ᱦᱮᱞᱳ᱾ ᱦᱮᱸ ᱜᱚᱢᱠᱮ, ᱥᱮᱛᱟᱜ ᱥᱟᱹᱜᱩᱱ ᱥᱟᱹᱨᱤᱫᱚᱢ ᱥᱟᱹᱨᱤ ᱢᱟᱱᱚᱛ ᱡᱚᱦᱟᱨ᱾ ᱦᱮᱸ, ᱴᱤᱠᱟᱹᱨᱟᱢ ᱜᱚᱢᱠᱮ? ᱦᱮᱸ, ᱦᱮᱸ, ᱤᱧ ᱠᱟᱱ ᱜᱤᱭᱟᱹᱧ᱾ ᱴᱤᱠᱟᱹᱨᱟᱢ ᱜᱚᱢᱠᱮ ᱛᱚ? ᱦᱮᱸ, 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 ᱦᱮᱸ᱾ ᱚ, ᱪᱮᱫ ᱞᱮᱠᱟ ᱢᱮᱱᱟᱜ ᱢᱮ ᱛᱟᱞᱟᱝ? ᱱᱟᱯᱟᱭ ᱜᱮ᱾ ᱚᱠᱟ ᱠᱷᱚᱡ ᱪᱚᱢ ᱯᱷᱳᱱ ᱠᱟᱫᱟ, ᱵᱟᱹᱧ ᱵᱩᱡᱽ ᱫᱟᱲᱮᱭᱟᱢ ᱠᱟᱱᱟ᱾ ᱤᱧ ᱫᱚ ᱱᱚᱣᱟ ᱯᱚᱪᱷᱤᱢ ᱢᱮᱫᱤᱱᱯᱩᱨ ᱠᱷᱚᱱᱟᱜ᱾ ᱚ᱾ ᱟᱫᱚ ᱵᱷᱤᱰᱤᱭᱳᱧ ᱧᱮᱞᱮᱫ ᱛᱟᱢᱟ ᱛᱚ᱾ ᱚ᱾ ᱡᱟᱠ, ᱠᱟᱹᱢᱤ ᱫᱚᱢ ᱠᱟᱹᱢᱤᱭᱮᱫ ᱛᱚ, ᱱᱚᱰᱮ ᱠᱟᱹᱴᱤᱡ ᱵᱩᱡᱷᱟᱹᱣ ᱠᱟᱹᱧ ᱛᱟᱞᱟᱝ ᱢᱮ᱾ ᱪᱮᱫ ᱞᱮᱠᱟ? ᱚᱱᱟ ᱢᱤᱰᱤᱭᱟ ᱨᱮ ᱡᱟᱦᱟᱸᱢ ᱨᱚᱲ ᱮᱫᱟ, ᱚᱱᱟ ᱫᱚ ᱡᱚᱛᱚ ᱦᱚᱲᱟᱜ ᱚᱫᱷᱤᱠᱟᱨ ᱠᱟᱱᱟ ᱛᱚ, ᱟᱢᱟᱜ ᱦᱚᱸ ᱤᱧᱟᱹᱜ ᱦᱚᱸ, ᱡᱚᱛᱚ ᱠᱚᱣᱟᱜ ᱜᱮ᱾ ᱦᱮᱸ᱾ ᱛᱚ ᱡᱚᱛᱷᱟᱛ ᱫᱷᱚᱨᱚᱢᱮᱢ ᱯᱨᱚᱪᱟᱨᱮᱫ ᱴᱷᱤᱠ ᱜᱮᱭᱟ, ᱵᱟᱫᱷᱟ ᱵᱟᱹᱱᱩᱜᱼᱟ, ᱟᱭᱤᱱ ᱢᱟᱫᱽᱫᱷᱚᱢ ᱛᱮ ᱡᱚᱛᱚᱢᱟᱜ ᱫᱚᱨᱠᱟᱨ ᱠᱟᱱ ᱥᱮ᱾ ᱦᱮᱸ, ᱦᱮᱸ᱾ ᱟᱢ ᱚᱠᱟᱢ ᱠᱩᱥᱤᱭᱟᱜ ᱠᱟᱱᱟ ᱟᱢ ᱞᱮᱠᱟ ᱴᱷᱤᱠ ᱜᱮᱭᱟ, ᱤᱧ ᱚᱠᱟᱧ ᱠᱩᱥᱤᱭᱟᱜ ᱠᱟᱱᱟ ᱤᱧ ᱞᱮᱠᱟ ᱴᱷᱤᱠ ᱜᱮᱭᱟ᱾ ᱦᱮᱸ, ᱦᱮᱸ᱾ ᱚᱦᱚᱧ ᱵᱟᱨᱚᱱ ᱠᱮᱢᱟ ᱥᱮ ᱟᱭᱤᱱ ᱞᱮᱠᱟ ᱛᱮᱫᱚ᱾ ᱦᱮᱸ, ᱦᱮᱸ, ᱦᱮᱸ᱾ ᱫᱚᱨᱠᱟᱨ ᱠᱟᱱᱟ᱾ ᱟᱫᱚ ᱜᱚᱢᱠᱮ, ᱱᱚᱜᱼᱚᱭ ᱡᱟᱦᱟᱸ, ᱱᱚᱜᱼᱚᱭ ᱠᱷᱟᱱᱤᱠ ᱠᱷᱚᱱ ᱢᱟᱲᱟᱝ ᱜᱮ ᱢᱤᱰᱤᱭᱟᱧ ᱧᱮᱞ ᱠᱮᱫ ᱛᱟᱢᱟ ᱛᱚ᱾ ᱦᱮᱸ, ᱦᱮᱸ, ᱦᱮᱸ᱾ ᱠᱩᱠᱞᱤ ᱫᱚ ᱱᱚᱰᱮᱧ ᱫᱚᱦᱚᱭᱮᱫᱟ᱾ ᱦᱮᱸ, ᱦᱮᱸ᱾ ᱥᱟᱹᱨᱤ ᱥᱟᱹᱨᱤ ᱞᱟᱹᱭᱟᱹᱧ ᱢᱮ, ᱮᱠᱫᱚᱢ ᱟᱢ ᱡᱟᱦᱟᱸ ᱥᱟᱹᱨᱤ ᱫᱷᱚᱨᱚᱢᱮᱢ ᱞᱟᱹᱭᱮᱫ ᱫᱚ, ᱦᱮᱸ᱾ ᱥᱟᱹᱨᱤ ᱫᱷᱚᱨᱚᱢ ᱞᱮᱠᱟ ᱛᱮᱜᱮ ᱟᱢ ᱫᱚ ᱞᱟᱹᱭᱟᱹᱧ ᱛᱟᱞᱟᱝ ᱢᱮ, ᱥᱟᱹᱨᱤ ᱨᱚᱲ ᱛᱟᱞᱟᱝ ᱢᱮ᱾ ᱦᱮᱸ, ᱦᱮᱸ, ᱦᱮᱸ᱾ ᱠᱩᱲᱤ ᱦᱚᱯᱚᱱ, ᱟᱢ ᱱᱚᱣᱟ ᱵᱷᱤᱰᱤᱭᱳ ᱨᱤᱧ ᱧᱮᱞ ᱠᱟᱫ ᱛᱟᱢᱟ, ᱠᱩᱲᱤ ᱦᱚᱯᱚᱱ ᱫᱚᱠᱚ ᱢᱮᱱᱟ ᱥᱟᱨᱱᱟ ᱠᱚ ᱩᱪᱪᱟᱨᱚᱱ ᱮᱫᱟ᱾ ᱦᱮᱸ, ᱦᱮᱸ, ᱦᱮᱸ᱾ ᱟᱨ ᱠᱚᱲᱟ ᱦᱚᱯᱚᱱ ᱫᱚ ᱥᱟᱨᱱᱟ ᱵᱟᱠᱚ ᱩᱪᱪᱟᱨᱚᱱᱟ, ᱚᱱᱮ ᱚᱱᱠᱟᱱᱟᱜ ᱠᱟᱛᱷᱟ ᱚᱸᱰᱮᱢ ᱛᱚᱸᱜᱮᱭᱟᱜ ᱠᱟᱱᱟ, ᱦᱮᱸ ᱥᱮ? ᱦᱮᱸ, ᱦᱮᱸ, ᱦᱮᱸ᱾ ᱥᱟᱨᱱᱟ ᱫᱚ ᱪᱮᱫᱟᱜ ᱠᱚᱲᱟ ᱦᱚᱯᱚᱱ ᱵᱚᱱ ᱢᱮᱱᱮᱫ, ᱢᱟᱥᱮ ᱞᱟᱹᱭ ᱢᱮ? ᱥᱟᱨᱱᱟ? ᱦᱳᱭ᱾ ᱥᱟᱹᱨᱤ ᱠᱟᱛᱷᱟ ᱞᱟᱹᱭ ᱢᱮ, ᱥᱟᱹᱨᱤ ᱫᱷᱚᱨᱚᱢ, ᱛᱚᱵᱮ ᱡᱟᱱᱮ ᱛᱚ ᱥᱟᱹᱨᱤ ᱫᱷᱚᱨᱚᱢ ᱠᱚ ᱦᱚᱲ ᱠᱚ ᱵᱤᱥᱮᱥᱟᱜᱼᱟ᱾ ᱟᱨ ᱠᱚᱲᱟ ᱦᱚᱯᱚᱱ ᱚᱸᱰᱮ ᱠᱩᱠᱞᱤ ᱱᱚᱰᱮ ᱨᱟᱠᱟᱵ ᱠᱟᱱ, ᱠᱩᱠᱞᱤᱧ ᱱᱚᱰᱮᱧ ᱫᱚᱦᱚᱭᱮᱫᱟ ᱟᱢ ᱴᱷᱮᱱ ᱜᱚᱢᱠᱮ᱾ ᱦᱮᱸ, ᱦᱮᱸ᱾ ᱟᱢ ᱥᱟᱹᱨᱤ ᱫᱷᱚᱨᱚᱢ ᱯᱨᱚᱪᱟᱨ ᱮᱫᱟ ᱴᱷᱤᱠ ᱜᱮᱭᱟ, ᱦᱮᱸ, ᱵᱟᱫᱷᱟ ᱵᱟᱹᱱᱩᱜᱼᱟ, ᱟᱢ ᱞᱮᱠᱟᱛᱮ ᱴᱷᱤᱠ ᱜᱮᱭᱟ᱾ ᱦᱮᱸ᱾ ᱛᱚ ᱱᱚᱰᱮ ᱠᱩᱲᱤ ᱦᱚᱯᱚᱱ ᱜᱮᱠᱚ ᱞᱟᱹᱭᱟ ᱥᱟᱨᱱᱟ, ᱠᱚᱲᱟ ᱦᱚᱯᱚᱱ ᱫᱚ ᱥᱟᱨᱱᱟ ᱠᱚ ᱢᱮᱱᱟ ᱥᱮ ᱵᱟᱠᱚ ᱢᱮᱱᱟ? ᱥᱟᱹᱨᱤ ᱞᱟᱹᱭ ᱢᱮ᱾ ᱥᱟᱨᱱᱟ, ᱱᱟ ᱟᱸᱡᱚᱢ ᱢᱮ, ᱤᱧᱟᱹᱜ ᱡᱟᱦᱟᱸ, ᱤᱧ ᱫᱚ ᱡᱟᱦᱟᱸ ᱵᱚᱱ ᱥᱟᱨᱱᱟᱭᱮᱫᱟ, ᱦᱮᱸ᱾ ᱥᱟᱨᱱᱟ ᱫᱷᱚᱨᱚᱢ, ᱤᱧᱟᱹᱜ ᱫᱚ ᱵᱤᱨᱳᱫᱷᱤ ᱫᱚ ᱵᱟᱹᱱᱩᱜᱼᱟ᱾ ᱟᱪᱪᱷᱟ, ᱟᱪᱪᱷᱟ᱾ ᱡᱟᱦᱟᱸᱭ ᱵᱚᱱ ᱵᱤᱫᱤᱱ ᱫᱷᱚᱨᱚᱢ ᱫᱟ, ᱤᱧᱟᱹᱜ ᱦᱚᱸ ᱵᱤᱨᱳᱫᱷᱤ ᱫᱚ ᱵᱟᱹᱱᱩᱜᱼᱟ, ᱠᱟᱨᱚᱱ ᱚᱱᱟ ᱚᱫᱷᱤᱠᱟᱨ ᱥᱟᱹᱨᱤ ᱫᱷᱚᱨᱚᱢ ᱵᱟᱭ ᱮᱢ ᱠᱟᱫᱤᱧᱟ᱾ ᱦᱳᱭ, ᱦᱳᱭ, ᱦᱳᱭ᱾ ᱟᱪᱪᱷᱟ, ᱮᱨᱯᱚᱨ ᱡᱟᱦᱟᱸᱭ ᱠᱚ ᱠᱷᱨᱤᱥᱴᱟᱱ ᱫᱷᱚᱨᱚᱢ ᱫᱟ, ᱩᱱᱠᱩ ᱦᱚᱸ ᱤᱧᱟᱹᱜ ᱵᱤᱨᱳᱫᱷᱤ ᱨᱮᱱᱟᱜ ᱚᱫᱷᱤᱠᱟᱨ ᱵᱟᱹᱱᱩᱜᱼᱟ᱾ ᱦᱮᱸ᱾ ᱡᱟᱦᱟᱸᱭ ᱦᱤᱱᱫᱩ ᱫᱷᱚᱨᱚᱢ ᱫᱟᱠᱚ, ᱤᱥᱞᱟᱢ ᱫᱷᱚᱨᱚᱢ ᱨᱮᱠᱚ ᱪᱟᱞᱟᱣ ᱠᱟᱱᱟ, ᱩᱱᱠᱩ ᱦᱚᱸ ᱤᱧᱟᱹᱜ ᱵᱤᱨᱳᱫᱷ ᱨᱮᱱᱟᱜ ᱚᱫᱷᱤᱠᱟᱨ ᱵᱟᱹᱱᱩᱜᱼᱟ᱾ ᱦᱳᱭ, ᱦᱳᱭ᱾ ᱢᱮᱱᱠᱷᱟᱱ ᱟᱵᱚ ᱥᱟᱱᱛᱟᱲ ᱜᱮᱛᱚ ᱥᱟᱹᱨᱤ ᱥᱟᱨᱱᱟ ᱵᱤᱫᱤᱱ, ᱦᱟᱺᱰᱤ, ᱡᱩᱜᱽ ᱰᱟᱦᱟᱨ ᱠᱷᱮᱲᱟ ᱟᱵᱚ ᱜᱮᱛᱚ ᱵᱚᱱ ᱨᱮᱯᱮᱡ ᱠᱟᱱᱟ᱾ ᱦᱮᱸ, ᱨᱮᱯᱮᱡᱮᱫ ᱠᱟᱱᱟ ᱵᱚᱱ ᱮᱠᱫᱚᱢ᱾ ᱦᱮᱸ, ᱢᱮᱱᱠᱷᱟᱱ ᱱᱚᱣᱟ ᱛᱚ ᱮᱲᱮ ᱮᱲᱮ ᱛᱚ ᱵᱟᱝ ᱥᱮ, ᱥᱟᱹᱨᱤ ᱥᱟᱹᱨᱤ ᱜᱮ᱾ ᱦᱮᱸ, ᱥᱟᱹᱨᱤ ᱥᱟᱹᱨᱤ ᱜᱮ᱾ ᱦᱮᱸ, ᱟᱫᱚ ᱟᱵᱚ ᱫᱚ ᱱᱤᱛᱚᱜ ᱫᱚ ᱫᱷᱚᱨᱚᱢ ᱧᱩᱛᱩᱢ ᱱᱤᱭᱮ ᱛᱮᱵᱚᱱ ᱨᱮᱯᱮᱡ ᱠᱟᱱᱟ᱾ ᱦᱮᱸ, ᱦᱮᱸ, ᱦᱮᱸ᱾ ᱦᱮᱸ ᱥᱮ ᱵᱟᱝ? ᱦᱮᱸ᱾ ᱱᱚᱣᱟ ᱫᱚ ᱮᱠᱟᱞ ᱥᱟᱹᱨᱤ᱾ ᱦᱮᱸ, ᱮᱠᱫᱚᱢ ᱥᱟᱹᱨᱤ᱾ ᱦᱮᱸ, ᱟᱫᱚ ᱤᱧ ᱫᱚ ᱦᱟᱸᱜ, ᱤᱧ ᱥᱟᱹᱨᱤ ᱫᱷᱚᱨᱚᱢᱤᱧ ᱯᱨᱚᱪᱟᱨᱮᱫ ᱠᱷᱟᱡ, ᱥᱟᱨᱱᱟ ᱫᱷᱚᱨᱚᱢᱤᱧ ᱵᱤᱨᱳᱫᱷᱤᱛᱟᱭᱮᱫᱟ, ᱥᱟᱨᱱᱟ ᱫᱷᱚᱨᱚᱢᱤᱧ ᱱᱮᱜᱽᱞᱤᱡᱮᱱᱥ, ᱤᱧᱟᱹᱜ ᱱᱚᱣᱟ ᱚᱫᱷᱤᱠᱟᱨ ᱵᱟᱹᱱᱩᱜ ᱛᱤᱧᱟᱹ᱾ ᱵᱟᱝ, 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 ᱮᱠᱫᱚᱢ ᱵᱟᱹᱱᱩᱜ ᱛᱟᱢᱟ᱾ ᱤᱧ ᱦᱚᱸ ᱥᱟᱹᱨᱤ ᱫᱷᱚᱨᱚᱢ ᱨᱮᱱᱟᱜ ᱚᱦᱚᱧ ᱵᱤᱨᱳᱫᱷᱤᱛᱟ ᱠᱮᱭᱟ, ᱦᱮᱸ᱾ ᱦᱮᱸ, ᱟᱫᱚ ᱛᱟᱦᱚᱞᱮ ᱢᱟᱱᱮ ᱡᱟᱦᱟᱸ ᱥᱚᱝᱵᱤᱫᱷᱟᱱ ᱞᱮᱠᱟᱛᱮ, ᱦᱮᱸ, ᱵᱷᱟᱨᱚᱛ ᱫᱤᱥᱚᱢ ᱨᱮ ᱥᱚᱝᱵᱤᱫᱷᱟᱱ ᱢᱮᱱᱟᱜᱼᱟ ᱥᱮ? ᱦᱮᱸ, ᱟᱫᱚ ᱤᱧ ᱫᱚ ᱛᱟᱦᱚᱞᱮ ᱢᱮᱱᱟᱢ, ᱛᱟᱦᱚᱞᱮ ᱟᱢ ᱪᱮᱫᱟᱜ ᱚᱱᱠᱟᱢ ᱞᱟᱹᱭ ᱠᱟᱫᱟ ᱡᱮ ᱥᱟᱨᱱᱟ ᱨᱮᱫᱚ ᱱᱚᱝᱠᱟ? ᱟᱫᱚ ᱥᱟᱨᱱᱟ ᱧᱩᱛᱩᱢ ᱚᱠᱟ ᱠᱷᱚᱡ ᱦᱮᱡ ᱮᱱᱟ? ᱥᱟᱹᱨᱤ ᱧᱩᱛᱩᱢ ᱚᱠᱟ ᱠᱷᱚᱡ ᱦᱮᱡ ᱮᱱᱟ? ᱱᱚᱣᱟ ᱛᱚ ᱧᱩᱛᱩᱢ ᱛᱮ ᱢᱤᱫᱴᱮᱡ ᱫᱚ ᱦᱤᱡᱩᱜ ᱜᱮᱭᱟ ᱥᱮ? ᱦᱮᱸ, ᱧᱩᱛᱩᱢ, ᱧᱩᱛᱩᱢ, ᱧᱩᱛᱩᱢ᱾ ᱛᱟᱦᱚᱞᱮ ᱤᱧ ᱫᱚ ᱚᱸᱰᱮ ᱵᱤᱥᱞᱮᱥᱚᱱ ᱠᱟᱛᱮ ᱯᱳᱭᱞᱳ ᱡᱚᱠᱷᱚᱱ ᱟᱞᱮ 2010 ᱨᱮ ᱱᱚᱣᱟ ᱤᱧ 100ᱴᱤ ᱥᱟᱹᱨᱤ ᱫᱷᱚᱨᱚᱢ ᱥᱟᱹᱨᱤ ᱠᱟᱛᱷᱟ ᱞᱚᱡᱤᱠ ᱤᱧ ᱚᱞ ᱞᱮᱫᱟ, ᱥᱟᱹᱨᱤ ᱫᱷᱚᱨᱚᱢ ᱥᱟᱹᱨᱤ ᱡᱩᱠᱛᱤ ᱱᱟᱢᱵᱟᱨ᱾ ᱦᱮᱸ, ᱟᱫᱚ 18ᱴᱤ ᱡᱩᱠᱛᱤ ᱥᱟᱹᱨᱤ ᱫᱷᱚᱨᱚᱢ ᱥᱟᱹᱨᱤ ᱠᱟᱛᱷᱟ ᱨᱤᱧ ᱚᱞ ᱞᱮᱫᱟ᱾ ᱟᱪᱪᱷᱟ, ᱟᱪᱪᱷᱟ᱾ ᱟᱵᱚ ᱚᱸᱰᱮ ᱥᱟᱨᱱᱟ ᱫᱷᱚᱨᱚᱢ ᱨᱮᱱ ᱡᱟᱦᱟᱸᱭ ᱠᱚ ᱯᱨᱚᱪᱟᱨᱮᱫ ᱛᱟᱵᱚᱱᱟ ᱡᱩᱠᱛᱤ, ᱦᱮᱸ, ᱦᱮᱸ, ᱦᱮᱸ᱾ ᱢᱟᱱᱮ ᱡᱩᱠᱛᱤ ᱪᱷᱟᱲᱟ ᱛᱚ ᱟᱢ ᱛᱚ ᱵᱟᱢ ᱪᱟᱞᱟᱜᱼᱟ ᱥᱮ᱾ ᱵᱟᱝ, ᱵᱟᱝ, ᱡᱩᱠᱛᱤ ᱜᱮ ᱮᱠᱫᱚᱢ ᱱᱤᱛᱚᱜ ᱡᱚᱛᱷᱟᱛ, ᱦᱮᱸ᱾ ᱦᱮᱸ, ᱛᱟᱦᱚᱞᱮ ᱥᱟᱨᱱᱟ ᱫᱷᱚᱨᱚᱢ ᱤᱧᱤᱧ ᱥᱚᱱᱢᱟᱱᱟ, ᱠᱤᱱᱛᱩ ᱧᱩᱛᱩᱢ ᱡᱮᱦᱮᱛᱩ ᱟᱵᱚ ᱧᱩᱛᱩᱢ ᱱᱤᱭᱮ ᱵᱚᱱ ᱠᱟᱹᱯᱷᱟᱹᱨᱤᱜ ᱠᱟᱱᱟ, ᱛᱟᱦᱚᱞᱮ ᱧᱩᱛᱩᱢ ᱫᱚ ᱚᱠᱟ ᱠᱷᱚᱡ ᱪᱮᱫ ᱞᱮᱠᱟ ᱠᱟᱛᱮ ᱵᱚᱱ ᱟᱹᱜᱩ ᱠᱮᱫᱟ, ᱛᱟᱦᱚᱞᱮ ᱚᱱᱟ ᱛᱚ ᱟᱢ ᱛᱚ ᱞᱟᱹᱞᱟᱹᱭ ᱞᱟᱜᱟᱣ ᱢᱮᱭᱟ᱾ ᱦᱮᱸ, ᱦᱮᱸ, ᱵᱟᱠᱷᱟᱱ ᱫᱚ ᱦᱮᱸ᱾ ᱦᱮᱸ, ᱱᱚᱣᱟ ᱡᱮᱢᱚᱱ ᱥᱟᱹᱨᱤ, ᱦᱮᱸ᱾ ᱥᱟᱹᱨᱤ ᱧᱩᱛᱩᱢ ᱚᱠᱟ ᱠᱷᱚᱡ ᱦᱮᱡ ᱮᱱᱟ? ᱦᱮᱸ, ᱦᱮᱸ, ᱦᱮᱸ᱾ ᱛᱟᱦᱚᱞᱮ ᱟᱢ ᱫᱚ ᱯᱨᱚᱛᱷᱚᱢᱚᱛᱚ ᱵᱟᱲᱟᱭ ᱦᱩᱭᱩᱜ ᱛᱟᱢᱟ, ᱥᱟᱹᱨᱤ ᱧᱩᱛᱩᱢ ᱦᱤᱡᱩᱜ ᱞᱟᱦᱟᱨᱮ ᱮᱲᱮ ᱢᱮᱱᱟᱜᱼᱟ᱾ ᱦᱮᱸ, ᱥᱟᱹᱨᱤᱭᱟᱜ ᱢᱮᱱᱟᱜ ᱠᱷᱟᱱ ᱮᱲᱮᱭᱟᱜ ᱦᱚᱸ ᱢᱮᱱᱟᱜᱼᱟ, ᱤᱧ ᱫᱚ ᱱᱚᱣᱟᱧ ᱵᱟᱲᱟᱭᱟ᱾ ᱡᱟᱦᱟᱸ ᱴᱷᱮᱱ ᱮᱲᱮ ᱜᱮ ᱵᱟᱹᱱᱩᱜᱼᱟ, ᱦᱮᱸᱪᱚᱝ ᱵᱟᱝᱪᱚᱝ ᱜᱮ ᱵᱟᱹᱱᱩᱜᱼᱟ, ᱮᱲᱮ ᱛᱮᱫ ᱜᱮ ᱵᱟᱹᱱᱩᱜᱼᱟ, ᱥᱩᱫᱷᱩ ᱥᱟᱹᱨᱤ ᱛᱮᱫ ᱨᱮᱱᱟᱜ ᱡᱟᱝ ᱛᱮᱫ ᱢᱮᱱᱟᱜᱼᱟ, ᱚᱱᱟ ᱜᱮ ᱥᱟᱹᱨᱤ ᱫᱚ᱾ ᱟᱫᱚ ᱜᱚᱢᱠᱮ, ᱚᱱᱟ ᱛᱚ ᱴᱷᱤᱠ ᱜᱮᱢ ᱞᱟᱹᱭᱫᱟ, ᱞᱟᱹᱭᱫᱟᱹᱧ ᱮᱲᱮ ᱢᱮᱱᱟᱜ, ᱢᱟᱲᱟᱝ ᱮᱲᱮ ᱛᱟᱦᱮᱸ ᱠᱟᱱ ᱜᱮᱛᱚ ᱥᱟᱹᱨᱤ ᱠᱟᱱᱟ ᱥᱮ? ᱦᱮᱸ, ᱟᱫᱚ ᱚᱱᱟ ᱦᱚᱸ ᱵᱟᱥᱛᱚᱵ ᱨᱮᱫᱚ ᱠᱤᱱᱛᱩ ᱟᱵᱚ ᱴᱷᱮᱱ ᱜᱮ ᱥᱟᱹᱨᱤ ᱟᱨ ᱮᱲᱮ ᱫᱚᱵᱚᱱ ᱠᱚᱨᱟᱣ ᱟᱠᱟᱫᱼᱟ ᱢᱟᱹᱱᱢᱤ ᱡᱤᱭᱚᱱ ᱨᱮᱜᱮ, ᱠᱤᱱᱛᱩ ᱵᱟᱥᱛᱚᱵ ᱨᱮᱫᱚ ᱤᱧ ᱫᱚ ᱮᱲᱮ ᱢᱮᱱᱛᱮ ᱫᱚ ᱵᱟᱹᱧ ᱧᱮᱞ ᱧᱟᱢ ᱮᱫᱟ᱾ ᱱᱤᱛᱚᱜ ᱡᱩᱫᱤᱢ ᱢᱮᱱᱟ ᱯᱨᱤᱛᱷᱤᱵᱤ ᱫᱚ ᱮᱲᱮ ᱜᱮᱭᱟ, ᱢᱮᱱᱟᱢ ᱠᱤᱪᱷᱩ ᱱᱚᱣᱟ ᱮᱲᱮ ᱜᱮᱭᱟ? ᱵᱟᱝ, ᱚᱱᱟ ᱫᱚ ᱴᱷᱤᱠ ᱜᱮᱢ ᱞᱟᱹᱭᱫᱟ, ᱞᱟᱹᱭᱫᱟᱹᱧ ᱢᱟᱲᱟᱝ ᱮᱲᱮ ᱵᱚᱱ ᱛᱟᱦᱮᱸ ᱠᱟᱱ ᱠᱷᱟᱹᱛᱤᱨ ᱱᱤᱛᱚᱜ ᱥᱟᱹᱨᱤᱜ ᱠᱟᱱᱟ ᱵᱚᱱ ᱥᱮ? ᱦᱮᱸ, ᱟᱫᱚ ᱮᱲᱮ ᱠᱷᱚᱱᱟᱜ ᱜᱮᱛᱚ ᱥᱟᱹᱨᱤᱜᱼᱟ ᱥᱮ? ᱧᱮᱞ ᱢᱮ, ᱢᱟᱲᱟᱝ ᱮᱲᱮ ᱫᱚ ᱵᱟᱵᱚᱱ ᱛᱟᱦᱮᱸ ᱞᱮᱱᱟ, ᱟᱵᱚ ᱫᱚ ᱥᱟᱹᱨᱤ ᱜᱮᱵᱚᱱ ᱛᱟᱦᱮᱸ ᱠᱟᱱᱟ, ᱠᱤᱱᱛᱩ ᱦᱚᱲ ᱚᱱᱟ ᱨᱚᱲ ᱨᱮᱜᱮ, ᱠᱟᱹᱢᱤ ᱨᱮᱜᱮ ᱵᱚᱱ ᱮᱲᱮ ᱮᱯᱮᱲᱮ ᱠᱟᱱᱟ᱾ ᱦᱮᱸ, ᱠᱤᱱᱛᱩ ᱟᱵᱚ ᱧᱮᱞ ᱢᱮ, ᱡᱚᱠᱷᱚᱱ ᱢᱟᱲᱟᱝ ᱵᱚᱱ ᱛᱟᱦᱮᱸ ᱞᱮᱱᱟ, ᱩᱱᱠᱤ ᱮᱲᱮ ᱮᱲᱮ ᱵᱚᱱ ᱛᱟᱦᱮᱸ ᱞᱮᱱᱟ? ᱢᱮᱱᱟᱢ? ᱚᱱᱮ, ᱱᱚᱰᱮ ᱦᱮᱸ, ᱵᱟᱝ, ᱤᱧ ᱱᱚᱰᱮᱧ ᱠᱩᱠᱞᱤ ᱢᱮᱭᱟ᱾ ᱢᱚᱱᱮ ᱠᱟᱜ ᱢᱮ, ᱟᱵᱚ ᱡᱚᱠᱷᱚᱱ ᱵᱚᱱ ᱡᱚᱱᱢᱚᱜ ᱠᱟᱱᱟ, ᱡᱟᱦᱟᱸ ᱞᱮᱠᱟ ᱠᱟᱛᱮ ᱜᱮ, ᱛᱚ ᱮᱲᱮ ᱮᱲᱮ ᱵᱚᱱ ᱡᱚᱱᱢᱚ ᱠᱟᱱᱟ ᱥᱮ ᱮᱲᱮ ᱮᱲᱮ ᱵᱚᱱ ᱛᱟᱦᱮᱸ ᱞᱮᱱᱟ ᱥᱮ ᱥᱟᱹᱨᱤ ᱥᱟᱹᱨᱤ ᱵᱚᱱ ᱛᱟᱦᱮᱸ ᱞᱮᱱᱟ ᱥᱮ ᱥᱟᱹᱨᱤ ᱥᱟᱹᱨᱤ ᱵᱚᱱ ᱡᱚᱱᱢᱚ ᱠᱟᱱᱟ, ᱚᱠᱟᱴᱟᱜ ᱮᱢ ᱞᱟᱹᱭᱟ? ᱦᱳᱭᱛᱳ ᱢᱟᱲᱟᱝ ᱢᱟ ᱮᱲᱮ ᱠᱷᱚᱱᱟᱜ ᱜᱮ ᱥᱟᱹᱨᱤ ᱟᱠᱟᱱᱟ ᱵᱚᱱ᱾ ᱤᱧ ᱢᱮᱱᱫᱟᱹᱧ, ᱚᱱᱟ ᱫᱚ ᱧᱮᱞ ᱢᱮ, ᱤᱧ ᱢᱮᱱ ᱞᱟᱹᱜᱤᱫᱚᱜ ᱠᱟᱹᱱᱟᱹᱧ, ᱫᱷᱟᱹᱨᱛᱤ ᱨᱮ ᱮᱲᱮ ᱢᱮᱱᱛᱮ ᱫᱚ ᱪᱮᱫ ᱦᱚᱸ ᱵᱟᱹᱱᱩᱜᱼᱟ, ᱢᱟᱹᱱᱢᱤ ᱜᱮ ᱮᱲᱮ ᱵᱚᱱ ᱛᱮᱭᱟᱨ ᱟᱠᱟᱜᱼᱟ᱾ ᱪᱮᱫᱟᱜ ᱤᱧ ᱞᱟᱹᱭᱫᱟ? ᱵᱟᱱᱟᱨ ᱜᱮ ᱟᱵᱚ ᱜᱮᱵᱚᱱ ᱞᱟᱹᱭᱫᱟ, ᱮᱲᱮ ᱠᱷᱚᱱᱟᱜ ᱜᱮ ᱥᱟᱹᱨᱤ, ᱱᱚᱜᱼᱚᱭ ᱤᱧ ᱞᱟᱹᱭ ᱠᱟᱹᱱᱟᱹᱧ᱾ ᱮᱲᱮ ᱫᱚ ᱩᱱ ᱨᱮᱜᱮ ᱵᱚᱱ ᱟᱵᱚ, ᱧᱮᱞ ᱠᱟᱜ ᱢᱮ, ᱟᱢᱤᱧ ᱮᱲᱮ ᱠᱮᱫ ᱢᱮᱭᱟ᱾ ᱛᱟᱦᱞᱮ ᱟᱢ ᱡᱟᱦᱟᱸ ᱱᱤᱛᱚᱜ ᱟᱢ ᱡᱮᱢᱚᱱ ᱥᱟᱹᱨᱤ ᱠᱟᱛᱷᱟᱢ ᱢᱤᱛᱟᱹᱧ ᱠᱟᱱᱟ, ᱥᱟᱹᱨᱤ ᱫᱷᱚᱨᱚᱢ ᱨᱮᱱᱟᱜ ᱥᱟᱹᱨᱤ ᱠᱟᱛᱷᱟ ᱞᱟᱹᱭ ᱢᱮ, ᱛᱟᱦᱞᱮ ᱤᱧ ᱫᱚ ᱥᱟᱹᱨᱤ ᱪᱷᱟᱲᱟ ᱮᱲᱮ ᱛᱚ ᱵᱟᱹᱧ ᱞᱟᱹᱭ ᱫᱟᱲᱮᱭᱟᱜᱼᱟ᱾ ᱦᱮᱸ? ᱵᱟᱝ, ᱵᱟᱝ᱾ ᱛᱟᱦᱞᱮ ᱮᱨᱯᱚᱨ ᱢᱟ ᱫᱷᱟᱹᱨᱛᱤ ᱨᱮ ᱡᱩᱫᱤᱢ ᱢᱮᱱᱟ ᱪᱟᱸᱫᱚ ᱫᱚ, ᱵᱮᱲᱟ ᱫᱚ ᱮᱲᱮ ᱮᱲᱮ ᱨᱟᱠᱟᱵ ᱠᱟᱱᱟ ᱥᱮ ᱥᱟᱹᱨᱤ ᱥᱟᱹᱨᱤ ᱨᱟᱠᱟᱵ ᱠᱟᱱᱟ? ᱛᱟᱦᱞᱮ ᱯᱨᱤᱛᱷᱤᱵᱤ ᱨᱮ ᱡᱟᱦᱟᱸ ᱛᱤᱥ ᱦᱤᱞᱳᱜ ᱠᱷᱚᱱ ᱜᱮ ᱵᱮᱲᱟᱭ ᱨᱟᱠᱟᱵ ᱮ ᱫᱷᱩᱨᱟᱹᱣ ᱠᱟᱱᱟ, ᱮᱱ ᱦᱤᱞᱳᱜ ᱠᱷᱚᱱ ᱫᱚ ᱮᱲᱮ ᱮᱲᱮ ᱫᱚ ᱵᱟᱭ ᱨᱟᱠᱟᱵ ᱠᱟᱱᱟ, ᱯᱩᱵ ᱥᱮᱫ ᱥᱟᱹᱨᱤ ᱥᱟᱹᱨᱤ ᱜᱮ ᱨᱟᱠᱟᱵ ᱠᱟᱱᱟ, ᱯᱚᱥᱪᱤᱢ ᱥᱮᱫ ᱥᱟᱹᱨᱤ ᱥᱟᱹᱨᱤ ᱜᱮ ᱰᱩᱵᱩᱡᱚᱜ ᱠᱟᱱᱟ᱾ ᱱᱚᱣᱟ ᱜᱮᱛᱚ ᱥᱟᱹᱨᱤ ᱫᱚ᱾ ᱦᱮᱸ? ᱦᱳᱭ, ᱦᱳᱭ, ᱦᱳᱭ᱾ ᱟᱫᱚ ᱜᱚᱢᱠᱮ, ᱜᱚᱢᱠᱮ, ᱴᱤᱠᱨᱟᱢ ᱜᱚᱢᱠᱮ, ᱦᱮᱸ᱾ ᱞᱟᱹᱭᱫᱟᱹᱧ ᱯᱨᱚᱪᱟᱨ ᱫᱟᱢ ᱴᱷᱤᱠ ᱜᱮᱭᱟ, ᱵᱟᱫᱷᱟ ᱫᱚ ᱵᱟᱹᱱᱩᱜᱼᱟ ᱤᱧ ᱛᱚᱨᱚᱯ ᱠᱷᱚᱱᱟᱜ ᱫᱚ, ᱦᱮᱸ ᱥᱮ? ᱦᱮᱸ᱾ ᱟᱢ ᱦᱚᱸ ᱢᱤᱫᱴᱟᱝ ᱥᱚᱝᱵᱤᱫᱷᱟᱱ ᱞᱮᱠᱟᱛᱮ ᱚᱸᱰᱮ ᱨᱟᱭᱤᱴ ᱮᱢ ᱠᱟᱜ ᱢᱮᱭᱟᱭ ᱥᱮ? ᱦᱮᱸ᱾ ᱤᱧ ᱦᱚᱸ ᱮᱢ ᱟᱠᱟᱫᱤᱧᱟᱭ᱾ ᱦᱮᱸ᱾ ᱛᱚ ᱠᱷᱟᱴᱚ ᱛᱮ ᱞᱟᱹᱭ ᱛᱟᱞᱟᱝ ᱢᱮ, ᱥᱟᱹᱨᱤ ᱡᱟᱦᱟᱸᱢ ᱯᱨᱚᱪᱟᱨ ᱮᱫᱟ, ᱦᱮᱸ᱾ ᱚᱱᱟ ᱥᱟᱹᱨᱤ ᱫᱚ ᱚᱠᱟ ᱠᱷᱚᱱᱟᱜ ᱦᱮᱡ ᱮᱱᱟ? ᱚᱱᱮ ᱛᱚᱧ ᱞᱟᱹᱭᱟᱢ ᱠᱟᱱ, ᱥᱟᱹᱨᱤ ᱨᱮᱫᱚ ᱦᱮᱪᱚᱝ ᱵᱟᱹᱱᱩᱜᱼᱟ, ᱥᱟᱹᱨᱤ ᱫᱚ ᱵᱟᱪᱚᱝ ᱵᱟᱹᱱᱩᱜᱼᱟ, ᱥᱟᱹᱨᱤ ᱫᱚ ᱮᱲᱮ ᱵᱟᱹᱱᱩᱜᱼᱟ, ᱥᱟᱹᱨᱤ ᱨᱮᱫᱚ ᱥᱟᱹᱨᱤ ᱜᱮ ᱢᱮᱱᱟᱜᱼᱟ᱾ ᱱᱤᱛᱚᱜ ᱱᱚᱣᱟ ᱧᱮᱞ ᱢᱮ, ᱢᱳᱵᱟᱭᱤᱞ ᱛᱮ ᱤᱧ ᱦᱚᱸ ᱟᱢ ᱢᱮᱫᱦᱟ ᱵᱟᱹᱧ ᱧᱮᱞ ᱠᱟᱫ ᱛᱟᱢᱟ, ᱤᱧ ᱦᱚᱸ ᱵᱟᱢ ᱧᱮᱞ ᱟᱠᱟᱫᱤᱧᱟ, ᱦᱮᱸ ᱥᱮ? ᱵᱟᱵᱟ, ᱟᱢ ᱫᱚᱧ ᱧᱮᱞ ᱠᱟᱫ ᱢᱮᱭᱟ᱾ ᱟᱫᱚ ᱡᱟᱠ ᱟᱨ ᱪᱮᱫ, ᱤᱧ ᱛᱚ ᱟᱢ, ᱮ ᱜᱚᱢᱠᱮ, ᱞᱟᱹᱭᱫᱟᱹᱧ, ᱟᱢ ᱫᱚᱧ ᱧᱮᱞ ᱠᱟᱫ ᱢᱮᱭᱟ, ᱦᱮᱸ ᱥᱮ? ᱦᱮᱸ, ᱟᱫᱚ ᱛᱟᱦᱞᱮ ᱟᱢ ᱫᱚᱢ ᱧᱮᱞ ᱠᱟᱫ ᱢᱮᱭᱟ, ᱟᱞᱮ ᱥᱮᱫ ᱮᱢ ᱦᱮᱡ ᱞᱮᱱᱟ ᱢᱤᱫ ᱫᱤᱱ, ᱦᱮᱸ ᱥᱮ? ᱦᱮᱡ ᱞᱮᱱᱟ, ᱟᱢ ᱫᱚ, ᱜᱚᱢᱠᱮ, ᱟᱢ ᱫᱚᱢ ᱦᱮᱡ ᱞᱮᱱᱟ ᱟᱞᱮ ᱥᱮᱫ᱾ ᱯᱮᱱᱮ ᱦᱚᱲ ᱯᱮ ᱦᱮᱡ ᱞᱮᱱᱟ, ᱦᱮᱸ ᱥᱮ? ᱦᱮᱸ, ᱟᱫᱚ ᱛᱟᱦᱞᱮ ᱟᱢ ᱫᱚᱢ ᱦᱮᱡ ᱞᱮᱱᱟ, ᱟᱫᱚ ᱟᱞᱮ ᱞᱮ ᱵᱟᱲᱟᱭᱟ ᱟᱢ ᱫᱚᱢ ᱦᱮᱡ ᱞᱮᱱᱟ, ᱤᱧ ᱧᱮᱞ ᱠᱟᱫ ᱢᱮᱭᱟ᱾ ᱦᱮᱸ, ᱟᱫᱚ ᱦᱮᱡ ᱞᱮᱱᱟᱢ ᱪᱮᱫᱟᱜ ᱵᱟᱝᱢᱟ ᱱᱚᱱᱛᱮ ᱟᱞᱮ ᱥᱮᱫ ᱮᱢ ᱦᱮᱡ ᱞᱮᱱᱟ᱾ ᱦᱮᱸ᱾ ᱟᱫᱚ ᱵᱟᱲᱟᱭᱟᱹᱧ ᱛᱚ ᱟᱢᱮᱢ ᱯᱨᱚᱪᱟᱨ ᱮᱫᱟ, ᱴᱷᱤᱠ ᱜᱮᱭᱟ, ᱚᱠᱟ ᱛᱚ ᱵᱟᱢ ᱪᱤᱠᱟᱹᱭᱮᱫᱟ, ᱦᱮᱸ ᱥᱮ? ᱵᱟᱝ, ᱟᱫᱚ ᱦᱮᱸ, ᱟᱫᱚ ᱛᱟᱦᱞᱮᱢ ᱵᱩᱡᱽ ᱠᱮᱫᱟ ᱛᱚ ᱥᱟᱹᱨᱤ ᱫᱚ ᱚᱠᱟ ᱠᱷᱚᱱ ᱦᱮᱡ ᱠᱟᱱᱟ? ᱡᱮ ᱥᱟᱹᱨᱤ ᱫᱚ ᱦᱮᱪᱚᱝ ᱵᱟᱹᱱᱩᱜᱼᱟ, ᱥᱟᱹᱨᱤ ᱫᱚ ᱮᱲᱮ ᱵᱟᱹᱱᱩᱜᱼᱟ, ᱥᱟᱹᱨᱤ ᱫᱚ ᱮᱲᱮ ᱵᱟᱹᱱᱩᱜᱼᱟ, ᱥᱟᱹᱨᱤ ᱫᱚ ᱵᱟᱪᱚᱝ ᱵᱟᱹᱱᱩᱜᱼᱟ, ᱥᱟᱹᱨᱤ ᱨᱮᱫᱚ ᱥᱟᱹᱨᱤ ᱢᱮᱱᱟᱜᱼᱟ᱾ ᱱᱚᱣᱟ ᱟᱛᱮᱫ ᱜᱮ ᱟᱵᱚ ᱱᱤᱛᱚᱜ ᱵᱟᱧᱪᱟᱣ ᱢᱮᱱᱟᱜ ᱵᱚᱱᱟ᱾ ᱟᱪᱪᱷᱟ, ᱛᱟᱦᱞᱮ ᱱᱤᱛᱚᱜ ᱥᱟᱹᱨᱤ ᱨᱮᱱᱟᱜ ᱫᱚᱧ ᱠᱚᱱᱯᱷᱟᱨᱢ ᱠᱮᱫ ᱢᱮᱭᱟ ᱡᱮ ᱥᱟᱹᱨᱤ ᱡᱤᱱᱤᱥ ᱫᱚ ᱮᱲᱮ ᱛᱮᱫ ᱜᱮ ᱵᱟᱹᱱᱩᱜᱼᱟ, ᱦᱮᱪᱚᱝ ᱦᱚᱸ ᱵᱟᱹᱱᱩᱜᱼᱟ, ᱵᱟᱪᱚᱝ ᱦᱚᱸ ᱵᱟᱹᱱᱩᱜᱼᱟ, ᱥᱮ ᱮᱲᱮ ᱦᱚᱸ ᱵᱟᱹᱱᱩᱜᱼᱟ, ᱥᱟᱹᱨᱤ ᱛᱮᱫ ᱜᱮ ᱢᱮᱱᱟᱜᱼᱟ᱾ ᱚᱱᱟ ᱞᱮᱠᱟ ᱠᱟᱛᱮ ᱥᱟᱹᱨᱤ ᱫᱚ᱾ ᱟᱫᱚ ᱱᱤᱛᱚᱜ ᱫᱚ ᱤᱧ ᱫᱚ ᱥᱟᱹᱨᱤ ᱧᱩᱛᱩᱢ ᱨᱮ ᱱᱤᱛᱚᱜ ᱤᱧ ᱟᱹᱜᱩᱭᱮᱫᱟ᱾ ᱤᱧ ᱦᱟᱸᱜ ᱧᱮᱞ ᱢᱮ, ᱡᱚᱛᱚ ᱧᱩᱛᱩᱢ ᱜᱮ, ᱠᱤᱱᱛᱩ ᱤᱧ ᱫᱚᱧ ᱵᱤᱥᱞᱮᱥᱚᱱ ᱠᱟᱛᱮ ᱤᱧ ᱫᱚ ᱧᱩᱛᱩᱢᱤᱧ ᱦᱟᱛᱟᱣ ᱠᱟᱫᱟ, ᱤᱧ ᱫᱚ ᱚᱠᱚᱭ ᱴᱷᱮᱱ ᱦᱚᱸ ᱫᱷᱟᱨ ᱫᱮᱱᱟ ᱠᱟᱛᱮ ᱫᱚ ᱵᱟᱹᱧ ᱦᱟᱛᱟᱣ ᱠᱟᱫᱟ᱾ ᱵᱟᱝ, ᱴᱷᱤᱠ ᱜᱮᱭᱟ ᱛᱚ, ᱚᱱᱟ ᱫᱚ ᱦᱳᱭᱛᱚ, ᱚᱱᱟ ᱫᱚᱨᱠᱟᱨ ᱠᱟᱱ ᱛᱚ᱾ ᱛᱟᱨᱯᱚᱨ ᱧᱮᱞ ᱢᱮ, ᱟᱨ ᱢᱤᱫᱴᱮᱡ ᱡᱮ ᱜᱚᱜᱚ ᱦᱚᱲ ᱦᱚᱸᱭ ᱢᱮᱱᱟ ᱥᱟᱹᱨᱤ, ᱟᱨ ᱵᱟᱵᱟ ᱦᱚᱲ ᱦᱚᱸᱭ ᱞᱟᱹᱭᱟ ᱥᱟᱹᱨᱤ᱾ ᱤᱧ ᱡᱩᱫᱤ ᱱᱤᱛᱚᱜ ᱵᱟᱵᱟ ᱦᱚᱲ ᱞᱮᱠᱟ ᱠᱟᱛᱮ ᱱᱚᱣᱟ ᱥᱟᱹᱨᱤ ᱠᱟᱛᱷᱟᱧ ᱞᱟᱹᱭᱟ, ᱮᱢᱚᱱ ᱢᱤᱫᱴᱮᱡ ᱠᱟᱛᱷᱟ ᱟᱢᱤᱧ ᱞᱟᱹᱭ ᱦᱚᱪᱚ ᱢᱮᱭᱟ ᱡᱮ ᱱᱚᱣᱟ ᱥᱟᱹᱨᱤ ᱠᱟᱛᱷᱟ ᱤᱧ ᱢᱮᱱ ᱞᱮᱠᱷᱟᱱ ᱜᱮ, ᱤᱧ ᱵᱟᱵᱟ, ᱮᱢᱚᱱ ᱢᱤᱫᱴᱮᱡ ᱠᱟᱛᱷᱟᱧ ᱞᱟᱹᱭᱟ, ᱥᱮ ᱟᱢ ᱞᱟᱹᱭ ᱦᱩᱭᱩᱜ ᱛᱟᱢᱟ ᱡᱮ ᱚᱱᱟ ᱥᱟᱹᱨᱤ ᱠᱟᱛᱷᱟ ᱜᱮ ᱟᱢ ᱮᱢᱚᱱ ᱢᱤᱫᱴᱮᱡ ᱠᱟᱛᱷᱟ ᱞᱟᱹᱭ ᱢᱮ, ᱡᱟᱦᱟᱸ ᱠᱟᱛᱷᱟᱢ ᱞᱟᱹᱭ ᱞᱮᱠᱷᱟᱱ ᱫᱚᱢ ᱵᱩᱡᱟ ᱡᱮ ᱱᱚᱣᱟ ᱫᱚ ᱵᱟᱵᱟ ᱦᱚᱲ ᱵᱟᱵᱟ ᱦᱚᱲ ᱠᱚ ᱜᱚᱞᱯᱷᱚᱜ ᱠᱟᱱᱟ ᱠᱚ᱾ ᱠᱤᱱᱛᱩ ᱚᱱᱟ ᱥᱟᱹᱨᱤ ᱠᱟᱛᱷᱟ ᱜᱮ ᱟᱢ ᱵᱟᱵᱟ ᱦᱚᱲ ᱞᱮᱠᱟ ᱠᱟᱛᱮ ᱞᱟᱹᱭ ᱞᱟᱜᱟᱣ ᱢᱮᱭᱟ᱾ ᱦᱮᱸ, ᱟᱫᱚ ᱜᱚᱢᱠᱮ, ᱥᱟᱹᱨᱤ ᱠᱟᱛᱷᱟ ᱞᱮᱠᱟᱛᱮ ᱱᱚᱰᱮ ᱤᱧᱤᱧ ᱧᱟᱢᱮᱫ ᱛᱟᱞᱟᱝ ᱫᱚ᱾ ᱦᱮᱸ, ᱢᱟ ᱞᱟᱹᱭ ᱢᱮ᱾ ᱞᱟᱹᱭᱫᱟᱹᱧ, ᱟᱵᱚ ᱡᱟᱦᱟᱸ ᱱᱮᱛᱟᱨᱤᱡ ᱛᱟᱢ ᱟᱨ ᱫᱤᱱᱟᱹᱭᱤᱡ ᱛᱟᱢ ᱥᱮ ᱞᱟᱦᱟᱛᱤᱱᱤᱡ ᱛᱟᱢ ᱥᱮ ᱱᱮᱛᱟᱨᱤᱡ, ᱡᱟᱦᱟᱸ ᱚᱞ ᱜᱩᱨᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱵᱟᱵᱟ, ᱚᱱᱛᱮᱱᱟᱜ ᱫᱚ ᱯᱚᱨᱮ ᱵᱟ᱾ ᱤᱧ ᱫᱚᱧ ᱠᱷᱚᱡᱮᱫ ᱢᱮᱭᱟ, ᱡᱩᱫᱤ ᱵᱟᱢ ᱞᱟᱹᱭ ᱫᱟᱲᱮᱭᱟᱜ ᱠᱷᱟᱡ ᱤᱧᱤᱧ ᱞᱟᱹᱭ ᱟᱢᱟ, ᱠᱩᱞᱤᱭᱮᱫ ᱢᱤᱭᱟᱹᱧ ᱟᱢ᱾ ᱵᱟᱝ, ᱤᱧᱟᱹᱜ ᱞᱟᱹᱭᱟᱢ ᱠᱟᱱᱟ, ᱚᱱᱟ ᱛᱤᱱᱟᱹᱜ ᱴᱟ ᱥᱤᱯᱚᱜ ᱠᱟᱱᱟ ᱥᱮ ᱵᱟᱝ ᱥᱤᱯᱚᱜ ᱠᱟᱱᱟ, ᱦᱮᱸ, ᱪᱤᱠᱟᱹᱢ ᱵᱟᱲᱟᱭᱟ ᱵᱟᱠᱷᱟᱱ? ᱟᱢ ᱪᱤᱠᱟᱹᱢ ᱵᱟᱲᱟᱭ ᱫᱟᱲᱮᱭᱟᱜᱼᱟ? ᱟᱸᱡᱚᱢ ᱢᱮ, ᱤᱧ ᱯᱚᱱᱰᱤᱛ ᱨᱚᱜᱷᱩᱱᱟᱛᱷ ᱢᱩᱨᱢᱩ ᱫᱚ ᱵᱟᱹᱧ ᱚᱥᱤᱠᱟᱹᱨᱮ ᱠᱟᱱᱟ, ᱤᱧ ᱫᱚ ᱦᱟᱱᱛᱮ ᱫᱚ ᱯᱚᱨᱮ ᱫᱚᱞᱟᱝ ᱤᱫᱤᱭᱟ᱾ ᱤᱧ ᱫᱚᱧ ᱢᱮᱛᱟᱢ ᱠᱟᱱᱟ, ᱥᱟᱹᱨᱤ ᱠᱟᱛᱷᱟ ᱵᱟᱵᱟ ᱦᱚᱲ ᱞᱮᱠᱟᱛᱮ ᱞᱟᱹᱭ ᱢᱮ, ᱮᱢᱚᱱ ᱢᱤᱫᱴᱮᱡ ᱠᱟᱛᱷᱟ ᱞᱟᱹᱭ ᱢᱮ, ᱡᱟᱦᱟᱸ ᱠᱟᱛᱷᱟ ᱞᱟᱝ ᱞᱟᱹᱭ ᱞᱮᱠᱷᱟᱱ ᱡᱮ ᱚᱱᱟ ᱫᱚ, ᱚᱱᱟ ᱥᱟᱹᱨᱤ ᱠᱟᱛᱷᱟ ᱜᱮ, ᱮᱢᱚᱱ ᱠᱟᱛᱷᱟᱢ ᱞᱟᱹᱭ ᱞᱮᱠᱷᱟᱱ ᱡᱮ ᱚᱱᱟ ᱠᱟᱛᱷᱟᱢ ᱞᱟᱹᱭ ᱞᱮᱠᱷᱟᱱ ᱵᱩᱡᱷᱟᱹᱜᱼᱟ ᱡᱮ ᱱᱚᱣᱟ ᱫᱚ ᱵᱟᱵᱟ ᱦᱚᱲ ᱵᱟᱵᱟ ᱦᱚᱲ ᱠᱚ ᱜᱟᱞᱢᱟᱨᱟᱣ ᱠᱟᱱᱟ᱾ ᱡᱩᱫᱤᱢ ᱫᱟᱲᱮᱜ ᱠᱷᱟᱱ ᱫᱚ ᱞᱟᱹᱭ ᱢᱮ ᱡᱮ ᱤᱧ ᱫᱟᱲᱮᱭᱟᱜᱼᱟ ᱫᱟᱫᱟ ᱥᱮ ᱵᱚᱭᱦᱟ ᱥᱮ ᱜᱚᱢᱠᱮ, ᱟᱨ ᱡᱩᱫᱤ ᱵᱟᱢ ᱫᱟᱲᱮᱭᱟᱜᱼᱟ ᱚᱱᱟ ᱦᱚᱸ ᱞᱟᱹᱭᱟᱹᱧ ᱢᱮ, ᱥᱚᱸᱜᱮ ᱥᱚᱸᱜᱮ ᱩᱛᱛᱚᱨᱤᱧ ᱮᱢᱟᱢᱟ᱾ ᱵᱟᱝ, ᱤᱧᱤᱧ ᱞᱟᱹᱭᱟᱢ ᱠᱟᱱᱟ ᱥᱟᱹᱨᱤ ᱞᱮᱠᱟ ᱛᱮᱜᱮ, ᱤᱧ ᱡᱟᱦᱟᱸᱧ ᱵᱟᱲᱟᱭᱟ᱾ ᱫᱷᱚᱨᱚᱢ ᱢᱟ ᱧᱩᱛᱩᱢ ᱛᱮᱵᱚᱱ ᱨᱮᱯᱮᱡ ᱠᱟᱱᱟ ᱥᱮ? ᱦᱮᱸ, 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 ᱦᱮᱸ᱾ ᱠᱟᱹᱢᱤ ᱫᱚ ᱟᱯᱮ ᱦᱚᱸᱯᱮ ᱡᱟᱦᱮᱨ ᱨᱮᱯᱮ ᱵᱚᱸᱜᱟᱜᱼᱟ, ᱤᱧ ᱦᱚᱸ ᱡᱟᱦᱮᱨ ᱨᱮᱜᱮᱧ ᱵᱚᱸᱜᱟᱜᱼᱟ, ᱦᱮᱸ ᱥᱮ? ᱦᱮᱸ, ᱢᱟᱱᱮ ᱠᱟᱹᱢᱤ ᱫᱚ ᱥᱟᱹᱨᱤ ᱥᱟᱹᱨᱤ ᱵᱚᱱ ᱠᱟᱹᱢᱤ ᱠᱟᱱᱟ, ᱥᱟᱹᱨᱤ ᱥᱟᱹᱨᱤ ᱜᱮ ᱡᱟᱦᱮᱨ ᱨᱮᱵᱚᱱ ᱵᱚᱸᱜᱟ ᱵᱩᱨᱩᱜ ᱠᱟᱱᱟ, ᱥᱟᱹᱨᱤ ᱥᱟᱹᱨᱤ ᱜᱮ ᱨᱚᱯᱚᱲ ᱜᱟᱯᱟᱞ ᱢᱟᱨᱟᱣ, ᱮᱯᱮᱢ ᱪᱟᱯᱟᱞ ᱡᱚᱛᱚ ᱜᱮ᱾ ᱢᱮᱱᱠᱷᱟᱱ ᱱᱚᱜᱼᱚᱭ ᱡᱮ ᱧᱩᱛᱩᱢ ᱱᱤᱭᱮ ᱵᱚᱱ ᱠᱟᱹᱯᱷᱟᱹᱨᱤᱜ ᱠᱟᱱᱟ, ᱦᱮᱸ ᱥᱮ? ᱦᱮᱸ, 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 ᱟᱫᱚ ᱤᱧ ᱫᱚ ᱚᱱᱟ ᱧᱩᱛᱩᱢ ᱨᱮᱱᱟᱜ, ᱤᱧ ᱫᱚ ᱧᱮᱞ ᱢᱮ, ᱟᱢ ᱫᱚ ᱡᱩᱫᱤ ᱟᱢ ᱦᱟᱺᱰᱤ ᱫᱷᱚᱨᱚᱢ ᱧᱩᱛᱩᱢ ᱠᱟᱛᱮᱢ ᱵᱟᱛᱟᱣᱟ, ᱵᱟᱹᱧ ᱵᱟᱛᱟᱣ, ᱵᱟᱹᱧ ᱢᱟᱱᱟ ᱢᱮᱭᱟ᱾ ᱠᱟᱨᱚᱱ ᱧᱮᱞ ᱢᱮ, ᱟᱢ ᱚᱱᱮ ᱡᱩᱫᱤ ᱦᱟᱺᱰᱤ ᱫᱷᱚᱨᱚᱢ ᱧᱩᱛᱩᱢ ᱠᱟᱛᱮ ᱡᱩᱫᱤ ᱟᱢ ᱵᱚᱸᱜᱟ ᱵᱩᱨᱩᱭ ᱫᱟᱢ, ᱚᱱᱟ ᱨᱟᱭᱤᱴ ᱠᱟᱱ ᱛᱟᱢᱟ᱾ ᱦᱮᱸ, ᱤᱧ ᱡᱩᱫᱤ ᱚᱱᱟᱧ ᱵᱤᱨᱳᱫ ᱛᱟᱢᱟ, ᱛᱟᱦᱚᱞᱮ ᱟᱢ ᱮᱱᱟ ᱟᱸᱡᱚᱢ ᱢᱮ, ᱛᱟᱦᱚᱞᱮ ᱮᱴᱟᱜ ᱥᱮᱫ ᱫᱚ ᱵᱟᱞᱟᱝ ᱤᱫᱤᱭᱟ, ᱠᱟᱨᱚᱱ ᱦᱚᱯᱚᱱ ᱦᱚᱯᱚᱱ ᱵᱤᱱᱛᱤ ᱵᱟᱠᱷᱮᱬ ᱞᱮᱠᱟ, ᱢᱟᱱᱮ ᱟᱢ ᱫᱚ ᱡᱩᱠᱛᱤ ᱤᱧ ᱪᱮᱫᱟᱜ ᱥᱟᱹᱨᱤ ᱚᱱᱟᱧ ᱞᱟᱹᱭᱟᱫ ᱢᱮᱭᱟ᱾ ᱛᱟᱦᱚᱞᱮ ᱱᱤᱛᱚᱜ ᱫᱚ ᱤᱧᱤᱧ ᱞᱟᱹᱭᱟᱢ ᱠᱟᱱᱟ, ᱟᱢ ᱦᱚᱭᱛᱳ ᱡᱟᱹᱱᱤᱡ ᱵᱟᱢ ᱵᱟᱲᱟᱭᱟ ᱡᱮ ᱤᱧ ᱥᱟᱹᱨᱤ ᱠᱟᱛᱷᱟ ᱡᱟᱦᱟᱸᱧ ᱞᱟᱹᱭ ᱦᱚᱪᱚ ᱞᱟᱹᱜᱤᱫᱚᱜ ᱠᱟᱱᱟ, ᱡᱮ ᱠᱚᱲᱟ ᱞᱮᱠᱟ ᱠᱟᱛᱮ ᱞᱟᱹᱭ ᱢᱮ, ᱟᱢ ᱞᱟᱹᱭ ᱢᱮ ᱡᱮᱢ ᱫᱟᱲᱮᱭᱟᱜᱼᱟ ᱥᱮ ᱵᱟᱝ? ᱦᱮᱸ, ᱤᱧ ᱫᱟᱲᱮᱭᱟᱜᱼᱟ᱾ ᱚᱱᱟᱜᱮ ᱮᱱᱥᱟᱨ ᱠᱤᱪᱷᱩ ᱜᱟᱱ ᱮᱢᱟᱢ ᱞᱟᱹᱜᱤᱫ, ᱟᱫᱚᱢ ᱦᱟᱛᱟᱣᱟ ᱥᱮ ᱡᱩᱫᱤ ᱵᱟᱢ ᱦᱟᱛᱟᱣ ᱠᱷᱟᱱ ᱚᱦᱚᱧ ᱞᱟᱹᱭ ᱠᱮᱭᱟ᱾ ᱦᱮᱸ ᱛᱚ, ᱢᱟ ᱛᱟᱦᱚᱞᱮ ᱞᱟᱹᱭ ᱢᱮ᱾ ᱦᱳᱭ, ᱞᱟᱹᱭᱫᱟᱹᱧ, ᱟᱵᱚ ᱵᱟᱵᱟ ᱦᱚᱲ ᱱᱚᱰᱮ ᱡᱟᱦᱟᱸ ᱯᱩᱨᱩᱵ, ᱢᱟᱱᱮ ᱯᱩᱨᱩᱵ ᱥᱟᱠᱷᱟ ᱛᱤᱧ ᱞᱟᱹᱭᱟᱢ ᱠᱟᱱ, ᱜᱟᱱᱚᱜᱼᱟ ᱥᱮ ᱵᱟᱝ ᱜᱟᱱᱚᱜᱼᱟ, ᱟᱨ ᱫᱤᱥᱚᱢ ᱦᱚᱲ ᱠᱩᱞᱤ ᱠᱚ ᱛᱟᱞᱟᱝ ᱢᱮ, ᱦᱮᱸ ᱥᱮ? ᱤᱧᱟᱹᱜ ᱮᱠᱞᱟ ᱠᱟᱛᱷᱟ ᱫᱚ ᱵᱟᱝ ᱠᱟᱱᱟ ᱥᱮ᱾ ᱦᱮᱸ, ᱦᱮᱸ, ᱦᱮᱸ᱾ ᱟᱵᱚ ᱵᱟᱵᱟ ᱦᱚᱲ ᱫᱚᱵᱚᱱ ᱱᱟ ᱦᱚᱸᱵᱚᱱ ᱢᱮᱱᱟ, ᱦᱮᱸ, ᱥᱟᱹᱨᱤ ᱦᱚᱸᱵᱚᱱ ᱢᱮᱱᱟ, ᱱᱟ ᱦᱚᱸᱵᱚᱱ ᱢᱮᱱᱟ, ᱥᱟᱱᱟᱢ ᱞᱮᱠᱟᱱᱟᱜ ᱵᱚᱱ ᱢᱮᱱᱟ, ᱦᱮᱸ ᱥᱮ? ᱦᱮᱸ᱾ ᱟᱵᱚ ᱵᱟᱵᱟ ᱦᱚᱲ ᱫᱚ᱾ ᱦᱮᱸ, ᱦᱮᱸ᱾ ᱟᱫᱚ ᱱᱚᱰᱮ ᱡᱟᱦᱟᱸ ᱯᱷᱮᱰᱟᱛ ᱱᱚᱰᱮ ᱱᱚᱝᱠᱟ ᱟᱠᱟᱱ ᱜᱚᱢᱠᱮ, ᱟᱢ ᱡᱟᱦᱟᱱᱟᱜ ᱜᱮ ᱯᱨᱚᱪᱟᱨ ᱢᱮ, ᱵᱟᱫᱷᱟ ᱵᱟᱹᱱᱩᱜᱼᱟ᱾ ᱦᱮᱸ, ᱦᱮᱸ᱾ ᱢᱮᱱᱠᱷᱟᱱ ᱱᱚᱝᱠᱟ ᱟᱠᱟᱱ ᱠᱟᱛᱷᱟᱴᱟᱜ ᱱᱤᱛᱚᱜ ᱥᱤᱠᱨᱮᱴ ᱢᱟᱫᱽᱫᱷᱚᱢ ᱨᱮ, ᱟᱨ ᱱᱚᱰᱮ ᱥᱚᱨᱟᱥᱚᱨᱤ ᱱᱚᱰᱮ ᱫᱚ ᱟᱢᱟᱜ ᱚᱢ ᱛᱮᱜᱮ ᱦᱚᱲ ᱫᱚ ᱥᱟᱨ ᱛᱮ ᱥᱟᱹᱜᱩᱱ ᱮᱱ, ᱥᱟᱨᱱᱟ ᱫᱷᱚᱨᱚᱢ ᱢᱮᱱᱛᱮ ᱟᱫᱚ ᱚᱱᱟᱢ ᱛᱤᱸᱜᱩ ᱠᱮᱫ᱾ ᱚᱱᱟ ᱫᱚ ᱞᱟᱥᱟᱲᱦᱮᱫ ᱜᱮ ᱥᱟᱨᱱᱟ ᱫᱷᱚᱨᱚᱢ ᱡᱟᱦᱮᱨ ᱩᱢᱩᱞ ᱨᱮ ᱯᱤᱞᱪᱩ ᱛᱟᱹᱠᱤᱱ ᱱᱤᱨᱟᱹᱭ ᱛᱮᱠᱤᱱ ᱫᱮᱥ ᱫᱤᱥᱚᱢ ᱠᱮᱫ᱾ ᱱᱚᱣᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞ ᱴᱷᱤᱠ ᱟᱠᱟᱫ ᱵᱚᱱᱟᱭ᱾ ᱚᱱᱟᱢ ᱢᱟᱱᱟᱣᱟ ᱴᱷᱤᱠ ᱜᱮᱭᱟ, ᱵᱟᱢ ᱢᱟᱱᱟᱣᱟ ᱴᱷᱤᱠ ᱜᱮᱭᱟ᱾ ᱱᱤᱛᱚᱜ ᱡᱟᱦᱟᱸ ᱢᱤᱫᱴᱟᱝ ᱞᱮᱵᱮᱞ ᱢᱤᱫᱴᱟᱝ ᱤᱧ ᱞᱟᱹᱭᱮᱫ ᱛᱟᱞᱟᱝᱟ, ᱦᱮᱸ ᱥᱮ? ᱦᱮᱸ᱾ ᱥᱤᱥᱴᱮᱢ ᱢᱟᱫᱽᱫᱷᱚᱢ ᱛᱮ ᱞᱟᱹᱭ ᱦᱩᱭᱩᱜᱼᱟ ᱥᱮ, ᱚᱱᱟ ᱫᱚ ᱵᱟᱭᱨᱮ ᱢᱟ ᱚᱦᱚᱧ ᱞᱟᱹᱭ ᱠᱮᱭᱟ ᱥᱮ᱾ ᱚᱱᱟ ᱫᱚ ᱢᱟᱲᱟᱝ ᱦᱟᱹᱴᱤᱧ ᱥᱟᱨᱱᱟ ᱫᱷᱚᱨᱚᱢ ᱦᱤᱛᱟᱹᱞ ᱨᱮ ᱚᱱᱟ ᱫᱚ ᱚᱞ ᱴᱷᱤᱠ ᱟᱠᱟᱫ᱾ ᱦᱮᱸ᱾ ᱟᱫᱚ ᱱᱚᱣᱟ ᱫᱚᱢ, ᱟᱨ ᱱᱚᱣᱟ ᱛᱤᱱᱟᱹᱜ ᱥᱟᱹᱨᱤ ᱥᱮ ᱛᱤᱱᱟᱹᱜ ᱠᱷᱟᱹᱞᱤ, ᱟᱢ ᱞᱟᱝ ᱠᱩᱞᱤᱭᱮᱫ ᱢᱮᱭᱟ ᱜᱚᱢᱠᱮ᱾ ᱟᱸᱡᱚᱢ ᱢᱮ, ᱤᱧ ᱦᱤᱛᱟᱹᱞᱤᱧ ᱯᱟᱲᱦᱟᱣ ᱟᱠᱟᱫᱟ, ᱩᱱᱤᱭᱟᱜ ᱚᱞ ᱪᱤᱠᱤᱧ ᱯᱟᱲᱦᱟᱣ ᱟᱠᱟᱫᱟ, ᱡᱚᱛᱚ ᱜᱤᱧ ᱯᱟᱲᱦᱟᱣ ᱟᱠᱟᱫᱟ, ᱦᱮᱸ ᱥᱮ? ᱦᱮᱸ, ᱦᱮᱸ᱾ ᱤᱧ ᱡᱟᱦᱟᱸᱧ ᱢᱮᱱ ᱞᱟᱹᱜᱤᱫᱚᱜ ᱠᱟᱱᱟ, ᱤᱧ ᱫᱚ, ᱢᱟᱱᱮ ᱪᱮᱫ ᱤᱧ ᱢᱮᱱᱟ, ᱦᱟᱺᱰᱤ ᱫᱷᱚᱨᱚᱢ ᱤᱧ ᱨᱮᱱ ᱵᱚᱭᱦᱟ ᱠᱟᱱᱟ ᱯᱮ, ᱦᱟᱺᱰᱤ ᱫᱷᱚᱨᱚᱢ, ᱦᱮᱸ, ᱦᱮᱸ᱾ ᱵᱤᱫᱤᱱ ᱫᱷᱚᱨᱚᱢ, ᱠᱷᱨᱤᱥᱴᱟᱱ ᱫᱷᱚᱨᱚᱢ, ᱦᱤᱱᱫᱩ ᱟᱸᱡᱚᱢ ᱢᱮᱥᱮ, ᱟᱵᱚ ᱵᱚᱭᱦᱟ, ᱮ ᱜᱚᱢᱠᱮ, ᱞᱟᱹᱭᱫᱟᱹᱧ, ᱜᱚᱢᱠᱮ, ᱴᱤᱠᱟᱹᱨᱟᱢ ᱜᱚᱢᱠᱮ, ᱟᱵᱚ ᱵᱚᱭᱦᱟ ᱠᱷᱟᱹᱛᱤᱨ ᱜᱮᱛᱚ ᱟᱞᱮ ᱥᱮᱫ ᱢᱟᱢ ᱦᱮᱡ ᱞᱮᱱᱟ, ᱯᱮ ᱦᱚᱲ ᱯᱮ ᱦᱮᱡ ᱞᱮᱱᱟ ᱵᱮᱱᱟᱨ ᱟᱛᱮ᱾ ᱟᱸᱡᱚᱢ ᱢᱮ᱾ ᱟᱢ ᱛᱚᱢ ᱦᱮᱡ ᱞᱮᱱᱟ᱾ ᱦᱮᱸ, ᱟᱫᱚ ᱵᱟᱞᱮ ᱴᱷᱤᱠᱟᱹ ᱞᱮᱫ ᱢᱮᱭᱟ ᱪᱮᱫᱟᱜ? ᱤᱧ ᱡᱟᱦᱟᱸᱧ ᱠᱩᱠᱞᱤ ᱞᱟᱹᱜᱤᱫ ᱤᱧ ᱫᱚᱧ ᱢᱮᱛᱟᱢ ᱠᱟᱱ ᱛᱟᱦᱮᱱᱟ, ᱤᱧ ᱫᱚ ᱥᱟᱨᱱᱟ ᱫᱷᱚᱨᱚᱢᱤᱧ ᱥᱟᱯᱳᱨᱴᱟ, ᱥᱟᱨᱱᱟ ᱫᱷᱚᱨᱚᱢᱤᱧ ᱤᱭᱟᱹᱭᱟᱜ ᱠᱟᱱ ᱜᱮᱭᱟ, ᱛᱟᱛᱮ ᱥᱟᱱᱛᱟᱲ ᱞᱮᱠᱟ ᱠᱟᱛᱮ ᱯᱮ ᱯᱟᱥᱱᱟᱣ, ᱟᱹᱫᱤᱵᱟᱹᱥᱤ ᱞᱮᱠᱟ ᱠᱟᱛᱮ ᱯᱮ ᱯᱟᱥᱱᱟᱣ, ᱢᱩᱱᱰᱟᱹ ᱞᱮᱠᱟ ᱠᱟᱛᱮ ᱯᱟᱥᱱᱟᱣ, ᱠᱤᱱᱛᱩ ᱤᱧ ᱫᱚ ᱡᱩᱠᱛᱤ ᱟᱛᱮᱫ᱾ ᱦᱮᱸ, ᱡᱩᱠᱛᱤ ᱟᱛᱮ ᱜᱮ, ᱡᱩᱠᱛᱤ ᱟᱛᱮ ᱜᱮ ᱵᱚᱱ ᱜᱟᱞᱢᱟᱨᱟᱜᱼᱟ᱾ ᱠᱩᱞᱤᱭᱮᱫ ᱢᱮ ᱛᱟᱦᱮᱱᱟ, ᱡᱮ ᱥᱟᱹᱨᱤ ᱠᱟᱛᱷᱟ ᱜᱚᱢᱠᱮ, ᱠᱚᱲᱟ ᱠᱚ ᱵᱟᱵᱟ ᱦᱚᱲ ᱞᱮᱠᱟᱛᱮ ᱱᱚᱝᱠᱟᱱ ᱢᱤᱫᱴᱤᱡ ᱠᱟᱛᱷᱟ ᱞᱟᱹᱭ ᱢᱮ, ᱡᱟᱦᱟᱸ ᱠᱟᱛᱷᱟ ᱞᱟᱹᱭ ᱞᱮᱠᱷᱟᱱ ᱟᱞᱟᱝ ᱠᱚᱲᱟ ᱠᱚᱲᱟ ᱞᱟᱝ ᱜᱟᱯᱟᱞ ᱢᱟᱨᱟᱜ ᱠᱟᱱᱟ, ᱱᱚᱣᱟ ᱵᱩᱡᱷᱟᱹᱜ ᱢᱟ᱾ ᱛᱟᱦᱞᱮ ᱦᱮᱸ, ᱤᱧ ᱟᱸᱡᱚᱢ ᱞᱮ, ᱱᱤᱛᱚᱜ ᱫᱚ ᱡᱮᱦᱮᱛᱩ ᱵᱟᱢ ᱞᱟᱹᱭ ᱫᱟᱲᱮᱭᱟᱫᱤᱧᱟ, ᱟᱢ ᱫᱚ ᱦᱟᱱᱟ ᱯᱚᱱᱰᱤᱛ ᱥᱮᱫ ᱮᱢ ᱟᱹᱜᱩ ᱠᱮᱫᱟ, ᱤᱧ ᱫᱚ ᱯᱚᱱᱰᱤᱛ ᱫᱚ ᱵᱟᱹᱧ ᱞᱟᱹᱭᱟᱢ ᱠᱟᱱᱟ, ᱞᱟᱹᱭᱟᱢ ᱠᱟᱹᱱᱟᱹᱧ ᱱᱚᱣᱟ᱾ ᱚᱸᱰᱮ ᱚᱱᱟ ᱢᱟᱧ ᱞᱟᱹᱭᱟᱢ ᱠᱟᱱᱟ ᱜᱚᱢᱠᱮ, ᱞᱟᱹᱭᱟᱢ ᱠᱟᱹᱱᱟᱹᱧ᱾ ᱟᱸᱡᱚᱢ ᱢᱮ ᱥᱮ, ᱤᱧ ᱟᱸᱡᱚᱢ ᱢᱮ, ᱤᱧ ᱫᱚ ᱦᱤᱛᱟᱹᱞᱤᱧ ᱯᱟᱲᱦᱟᱣ ᱠᱟᱫᱟ, ᱡᱚᱛᱚᱧ ᱯᱟᱲᱦᱟᱣ ᱠᱟᱫᱟ᱾ ᱛᱚ ᱤᱧ ᱫᱚ ᱪᱷᱳᱴᱴᱚ ᱠᱟᱛᱷᱟᱧ ᱠᱩᱞᱤ ᱠᱟᱜ ᱢᱮᱭᱟ, ᱵᱟᱢ ᱫᱟᱲᱮᱭᱟᱫᱟ, ᱛᱟᱦᱞᱮᱧ ᱞᱟᱹᱭᱟᱢ ᱠᱟᱱᱟ᱾ ᱢᱩᱞ ᱠᱟᱛᱷᱟ ᱦᱩᱭᱩᱜ ᱠᱟᱱᱟ ᱵᱚᱭᱦᱟ ᱥᱟᱹᱨᱤ᱾ ᱢᱩᱞ ᱠᱟᱛᱷᱟ ᱦᱩᱭᱩᱜ ᱠᱟᱱᱟ ᱥᱟᱹᱨᱤ᱾ ᱠᱚᱲᱟ ᱞᱮᱠᱟ ᱠᱟᱛᱮ ᱡᱩᱫᱤᱢ ᱢᱮᱱᱟ ᱥᱟᱹᱨᱤᱭᱟ, ᱠᱚᱲᱟ ᱞᱮᱠᱟ ᱠᱟᱛᱮ ᱡᱩᱫᱤ ᱞᱟᱝ ᱜᱟᱯᱟᱞᱢᱟᱨᱟᱣᱟ, ᱪᱮᱞᱮᱭᱟ, ᱦᱟᱯᱮᱭᱟ, ᱥᱟᱹᱨᱤᱭᱟ, ᱮᱲᱮᱭᱟ, ᱥᱟᱹᱨᱤᱭᱟᱢ ᱞᱟᱹᱭᱫᱟ ᱥᱮ ᱮᱲᱮᱭᱟᱢ ᱞᱟᱹᱭᱫᱟ? ᱠᱩᱲᱤ ᱞᱮᱠᱟ ᱠᱟᱛᱮ, ᱢᱩᱞ ᱠᱟᱛᱷᱟ ᱦᱩᱭᱩᱜ ᱠᱟᱱᱟ ᱥᱟᱹᱨᱤ, ᱠᱩᱲᱤ ᱞᱮᱠᱟ ᱠᱟᱛᱮ ᱡᱩᱫᱤᱢ ᱞᱟᱹᱭᱟ ᱥᱟᱹᱨᱤᱱᱟ, ᱪᱮᱫ ᱱᱟ ᱥᱟᱹᱨᱤᱱᱟ, ᱥᱟᱹᱨᱤᱱᱟ ᱥᱮ ᱮᱲᱮᱱᱟᱢ ᱞᱟᱹᱭᱫᱟ? ᱛᱟᱦᱞᱮ ᱮ ᱵᱚᱭᱦᱟ, ᱤᱧ ᱵᱟᱹᱧ ᱢᱮᱱᱫᱟ ᱡᱮ ᱥᱟᱹᱨᱤᱱᱟ ᱫᱚ ᱫᱷᱚᱨᱚᱢ ᱵᱟᱝ ᱠᱟᱱᱟ᱾ ᱧᱮᱞ ᱢᱮ, ᱠᱩᱲᱤ ᱠᱚᱠᱚ ᱞᱟᱹᱭ ᱠᱮᱫᱟ, ᱮᱱᱟ ᱪᱚᱞᱚᱱᱟ, ᱦᱟᱯᱮᱱᱟ, ᱥᱟᱹᱲᱤᱱᱟ, ᱥᱟᱭᱟᱱᱟ, ᱩᱱᱠᱩ ᱫᱚ ᱡᱚᱠᱷᱚᱱ ᱜᱮ ᱱᱟ ᱢᱮᱥᱟ ᱠᱟᱛᱮ ᱠᱚ ᱢᱮᱱᱟ, ᱚᱱᱟ ᱫᱚ ᱯᱨᱤᱯᱷᱤᱠᱥ ᱟᱨ ᱥᱟᱯᱷᱤᱠᱥ ᱮᱢ ᱯᱟᱲᱦᱟᱣ ᱠᱟᱜᱼᱟ ᱥᱮ ᱵᱟᱝ? ᱦᱮᱸ, ᱚᱱᱩᱥᱚᱨᱜᱚ ᱟᱨ ᱩᱯᱚᱥᱚᱨᱜᱚ᱾ ᱟᱫᱚ ᱚᱱᱟ ᱞᱮᱠᱟ ᱠᱟᱛᱮ ᱤᱧ ᱫᱩᱧ ᱢᱮᱱᱫᱟ, ᱡᱩᱫᱤ ᱠᱚᱲᱟ ᱞᱮᱠᱟ ᱠᱟᱛᱮ ᱫᱷᱚᱨᱚᱢ ᱦᱩᱭᱩᱜᱼᱟ ᱥᱟᱹᱨᱤᱭᱟ ᱫᱷᱚᱨᱚᱢ, ᱛᱟᱦᱞᱮ ᱠᱩᱲᱤ ᱞᱮᱠᱟ ᱠᱟᱛᱮ ᱦᱩᱭᱩᱜᱼᱟ ᱥᱟᱹᱨᱤᱱᱟ ᱫᱷᱚᱨᱚᱢ᱾ ᱛᱟᱦᱞᱮ ᱤᱧ ᱫᱩᱧ ᱢᱮᱱᱫᱟ, ᱠᱚᱲᱟ ᱞᱮᱠᱟ ᱠᱟᱛᱮ ᱥᱟᱹᱨᱤᱭᱟ ᱫᱷᱚᱨᱚᱢ ᱧᱩᱛᱩᱢ ᱦᱚᱧ ᱵᱟᱫ ᱟᱫᱟ, ᱟᱨ ᱠᱩᱲᱤ ᱞᱮᱠᱟ ᱠᱟᱛᱮ ᱥᱟᱹᱨᱤᱱᱟ ᱫᱷᱚᱨᱚᱢ ᱧᱩᱛᱩᱢ ᱫᱩᱧ ᱵᱟᱫ ᱟᱫᱟ, ᱥᱟᱹᱨᱤ ᱫᱷᱚᱨᱚᱢ ᱧᱩᱛᱩᱢᱤᱧ ᱫᱚᱦᱚ ᱠᱮᱫᱟ᱾ ᱚᱱᱠᱟᱜᱮ ᱢᱩᱞ ᱠᱟᱛᱷᱟ ᱦᱩᱭᱩᱜ ᱠᱟᱱᱟ ᱥᱟᱨ᱾ ᱠᱚᱲᱟ ᱞᱮᱠᱟ ᱠᱟᱛᱮ ᱡᱩᱫᱤᱧ ᱢᱮᱛᱟᱢᱟ, ᱵᱚᱭᱦᱟ, ᱠᱚᱲᱟ ᱠᱚᱲᱟ ᱞᱟᱝ ᱜᱟᱞᱢᱟᱨᱟᱣ ᱞᱮᱱᱠᱷᱟᱱ ᱮᱢᱚᱱ ᱢᱤᱫᱴᱤᱡ ᱠᱟᱛᱷᱟ ᱞᱟᱹᱭ ᱢᱮ, ᱡᱟᱦᱟᱸ ᱥᱟᱨ ᱠᱟᱛᱷᱟᱢ ᱞᱟᱹᱭ ᱞᱮᱠᱷᱟᱱ ᱚᱱᱟ ᱫᱚ ᱠᱚᱲᱟ ᱠᱚᱲᱟ ᱞᱟᱝ ᱵᱩᱡᱷᱟᱹᱜᱼᱟ᱾ ᱛᱟᱦᱞᱮ ᱥᱟᱨᱭᱟ, ᱠᱚᱲᱟ ᱞᱮᱠᱟ ᱠᱟᱛᱮ ᱞᱟᱝ ᱜᱟᱯᱟᱞᱢᱟᱨᱟᱣ, ᱪᱮᱫ ᱞᱮᱠᱟ? ᱥᱟᱨᱭᱟᱢ ᱥᱟᱵ ᱠᱟᱫᱟ? ᱟᱪᱪᱷᱟ, ᱚᱱᱟ ᱥᱟᱨ ᱠᱟᱛᱷᱟ ᱜᱮ ᱡᱩᱫᱤ ᱜᱚᱜᱚ ᱦᱚᱲ ᱞᱮᱠᱟ ᱠᱟᱛᱮ ᱡᱩᱫᱤ ᱜᱟᱞᱢᱟᱨᱟᱣ ᱟᱠᱚ, ᱛᱟᱦᱞᱮ ᱚᱱᱟ ᱡᱩᱫᱤ, ᱚᱱᱟ ᱥᱟᱨ ᱠᱟᱛᱷᱟ ᱜᱮ ᱡᱩᱫᱤ ᱜᱚᱜᱚ ᱦᱚᱲ ᱞᱮᱠᱟ ᱠᱟᱛᱮ, ᱛᱟᱦᱞᱮ ᱩᱱᱤ ᱫᱚᱭ ᱢᱮᱱᱟ, "ᱥᱟᱨᱱᱟ, ᱫᱮᱱ ᱱᱟ ᱥᱟᱨᱱᱟ ᱱᱚᱛᱮᱭ ᱢᱮ᱾" ᱟᱸᱡᱚᱢ ᱢᱮᱥᱮ, ᱚᱱᱟ ᱟᱸᱡᱚᱢ ᱯᱩᱨᱟᱹ ᱞᱮᱢ, ᱤᱧᱟᱹᱜ ᱠᱟᱛᱷᱟ ᱟᱸᱡᱚᱢ ᱯᱩᱨᱟᱹ ᱞᱮ, ᱛᱟᱨᱯᱚᱨᱮ ᱤᱧ ᱫᱚ ᱵᱟᱹᱧ ᱵᱤᱨᱳᱫᱷᱤᱛᱟ, ᱤᱧ ᱫᱚ ᱡᱩᱠᱛᱤ ᱨᱮᱱᱟᱜ ᱠᱟᱛᱷᱟᱧ ᱞᱟᱹᱭ ᱮᱫᱟ᱾ ᱟᱪᱪᱷᱟ, ᱢᱟ ᱡᱩᱠᱛᱤ ᱜᱮ, ᱤᱧ ᱦᱚᱸ ᱟᱸᱡᱚᱢ ᱛᱤᱧ ᱢᱮ, ᱤᱧ ᱞᱟᱹᱭᱟ ᱢᱟ ᱴᱷᱤᱠ ᱨᱮᱜᱮ, ᱦᱮᱸ? ᱦᱮᱸ, ᱟᱫᱚ ᱟᱸᱡᱚᱢ ᱢᱟ ᱞᱟᱹᱭ ᱛᱟᱞᱟᱝ ᱢᱮ᱾ ᱟᱸᱡᱚᱢ ᱢᱮ, ᱛᱟᱦᱞᱮ ᱜᱚᱜᱚ ᱦᱚᱲ ᱠᱚ ᱞᱟᱹᱭ ᱠᱮᱫᱟ ᱥᱟᱨᱱᱟ, ᱟᱨ ᱵᱟᱵᱟ ᱦᱚᱲ ᱠᱚ ᱞᱟᱹᱭ ᱠᱮᱫᱟ ᱥᱟᱨᱭᱟ᱾ ᱟᱫᱚ ᱤᱧ ᱫᱩᱧ ᱢᱮᱱ ᱠᱮᱫᱟ, ᱠᱚᱲᱟ ᱞᱮᱠᱟ ᱠᱟᱛᱮ ᱥᱟᱨᱭᱟ ᱫᱷᱚᱨᱚᱢ ᱵᱟᱫ, ᱧᱩᱛᱩᱢ ᱵᱟᱫᱟᱜ ᱢᱮ ᱥᱟᱱᱛᱟᱲ ᱡᱟᱹᱛᱤ ᱞᱟᱹᱜᱤᱫ ᱛᱮ, ᱟᱨ ᱠᱩᱲᱤ ᱞᱮᱠᱟ ᱠᱟᱛᱮ ᱥᱟᱨᱱᱟ ᱫᱷᱚᱨᱚᱢ ᱧᱩᱛᱩᱢ ᱵᱟᱫᱟᱜ ᱢᱮ, ᱥᱟᱨ ᱫᱷᱚᱨᱚᱢ ᱵᱚᱱ ᱧᱩᱛᱩᱢ ᱢᱟ᱾ ᱚᱱᱠᱟ ᱜᱮ ᱛᱟᱦᱞᱮ ᱢᱩᱞ ᱠᱟᱛᱷᱟ ᱫᱚ ᱥᱟᱨ, ᱥᱟᱨ ᱵᱟᱝ ᱛᱟᱦᱮᱸ ᱞᱮᱱᱠᱷᱟᱱ ᱜᱚᱜᱚ ᱦᱚᱲ ᱵᱟᱭ ᱢᱮᱱ ᱫᱟᱲᱮᱭᱟᱜ ᱠᱟᱱᱟ ᱥᱟᱨᱱᱟ, ᱟᱨ ᱵᱟᱵᱟ ᱦᱚᱲ ᱵᱟᱭ ᱢᱮᱱ ᱫᱟᱲᱮᱭᱟᱜ ᱠᱟᱱᱟ ᱥᱟᱨᱭᱟ᱾ ᱛᱟᱦᱞᱮ ᱚᱱᱟᱛᱤᱧ ᱢᱮᱱᱫᱟ, ᱥᱟᱨᱭᱟ ᱫᱷᱚᱨᱚᱢ, ᱠᱚᱲᱟ ᱫᱷᱚᱨᱚᱢ ᱵᱟᱫ, ᱧᱩᱛᱩᱢ ᱦᱚᱸ ᱵᱟᱫ ᱠᱟᱜ ᱢᱮ, ᱟᱨ ᱜᱚᱜᱚ ᱦᱚᱲ ᱞᱮᱠᱟᱛᱮ ᱥᱟᱨ ᱠᱷᱚᱱᱟᱜ ᱥᱟᱨᱱᱟ ᱫᱷᱚᱨᱚᱢ ᱧᱩᱛᱩᱢ ᱵᱟᱫ ᱠᱟᱜ ᱢᱮ, ᱥᱟᱨ ᱫᱷᱚᱨᱚᱢ ᱵᱚᱱ ᱧᱩᱛᱩᱢ ᱢᱟ᱾ ᱚᱱᱠᱟ ᱜᱮ ᱡᱮ ᱡᱟᱦᱮᱨ ᱨᱮᱵᱚᱱ ᱵᱚᱸᱜᱟᱜ ᱠᱟᱱᱟ, ᱢᱩᱞ ᱠᱟᱛᱷᱟ ᱦᱩᱭᱩᱜ ᱠᱟᱱᱟ ᱡᱟᱦᱮᱨ, ᱠᱚᱲᱟ ᱞᱮᱠᱟ ᱠᱟᱛᱮ ᱫᱚ ᱡᱟᱦᱮᱨᱭᱟ ᱟᱨ ᱠᱩᱲᱤ ᱞᱮᱠᱟᱛᱮ ᱡᱟᱦᱮᱨᱱᱟ᱾ ᱛᱟᱦᱞᱮ ᱠᱚᱲᱟ ᱞᱮᱠᱟ ᱠᱟᱛᱮ ᱡᱟᱦᱮᱨᱭᱟ ᱫᱷᱚᱨᱚᱢ ᱧᱩᱛᱩᱢ ᱦᱚᱸ ᱵᱟᱫᱟᱜ ᱢᱮ, ᱟᱨ ᱠᱩᱲᱤ ᱞᱮᱠᱟ ᱠᱟᱛᱮ ᱡᱟᱦᱮᱨᱱᱟ ᱫᱷᱚᱨᱚᱢ ᱧᱩᱛᱩᱢ ᱦᱚᱸ ᱵᱟᱫᱟᱜ ᱢᱮ, ᱟᱵᱚ ᱡᱟᱦᱮᱨ ᱫᱷᱚᱨᱚᱢ ᱵᱚᱱ ᱧᱩᱛᱩᱢ ᱢᱟ᱾ ᱤᱧ ᱫᱚ ᱱᱚᱜᱼᱚ ᱱᱟ ᱧᱩᱛᱩᱢ ᱨᱮᱱᱟᱜ ᱠᱟᱛᱷᱟᱧ ᱞᱟᱹᱭ ᱠᱮᱫᱟ, ᱤᱧ ᱫᱚ ᱵᱟᱹᱧ ᱵᱤᱨᱳᱫᱷᱤᱛᱟ ᱟᱠᱟᱫᱟ ᱚᱠᱚᱭᱟᱜ ᱦᱚᱸ᱾ ᱟᱸᱡᱚᱢ ᱢᱮᱥᱮ, ᱚᱱᱟ ᱛᱚ ᱴᱷᱤᱠ ᱜᱮᱢ ᱞᱟᱹᱭ ᱮᱫᱟ᱾ ᱦᱮᱸ, ᱟᱵᱚ ᱢᱤᱫ ᱜᱮ ᱛᱚ, ᱟᱵᱚ ᱢᱤᱫ ᱜᱮᱭᱟᱵᱚᱱ ᱦᱚᱛᱮᱡ ᱛᱮ ᱱᱚᱜᱼᱚᱭ ᱟᱵᱟᱨ ᱟᱞᱮ ᱫᱷᱟᱨᱮᱢ ᱦᱮᱡ ᱞᱮᱱᱟ, ᱦᱮᱸ ᱥᱮ? ᱦᱮᱸ᱾ ᱟᱵᱚ ᱢᱚᱫᱽᱫᱷᱮ ᱨᱮ ᱠᱷᱤᱯᱤᱨᱤ ᱪᱮᱫ ᱦᱚᱸ ᱵᱟᱝ, ᱦᱮᱸ ᱥᱮ? ᱢᱮᱫᱦᱟ ᱢᱮᱫᱦᱟ ᱨᱚᱯᱚᱲ ᱧᱮᱞ ᱦᱩᱭ ᱠᱟᱱᱟ, ᱢᱮᱱᱠᱷᱟᱱ ᱵᱟᱵᱚᱱ ᱨᱚᱯᱚᱲ ᱟᱠᱟᱱᱟ, ᱚᱱᱟ ᱜᱮᱛᱚ ᱯᱷᱟᱨᱟᱠ ᱫᱚ᱾ ᱟᱨ ᱢᱤᱫᱴᱮᱡ ᱠᱟᱛᱷᱟ ᱧᱮᱞ ᱢᱮ᱾ ᱦᱮᱸ᱾ ᱤᱧ ᱟᱞᱮ 2023 ᱨᱮᱱᱟᱜ 5 ᱢᱮ ᱨᱮ ᱟᱞᱮ ᱱᱚᱰᱮ ᱥᱟᱹᱨᱤ ᱫᱷᱚᱨᱚᱢ ᱯᱷᱟᱭᱴᱟᱨ ᱜᱨᱩᱯ ᱤᱧᱟᱹᱜ ᱱᱮᱛᱨᱤᱛᱵ ᱛᱮᱜᱮ ᱞᱮ ᱵᱮᱱᱟᱣ ᱠᱮᱜᱼᱟ᱾ ᱦᱮᱸ, ᱦᱮᱸ᱾ ᱤᱧ ᱫᱚ ᱱᱚᱝᱠᱟᱱ ᱯᱷᱟᱭᱴᱟᱨ ᱫᱚ ᱵᱟᱹᱧ ᱵᱮᱱᱟᱣ ᱞᱮᱫᱟ ᱡᱮ ᱟᱯᱮ ᱡᱟᱦᱟᱸᱭ ᱠᱚᱯᱮ ᱥᱟᱨᱱᱟ ᱯᱮ ᱵᱟᱛᱟᱣᱮᱫ ᱠᱷᱟᱡ, ᱥᱟᱨᱱᱟ ᱯᱮ ᱯᱨᱚᱪᱟᱨᱮᱫ ᱠᱷᱟᱡ, ᱟᱯᱮ ᱨᱚᱜᱚᱲᱟᱣ ᱞᱟᱹᱜᱤᱫ᱾ ᱱᱚᱣᱟ ᱞᱟᱹᱜᱤᱫ ᱤᱧ ᱫᱚ ᱵᱟᱹᱧ ᱵᱮᱱᱟᱣ ᱞᱮᱫᱟ᱾ ᱟᱪᱪᱷᱟ᱾ ᱠᱤᱱᱛᱩ ᱦᱮᱸ, ᱛᱟᱦᱞᱮ ᱤᱧ ᱨᱮᱱ ᱠᱷᱚᱱ, ᱤᱧᱟᱹᱜ ᱯᱷᱟᱭᱴᱟᱨ ᱠᱷᱚᱱ ᱡᱟᱦᱟᱸᱭ ᱠᱚ, ᱤᱧ ᱫᱚ ᱧᱮᱞ ᱢᱮ, ᱡᱩᱠᱛᱤ ᱨᱮᱱ ᱯᱷᱟᱭᱴᱟᱨ ᱠᱟᱹᱱᱟᱹᱧ᱾ ᱟᱢ, ᱤᱧ ᱱᱚᱣᱟ ᱡᱟᱦᱟᱸ ᱠᱟᱛᱷᱟᱧ ᱨᱚᱲ ᱠᱮᱫᱟ, ᱱᱚᱣᱟ ᱠᱤ ᱟᱯᱮᱧ ᱟᱠᱨᱚᱢᱚᱱ ᱠᱟᱜ ᱯᱮᱭᱟ ᱠᱤᱪᱷᱩ? ᱵᱟᱝ, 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 ᱵᱟᱝ᱾ ᱟᱫᱚ ᱵᱟᱢ ᱟᱠᱨᱚᱢᱚᱱ ᱠᱷᱟᱹᱛᱤᱨ ᱜᱮᱛᱚ ᱟᱵᱚ ᱱᱚᱜᱼᱚᱭ ᱢᱮᱫ ᱢᱮᱫ ᱵᱚᱱ ᱧᱮᱯᱮᱞ ᱮᱱᱟ᱾ ᱦᱮᱸ᱾ ᱪᱮᱫᱟᱜ ᱵᱟᱵᱚᱱ ᱟᱠᱨᱚᱢᱚᱱ ᱞᱮᱱᱟ? ᱦᱮᱸ, ᱟᱫᱚ ᱛᱟᱦᱞᱮ ᱧᱮᱞ ᱢᱮ, ᱦᱮᱸ ᱥᱮ? ᱛᱟᱦᱞᱮ ᱤᱧ ᱴᱷᱮᱱ ᱠᱷᱚᱱ ᱯᱷᱟᱭᱴᱟᱨ, ᱤᱧᱟᱹᱜ ᱱᱤᱛᱤ, ᱤᱧᱟᱹᱜ ᱫᱚ ᱱᱤᱛᱤ ᱟᱥᱚᱞ ᱨᱮᱱᱟᱜ, আমার সান্তাল জাতির সারি ধর্মের মূলনীতি আর আদর্শ হলো, আমার সান্তাল জাতির সারি ধর্মকে ধারণ করে সকল ধর্মের প্রতি সহানুভূতি ও সমমর্যাদা প্রদান করা, কোনো ধর্মই ছোট নয়, সব ধর্মই সমান। ᱵᱩᱡᱽ ᱠᱮᱫᱟᱢ? ᱦᱮᱸ, ᱟᱪᱪᱷᱟ᱾ ᱛᱟᱦᱞᱮ ᱤᱧᱟᱹᱜ ᱱᱤᱛᱤ, ᱤᱧᱟᱹᱜ ᱯᱷᱟᱭᱴᱟᱨ ᱨᱮᱱᱟᱜ ᱱᱤᱛᱤ ᱟᱫᱚᱨᱥᱚ ᱫᱚ ᱱᱚᱝᱠᱟ᱾ ᱠᱤᱱᱛᱩ ᱤᱧ ᱴᱷᱮᱱ ᱠᱷᱚᱱ ᱡᱟᱦᱟᱸᱭ ᱨᱤᱪᱟᱨᱡᱽ ᱦᱚᱪᱚᱭᱮᱱᱟ ᱠᱚ, ᱠᱤᱱᱛᱩ ᱤᱧᱟᱹᱜ ᱜᱟᱭᱤᱰ ᱞᱟᱭᱤᱱ ᱵᱟᱠᱚ ᱦᱟᱛᱟᱣ ᱞᱮᱫᱟ, ᱩᱱᱠᱩ ᱫᱚ ᱧᱮᱞ ᱢᱮ, ᱦᱟᱱᱮ ᱵᱚᱨᱚ ᱯᱟᱛᱟ ᱨᱮᱠᱚ ᱨᱚᱜᱽᱲᱟ ᱠᱮᱫ ᱠᱚᱣᱟ, ᱥᱟᱨᱱᱟ ᱠᱚ ᱨᱚᱜᱽᱲᱟ ᱦᱚᱪᱚᱭᱮᱱᱟ᱾ ᱦᱮᱸ ᱥᱮ? ᱦᱮᱸ, ᱧᱮᱞ ᱠᱟᱫᱟᱢ ᱥᱮ ᱤᱭᱩᱴᱩᱵᱽ ᱠᱚᱨᱮ? ᱟᱸᱡᱚᱢ ᱥᱮ, ᱤᱭᱩᱴᱩᱵᱽ ᱢᱟ ᱟᱭᱢᱟ ᱜᱚᱴᱟᱝ ᱧᱮᱞᱚᱜ ᱠᱟᱱᱟ, ᱦᱮᱸ ᱥᱮ? ᱟᱹᱰᱤ ᱨᱚᱠᱚᱢᱟᱜ, ᱟᱹᱰᱤ ᱨᱚᱠᱚᱢ ᱪᱩᱫᱩ ᱪᱩᱲᱤ ᱟᱲᱟᱜ ᱫᱟᱠᱚ, ᱵᱩᱜᱤ ᱵᱟᱹᱲᱤᱡ, ᱦᱮᱸ? ᱦᱮᱸ, ᱟᱫᱚ ᱛᱟᱦᱞᱮ ᱵᱩᱜᱤ ᱦᱚᱸ ᱢᱮᱱᱟᱜᱼᱟ, ᱵᱟᱹᱲᱤᱡ ᱦᱚᱸ ᱢᱮᱱᱟᱜᱼᱟ ᱥᱮ, ᱱᱚᱣᱟ ᱡᱮᱜᱮᱛ ᱨᱮ ᱫᱚ᱾ ᱦᱮᱸ, ᱟᱫᱚ ᱢᱤᱫᱴᱤᱡ ᱟᱹᱲᱭᱟᱹ ᱯᱷᱟᱭᱴᱟᱨ ᱠᱚ ᱚᱰᱚᱠ ᱮᱱᱟ᱾ ᱩᱱᱠᱩ ᱫᱚ ᱡᱟᱦᱟᱸᱭ ᱜᱮ, ᱢᱟᱱᱮ, ᱟᱭᱟᱜ ᱜᱮ ᱫᱷᱚᱨᱚᱢ ᱫᱚ ᱠᱟᱱᱟ, ᱟᱭᱟᱜ ᱜᱮ ᱥᱟᱹᱨᱤ ᱫᱷᱚᱨᱚᱢ ᱠᱟᱱᱟ, ᱟᱨ ᱮᱴᱟᱜ ᱦᱚᱲᱟᱜ ᱫᱷᱚᱨᱚᱢ ᱠᱷᱟᱱ ᱫᱚ ᱮᱲᱮ ᱫᱷᱚᱨᱚᱢ ᱠᱟᱱᱟ᱾ ᱢᱟᱱᱮ, ᱪᱤᱠᱟᱹᱨᱟᱢ ᱜᱚᱢᱠᱮ? ᱱᱚᱝᱠᱟ ᱟᱹᱲᱭᱟᱹ ᱤᱧ ᱴᱷᱮᱱ ᱠᱚ ᱨᱤᱪᱟᱨᱡᱽ ᱦᱚᱪᱚᱭᱮᱱᱟ, ᱢᱟᱱᱮ, ᱟᱠᱚᱣᱟᱜ, ᱢᱟᱱᱮ, ᱩᱱᱠᱩ ᱟᱹᱲᱭᱟᱹᱣᱟᱜ ᱜᱮ ᱥᱟᱹᱨᱤ ᱫᱷᱚᱨᱚᱢ ᱫᱚ ᱠᱟᱱᱟ, ᱟᱨ ᱵᱟᱹᱠᱤ ᱦᱚᱲᱟᱜ ᱫᱚ ᱮᱲᱮ ᱫᱷᱚᱨᱚᱢ ᱠᱟᱱᱟ᱾ ᱞᱟᱹᱭᱫᱟᱹᱧ, ᱴᱤᱠᱟᱹᱨᱟᱢ ᱜᱚᱢᱠᱮ, ᱚᱱᱟ ᱫᱚ ᱟᱹᱲᱭᱟᱹ ᱠᱟᱛᱷᱟᱢ ᱡᱚᱠᱷᱚᱱ ᱞᱟᱹᱭ ᱠᱮᱫᱟ, ᱟᱫᱚ ᱢᱚᱱᱮ ᱦᱤᱡᱩᱜ ᱠᱟᱱᱟ ᱜᱷᱚᱱᱚ ᱜᱷᱚᱱᱚ, ᱦᱮᱸ ᱥᱮ? ᱟᱨ ᱡᱟᱦᱟᱸ ᱦᱟᱹᱱᱤ ᱡᱟᱦᱟᱸ ᱫᱤᱥᱚᱢ ᱫᱟᱬᱟᱱ ᱟᱹᱲᱭᱟᱹ ᱡᱟᱦᱟᱸᱢ ᱠᱳᱞ ᱠᱮᱫᱮ ᱫᱚ, ᱦᱮᱸ, ᱟᱫᱚ ᱩᱱᱤ ᱫᱚ ᱤᱧ ᱫᱚ ᱢᱮᱱᱟᱹᱧ, ᱤᱧᱟᱹᱜ ᱯᱷᱟᱭᱴᱟᱨ ᱞᱮᱠᱟᱛᱮ ᱟᱹᱲᱭᱟᱹ, ᱟᱫᱚ ᱱᱩᱭ ᱫᱚ ᱱᱚᱝᱠᱟ ᱢᱟᱱᱮ ᱮᱢᱚᱱᱮᱢ ᱠᱳᱞ ᱠᱮᱫᱮᱭᱟ, ᱚᱱᱟ ᱫᱤᱥᱚᱢ ᱨᱮᱢ ᱟᱲᱟᱜ ᱠᱮᱫᱮᱭᱟ᱾ ᱟᱫᱚ ᱩᱱᱤ ᱫᱚ ᱟᱡ ᱟᱡ ᱛᱮᱜᱮ ᱵᱩᱡᱟ ᱯᱚᱨᱮᱛᱮ, ᱵᱟᱞᱮ ᱞᱟᱹᱭ ᱵᱟᱲᱟᱭᱟ ᱪᱮᱫ ᱦᱚᱸ ᱵᱟᱝ᱾ ᱟᱫᱚ ᱧᱮᱞ ᱮᱫᱮ, ᱢᱟ ᱵᱟᱵᱟ, ᱤᱧ ᱫᱚ ᱤᱧ ᱞᱮᱠᱟ ᱠᱟᱛᱮ ᱟᱹᱲᱭᱟᱹᱧ ᱟᱲᱟᱜ ᱠᱮᱫᱮ ᱠᱷᱟᱱ ᱟᱡ ᱞᱮᱠᱟ ᱠᱟᱛᱮ ᱟᱹᱲᱭᱟᱹᱭᱮᱱᱟᱭ᱾ ᱳᱭ ᱛᱚ, ᱟᱲᱟᱜ ᱟᱠᱟᱫᱮᱭᱟᱢ ᱡᱟ ᱜᱚᱢᱠᱮ ᱟᱢ, ᱟᱫᱚ ᱵᱟᱫᱷᱟ ᱫᱚ ᱵᱟᱹᱱᱩᱜᱼᱟ, ᱦᱮᱸ, ᱩᱱᱤ ᱟᱡ ᱛᱮᱜᱮ ᱧᱟᱢᱚᱜ ᱜᱮᱭᱟ, ᱦᱮᱸ ᱥᱮ? ᱟᱢᱟᱜ ᱫᱚ ᱫᱳᱥ ᱫᱚ ᱵᱟᱝ ᱠᱟᱱᱟ, ᱦᱮᱸ ᱥᱮ? ᱟᱫᱚ ᱟᱢ ᱴᱷᱮᱱᱮ ᱞᱟᱹᱞᱤᱥ ᱠᱮᱫ ᱛᱮ ᱟᱢᱮᱢ ᱟᱲᱟᱜ ᱠᱮᱫᱟ᱾ ᱦᱮᱸ᱾ ᱦᱮᱸ ᱥᱮ? ᱛᱚᱵᱮ ᱩᱱᱤ ᱜᱚᱢᱠᱮ, ᱩᱱᱤ ᱡᱟᱦᱟᱸᱢ ᱟᱲᱟᱜ ᱠᱮᱫᱮ ᱫᱚ, ᱩᱱᱤ ᱫᱚ ᱢᱮᱱᱟᱭ ᱜᱮᱭᱟᱭ, ᱛᱚᱵᱮ ᱩᱱᱤ ᱫᱚ, ᱢᱟᱱᱮ, ᱪᱮᱫ ᱤᱧ ᱞᱟᱹᱭᱟ, ᱢᱟᱱᱮ, ᱟᱵᱚ ᱛᱟᱞᱟᱨᱮ ᱵᱟᱵᱚᱱ ᱠᱷᱤᱯᱤᱨᱤᱜ ᱢᱟ, ᱦᱮᱸ, ᱩᱱᱤ ᱤᱭᱟᱹ ᱫᱚ ᱮᱠᱫᱚᱢ, ᱩᱱᱤ ᱫᱚ ᱪᱮᱫ ᱞᱮᱠᱟᱱ ᱚᱵᱚᱥᱛᱷᱟ ᱨᱮ ᱢᱮᱱᱟᱭᱟᱭ, ᱩᱱᱤ ᱫᱚ ᱯᱟᱨᱚᱢ ᱜᱚᱫ ᱫᱚ ᱵᱟᱹᱱᱩᱜ ᱫᱚ ᱵᱟᱹᱱᱩᱜ ᱛᱟᱭᱟ, ᱠᱷᱚᱢᱟ ᱦᱟᱛᱟᱣ ᱦᱩᱭᱩᱜ ᱛᱟᱭᱟ ᱥᱮ᱾ ᱩᱱᱤ ᱵᱟᱭ ᱠᱷᱟᱱ ᱛᱚ ᱠᱷᱚᱢᱟ ᱵᱟᱭ ᱦᱟᱛᱟᱣᱟ, ᱩᱱᱤ ᱟᱨᱚᱭ ᱜᱤᱫᱽᱨᱟᱹ ᱦᱚᱪᱚ ᱠᱚᱣᱟ᱾ ᱞᱟᱹᱭ ᱢᱮ, ᱦᱮᱸ, ᱠᱷᱚᱢᱟ ᱦᱟᱛᱟᱣ ᱦᱩᱭᱩᱜ ᱛᱟᱢᱟ᱾ ᱞᱟᱹᱭ ᱢᱮ, ᱫᱤᱥᱚᱢ ᱛᱟᱞᱟᱨᱮ ᱩᱱᱟᱹᱜ ᱜᱚᱴᱟᱝ ᱦᱚᱲ ᱟᱨ ᱟᱢ ᱮᱠᱞᱟ, ᱱᱚᱣᱟ ᱠᱟᱛᱷᱟ ᱠᱟᱹᱴᱤᱡ ᱵᱩᱡᱽ ᱦᱩᱭ ᱞᱟᱹᱠᱛᱤᱜ ᱠᱟᱱᱟ ᱥᱮ, ᱦᱮᱸ? ᱦᱮᱸ, ᱟᱵᱚ ᱫᱚ ᱮᱲᱮ ᱫᱚ ᱵᱟᱝ ᱠᱟᱱᱟ ᱵᱚᱱ ᱥᱮ᱾ ᱟᱫᱚ ᱮ ᱵᱚᱭᱦᱟ, ᱤᱧ ᱦᱚᱸ ᱵᱟᱹᱧ ᱵᱟᱲᱟᱭ ᱠᱟᱱ ᱛᱟᱦᱮᱱᱟ ᱡᱮ ᱥᱟᱱᱛᱟᱲ ᱠᱚᱲᱟ ᱠᱚᱦᱚᱸ ᱠᱚ ᱟᱹᱲᱭᱟᱹ ᱠᱚ ᱵᱮᱱᱟᱣᱟ᱾ ᱤᱧ ᱫᱩᱧ ᱵᱟᱲᱟᱭᱟ ᱩᱱᱠᱩ ᱰᱟᱝᱨᱤ ᱢᱮᱨᱚᱢ ᱨᱮ, ᱰᱟᱝᱨᱤ ᱨᱮᱱ ᱜᱮ ᱟᱹᱲᱭᱟᱹ ᱠᱚ ᱛᱟᱦᱮᱱᱟ᱾ ᱵᱟᱝ, ᱟᱫᱚ ᱡᱚᱛᱚ ᱜᱮ ᱴᱷᱤᱠ ᱜᱮᱭᱟ, ᱮᱲᱮ ᱠᱟᱱᱟᱭ ᱴᱷᱤᱠ ᱜᱮᱭᱟ, ᱦᱮᱸ, ᱠᱚᱲᱟ ᱢᱟᱱᱮ ᱛᱚ ᱮᱲᱮ ᱟᱵᱚ ᱞᱮᱠᱟ ᱛᱮᱫᱚ, ᱦᱮᱸ᱾ ᱦᱮᱸ᱾ ᱟᱞᱟᱝ ᱦᱚᱸᱞᱟᱝ ᱮᱲᱮ ᱜᱮ ᱠᱟᱱᱟ ᱢᱤᱫ ᱥᱮᱫ ᱛᱮ ᱞᱟᱹᱭ ᱞᱮᱠᱷᱟᱱ ᱥᱮ᱾ ᱟᱫᱚ ᱚᱱᱟ ᱞᱮᱠᱟᱛᱮ ᱟᱫᱚ ᱩᱱᱤ ᱮᱲᱮ ᱟᱵᱚᱭᱤᱡ ᱡᱟᱦᱟᱸᱢ ᱟᱲᱟᱜ ᱠᱮᱫᱮᱭᱟ, ᱩᱱᱤ ᱫᱚ ᱠᱷᱚᱢᱟ ᱢᱟ ᱦᱟᱛᱟᱣ ᱢᱟ, ᱵᱮᱠᱟᱨ ᱚᱠᱟ ᱨᱮ ᱪᱚ, ᱚᱠᱟ ᱨᱮᱠᱚ ᱪᱮᱫ ᱠᱚ ᱪᱤᱠᱟᱹᱭᱮᱫ ᱠᱚᱣᱟ ᱟᱵᱚ ᱫᱤᱥᱚᱢ ᱛᱟᱞᱟᱨᱮ, ᱦᱮᱸ᱾ ᱟᱯᱮ ᱟᱫᱚ ᱤᱧ ᱜᱮ ᱯᱷᱟᱸᱫᱟ ᱟᱠᱟᱫᱤᱧᱟ, ᱯᱷᱟᱸᱫᱟ ᱟᱨ ᱨᱚᱜ ᱦᱚᱴᱚ ᱠᱟᱛᱮ ᱫᱟᱹᱲ ᱠᱟᱜᱼᱟᱭ᱾ ᱵᱟᱝ, ᱩᱱᱤ ᱠᱷᱚᱢᱟ ᱦᱟᱛᱟᱣ ᱢᱟ ᱱᱚᱨᱢᱟᱞ ᱛᱮᱜᱮ᱾ ᱟᱞᱮ ᱫᱚ ᱨᱟᱹᱜᱤ ᱫᱚ ᱚᱱᱟᱜᱮ ᱡᱟᱦᱟᱸ ᱵᱚᱸᱜᱟ ᱵᱩᱨᱩ ᱨᱮᱱᱟᱜ ᱠᱟᱛᱷᱟ ᱠᱟᱹᱴᱤᱡ ᱮᱴᱟᱜ ᱨᱚᱠᱚᱢ ᱞᱟᱹᱭ ᱫᱟᱭ ᱥᱮ, ᱚᱱᱟ ᱠᱷᱟᱹᱛᱤᱨ ᱠᱷᱚᱢᱟ ᱦᱟᱛᱟᱣ ᱞᱟᱹᱠᱛᱤᱜ ᱠᱟᱱ ᱛᱟᱭᱟ, ᱦᱮᱸ ᱥᱮ? ᱢᱟᱹᱱᱢᱤ ᱫᱳᱥ ᱦᱩᱭ ᱫᱟᱲᱮᱭᱟᱜᱼᱟ, ᱢᱟᱹᱱᱢᱤ᱾ ᱟᱫᱚ ᱧᱮᱞ ᱢᱮ ᱵᱚᱭᱦᱟ, ᱚᱵᱚᱞᱟ, ᱤᱧ ᱨᱮᱱ ᱫᱚ ᱵᱚᱞᱟ ᱟᱹᱲᱭᱟᱹᱧ ᱟᱲᱟᱜ ᱞᱮᱫᱮᱭᱟ, ᱵᱚᱞᱟ ᱟᱹᱲᱭᱟᱹ᱾ ᱟᱫᱚ ᱚᱵᱚᱞᱟ ᱟᱹᱲᱭᱟᱹ ᱛᱮ ᱯᱷᱟᱸᱫᱟ ᱯᱮᱭᱟ ᱥᱮ ᱨᱚᱜ ᱯᱮᱭᱟ, ᱪᱤᱠᱟᱹᱧ ᱵᱩᱡᱷᱟᱹᱣᱟ? ᱟᱫᱚ ᱵᱟᱭ ᱵᱩᱡᱽ ᱫᱟᱲᱮᱭᱟᱜ ᱠᱟᱱᱟᱭ, ᱢᱟᱱᱮ ᱡᱚᱛᱚ ᱦᱚᱲ ᱠᱤ ᱯᱷᱟᱸᱫᱟ ᱫᱟᱲᱮᱭᱟᱞᱮᱭᱟᱭ ᱠᱤ? ᱟᱞᱮ ᱨᱮᱱ ᱠᱚ ᱢᱟᱡᱷᱮ ᱢᱟᱡᱷᱮ ᱠᱚ ᱪᱤᱱᱛᱟᱹᱭ ᱜᱮᱭᱟ, ᱞᱟᱹᱭᱟ ᱠᱚ, "ᱩᱱᱤ ᱮᱲᱮ ᱡᱟᱦᱟᱸᱭ ᱟᱲᱟᱜ ᱟᱠᱟᱫᱮᱭᱟᱭ, ᱩᱱᱤ ᱠᱷᱚᱢᱟ ᱵᱷᱟᱜᱮ ᱵᱷᱟᱜᱮ ᱛᱮ ᱦᱟᱛᱟᱣ ᱢᱟ, ᱦᱮᱸ, ᱵᱟᱢ ᱦᱟᱛᱟᱣ ᱠᱷᱟᱱ ᱚᱱᱟ ᱠᱚᱫᱚ ᱟᱞᱚᱢ ᱞᱟᱹᱭᱟ ᱥᱮ᱾" ᱦᱮᱸ, ᱚᱱᱟ ᱫᱚ ᱟᱹᱰᱤ ᱢᱟᱨᱟᱝ, ᱢᱟᱱᱮ, ᱚᱱᱟ ᱠᱚᱫᱚ ᱵᱚᱫᱢᱟᱥᱤ ᱡᱟᱭᱜᱟ ᱠᱟᱱᱟ ᱥᱮ, ᱟᱢ ᱵᱟᱢ ᱵᱟᱲᱟᱭᱟ ᱴᱷᱤᱠ ᱜᱮᱭᱟ, ᱚᱱᱟ ᱮᱲᱮ ᱡᱟᱦᱟᱸᱢ ᱟᱲᱟᱜ ᱠᱮᱫᱮ ᱫᱚ᱾ ᱦᱮᱸ ᱛᱚ ᱵᱚᱭᱦᱟ, ᱤᱧ ᱫᱚ ᱦᱚᱲ ᱞᱮᱠᱟ ᱵᱚᱞᱟ ᱢᱟᱱᱮ ᱡᱮ ᱢᱮᱱᱟᱠᱚ ᱚᱱᱠᱟᱱ ᱟᱹᱲᱭᱟᱹᱧ ᱟᱲᱟᱜ ᱞᱮᱫᱟ, ᱦᱚᱲ ᱞᱮᱠᱟ ᱠᱟᱛᱮ᱾ ᱤᱧ ᱫᱚ ᱢᱟᱱᱮ ᱯᱩᱱ ᱠᱟᱴᱟ ᱟᱹᱲᱭᱟᱹ ᱞᱮᱠᱟᱭ ᱠᱟᱹᱢᱤᱭᱟ, ᱤᱧ ᱫᱚ ᱪᱤᱠᱟᱹᱧ ᱵᱩᱡᱟ? ᱵᱟ, ᱮ ᱜᱚᱢᱠᱮ, ᱴᱤᱠᱨᱟᱢ ᱜᱚᱢᱠᱮ, ᱡᱚᱛᱚ ᱜᱮ ᱴᱷᱤᱠ ᱜᱮᱭᱟ, ᱮᱲᱮ ᱦᱚᱸ ᱮᱲᱮ ᱫᱚᱨᱠᱟᱨ ᱠᱟᱱᱟ, ᱦᱮᱸ, ᱮᱸᱜᱟ ᱦᱚᱸ ᱮᱸᱜᱟ ᱫᱚᱨᱠᱟᱨ ᱠᱟᱱ, ᱢᱮᱱᱠᱷᱟᱱ ᱱᱚᱣᱟ ᱡᱮᱜᱮᱛ ᱨᱮ ᱩᱱᱤ ᱠᱟᱹᱴᱤᱡ ᱱᱚᱣᱟᱴᱟᱜ ᱜᱮ ᱠᱟᱹᱴᱤᱡ ᱟᱵᱚ ᱛᱟᱞᱟᱨᱮ ᱚᱱᱮ ᱡᱟᱦᱟᱸ ᱵᱤᱫᱩ ᱪᱟᱸᱫᱟᱱ ᱵᱚᱸᱜᱟ ᱵᱩᱨᱩ, ᱚᱱᱟ ᱠᱟᱹᱴᱤᱡ ᱵᱤᱨᱳᱫᱷᱤᱛᱟ ᱠᱷᱟᱹᱛᱤᱨ ᱚᱸᱰᱮ ᱠᱟᱹᱴᱤᱡ ᱫᱚ ᱠᱷᱚᱢᱟ ᱫᱚ ᱦᱟᱛᱟᱣ ᱦᱩᱭᱩᱜ ᱛᱟᱭᱟ, ᱵᱟᱠᱷᱟᱱ ᱫᱚ ᱪᱤᱠᱟ ᱜᱟᱱᱚᱜᱼᱟ ᱥᱮ? ᱡᱚᱛᱚ ᱦᱚᱲ ᱛᱚ ᱵᱟᱠᱚ ᱥᱚᱢᱟᱱᱟ ᱥᱮ ᱟᱵᱚᱨᱮᱱ᱾ ᱦᱮᱸ, ᱟᱫᱚ ᱱᱚᱜᱼᱚᱭ ᱟᱸᱡᱚᱢ ᱢᱮᱥᱮ, ᱱᱚᱜᱼᱚᱭ ᱟᱞᱮ ᱱᱚᱜᱼᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱟᱞᱮ ᱟᱥᱢᱟᱱᱪᱚᱠ ᱡᱟᱦᱟᱸ ᱵᱤᱫᱩ ᱪᱟᱸᱫᱟᱱ ᱫᱷᱚᱨᱚᱢ ᱜᱟᱲ ᱡᱟᱦᱟᱸ ᱢᱮᱱᱟᱜ ᱟᱠᱟᱫ ᱥᱮ, ᱦᱮᱸ, ᱦᱮᱸ, ᱦᱮᱸ᱾ ᱟᱫᱚ ᱚᱱᱟ ᱱᱚᱨᱢᱟᱞ ᱛᱮᱢ ᱠᱷᱚᱢᱟᱢ ᱦᱟᱛᱟᱣ ᱞᱮᱠᱷᱟᱱ ᱜᱮ ᱪᱮᱫ ᱫᱚ ᱵᱟᱝ ᱪᱤᱠᱟᱹᱜᱼᱟ ᱥᱮ, ᱢᱟᱹᱱᱢᱤ ᱜᱮᱛᱚ ᱵᱚᱱ ᱵᱷᱩᱞᱟ ᱥᱮ᱾ ᱦᱮᱸ, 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 ᱦᱮᱸ᱾ ᱟᱫᱚ ᱩᱱᱤ ᱠᱟᱹᱴᱤᱡ ᱠᱷᱚᱢᱟ ᱪᱮᱫᱠᱟᱢ ᱟᱸᱡᱚᱢᱮ ᱠᱟᱱᱟ, ᱠᱷᱚᱢᱟᱭ ᱦᱟᱛᱟᱣᱟᱭ ᱥᱮ ᱵᱟᱭ ᱦᱟᱛᱟᱣᱟᱭ? ᱤᱧ ᱴᱷᱮᱱ ᱫᱚ ᱪᱮᱫ ᱦᱟᱱᱟ ᱛᱤᱱᱟᱹᱜ ᱥᱟᱨᱤᱧ ᱯᱩᱪᱩᱡ ᱟᱠᱟᱫᱮᱭᱟ᱾ ᱡᱚᱦᱟ ᱠᱚ ᱪᱟᱹᱲᱤ ᱠᱚ ᱮᱠᱫᱚᱢ ᱚᱴᱟᱝ ᱠᱟᱜ ᱛᱤᱧᱟᱹ᱾ ᱢᱟᱱᱮ, ᱵᱟᱝ, ᱚᱱᱟᱜᱮ ᱩᱱᱤ ᱠᱷᱚᱢᱟ ᱦᱟᱛᱟᱣ ᱞᱮᱠᱷᱟᱱ ᱜᱮ, ᱢᱟᱱᱮ, ᱵᱚᱸᱜᱟ ᱵᱩᱨᱩ ᱠᱟᱛᱷᱟ ᱫᱚ ᱮᱲᱮ ᱤᱲᱤᱡ ᱠᱟᱛᱷᱟ ᱫᱚ ᱵᱟᱝ ᱠᱟᱱᱟ᱾ ᱦᱮᱸ, ᱵᱤᱫᱩ ᱪᱟᱸᱫᱟᱱ ᱫᱚ ᱥᱟᱹᱨᱤᱜᱮ ᱵᱚᱸᱜᱟ ᱫᱚ ᱵᱚᱸᱜᱟ ᱜᱮ ᱠᱟᱱᱟ ᱠᱤᱱ ᱥᱮ, ᱦᱮᱸ᱾ ᱦᱮᱸ, ᱦᱮᱸ᱾ ᱟᱫᱚ ᱩᱱᱤ, ᱦᱮᱸ, ᱟᱫᱚ ᱚᱱᱟᱜᱮ ᱤᱧ ᱫᱚ ᱚᱱᱟᱜᱮ ᱠᱟᱹᱴᱤᱡ ᱩᱱᱤ ᱴᱷᱮᱱ ᱡᱟᱛᱮ ᱩᱱᱤ ᱠᱷᱚᱢᱟ ᱦᱟᱛᱟᱣ ᱞᱮᱠᱷᱟᱱ ᱟᱹᱰᱤ ᱜᱮ ᱱᱟᱯᱟᱭ ᱫᱚ ᱱᱟᱯᱟᱭᱚᱜᱼᱟ᱾ ᱦᱮᱸ, ᱡᱩᱫᱤ ᱵᱟᱭ ᱦᱟᱛᱟᱣᱟ, ᱟᱫᱚ ᱟᱹᱰᱤ ᱢᱟᱨᱟᱝᱚᱜ ᱠᱟᱱᱟ ᱥᱮ ᱱᱚᱣᱟ ᱠᱟᱛᱷᱟ ᱠᱚᱫᱚ, ᱦᱮᱸ ᱥᱮ, ᱢᱤᱰᱤᱭᱟ ᱨᱮ᱾ ᱦᱟᱱᱮ ᱡᱚᱠᱷᱚᱱ ᱫᱚᱢᱮ ᱦᱟᱱᱮ ᱤᱭᱟᱹ ᱨᱮᱯᱮ ᱨᱟᱯᱟᱜ ᱠᱮᱫᱮᱭᱟ, ᱤᱭᱟᱹ ᱠᱮᱥᱤᱭᱟᱹ ᱰᱟᱹᱦᱤ ᱨᱮ, ᱦᱮᱸ ᱥᱮ? ᱦᱮᱸ, ᱦᱮᱸ᱾ ᱩᱱ ᱫᱚ ᱤᱧ ᱴᱷᱮᱱ ᱜᱮᱛᱚ ᱞᱩᱠᱩ ᱞᱩᱠᱩ ᱟᱹᱲᱭᱟᱹ ᱩᱠᱩᱜ ᱠᱟᱱ ᱛᱟᱦᱮᱱᱟ, ᱮ ᱫᱟᱫᱟ, ᱪᱮᱫ ᱦᱩᱭᱩᱜᱼᱟ? ᱨᱟᱯᱟᱜ ᱠᱮᱫᱤᱧᱟ ᱠᱚ᱾ ᱡᱟᱦᱟᱸ ᱢᱚᱦᱟᱫᱮᱵ ᱥᱟᱹᱨᱤ ᱫᱷᱚᱨᱚᱢ ᱟᱹᱲᱭᱟᱹ ᱡᱟᱦᱟᱸᱢ ᱟᱲᱟᱜ ᱠᱮᱫᱮᱭᱟ, ᱜᱚᱴᱟᱭ ᱦᱚᱠᱟ ᱵᱟᱲᱟᱭᱮᱫ ᱛᱟᱵᱚᱱ ᱫᱚᱭ᱾ ᱦᱮᱸ, ᱟᱫᱚ ᱱᱤᱛᱚᱜ ᱫᱚ ᱚᱠᱟ ᱥᱮᱫ ᱠᱚ ᱡᱟᱹᱛ ᱠᱟᱫᱮ ᱪᱚᱝ ᱪᱮᱫ ᱪᱚᱝ, ᱵᱟᱭ ᱧᱮᱞᱚᱜ ᱟᱫᱚ ᱵᱟᱭ ᱛᱟᱦᱮᱱ ᱠᱟᱱᱟ, ᱟᱢ ᱴᱷᱮᱱ ᱵᱟᱭ ᱛᱟᱦᱮᱱ ᱠᱟᱱᱟ? ᱵᱟᱝ, ᱵᱟᱝ, ᱦᱟᱱᱮ ᱛᱚ ᱛᱤᱱᱟᱹᱜ ᱥᱟᱞ ᱨᱮ, ᱱᱚᱣᱟ ᱫᱚ 25, 24, ᱦᱮᱸ, 24 ᱨᱮᱱᱟᱜ ᱢᱟᱱᱮ, ᱦᱮᱸ, ᱡᱟᱱᱩᱣᱟᱨᱤ, ᱯᱷᱮᱵᱽᱨᱩᱣᱟᱨᱤ ᱠᱷᱚᱡ ᱜᱮ ᱩᱱᱤ ᱫᱚᱧ ᱟᱫ ᱟᱠᱟᱫᱮᱭᱟ᱾ ᱚᱠᱟᱭᱮᱱᱟᱭ ᱡᱮ, ᱟᱫᱚ ᱥᱚᱱᱫᱷᱟᱱ ᱵᱟᱹᱧ ᱧᱟᱢᱮ ᱠᱟᱱᱟ᱾ ᱟᱫᱚ ᱚᱵᱚᱞᱟ ᱟᱹᱲᱭᱟᱹ ᱛᱚ ᱯᱷᱟᱸᱫᱟ, ᱱᱚᱝᱠᱟᱭ ᱯᱷᱟᱸᱫᱟ ᱦᱚᱴᱚ ᱠᱟᱹᱫᱤᱧᱟ, ᱪᱤᱦᱟᱹᱲᱤ ᱠᱚᱨᱮ ᱟᱲᱮ ᱜᱷᱟᱸᱡᱚᱲ ᱠᱟᱫᱤᱧᱟ᱾ ᱵᱟᱝ, ᱟᱫᱚ ᱡᱚᱛᱚ ᱜᱮ ᱴᱷᱤᱠ ᱜᱮᱭᱟ, ᱟᱢ ᱡᱟᱦᱟᱸᱢ ᱯᱨᱚᱪᱟᱨ ᱮᱫᱟ ᱴᱷᱤᱠ ᱜᱮᱭᱟ, ᱦᱮᱸ, ᱟᱞᱮ ᱡᱟᱦᱟᱸ ᱞᱮ ᱯᱨᱚᱪᱟᱨ ᱮᱫᱟ, ᱟᱢ ᱪᱮᱫᱠᱟᱢ ᱞᱟᱹᱭᱫᱟ ᱥᱟᱹᱨᱤ, ᱟᱞᱮ ᱪᱮᱫᱠᱟ ᱞᱮ ᱞᱟᱹᱭᱫᱟ ᱥᱟᱨᱱᱟ, ᱚᱱᱟ ᱦᱚᱸ ᱴᱷᱤᱠ ᱜᱮᱭᱟ, ᱦᱮᱸ᱾ ᱛᱚ ᱟᱵᱚ ᱫᱚᱵᱚᱱ ᱴᱷᱤᱠ ᱜᱮᱭᱟ, ᱟᱫᱚ ᱩᱱᱤ ᱡᱟᱦᱟᱸᱭ ᱟᱹᱲᱭᱟᱹ ᱡᱟᱦᱟᱸᱭ ᱚᱪᱚᱭᱮᱫ ᱛᱟᱵᱚᱱ ᱫᱚᱭ, ᱟᱫᱚ ᱢᱟᱱᱮ ᱢᱚᱦᱟᱫᱮᱵ ᱢᱟᱱᱰᱤ, ᱡᱟᱦᱟᱸ ᱴᱨᱟᱠ ᱰᱨᱟᱭᱵᱷᱟᱨ᱾ ᱟᱸᱡᱚᱢ ᱵᱚᱭᱦᱟ, ᱛᱟᱦᱞᱮ ᱤᱧ ᱧᱩᱛᱩᱢ ᱪᱮᱛᱟᱱ ᱨᱮ ᱡᱟᱦᱟᱸᱧ ᱨᱚᱲ ᱠᱮᱫᱟ, ᱡᱮ ᱠᱩᱲᱤ ᱞᱮᱠᱟᱛᱮ ᱥᱟᱨ ᱠᱷᱚᱱ ᱥᱟᱨᱱᱟ ᱦᱚᱸ ᱧᱩᱛᱩᱢ ᱵᱟᱫᱟᱭ ᱢᱟ, ᱠᱚᱲᱟ ᱞᱮᱠᱟᱛᱮ ᱥᱟᱨ ᱠᱷᱚᱱ ᱥᱟᱹᱨᱤᱭᱟ ᱫᱷᱚᱨᱚᱢ ᱧᱩᱛᱩᱢ ᱵᱟᱫᱟᱭ, ᱥᱟᱨ ᱫᱷᱚᱨᱚᱢ ᱵᱚᱱ ᱠᱳᱰ ᱢᱟ᱾ ᱳᱭ ᱧᱩᱛᱩᱢ ᱫᱚ ᱴᱷᱤᱠ ᱜᱮᱛᱤᱧᱟ ᱥᱮ ᱵᱟᱝ? ᱧᱩᱛᱩᱢ ᱡᱩᱠᱛᱤ ᱨᱮᱱᱟᱜ ᱞᱟᱹᱭ ᱢᱮ, ᱤᱧ ᱫᱚ ᱵᱟᱹᱧ ᱵᱤᱨᱳᱫᱷᱤ ᱛᱟᱭᱟ ᱥᱟᱨᱱᱟ ᱫᱚ᱾ ᱟᱸᱡᱚᱢ ᱢᱮᱥᱮ, ᱧᱩᱛᱩᱢ ᱫᱚ ᱴᱷᱤᱠ ᱫᱚ ᱴᱷᱤᱠ ᱦᱤᱡᱩᱜ ᱠᱟᱱ, ᱢᱮᱱᱠᱷᱟᱱ ᱚᱱᱟ ᱨᱮᱱᱟᱜ ᱥᱠᱨᱤᱯᱴ ᱛᱚ ᱫᱚᱨᱠᱟᱨᱟ ᱥᱮ, ᱦᱮᱸ, ᱥᱠᱨᱤᱯᱴ ᱡᱟᱦᱟᱸ ᱚᱱᱟ ᱨᱮᱱᱟᱜ ᱚᱞ ᱛᱚ ᱫᱚᱨᱠᱟᱨ ᱠᱟᱱᱟ᱾ ᱚᱞ ᱡᱩᱫᱤ ᱯᱟᱨᱥᱟᱞᱚᱜᱼᱟ, ᱛᱟᱦᱚᱞᱮ ᱢᱤᱞᱟᱹᱜᱼᱟ, ᱦᱮᱸ, ᱚᱞ ᱵᱟᱝ ᱯᱟᱨᱥᱟᱞ ᱞᱮᱠᱷᱟᱱ ᱢᱟ ᱪᱤᱠᱟᱹᱛᱮ ᱰᱟᱦᱟᱨᱟᱜᱼᱟ ᱥᱮ? ᱦᱮᱸ, ᱚᱱᱟ ᱡᱩᱠᱛᱤ ᱫᱚ ᱴᱷᱤᱠ ᱜᱮᱢ ᱩᱫᱩᱜ ᱮᱫᱟ, ᱜᱚᱢᱠᱮ᱾ ᱟᱫᱚ ᱤᱧ ᱫᱚ, ᱤᱧ ᱧᱮᱞ ᱢᱮ ᱵᱚᱭᱦᱟ, ᱤᱧ ᱛᱮᱦᱮᱧ ᱚᱞ, ᱟᱵᱚᱣᱟᱜ ᱚᱞ ᱱᱤᱡᱮᱥᱥᱚ ᱯᱟᱨᱥᱚᱱᱟᱞ᱾ ᱟᱸᱡᱚᱢ ᱢᱮ᱾ ᱦᱮᱸ᱾ ᱤᱧ ᱛᱮᱦᱮᱧ 42 ᱵᱚছᱚᱨᱤᱧ, ᱢᱟᱱᱮ, ᱱᱚᱣᱟᱧ ᱨᱤᱥᱟᱨᱪ ᱮᱫ ᱛᱟᱵᱚᱱᱟ᱾ 42 ᱵᱚᱪᱷᱚᱨ ᱨᱮ, 20 ᱥᱟᱞ ᱨᱮ, ᱦᱮᱸ, ᱪᱷᱟᱛᱨᱚ ᱡᱤᱵᱚᱱ ᱠᱷᱚᱱ᱾ ᱤᱧ ᱢᱚᱴᱟᱢᱩᱴᱤ ᱞᱟᱹᱭᱟᱢ ᱠᱟᱱᱟ, 8-9 ᱵᱚᱪᱷᱚᱨ ᱠᱷᱚᱱ ᱤᱧ ᱱᱚᱣᱟ ᱤᱧ ᱪᱚᱨᱪᱟᱭᱮᱫᱤᱧ᱾ ᱵᱟᱝ, ᱴᱷᱤᱠ ᱜᱮᱭᱟ, ᱪᱚᱨᱪᱟᱭ ᱢᱮᱥᱮ, ᱵᱟᱫᱷᱟ ᱛᱚ ᱵᱟᱹᱱᱩᱜᱼᱟ ᱛᱚ, ᱪᱚᱨᱪᱟᱭ ᱛᱟᱞᱟᱝ ᱢᱮ, ᱴᱷᱤᱠ ᱜᱮᱭᱟ᱾ ᱧᱮᱞ ᱠᱮᱫᱟ, ᱟᱸᱡᱚᱢ ᱢᱮ, ᱦᱮᱸ ᱥᱮ? ᱟᱫᱚ ᱛᱟᱦᱞᱮ ᱱᱚᱝᱠᱟ, ᱛᱟᱦᱞᱮ ᱯᱨᱚᱛᱷᱚᱢ 2010 ᱨᱮ ᱟᱞᱮ ᱠᱳᱞᱠᱟᱛᱟ ᱠᱚᱞᱮᱡᱽ ᱥᱠᱚᱭᱟᱨ ᱨᱮ ᱦᱩᱞ ᱥᱟᱸᱫᱮᱥ ᱥᱟᱯᱲᱟᱣ ᱠᱚᱢᱤᱴᱤ, ᱱᱩᱠᱩ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚᱦᱚ ᱠᱮᱫᱟ ᱠᱚ, ᱧᱩᱛᱩᱢ ᱫᱚ ᱫᱷᱚᱨᱚᱢ᱾ ᱜᱟᱞᱚᱪ ᱨᱮᱱᱟᱜ ᱥᱟᱛᱟᱢ ᱫᱚ ᱫᱷᱚᱨᱚᱢ᱾ ᱟᱫᱚ ᱡᱟᱦᱟᱸ ᱫᱷᱚᱨᱚᱢᱮᱢ ᱧᱩᱛᱩᱢᱟᱜ ᱠᱟᱱᱟ, ᱫᱷᱚᱨᱚᱢ ᱧᱩᱛᱩᱢ ᱪᱮᱫ ᱞᱮᱠᱟ ᱠᱟᱛᱮᱢ ᱟᱹᱜᱩᱭᱮᱫᱟ? ᱪᱮᱫᱟᱜ ᱚᱱᱟ ᱫᱷᱚᱨᱚᱢ ᱧᱩᱛᱩᱢ ᱥᱟᱱᱛᱟᱲ ᱞᱮᱠᱟ ᱠᱟᱛᱮᱢ, ᱥᱮ ᱪᱮᱫ, ᱥᱟᱱᱛᱟᱲ ᱞᱮᱠᱟ ᱠᱟᱛᱮ ᱥᱮ ᱡᱚᱛᱚ ᱟᱹᱫᱤᱵᱟᱹᱥᱤ ᱞᱮᱠᱟ ᱥᱮ ᱡᱚᱛᱚ ᱢᱟᱹᱱᱢᱤ ᱞᱮᱠᱟ ᱠᱟᱛᱮᱢ ᱧᱩᱛᱩᱢ ᱮᱱᱟ? ᱱᱚᱣᱟ ᱟᱢ ᱮᱱᱟᱞᱤᱥᱤᱥ ᱦᱩᱭᱩᱜᱼᱟ᱾ ᱚᱸᱰᱮ ᱟᱞᱮ 2 ᱥᱮᱨᱢᱟ, 11, ᱢᱟᱱᱮ 10/11 ᱨᱮ ᱦᱩᱭᱱᱟ, ᱦᱮᱸ ᱥᱮ? ᱦᱮᱸ, ᱦᱮᱸ᱾ ᱟᱪᱪᱷᱟ, 11 ᱨᱮᱱᱟᱜ 1 ᱡᱟᱱᱩᱣᱟᱨᱤ, 2011 ᱨᱮᱱᱟᱜ 1 ᱡᱟᱱᱩᱣᱟᱨᱤ, 2 ᱡᱟᱱᱩᱣᱟᱨᱤ, ᱱᱚᱣᱟ ᱟᱨᱚ ᱫᱷᱚᱨᱚᱢ, ᱚᱸᱰᱮ ᱠᱷᱚᱱ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ, ᱤᱧ ᱴᱷᱮᱱ ᱡᱚᱛᱚ ᱰᱚᱠᱩᱢᱮᱱᱴᱥ ᱢᱮᱱᱟᱜᱼᱟ, ᱤᱧ ᱫᱚ ᱱᱚᱜᱼᱚᱭ ᱡᱮᱧ ᱨᱚᱲ ᱠᱟᱱᱟ ᱥᱮ, ᱰᱚᱠᱩᱢᱮᱱᱴᱥ ᱥᱟᱯᱮᱠᱠᱷᱚ ᱠᱟᱛᱷᱟᱧ ᱨᱚᱲ ᱠᱟᱱᱟ ᱵᱚᱭᱦᱟ, ᱵᱩᱡ ᱫᱟᱢ? ᱵᱟᱝ, ᱰᱚᱠᱩᱢᱮᱱᱴᱥ ᱛᱮᱜᱮ ᱜᱚᱢᱠᱮ ᱱᱟᱯᱟᱭᱚᱜᱼᱟ, ᱦᱮᱸ ᱥᱮ? ᱵᱟᱠᱷᱟᱱ ᱫᱚ ᱵᱷᱩᱞᱵᱷᱟᱞ ᱨᱮᱫᱚ ᱚᱱᱮ ᱮᱴᱟᱜ ᱨᱚᱠᱚᱢᱚᱜ ᱠᱟᱱᱟ ᱥᱮ ᱟᱵᱚ ᱛᱟᱞᱟᱨᱮ᱾ ᱱᱤᱛᱚᱜ ᱪᱮᱫ ᱞᱮᱠᱟ ᱠᱟᱱᱟ ᱜᱚᱢᱠᱮ? ᱦᱮᱸ᱾ ᱱᱚᱜᱼᱚᱭ ᱰᱚᱠᱩᱢᱮᱱᱴᱥ ᱠᱟᱛᱮᱢ ᱨᱚᱲ ᱮᱫᱟ, ᱴᱷᱤᱠ ᱜᱮᱭᱟ, ᱚᱱᱟ ᱟᱢ ᱴᱷᱮᱱ ᱞᱮ ᱪᱟᱞᱟᱜᱼᱟ, ᱦᱟᱯᱮᱱ ᱡᱩᱫᱤ ᱞᱮ ᱪᱟᱞᱟᱜᱼᱟ, ᱦᱟᱯᱮᱱ ᱫᱤᱱ ᱡᱩᱫᱤ ᱞᱮ ᱠᱚᱭ ᱢᱮᱭᱟ, ᱦᱮᱸ᱾ ᱞᱟᱹᱭᱟᱢ ᱱᱚᱣᱟ ᱵᱤᱥᱮᱥ ᱛᱮᱢ ᱨᱚᱲ ᱮᱫᱟ᱾ ᱱᱚᱜᱼᱚᱭ ᱟᱞᱮ ᱪᱮᱫ ᱞᱮᱠᱟ ᱱᱚᱰᱮ ᱳᱭᱮᱥᱴ ᱵᱮᱝᱜᱚᱞ ᱨᱮ ᱪᱮᱫ ᱞᱮᱠᱟ ᱟᱵᱚ, ᱦᱮᱸ ᱥᱮ? ᱦᱮᱸ, ᱦᱮᱸ᱾ ᱟᱞᱮ ᱠᱚ ᱥᱚᱵ, ᱦᱮᱸ ᱥᱮ? ᱟᱞᱮ ᱪᱮᱫ ᱞᱮᱠᱟ ᱟᱞᱮ ᱱᱚᱰᱮ ᱜᱩᱨᱩ ᱜᱚᱢᱠᱮᱭᱟᱜ ᱦᱚᱨ ᱰᱟᱦᱟᱨ ᱛᱮ ᱡᱟᱦᱟᱸ ᱦᱤᱛᱟᱹᱞ ᱦᱚᱨ ᱵᱟᱨ ᱛᱮ, ᱦᱮᱸ? ᱦᱮᱸ, ᱦᱮᱸ᱾ ᱟᱨ ᱡᱟᱦᱟᱸ ᱱᱩᱠᱩ ᱱᱚᱰᱮ ᱡᱟᱦᱟᱸ ᱳᱭᱮᱥᱴ ᱵᱮᱝᱜᱚᱞ ᱨᱮ ᱡᱟᱦᱟᱸ ᱢᱮᱱᱟᱜ ᱠᱚᱣᱟ ᱟᱵᱚᱨᱮᱱ ᱠᱚᱜᱮ, ᱦᱮᱸ, ᱦᱮᱸ᱾ ᱡᱟᱦᱟᱸ ᱱᱩᱠᱩ ᱡᱟᱦᱟᱸ ᱥᱟᱨᱱᱟ ᱟᱵᱚᱨᱮᱱ, ᱱᱚᱜᱼᱚᱭ ᱤᱧ ᱢᱤᱫᱴᱟᱝ, ᱟᱨ ᱡᱟᱦᱟᱸ ᱢᱮᱱᱟᱜ ᱠᱚᱣᱟ ᱱᱚᱜᱼᱚᱭ ᱵᱷᱟᱨᱚᱛ ᱡᱟᱠᱟᱛ ᱚᱞ ᱤᱱᱰᱤᱭᱟ ᱥᱟᱨᱱᱟ ᱫᱷᱚᱨᱚᱢ ᱪᱮᱫ ᱟᱥᱲᱟ, ᱦᱮᱸ ᱥᱮ? ᱦᱮᱸ, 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 ᱦᱮᱸ᱾ ᱱᱚᱜᱼᱚᱭ ᱟᱞᱮ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱢᱚᱦᱚᱞ ᱢᱟᱰᱣᱟ, ᱦᱮᱸ ᱥᱮ? ᱦᱮᱸ, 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 ᱦᱮᱸ᱾ ᱱᱚᱜᱼᱚᱭ ᱡᱟᱦᱟᱸ ᱦᱤᱛᱟᱹᱞ ᱦᱚᱨ ᱵᱟᱨ, ᱦᱤᱛ ᱦᱚᱨ ᱵᱟᱨ ᱡᱟᱦᱟᱸ ᱢᱟᱱᱟᱣ ᱵᱟᱛᱟᱣ ᱠᱟᱛᱮ ᱡᱟᱦᱟᱸ ᱢᱮᱱᱟᱜ ᱞᱮᱭᱟ ᱜᱩᱨᱩ ᱜᱚᱢᱠᱮᱭᱟᱜ ᱟᱹᱭᱩᱨ ᱥᱩᱛ ᱛᱮ ᱚᱞ ᱪᱤᱠᱤ, ᱦᱮᱸ ᱥᱮ? ᱥᱟᱨᱱᱟ ᱫᱷᱚᱨᱚᱢ᱾ ᱦᱮᱸ, ᱦᱮᱸ᱾ ᱟᱫᱚ ᱚᱱᱠᱟ ᱞᱮᱠᱟᱛᱮ ᱯᱨᱚᱪᱟᱨ ᱦᱩᱭᱩᱜ ᱠᱟᱱᱟ, ᱢᱮᱱᱠᱷᱟᱱ ᱟᱵᱚ ᱪᱮᱫᱟᱜ ᱵᱚᱱ ᱠᱷᱟᱹᱯᱟᱹᱨᱤᱜᱼᱟ? ᱦᱮᱸ, ᱟᱫᱚ ᱚᱱᱮ ᱚᱱᱟ ᱜᱮ ᱤᱧ ᱫᱚ ᱡᱩᱠᱛᱤᱧ ᱯᱨᱚᱛᱤᱥᱴᱷᱟᱭᱮᱫᱟ, ᱟᱞᱚᱵᱚᱱ ᱛᱟᱯᱟᱢ ᱢᱟ, ᱟᱞᱚᱵᱚᱱ ᱠᱷᱟᱹᱯᱟᱹᱨᱤ ᱢᱟ᱾ ᱵᱟᱝ, ᱵᱟᱝ, ᱟᱫᱚ ᱟᱸᱡᱚᱢ ᱢᱮ ᱜᱚᱢᱠᱮ, ᱛᱟᱯᱟᱢ ᱫᱚ ᱦᱩᱭ ᱠᱚᱜᱼᱟ ᱡᱩᱫᱤ ᱦᱟᱱᱮ ᱵᱚᱱ ᱧᱟᱯᱟᱢ ᱞᱮᱱ ᱫᱚ ᱩᱱ ᱨᱮᱜᱮ ᱦᱩᱭ ᱠᱚᱜᱼᱟ᱾ ᱪᱮᱫᱟᱜ ᱟᱵᱚ ᱛᱟᱞᱟᱨᱮ ᱵᱟᱵᱚᱱ ᱛᱟᱯᱟᱢᱟ? ᱫᱷᱚᱨᱚᱢ ᱧᱩᱛᱩᱢ ᱜᱮ ᱡᱟᱦᱟᱸ ᱜᱮ ᱦᱩᱭ ᱦᱚᱪᱚᱱ, ᱛᱟᱯᱟᱢ ᱵᱟᱵᱚᱱ ᱛᱟᱯᱟᱢᱟ, ᱵᱟᱠᱷᱟᱱ ᱫᱚ ᱟᱵᱚ ᱛᱟᱞᱟᱨᱮ ᱱᱚᱜᱼᱚᱭ ᱧᱟᱯᱟᱢᱮᱱᱟ, ᱨᱚᱯᱚᱲ ᱜᱮᱛᱚ ᱵᱟᱝ ᱨᱚᱯᱚᱲ ᱦᱩᱭ ᱞᱮᱱᱟ ᱥᱮ? ᱦᱮᱸ, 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 ᱦᱮᱸ᱾ ᱛᱚᱵᱮ ᱟᱵᱚ ᱛᱟᱞᱟᱨᱮ ᱪᱮᱫᱟᱜ ᱱᱚᱜᱼᱚᱭ ᱟᱞᱮ ᱱᱚᱰᱮ 10-12 ᱡᱚᱱ ᱢᱮᱱᱟᱜ ᱞᱮᱭᱟ, ᱟᱢ ᱯᱮ ᱦᱚᱲ ᱢᱮᱱᱟᱜ ᱢᱮᱭᱟ᱾ ᱦᱮᱸ᱾ ᱛᱟᱦᱞᱮ ᱟᱞᱮ ᱚᱸᱰᱮ ᱪᱮᱫᱟᱜ ᱟᱢ ᱵᱟᱞᱮ ᱟᱠᱨᱚᱢᱚᱱ ᱞᱮᱫ ᱢᱮ ᱛᱟᱵᱚᱱ? ᱟᱫᱚ ᱛᱟᱦᱞᱮ ᱟᱸᱡᱚᱢ ᱢᱮ, ᱡᱚᱠᱷᱚᱱ ᱵᱚᱨᱚ ᱨᱮ ᱚᱱᱠᱟ ᱠᱚ ᱨᱚᱜᱽᱲᱟ ᱨᱚᱜᱽᱲᱤ ᱠᱮᱫ ᱠᱚᱣᱟ, ᱟᱫᱚ ᱤᱧ ᱩᱱ ᱥᱚᱢᱚᱭ ᱠᱚ ᱯᱷᱳᱱᱟᱹᱧ ᱠᱟᱱᱟ, ᱢᱮᱱᱫᱟ, "ᱴᱤᱠᱟᱹᱨᱟᱢ ᱵᱟᱹᱵᱩ, ᱟᱢ ᱛᱚ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱢᱯᱟᱫᱚᱠ ᱠᱟᱱᱟᱢ, ᱛᱟᱦᱞᱮ ᱪᱮᱫᱟᱜ ᱱᱚᱝᱠᱟ ᱦᱩᱭᱩᱜ ᱠᱟᱱᱟ?" ᱢᱮᱱᱫᱟᱹᱧ, "ᱤᱧ ᱫᱚ ᱚᱱᱟ ᱯᱷᱟᱭᱴᱟᱨ ᱨᱮᱫᱚ ᱵᱟᱹᱱᱩᱜ ᱠᱟᱫᱤᱧᱟ, ᱠᱟᱨᱚᱱ ᱤᱧ ᱴᱷᱮᱱ ᱵᱟᱝ ᱵᱟᱲᱟᱭ ᱠᱟᱛᱮ ᱩᱱᱠᱩ ᱫᱚ, ᱤᱧ ᱫᱚ ᱡᱩᱠᱛᱤ ᱨᱮᱱ ᱯᱷᱟᱭᱴᱟᱨ ᱠᱟᱹᱱᱟᱹᱧ᱾ ᱦᱮᱸ, ᱟᱨ ᱩᱱᱠᱩ ᱫᱚ ᱟᱠᱚ ᱟᱠᱚ ᱛᱮᱠᱚ ᱜᱟᱭᱤᱰᱚᱜ ᱠᱟᱱᱟ, ᱩᱱᱠᱩ ᱨᱮᱱ ᱫᱚ ᱜᱩᱨᱩ ᱵᱟᱹᱱᱩᱜ ᱠᱚᱣᱟ᱾ ᱟᱪᱪᱷᱟ, ᱟᱪᱪᱷᱟ᱾ ᱦᱮᱸ, ᱠᱚᱢᱤᱴᱤ ᱦᱚᱸ ᱵᱟᱹᱱᱩᱜ ᱛᱟᱠᱚᱣᱟ᱾ ᱤᱧ ᱴᱷᱮᱱ ᱡᱟᱦᱟᱸ ᱠᱚᱢᱤᱴᱤ ᱱᱤᱛ ᱦᱚᱸ ᱢᱮᱱᱟᱜ ᱜᱮᱛᱤᱧᱟ, ᱤᱧ ᱫᱚ ᱤᱧ ᱞᱮᱠᱟ ᱠᱟᱛᱮᱫ, ᱦᱮᱸ᱾ ᱵᱟᱝ, ᱟᱢ ᱞᱮᱠᱟᱛᱮ ᱴᱷᱤᱠ ᱜᱮᱢ ᱞᱟᱹᱭᱮᱫᱟ, ᱟᱢ ᱞᱮᱠᱟᱛᱮ ᱛᱚ ᱴᱷᱤᱠ ᱜᱮᱭᱟ, ᱦᱮᱸ ᱥᱮ? ᱠᱷᱟᱱ ᱫᱚ, ᱟᱫᱚ ᱛᱟᱦᱚᱞᱮ ᱚᱱᱠᱟ ᱠᱟᱛᱮ ᱠᱚ ᱨᱟᱜᱽᱲᱟ ᱠᱮᱫ ᱠᱚᱣᱟ, ᱫᱟᱞ ᱛᱟᱯᱟᱢ ᱵᱟᱲᱟᱭᱮᱱᱟᱠᱚ᱾ ᱦᱮᱸ, ᱤᱧ ᱠᱚ ᱯᱷᱳᱱ ᱵᱟᱲᱟ ᱟᱫᱤᱧᱟ, ᱟᱫᱚᱧ ᱢᱮᱱᱫᱟ, ᱚᱱᱟ ᱫᱚ ᱩᱱᱠᱩ ᱜᱮᱠᱚ ᱵᱩᱡᱟ᱾ ᱦᱮᱸ, ᱟᱨ ᱢᱤᱫᱴᱮᱡ ᱠᱟᱛᱷᱟᱧ ᱞᱟᱹᱭᱟᱢ ᱠᱟᱱᱟ᱾ ᱦᱮᱸ᱾ ᱛᱮᱦᱮᱧ ᱢᱮᱱ ᱜᱟᱱᱚᱜᱼᱟ ᱵᱤᱥᱥᱚ, ᱦᱮᱸ, ᱟᱫᱚ ᱛᱟᱦᱚᱞᱮ 2011 ᱥᱟᱞ ᱨᱮᱱᱟᱜ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ, ᱱᱩᱭ ᱢᱚᱛᱤᱞᱟᱞ ᱥᱚᱨᱮᱱ ᱫᱟᱫᱟ ᱱᱤᱛ ᱦᱚᱸ ᱢᱮᱱᱟᱭ ᱜᱮᱭᱟ, ᱱᱚᱣᱟ ᱟᱥᱟᱱᱥᱳᱞ ᱵᱚᱨᱫᱷᱚᱢᱟᱱ, ᱚᱸᱰᱮ ᱵᱷᱟᱨᱚᱛ ᱵᱚᱨᱥᱚ ᱨᱮᱱ 750 ᱡᱚᱱ ᱰᱮᱞᱤᱜᱮᱴ ᱞᱮ ᱡᱟᱣᱨᱟ ᱞᱮᱱᱟ᱾ ᱦᱮᱸ᱾ ᱦᱮᱸ, ᱟᱨ ᱤᱧ ᱥᱟᱹᱨᱤ ᱠᱷᱚᱱᱤᱧ ᱛᱟᱦᱮᱱᱟ, ᱤᱧᱟᱹᱜ ᱫᱚ ᱥᱟᱹᱨᱤ ᱫᱷᱚᱨᱚᱢ ᱥᱟᱹᱨᱤ ᱠᱟᱛᱷᱟ ᱵᱳᱭᱤᱧ ᱤᱫᱤ ᱞᱮᱫᱟ᱾ ᱦᱮᱸ᱾ ᱟᱨ ᱚᱱᱛᱮ ᱟᱵᱚ ᱥᱟᱨᱱᱟ ᱠᱷᱚᱱᱟᱜ ᱠᱤᱱ ᱦᱮᱡ ᱞᱮᱱᱟ ᱫᱤᱜᱚᱢᱵᱚᱨ ᱵᱟᱹᱵᱩ, ᱫᱤᱜᱚᱢᱵᱚᱨ ᱦᱟᱸᱥᱫᱟ, ᱯᱨᱤᱱᱥᱤᱯᱟᱞ᱾ ᱟᱪᱪᱷᱟ, ᱟᱪᱪᱷᱟ᱾ ᱚᱠᱟ ᱨᱮᱱ ᱪᱚ? ᱦᱟᱹᱱᱤ ᱩᱱᱤ ᱠᱚᱨᱚᱱᱰᱤ ᱠᱚᱞᱮᱡᱽ ᱨᱮᱱ ᱯᱨᱤᱱᱥᱤᱯᱟᱞ᱾ ᱚ, ᱠᱚᱨᱚᱱᱰᱤ ᱴᱟᱴᱟ? ᱦᱮᱸ, ᱩᱱᱤ ᱦᱮᱡ ᱞᱮᱱᱟ, ᱫᱤᱜᱚᱢᱵᱚᱨ ᱦᱟᱸᱥᱫᱟ ᱜᱚᱢᱠᱮ᱾ ᱟᱪᱪᱷᱟ, ᱟᱪᱪᱷᱟ, ᱟᱪᱪᱷᱟ᱾ ᱛᱟᱨᱯᱚᱨᱮ ᱥᱤ ᱟᱨ ᱢᱟᱹᱡᱷᱤ ᱟᱨ ᱵᱟᱝ ᱫᱚ ᱥᱩᱱᱟᱨᱟᱢ ᱵᱟᱹᱵᱩ ᱫᱚᱭ ᱛᱟᱦᱮᱸ ᱞᱮᱱᱟ ᱥᱮ ᱵᱟᱝ, ᱛᱚᱵᱮ ᱩᱱᱠᱤᱱ ᱫᱚᱠᱤᱱ ᱛᱟᱦᱮᱸ ᱞᱮᱱᱟ ᱚᱸᱰᱮ᱾ ᱟᱪᱪᱷᱟ, ᱟᱪᱪᱷᱟ᱾ ᱟᱞᱮ ᱢᱟᱱᱮ ᱟᱞᱮ ᱥᱟᱛ ᱡᱚᱱ ᱫᱷᱚᱨᱚᱢ ᱥᱯᱤᱠᱟᱨ ᱠᱚ ᱫᱚᱦᱚ ᱞᱮᱫ ᱞᱮᱭᱟ, ᱵᱩᱡᱽ ᱫᱟᱢ? ᱦᱮᱸ, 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 ᱦᱮᱸ᱾ ᱦᱮᱸ, ᱟᱫᱚ ᱟᱢ ᱪᱮᱫᱟᱜ ᱥᱟᱹᱨᱤ ᱫᱷᱚᱨᱚᱢᱮᱢ ᱯᱟᱞᱚᱱ ᱮᱫᱟ ᱥᱟᱱᱛᱟᱲ ᱞᱮᱠᱟ ᱠᱟᱛᱮᱫ, ᱟᱨ ᱪᱮᱫᱟᱜ ᱟᱢ ᱥᱟᱱᱛᱟᱲ ᱞᱮᱠᱟ ᱠᱟᱛᱮᱫ ᱥᱟᱨᱱᱟᱢ ᱞᱟᱹᱭᱫᱟ, ᱪᱮᱫᱟᱜ ᱟᱢ ᱟᱹᱫᱤᱵᱟᱹᱥᱤᱢ ᱞᱟᱹᱭᱫᱟ, ᱪᱮᱫᱟᱜ ᱡᱩᱜᱽ ᱰᱟᱦᱟᱨᱮᱢ ᱞᱟᱹᱭᱫᱟ, ᱪᱮᱫᱟᱜ ᱵᱤᱫᱤᱱᱮᱢ ᱞᱟᱹᱭᱫᱟ, ᱟᱢᱟᱜ ᱡᱩᱠᱛᱤ ᱯᱨᱚᱛᱤᱥᱴᱷᱟᱭ ᱢᱮ᱾ ᱦᱮᱸ, ᱡᱩᱠᱛᱤ, ᱡᱩᱠᱛᱤ, ᱦᱮᱸ᱾ ᱦᱮᱸ, ᱟᱫᱚ 2 ᱫᱤᱱ ᱞᱮ ᱠᱚᱱᱯᱷᱟᱨᱮᱱᱥ ᱠᱮᱫᱟ ᱵᱚᱭᱦᱟ, ᱵᱩᱡᱽ ᱫᱟᱢ? ᱦᱮᱸ, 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 ᱦᱮᱸ᱾ ᱟᱫᱚ ᱫᱚᱥᱟᱨ ᱦᱤᱞᱳᱜ ᱢᱤᱫᱴᱤᱡ ᱯᱷᱚᱨᱢ ᱠᱚ ᱮᱢᱟᱫ ᱞᱮᱭᱟ, ᱢᱟ ᱛᱟᱦᱞᱮ ᱟᱫᱚ ᱚᱠᱚᱭ ᱦᱚᱸ ᱫᱷᱚᱨᱚᱢ ᱛᱟᱦᱮᱸ ᱞᱮᱱᱟ ᱛᱚ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ, ᱢᱮᱱᱠᱷᱟᱱ ᱵᱚᱭᱦᱟ ᱚᱞ ᱤᱱᱰᱤᱭᱟ ᱟᱹᱫᱤᱵᱟᱹᱥᱤ ᱨᱮ ᱟᱵᱚ ᱵᱷᱟᱨᱚᱛ ᱵᱚᱨᱥᱚ ᱨᱮ 720 ᱜᱳᱥᱴᱤ ᱟᱹᱫᱤᱵᱟᱹᱥᱤ ᱢᱮᱱᱟᱜ ᱵᱚᱱᱟ᱾ ᱦᱮᱸ, ᱦᱮᱸ, ᱦᱮᱸ᱾ ᱛᱟᱨ ᱢᱚᱫᱽᱫᱷᱮ ᱥᱟᱱᱛᱟᱲ ᱵᱮᱜᱚᱨ ᱚᱱᱟ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱢᱤᱫᱴᱤᱡ ᱨᱟᱯᱟᱜ ᱴᱟᱠᱟ ᱦᱚᱸ ᱢᱤᱫᱴᱤᱡ ᱟᱹᱫᱤᱵᱟᱹᱥᱤ ᱥᱮᱴᱮᱨ ᱵᱟᱠᱚ ᱛᱟᱦᱮᱸ ᱞᱮᱱᱟ ᱵᱚᱭᱦᱟ ᱚᱸᱰᱮ᱾ ᱟᱪᱪᱷᱟ, ᱟᱪᱪᱷᱟ᱾ ᱦᱮᱸ᱾ ᱟᱫᱚ ᱛᱟᱦᱞᱮ ᱩᱱ ᱥᱚᱢᱚᱭ ᱢᱤᱫᱴᱤᱡ ᱚᱱᱮ ᱥᱨᱤᱫᱷᱚᱨ ᱢᱚᱦᱟᱥᱚᱭ ᱢᱤᱫᱴᱤᱡ ᱥᱟᱝᱵᱟᱫᱤᱠ ᱮ ᱛᱟᱦᱮᱸ ᱞᱮᱱᱟ, ᱵᱩᱡᱽ ᱫᱟᱢ? ᱦᱮᱸ᱾ ᱦᱮᱸ᱾ ᱩᱱᱤ ᱟᱹᱰᱤ ᱞᱟᱦᱟ ᱛᱮᱱᱟᱜ ᱜᱷᱚᱴᱚᱱᱟᱢ ᱞᱟᱹᱭᱮᱫᱟ ᱱᱚᱣᱟ ᱫᱚ᱾ ᱦᱮᱸ, ᱚᱱᱟ ᱫᱚ ᱤᱧ ᱴᱷᱮᱱ ᱰᱚᱠᱩᱢᱮᱱᱴᱥ ᱢᱮᱱᱟᱜᱼᱟ, ᱚᱱᱟᱜᱤᱧ ᱞᱟᱹᱭᱟᱢ ᱠᱟᱱᱟ᱾ ᱦᱮᱸ, ᱦᱮᱸ᱾ ᱩᱱᱤ ᱞᱟᱹᱭᱫᱟᱭ, ᱢᱮᱱᱫᱟ, ᱱᱚᱜᱼᱚ ᱱᱟ ᱫᱚ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱵᱟᱝ ᱚᱞ ᱠᱟᱛᱮ ᱟᱯᱮ ᱡᱩᱫᱤ ᱚᱞ ᱤᱱᱰᱤᱭᱟ ᱥᱟᱱᱛᱟᱞᱤ ᱠᱚᱱᱯᱷᱟᱨᱮᱱᱥ ᱯᱮ ᱚᱞ ᱠᱮᱭᱟ, ᱛᱟᱦᱞᱮ ᱫᱚᱢᱮ ᱵᱷᱟᱹᱞᱤ ᱠᱚᱜᱼᱟ, ᱠᱟᱨᱚᱱ ᱥᱟᱱᱛᱟᱲ ᱵᱮᱜᱚᱨ ᱮᱴᱟᱜ ᱟᱹᱫᱤᱵᱟᱹᱥᱤ ᱥᱮᱴᱮᱨ ᱵᱟᱹᱱᱩᱜ ᱠᱚᱣᱟ᱾ ᱟᱪᱪᱷᱟ, ᱟᱪᱪᱷᱟ᱾ ᱦᱮᱸ, ᱟᱫᱚ ᱛᱟᱦᱞᱮ ᱩᱱ ᱥᱚᱢᱚᱭ ᱟᱫᱚ ᱫᱚᱥᱟᱨ ᱦᱤᱞᱳᱜ ᱢᱤᱫᱴᱮᱱ ᱯᱷᱚᱨᱢ ᱠᱚ ᱵᱮᱱᱟᱣ ᱠᱟᱛᱮ ᱠᱚ ᱮᱢᱟᱦᱟᱫ ᱞᱮ ᱛᱟᱦᱮᱱᱟ᱾ ᱟᱫᱚ ᱟᱢ ᱡᱩᱫᱤ ᱥᱟᱨᱱᱟᱢ ᱯᱟᱥᱱᱟᱣᱮᱫ ᱠᱷᱟᱱ ᱟᱢ ᱥᱟᱨᱱᱟ ᱨᱮ ᱴᱤᱠ ᱢᱮ, ᱡᱟᱦᱟᱸᱭ ᱵᱤᱫᱤᱱᱮᱢ ᱯᱟᱥᱱᱟᱣᱮᱫ ᱠᱷᱟᱱ ᱵᱤᱫᱤᱱ ᱨᱮ, ᱟᱢ ᱥᱟᱹᱨᱤ ᱨᱮᱢ ᱯᱟᱥᱱᱟᱣᱮᱫ ᱠᱷᱟᱱ ᱥᱟᱹᱨᱤ ᱨᱮ, ᱟᱨ ᱡᱟᱦᱟᱸᱭ ᱫᱚ ᱟᱹᱫᱤᱵᱟᱹᱥᱤ ᱠᱷᱟᱱ ᱟᱹᱫᱤᱵᱟᱹᱥᱤ ᱫᱷᱚᱨᱚᱢ, ᱡᱟᱦᱟᱸ ᱫᱷᱚᱨᱚᱢ ᱧᱩᱛᱩᱢ ᱛᱮᱜᱮ ᱟᱢᱮᱢ ᱤᱭᱟᱹ ᱟᱠᱟᱱ᱾ ᱦᱮᱸ, ᱦᱮᱸ, ᱦᱮᱸ᱾ ᱟᱫᱚ ᱚᱸᱰᱮ ᱴᱤᱠ ᱞᱮ ᱢᱟᱨᱟᱣ ᱠᱮᱫᱟ ᱧᱩᱛᱩᱢ ᱪᱮᱛᱟᱱ ᱨᱮ, 600, ᱢᱟᱱᱮ 750 ᱡᱚᱱ ᱰᱮᱞᱤᱜᱮᱴ ᱨᱮ, ᱢᱟᱱᱮ ᱥᱟᱹᱨᱤ ᱧᱩᱛᱩᱢ ᱪᱮᱛᱟᱱ ᱨᱮ, ᱥᱟᱹᱨᱤ ᱥᱟᱱᱛᱟᱲ ᱡᱟᱹᱛᱤ ᱞᱮᱠᱟ ᱠᱟᱛᱮ ᱫᱷᱚᱨᱚᱢ ᱧᱩᱛᱩᱢ ᱥᱟᱹᱨᱤ ᱧᱩᱛᱩᱢ ᱪᱮᱛᱟᱱ ᱨᱮ 632 ᱡᱚᱱ ᱞᱮ ᱴᱤᱠ ᱞᱮ ᱢᱟᱨᱟᱣ ᱠᱮᱫᱟ ᱠᱚ᱾ ᱟᱪᱪᱷᱟ, ᱟᱪᱪᱷᱟ᱾ ᱟᱨ ᱥᱟᱨᱱᱟ ᱧᱩᱛᱩᱢ ᱨᱮ 51 ᱡᱚᱱ, ᱟᱨ, ᱟᱪᱪᱷᱟ, ᱟᱪᱪᱷᱟ᱾ ᱠᱷᱮᱨᱣᱟᱞᱤ ᱡᱚᱢ ᱧᱩᱛᱩᱢ ᱨᱮ 14 ᱡᱚᱱ, ᱟᱨ ᱯᱮᱭᱟ ᱚᱱᱟ ᱵᱤᱫᱤᱱ ᱟᱨ ᱪᱮᱫ ᱚᱱᱟ ᱠᱟᱞᱤᱦᱤᱲᱤ, ᱥᱟᱞᱯᱩᱛ, ᱢᱟᱦᱤᱭᱟᱯᱚ ᱫᱷᱚᱨᱚᱢ ᱚᱱᱠᱟ ᱨᱮ ᱯᱮᱭᱟ᱾ ᱦᱮᱸ, ᱟᱫᱚ ᱩᱱ ᱥᱚᱢᱚᱭ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱚᱸᱰᱮ ᱥᱚᱵᱷᱟᱯᱚᱛᱤ ᱞᱮᱫᱮᱭᱟ ᱠᱚ᱾ ᱟᱪᱪᱷᱟ, ᱟᱪᱪᱷᱟ, ᱟᱪᱪᱷᱟ᱾ ᱟᱫᱚ ᱵᱚᱭᱦᱟ, ᱚᱸᱰᱮ ᱡᱚᱠᱷᱚᱱ ᱚᱞ ᱤᱱᱰᱤᱭᱟ ᱨᱮ ᱥᱟᱱᱛᱟᱲ ᱵᱚᱱ ᱡᱟᱣᱨᱟᱜ ᱠᱟᱱᱟ, ᱛᱟᱦᱞᱮ ᱤᱧᱟᱹᱜ ᱠᱟᱛᱷᱟ ᱛᱚ ᱤᱧ ᱜᱮ ᱥᱟᱹᱨᱤᱧ ᱢᱮᱱ ᱠᱮᱫ ᱠᱷᱟᱡ ᱥᱟᱹᱨᱤ ᱧᱩᱛᱩᱢ ᱛᱮ ᱤᱧ ᱫᱚ ᱵᱟᱹᱧ ᱢᱮᱱ ᱠᱟᱫᱟ ᱡᱮ ᱤᱧᱟᱹᱜ ᱥᱟᱹᱨᱤ ᱜᱮ ᱦᱟᱛᱟᱣ ᱦᱩᱭᱩᱜᱼᱟ᱾ ᱡᱚᱛᱚ ᱦᱚᱲ ᱛᱮᱜᱮ ᱛᱚ ᱚᱱᱟ ᱫᱚᱵᱚᱱ ᱵᱷᱳᱴ ᱠᱟᱛᱮ ᱵᱚᱱ ᱡᱤᱛᱠᱟᱹᱨ ᱮᱫᱟ ᱢᱤᱫᱴᱟᱝ ᱧᱩᱛᱩᱢ, ᱦᱮᱸ ᱥᱮ? ᱦᱳᱭ, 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 ᱦᱳᱭ᱾ ᱫᱤᱜᱚᱢᱵᱚᱨ ᱵᱟᱹᱵᱩ ᱦᱚᱸᱭ ᱛᱟᱦᱮᱸ ᱞᱮᱱᱟ, ᱤᱧ ᱫᱚ ᱮᱲᱮ ᱫᱚ ᱵᱟᱹᱧ ᱞᱟᱹᱭᱫᱟ, ᱱᱤᱛ ᱦᱚᱸ ᱤᱧ ᱴᱷᱮᱱ ᱰᱚᱠᱩᱢᱮᱱᱴᱥ ᱢᱮᱱᱟᱜᱼᱟ᱾ ᱵᱟᱝ, ᱟᱢ ᱫᱚ ᱥᱟᱹᱨᱤ ᱜᱮ ᱯᱨᱚᱪᱟᱨ ᱛᱟᱵᱚᱱ ᱢᱮ, ᱚᱥᱩᱵᱤᱫᱷᱟ ᱵᱟᱹᱱᱩᱜᱼᱟ᱾ ᱦᱮᱸ, ᱦᱚᱲ ᱠᱚ ᱡᱟᱛᱮ ᱟᱸᱡᱚᱢ ᱢᱮ, ᱦᱮᱸ ᱥᱮ? ᱦᱮᱸ, ᱵᱚᱭᱦᱟ, ᱱᱩᱭ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ, ᱱᱩᱭ ᱢᱟ ᱥᱟᱱᱛᱟᱲ ᱨᱮᱱ ᱜᱮ ᱫᱤᱥᱚᱢ ᱢᱟᱹᱡᱷᱤ ᱵᱚᱱ ᱫᱚᱦᱚ ᱞᱮᱫᱮᱭᱟ ᱥᱮ ᱩᱱ ᱥᱚᱢᱚᱭ ᱫᱚ, ᱵᱷᱟᱨᱚᱛ ᱡᱟᱠᱟᱛ ᱢᱟᱹᱡᱷᱤ ᱢᱟᱰᱣᱟ ᱠᱷᱚᱡ᱾ ᱦᱮᱸ᱾ ᱟᱹᱫᱤᱵᱟᱹᱥᱤ ᱨᱮᱱ ᱛᱚ ᱵᱟᱝ ᱠᱟᱱᱟᱭ ᱥᱮ, ᱦᱮᱸ? ᱵᱟᱝ, ᱵᱟᱝ᱾ ᱛᱟᱦᱞᱮ ᱩᱱᱤ ᱵᱟᱭ ᱢᱮᱱ ᱫᱟᱲᱮᱭᱟᱫᱟ, "Majority must be granted according to the nomenclature of Santal society, religion name ᱥᱟᱹᱨᱤ ᱫᱷᱚᱨᱚᱢ, because there are vote majority 632 ᱡᱚᱱ", ᱵᱟᱭ ᱞᱟᱹᱭ ᱞᱮᱫᱟ᱾ ᱮᱠᱫᱚᱢ ᱵᱚᱭᱦᱟ ᱵᱷᱮᱲᱟ ᱞᱮᱠᱟᱭ ᱟᱬᱜᱚᱭᱮᱱᱟ᱾ ᱦᱮᱸ᱾ ᱟᱫᱚ ᱤᱧ ᱡᱩᱫᱤ ᱚᱸᱰᱮ ᱚᱱᱟ ᱢᱤᱴᱤᱝ ᱨᱮ ᱡᱩᱫᱤ ᱥᱟᱨᱱᱟ ᱜᱮ ᱡᱚᱛᱚ ᱩᱱᱟᱹᱜ 632 ᱡᱚᱱ ᱠᱚ, ᱤᱧ ᱚᱱᱟᱜᱤᱧ ᱦᱮᱸ ᱠᱮᱭᱟ᱾ ᱵᱩᱡᱽ? ᱟᱪᱪᱷᱟ, ᱟᱪᱪᱷᱟ, ᱟᱪᱪᱷᱟ᱾ ᱦᱮᱸ, ᱠᱟᱨᱚᱱ ᱤᱧ ᱫᱚ ᱧᱮᱞ ᱢᱮ, ᱛᱮᱦᱮᱧ ᱟᱵᱚ ᱵᱚᱱ ᱵᱚᱭᱦᱟ ᱵᱚᱱ ᱛᱟᱯᱟᱢ ᱠᱟᱱᱟ ᱧᱩᱛᱩᱢ ᱠᱷᱟᱹᱛᱤᱨ ᱛᱮ᱾ ᱦᱮᱸ, ᱧᱩᱛᱩᱢ ᱠᱷᱟᱹᱛᱤᱨ, ᱧᱩᱛᱩᱢ ᱠᱷᱟᱹᱛᱤᱨ᱾ ᱦᱮᱸ᱾ ᱟᱫᱚ ᱛᱟᱦᱞᱮ ᱤᱧ ᱫᱚ ᱚᱱᱟ ᱧᱩᱛᱩᱢ ᱪᱮᱛᱟᱱ ᱨᱮ ᱧᱮᱞ ᱢᱮ, ᱤᱧᱟᱹᱜ ᱵᱤᱥᱞᱮᱥᱚᱱ, ᱤᱧ ᱵᱟᱹᱧ ᱟᱠᱨᱚᱢᱚᱱ ᱯᱮᱭᱟ ᱛᱤᱥ ᱨᱮᱦᱚᱸ᱾ ᱢᱮᱱᱠᱷᱟᱱ ᱵᱟᱝ, ᱵᱟᱝ, ᱟᱞᱮ ᱦᱚᱸ ᱛᱚ, ᱟᱢᱮᱢ ᱦᱮᱡ ᱫᱟᱲᱮᱭᱟᱜᱼᱟ, ᱚᱱᱟ ᱪᱷᱟᱹᱲ ᱞᱮ ᱮᱢᱟᱢ ᱠᱟᱱᱟ, ᱢᱮᱱᱠᱷᱟᱱ ᱡᱩᱠᱛᱤ ᱢᱟᱫᱽᱫᱷᱚᱢ ᱛᱮ ᱞᱟᱹᱭ ᱦᱩᱭᱩᱜ ᱛᱟᱢᱟ ᱥᱮ, ᱚᱠᱟᱨᱮᱢ ᱧᱟᱢ ᱠᱮᱫᱟ, ᱦᱮᱸ ᱥᱮ? ᱵᱚᱭᱦᱟ, ᱛᱮᱦᱮᱧ ᱟᱞᱮ, ᱟᱢ ᱦᱮᱡ ᱫᱟᱲᱮᱭᱟᱜᱼᱟᱢ ᱦᱟᱡᱟᱨ ᱵᱟᱨ, ᱟᱢ ᱟᱞᱮ ᱥᱮᱫ ᱮᱢ ᱦᱮᱡ ᱫᱟᱲᱮᱭᱟᱜᱼᱟ, ᱮᱵᱮᱞᱮᱵᱮᱢ ᱦᱮᱡ ᱫᱟᱲᱮᱭᱟᱜᱼᱟ, ᱪᱮᱫ ᱦᱚᱸ ᱵᱟᱝ ᱪᱤᱠᱟᱹᱜᱼᱟ᱾ ᱛᱚᱵᱮ ᱡᱩᱠᱛᱤ ᱢᱟᱫᱽᱫᱷᱚᱢ ᱛᱮ ᱨᱚᱲ ᱛᱟᱵᱚᱱ ᱯᱮ, ᱱᱚᱣᱟ ᱜᱮ ᱱᱮᱦᱚᱨ ᱫᱚ, ᱦᱮᱸ? ᱦᱮᱸ, ᱟᱸᱡᱚᱢ ᱢᱮ᱾ ᱟᱞᱮ ᱱᱚᱰᱮ ᱡᱷᱟᱢᱮᱞᱟ ᱦᱩᱭᱱᱟ ᱢᱤᱫᱴᱮᱡ ᱟᱞᱮ ᱱᱚᱰᱮ ᱢᱩᱞᱩᱠ ᱨᱮ, ᱦᱟᱱᱮ ᱨᱟᱢᱞᱟᱞ ᱤᱫᱤ ᱠᱟᱛᱮ᱾ ᱟᱪᱪᱷᱟ, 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 ᱦᱟᱱᱮ ᱢᱤᱰᱤᱭᱟ᱾ ᱦᱮᱸ, ᱛᱟᱦᱞᱮ ᱨᱟᱢᱞᱟᱞ ᱛᱚᱵᱚᱱ ᱵᱟᱲᱟᱭ ᱜᱮᱭᱟ, ᱩᱱᱤ ᱛᱚ ᱥᱟᱨᱱᱟᱭᱟᱭ᱾ ᱦᱮᱸ, ᱦᱮᱸ, ᱦᱮᱸ᱾ ᱛᱟᱦᱞᱮ ᱧᱮᱞ ᱢᱮ ᱵᱚᱭᱦᱟ, ᱤᱧ ᱫᱩᱧ ᱥᱟᱹᱨᱤᱭᱟ᱾ ᱦᱮᱸ, ᱦᱮᱸ᱾ ᱛᱟᱦᱞᱮ ᱧᱮᱞ ᱢᱮ ᱵᱚᱭᱦᱟ, ᱟᱵᱚ ᱥᱟᱹᱨᱤ ᱥᱟᱨᱱᱟ ᱞᱟᱹᱲᱦᱟᱹᱭ ᱠᱷᱟᱹᱛᱤᱨ ᱛᱮ ᱱᱩᱭ ᱱᱚᱰᱮ ᱡᱟᱦᱟᱸ ᱦᱮᱨᱮ ᱢᱮ, ᱤᱧ ᱱᱚᱰᱮ ᱫᱟᱠᱟ ᱠᱚ ᱩᱛᱩ ᱠᱚᱧ ᱠᱷᱟᱣᱟ ᱠᱮᱫᱮᱭᱟ, ᱛᱟᱦᱞᱮ ᱛᱚ ᱤᱧ ᱛᱚ ᱱᱚᱰᱮᱧ ᱫᱟᱞ ᱦᱚᱪᱚ ᱠᱮᱭᱟ᱾ ᱟᱪᱪᱷᱟ, ᱟᱪᱪᱷᱟ, ᱦᱮᱸ? ᱟᱪᱪᱷᱟ᱾ ᱛᱟᱦᱞᱮ ᱤᱧᱟᱹᱜ ᱱᱚᱣᱟ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱱᱚᱣᱟ ᱵᱟᱭ ᱥᱤᱠᱷᱱᱟᱹᱛ ᱵᱟᱭ ᱮᱢ ᱠᱟᱫᱤᱧᱟ ᱡᱮ ᱮᱴᱟᱜ ᱫᱷᱚᱨᱚᱢ ᱧᱩᱛᱩᱢ ᱛᱮ ᱩᱱᱤᱭᱮ ᱯᱟᱞᱚᱱᱮᱫ ᱠᱷᱟᱡ ᱜᱮ ᱩᱱᱤ ᱫᱚᱧ ᱫᱟᱞ ᱦᱚᱪᱚᱭᱮᱭᱟ, ᱛᱚᱞ ᱦᱚᱪᱚᱭᱮᱭᱟ, ᱚᱱᱠᱟ ᱠᱤ ᱫᱷᱚᱨᱚᱢ ᱨᱮᱱᱟᱜ ᱱᱤᱛᱤ ᱱᱤᱨᱫᱷᱟᱨᱚᱱ ᱠᱟᱱᱟ? ᱵᱟᱝ, ᱱᱤᱛᱤ ᱵᱟᱝ ᱠᱟᱱᱟ, ᱟᱵᱚᱣᱟᱜ ᱚᱱᱟ ᱱᱤᱛᱤ ᱜᱮ ᱵᱟᱝ ᱠᱟᱱᱟ, ᱦᱮᱸ᱾ ᱦᱮᱸ, ᱟᱫᱚ ᱛᱟᱦᱞᱮ ᱠᱷᱟᱱ ᱫᱚ ᱚᱸᱰᱮ ᱛᱟᱦᱞᱮ ᱮᱨᱯᱚᱨ ᱧᱮᱞ ᱢᱮ, ᱡᱟᱦᱟᱸ ᱵᱷᱟᱨᱚᱛ ᱡᱟᱠᱟᱛ ᱢᱟᱹᱡᱷᱤ ᱢᱟᱰᱣᱟ, ᱚᱱᱟ ᱫᱚᱠᱚ ᱨᱟᱹᱯᱩᱫ ᱠᱮᱫᱟ 2013 ᱥᱟᱞ ᱨᱮ᱾ ᱦᱮᱸ, ᱦᱮᱸ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱵᱮᱱᱟᱣ ᱠᱮᱫᱟ, ᱢᱟᱱᱮ, ᱱᱚᱣᱟ ᱜᱷᱟᱴᱥᱤᱞᱟᱹ ᱯᱟᱲᱟ ᱨᱮ 8 ᱰᱤᱥᱮᱢᱵᱚᱨ 2013 ᱥᱟᱞ ᱨᱮ᱾ ᱦᱮᱸ, ᱦᱮᱸ, 13 ᱚᱱᱟ ᱨᱮ ᱫᱤᱥᱚᱢ ᱯᱟᱨᱜᱟᱱᱟ ᱠᱚ ᱵᱮᱱᱟᱣ ᱠᱮᱫᱮᱭᱟ, ᱫᱤᱥᱚᱢ ᱯᱟᱨᱜᱟᱱᱟ, ᱢᱟᱱᱮ, ᱜᱚᱴᱟ ᱵᱷᱟᱨᱚᱛ ᱫᱤᱥᱚᱢ ᱨᱮᱱ ᱯᱟᱨᱜᱟᱱᱟ, ᱢᱟᱱᱚᱛᱟᱱ ᱱᱤᱛᱭᱟᱱᱚᱱᱫᱚ ᱦᱮᱢᱵᱨᱚᱢ ᱫᱟᱫᱩ, ᱵᱩᱡᱽ ᱫᱟᱢ? ᱦᱮᱸ, ᱦᱮᱸ᱾ ᱱᱩᱭ ᱟᱨᱚ ᱪᱤᱠᱟᱹᱭᱮᱱ ᱪᱚ, ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱫ ᱠᱷᱚᱱ ᱠᱚ ᱪᱷᱩᱰᱟᱹᱨ ᱠᱮᱫᱮᱭᱟ, ᱵᱩᱡᱽ ᱫᱟᱢ? ᱟᱪᱪᱷᱟ᱾ ᱟᱫᱚ ᱛᱟᱦᱞᱮ ᱧᱮᱞ ᱢᱮ, ᱱᱚᱜᱼᱚᱭ ᱡᱮ, ᱟᱪᱪᱷᱟ, ᱚᱠᱟ ᱫᱷᱚᱨᱚᱢ ᱟᱹᱨᱤ ᱛᱮᱠᱚ ᱯᱟᱨᱜᱟᱱᱟᱜ ᱠᱟᱱᱟ, ᱚᱠᱟ ᱫᱷᱚᱨᱚᱢ ᱟᱹᱨᱤ ᱛᱮ, ᱢᱟᱱᱮ ᱥᱟᱹᱨᱤ ᱥᱟᱹᱨᱤ ᱥᱮ ᱮᱲᱮ ᱮᱲᱮ, ᱚᱱᱟ ᱦᱚᱸ ᱵᱟᱠᱚ ᱵᱟᱲᱟᱭᱟ᱾ ᱛᱟᱦᱞᱮ ᱥᱟᱹᱨᱤ ᱥᱟᱹᱨᱤ ᱠᱚ ᱵᱮᱱᱟᱣ ᱮᱫᱟ ᱟᱨ ᱥᱟᱹᱨᱤ ᱠᱚ ᱥᱟᱹᱨᱤ ᱠᱚ ᱨᱟᱹᱯᱩᱫ ᱮᱫᱟ, ᱮᱲᱮ ᱮᱲᱮ ᱛᱚ ᱵᱟᱝ, ᱦᱮᱸ? ᱢᱟᱱᱮ ᱟᱠᱚ ᱠᱚ ᱥᱟᱹᱨᱤ ᱠᱚ ᱵᱮᱱᱟᱣ ᱮᱫᱟ ᱟᱨ ᱥᱟᱹᱨᱤ ᱠᱚ ᱮᱲᱮ ᱦᱚᱪᱚᱭᱮᱫᱟ᱾ ᱢᱟᱱᱮ ᱵᱷᱟᱨᱚᱛ ᱡᱟᱠᱟᱛ ᱢᱟᱹᱡᱷᱤ ᱢᱟᱰᱣᱟ ᱥᱟᱹᱨᱤ ᱥᱟᱹᱨᱤ ᱠᱚ ᱵᱮᱱᱟᱣ ᱞᱮᱫᱟ, ᱥᱟᱹᱨᱤ ᱥᱟᱹᱨᱤ ᱜᱮ ᱨᱟᱹᱯᱩᱫ ᱮᱱᱟ᱾ ᱟᱨᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱹᱨᱤ ᱥᱟᱹᱨᱤ ᱠᱚ ᱵᱮᱱᱟᱣ ᱠᱮᱫᱟ, ᱟᱨᱚ ᱥᱟᱹᱨᱤ ᱥᱟᱹᱨᱤ ᱜᱮ ᱵᱷᱟᱜᱽ ᱮᱱᱟ, ᱧᱮᱞᱮᱫ ᱜᱮᱭᱟᱢ ᱥᱮ, ᱦᱮᱸ? ᱦᱳᱭ, ᱦᱳᱭ᱾ ᱟᱫᱚ ᱛᱟᱦᱞᱮ ᱵᱚᱭᱦᱟ, ᱱᱚᱝᱠᱟ ᱯᱟᱨᱜᱟᱱᱟ ᱠᱚᱦᱚᱸ, ᱟᱠᱚ ᱦᱚᱸ ᱚᱠᱟ ᱫᱷᱚᱨᱚᱢ ᱟᱹᱨᱤᱛᱮ ᱥᱟᱹᱨᱤ ᱪᱚᱝ ᱮᱲᱮ ᱪᱚᱝ, ᱵᱟᱝ ᱫᱚ ᱟᱹᱫᱤᱵᱟᱹᱥᱤ ᱞᱮᱠᱟ ᱠᱟᱛᱮ ᱫᱷᱚᱨᱚᱢ ᱠᱚ ᱴᱷᱤᱠ ᱟᱵᱚᱱ ᱠᱟᱱ, ᱵᱟᱝ ᱫᱚ ᱥᱟᱱᱛᱟᱲ ᱞᱮᱠᱟ ᱠᱟᱛᱮ᱾ ᱟᱫᱚ ᱚᱠᱟ ᱜᱮ ᱟᱠᱚᱣᱟᱜ, ᱠᱟᱨᱚᱱ ᱤᱧ 2006 ᱥᱟᱞ ᱨᱮ ᱢᱩᱨᱥᱤᱫᱟᱵᱟᱫ ᱯᱚᱞᱚᱥᱚᱱᱰᱟ ᱨᱮ ᱯᱚᱥᱪᱤᱢ ᱵᱚᱝᱜᱚ ᱨᱟᱡᱽᱡᱚ ᱮᱥᱮᱠᱟ ᱥᱴᱮᱴ ᱠᱚᱱᱯᱷᱟᱨᱮᱱᱥ ᱨᱮ ᱤᱧ ᱱᱚᱣᱟ ᱠᱟᱛᱷᱟᱧ ᱥᱟᱵ ᱨᱟᱠᱟᱵ ᱞᱮᱫᱟ᱾ ᱩᱱ ᱦᱚᱸ ᱢᱤᱫᱴᱮᱱ ᱫᱷᱚᱨᱚᱢ ᱨᱮᱱᱟᱜ ᱥᱟᱛᱟᱢ ᱠᱚ ᱫᱚᱦᱚ ᱞᱮᱫᱟ᱾ ᱦᱮᱸ, ᱟᱫᱚ ᱤᱧ ᱫᱚᱧ ᱞᱟᱹᱭ ᱠᱮᱫᱟ, ᱱᱚᱜᱼᱚᱭ ᱱᱤᱛᱚᱜ ᱡᱟᱦᱟᱸ ᱠᱟᱛᱷᱟᱧ ᱞᱟᱹᱭᱟᱫ ᱢᱮ ᱛᱟᱦᱮᱱᱟ, ᱩᱱ ᱥᱚᱢᱚᱭ ᱰᱟᱠᱛᱟᱨ ᱵᱤᱫᱩᱵᱷᱩᱥᱚᱱ ᱵᱟᱹᱵᱩ, ᱱᱩᱠᱩ ᱠᱮᱥᱚᱵ ᱵᱟᱹᱵᱩ ᱟᱨ ᱚᱠᱚᱭ ᱠᱚᱠᱚ ᱛᱟᱦᱮᱸ ᱞᱮᱱᱟ, ᱤᱧ ᱴᱷᱮᱱ ᱚᱱᱟ ᱰᱚᱠᱩᱢᱮᱱᱴᱥ ᱢᱮᱱᱟᱜᱼᱟ, ᱦᱮᱸ? ᱩᱱ ᱥᱚᱢᱚᱭ ᱠᱚ ᱢᱤᱛᱟᱹᱧ ᱠᱟᱱᱟ, "ᱴᱤᱠᱟᱹᱨᱟᱢ ᱵᱟᱹᱵᱩ, ᱵᱷᱩᱞᱮᱢ ᱞᱟᱹᱭᱫᱟ᱾ ᱡᱟᱦᱟᱸ ᱢᱮᱱᱫᱟ, ᱡᱟᱦᱟᱸ ᱜᱮ ᱡᱟᱹᱱᱩᱢ ᱵᱤᱞᱤ, ᱚᱱᱟ ᱜᱮ ᱰᱤᱰᱟᱹᱲᱤ ᱵᱤᱞᱤ, ᱢᱟᱱᱮ ᱡᱟᱦᱟᱸ ᱜᱮ ᱥᱟᱹᱨᱤ ᱫᱷᱚᱨᱚᱢ, ᱚᱱᱟ ᱜᱮ ᱥᱟᱨᱱᱟ ᱫᱷᱚᱨᱚᱢ", ᱚᱱᱠᱟ ᱠᱚ ᱢᱤᱛᱟᱹᱧ ᱠᱟᱱᱟ᱾ ᱟᱫᱚᱧ ᱢᱮᱱᱫᱟ, ᱤᱧ ᱫᱚ ᱥᱟᱨᱱᱟ ᱫᱷᱚᱨᱚᱢ ᱫᱚ ᱵᱟᱹᱧ ᱵᱤᱨᱳᱫᱷ ᱮᱫᱟ, ᱢᱮᱱᱠᱷᱟᱱ ᱧᱩᱛᱩᱢ ᱪᱮᱛᱟᱱ ᱨᱮ ᱱᱚᱜᱼᱚᱭ ᱡᱮ ᱟᱵᱚ ᱵᱚᱱ ᱮᱯᱮᱨ ᱦᱮᱸᱰᱮᱡᱚᱜ ᱠᱟᱱᱟ, ᱩᱱ ᱥᱚᱢᱚᱭ ᱠᱚ, ᱟᱫᱚ ᱡᱚᱛᱚ ᱦᱚᱲ ᱫᱚ ᱟᱫᱚ ᱤᱧ ᱠᱚ ᱮᱠᱞᱟᱧ ᱠᱟᱱᱟ ᱠᱚ, ᱢᱮᱱᱫᱟ, "ᱴᱤᱠᱟᱹᱨᱟᱢ ᱵᱟᱹᱵᱩ, ᱵᱷᱩᱞᱮᱢ ᱞᱟᱹᱭᱫᱟ, ᱡᱟᱦᱟᱸ ᱜᱮ ᱡᱟᱹᱱᱩᱢ ᱵᱤᱞᱤ, ᱚᱱᱟ ᱜᱮ ᱰᱤᱰᱟᱹᱲᱤ ᱵᱤᱞᱤ", ᱠᱚᱠᱷᱚᱱᱳ ᱵᱟᱝ ᱦᱩᱭ ᱫᱟᱲᱮᱭᱟᱜᱼᱟ᱾ ᱩᱱᱠᱩ ᱠᱚ ᱢᱮᱱ ᱫᱟᱲᱮᱭᱟᱜ ᱠᱟᱱᱟ, ᱡᱟᱦᱟᱸ ᱜᱮ ᱥᱟᱨᱱᱟ ᱫᱷᱚᱨᱚᱢ ᱟᱹᱫᱤᱵᱟᱹᱥᱤ ᱞᱟᱹᱜᱤᱫ, ᱚᱱᱟ ᱜᱮ ᱥᱟᱹᱨᱤ ᱫᱷᱚᱨᱚᱢ ᱟᱹᱫᱤᱵᱟᱹᱥᱤ ᱞᱟᱹᱜᱤᱫ᱾ ᱦᱮᱸ ᱵᱚᱭᱦᱟ, ᱤᱧ ᱢᱮᱱᱫᱟᱹᱧ ᱡᱩᱫᱤ ᱥᱟᱨᱱᱟ ᱫᱷᱚᱨᱚᱢ ᱡᱩᱫᱤ ᱟᱹᱫᱤᱵᱟᱹᱥᱤ ᱞᱟᱹᱜᱤᱫ ᱦᱩᱭᱩᱜᱼᱟ, ᱛᱟᱦᱚᱞᱮ ᱟᱹᱫᱤᱵᱟᱹᱥᱤ ᱞᱟᱹᱜᱤᱫ ᱫᱚ ᱯᱚᱱᱰᱤᱛ ᱨᱚᱜᱷᱩᱱᱟᱛᱷ ᱢᱩᱨᱢᱩ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱮ ᱵᱮᱱᱟᱣ ᱟᱠᱟᱫ ᱛᱟᱵᱚᱱᱟ᱾ ᱦᱮᱸ, ᱦᱮᱸ᱾ ᱟᱨ ᱚᱞ ᱪᱤᱠᱤ ᱚᱱᱟ ᱫᱚ ᱮᱠᱫᱚᱢ ᱚᱞ ᱟᱠᱟᱫᱟᱭ, ᱦᱮᱸ᱾ ᱦᱮᱸ, ᱛᱟᱦᱚᱞᱮ ᱮᱴᱟᱜ ᱟᱹᱫᱤᱵᱟᱹᱥᱤ ᱠᱤ ᱟᱵᱚᱣᱟᱜ ᱚᱞ ᱪᱤᱠᱤ ᱠᱚ ᱥᱮᱬᱟᱭᱮᱫᱟ? ᱟᱪᱪᱷᱟ, ᱟᱪᱪᱷᱟ᱾ ᱛᱮᱦᱮᱧ ᱧᱮᱞ ᱢᱮ, ᱱᱩᱠᱩ ᱢᱩᱱᱰᱟᱹ ᱵᱚᱭᱦᱟ ᱠᱚ ᱧᱮᱞ ᱢᱮ, ᱟᱞᱟᱫᱟ ᱚᱞ ᱚᱱᱚᱞ ᱥᱠᱨᱤᱯᱴ ᱠᱚ ᱚᱰᱚᱠ ᱠᱟᱫᱟ᱾ ᱧᱮᱞ ᱠᱟᱫᱟᱢ ᱥᱮ? ᱦᱮᱸ, ᱩᱰᱩᱝ ᱫᱚᱠᱚ ᱩᱰᱩᱝ ᱟᱠᱟᱫᱟ, ᱟᱫᱚ ᱥᱚᱨᱠᱟᱨ ᱦᱟᱯᱮ ᱛᱤᱱᱟᱹᱜ ᱞᱚᱜᱚᱱ ᱩᱱᱠᱩᱣᱟᱜ ᱫᱟᱹᱵᱤ ᱠᱚ ᱥᱟᱢᱤᱞ ᱮᱫᱟᱭ ᱥᱮ ᱵᱟᱝ, ᱦᱮᱸ᱾ ᱟᱸᱡᱚᱢ ᱢᱮ, ᱥᱚᱨᱠᱟᱨ ᱩᱰᱩᱝ ᱫᱚᱠᱚ ᱩᱰᱩᱝ ᱟᱠᱟᱫᱟ, ᱦᱮᱸ, ᱟᱯᱟᱱ ᱟᱹᱯᱤᱱ ᱜᱮ, ᱦᱮᱸ᱾ ᱟᱸᱡᱚᱢ ᱢᱮ, ᱥᱚᱨᱠᱟᱨ ᱢᱟᱱᱟᱣ ᱟᱨ ᱵᱟᱭ ᱢᱟᱱᱟᱣ, ᱠᱤᱱᱛᱩ ᱟᱠᱚ ᱞᱮᱠᱟ ᱠᱟᱛᱮ ᱠᱚ ᱚᱰᱚᱠ ᱠᱟᱫᱟ᱾ ᱛᱟᱦᱚᱞᱮ ᱱᱤᱥᱪᱚᱭ ᱯᱚᱱᱰᱤᱛ ᱵᱟᱠᱚ ᱠᱩᱥᱤᱭᱟᱭᱟ, ᱱᱤᱥᱪᱚᱭ ᱯᱚᱱᱰᱤᱛ ᱵᱟᱠᱚ ᱠᱩᱥᱤᱭᱟᱭᱟ, ᱚᱱᱟ ᱛᱮᱜᱮ ᱚᱞ ᱪᱤᱠᱤ ᱫᱚ ᱵᱟᱠᱚ ᱚᱞ, ᱢᱟᱱᱮ ᱵᱟᱠᱚ ᱦᱟᱛᱟᱣ ᱮᱫᱟ ᱟᱞᱟᱫᱟ᱾ ᱛᱟᱦᱚᱞᱮ ᱩᱱᱠᱩᱣᱟᱜ ᱵᱷᱟᱥᱟ ᱟᱞᱟᱫᱟ ᱢᱮᱱᱟᱜᱼᱟ᱾ ᱦᱮᱸ, ᱛᱟᱦᱚᱞᱮ ᱚᱱᱟ ᱞᱮᱠᱟ ᱠᱟᱛᱮ ᱤᱧ ᱫᱩᱧ ᱢᱮᱱᱫᱟ, ᱡᱮᱦᱮᱛᱩ ᱮᱴᱟᱜ ᱟᱹᱫᱤᱵᱟᱹᱥᱤ ᱟᱵᱚᱣᱟᱜ ᱢᱟᱹᱡᱷᱤ ᱟᱹᱨᱤ ᱵᱟᱠᱚ ᱵᱟᱛᱟᱣᱟ, ᱟᱵᱚ ᱩᱱᱠᱩ ᱛᱩᱞᱩᱡ ᱥᱟᱫᱤ ᱜᱩᱢᱤ ᱠᱟᱛᱮ ᱵᱟᱵᱚᱱ ᱵᱟᱯᱞᱟ ᱵᱤᱦᱟᱹᱜᱼᱟ, ᱟᱵᱚᱣᱟᱜ ᱚᱞ ᱪᱤᱠᱤ ᱵᱟᱠᱚ ᱥᱮᱬᱟᱭᱮᱫᱟ, ᱟᱫᱚ ᱤᱧ ᱫᱚ ᱩᱱᱠᱩᱣᱟᱜ ᱫᱷᱚᱨᱚᱢ ᱧᱩᱛᱩᱢ ᱫᱚ ᱪᱮᱫᱟᱜ ᱤᱧ ᱦᱟᱛᱟᱣᱟ? ᱡᱮᱢᱚᱱ ᱩᱱᱠᱩ, ᱦᱮᱸ, ᱢᱟᱱᱮ ᱤᱧ ᱵᱟᱹᱧ ᱵᱤᱨᱳᱫᱷᱤᱛᱟᱭᱮᱫᱟ, ᱡᱮᱢᱚᱱ ᱩᱱᱠᱩ ᱨᱮᱱ, ᱢᱟᱱᱮ ᱥᱟᱨᱱᱟ ᱫᱷᱚᱨᱚᱢ ᱨᱮᱱ ᱫᱷᱚᱨᱚᱢ ᱜᱩᱨᱩ ᱠᱚ ᱵᱮᱱᱟᱣ ᱠᱟᱫᱮᱭᱟ ᱵᱚᱱᱫᱷᱚᱱ ᱛᱤᱜᱽᱜᱟ, ᱧᱮᱞ ᱠᱟᱫᱟᱢ ᱛᱚ? ᱦᱮᱸ, ᱟᱞᱟᱜᱽ ᱟᱞᱟᱜᱽ ᱡᱟᱦᱟᱸ ᱡᱟᱹᱛᱤ ᱟᱹᱱᱤᱡ ᱫᱷᱚᱨᱚᱢ ᱜᱩᱨᱩ ᱫᱚ ᱢᱮᱱᱟᱜ ᱠᱚᱣᱟ᱾ ᱦᱮᱸ, ᱛᱟᱦᱚᱞᱮᱧ ᱢᱮᱱᱫᱟ ᱵᱚᱭᱦᱟ, ᱧᱮᱞ ᱢᱮ, ᱟᱵᱚᱨᱮᱱ ᱥᱟᱱᱛᱟᱲ ᱡᱮᱢᱚᱱ ᱢᱮᱨᱤ ᱦᱟᱸᱥᱫᱟᱜ ᱛᱟᱠᱚ ᱠᱷᱨᱤᱥᱪᱟᱱ ᱫᱷᱚᱨᱚᱢ ᱠᱚ ᱯᱟᱞᱚᱱᱟ, ᱟᱵᱚᱨᱮᱱ ᱢᱟᱨᱟᱝ ᱵᱩᱨᱩ ᱥᱚᱭᱛᱟᱱᱮ ᱢᱮᱛᱟᱫᱮ ᱛᱟᱦᱮᱱᱟ ᱥᱮ? ᱦᱮᱸ? ᱟᱹᱰᱤ ᱨᱚᱠᱚᱢ, ᱟᱹᱰᱤ ᱨᱚᱠᱚᱢ ᱪᱟᱞᱟᱜ ᱠᱟᱱᱟ᱾ ᱟᱪᱪᱷᱟ, ᱠᱚᱢᱚᱞᱤ ᱥᱚᱨᱮᱱ ᱜᱩᱨᱩ ᱢᱟᱱᱮ ᱦᱤᱱᱫᱩ ᱨᱮᱱ ᱠᱚ ᱜᱩᱨᱩ ᱢᱟ ᱟᱠᱟᱫᱮᱭᱟ᱾ ᱟᱪᱪᱷᱟ, ᱟᱞᱮ ᱱᱚᱰᱮ ᱨᱟᱭᱯᱩᱨ ᱵᱤᱫᱷᱟᱱ ᱥᱚᱵᱷᱟ ᱨᱮᱱ MLA ᱢᱨᱤᱛᱩᱧᱡᱚᱭ ᱢᱩᱨᱢᱩ ᱜᱚᱢᱠᱮ, ᱩᱱᱤ ᱤᱥᱞᱟᱢ ᱫᱷᱚᱨᱢᱚᱭ, ᱴᱩᱯᱤ ᱦᱚᱨᱚᱜ ᱫᱷᱚᱨᱢᱮ ᱜᱚᱨᱚᱱ ᱠᱟᱫᱟ᱾ ᱟᱹᱰᱤ ᱨᱚᱠᱚᱢ, ᱟᱹᱰᱤ ᱨᱚᱠᱚᱢ᱾ ᱛᱟᱦᱚᱞᱮ ᱫᱷᱚᱨᱚᱢ ᱢᱟᱱᱮ ᱜᱮᱛᱚ ᱵᱚᱭᱦᱟ, ᱟᱨᱚ ᱧᱮᱞ ᱢᱮ, ᱚᱠᱚᱭ ᱫᱚ ᱪᱷᱤᱱᱤ ᱠᱟᱹᱴᱤ, ᱪᱷᱤᱱᱤ ᱠᱟᱹᱴᱤ, ᱪᱷᱤᱱᱤ ᱠᱟᱹᱴᱤ ᱵᱳᱭᱥᱱᱚᱵ ᱫᱷᱚᱨᱢᱚ, ᱦᱮᱸ? ᱛᱚ ᱥᱮᱨᱚᱠᱚᱢ ᱜᱮ ᱟᱵᱚᱨᱮᱱ ᱥᱟᱱᱛᱟᱲ ᱡᱩᱫᱤ ᱥᱟᱨᱱᱟ ᱫᱷᱚᱨᱚᱢ ᱠᱚ ᱯᱟᱞᱚᱱ ᱫᱟ, ᱤᱧᱟᱹᱜ ᱵᱟᱫᱷᱟ ᱫᱚ ᱵᱟᱹᱱᱩᱜᱼᱟ᱾ ᱠᱟᱨᱚᱱ ᱩᱱᱠᱩ ᱡᱟᱹᱛᱤᱭᱟᱜ ᱡᱩᱫᱤ ᱥᱟᱨᱱᱟ ᱫᱷᱚᱨᱚᱢ ᱦᱩᱭᱩᱜᱼᱟ, ᱟᱨ ᱱᱩᱠᱩ ᱠᱩᱲᱵᱤ ᱠᱚᱦᱚᱸ ᱠᱚ ᱢᱮᱱᱫᱟ ᱟᱞᱮ ᱦᱚᱸ ᱥᱟᱨᱱᱟ ᱫᱷᱚᱨᱚᱢ, ᱟᱨ ᱢᱩᱱᱰᱟᱹ ᱵᱚᱭᱦᱟ ᱠᱚ ᱢᱮᱱᱫᱟ ᱟᱞᱮ ᱦᱚᱸ ᱥᱟᱨᱱᱟ ᱫᱷᱚᱨᱚᱢ, ᱛᱟᱦᱚᱞᱮ ᱥᱟᱱᱛᱟᱲ ᱞᱮᱠᱟ ᱠᱟᱛᱮ ᱡᱩᱫᱤ ᱥᱟᱨᱱᱟ ᱵᱚᱱ ᱯᱟᱥᱱᱟᱣ ᱵᱚᱭᱦᱟ, ᱛᱟᱦᱚᱞᱮ ᱩᱱᱠᱩ ᱠᱚ ᱡᱮ ᱦᱤᱞᱳᱜ ᱠᱳᱰᱚᱜᱼᱟ, ᱩᱱᱠᱩ ᱠᱚ ᱢᱮᱱᱟ ᱟᱞᱮᱭᱟᱜ ᱠᱟᱱᱟ ᱛᱚ ᱥᱟᱨᱱᱟ ᱫᱷᱚᱨᱚᱢ᱾ ᱛᱮᱦᱮᱧ ᱡᱮᱢᱚᱱ ᱱᱟᱦᱟᱜ ᱡᱩᱫᱤ ᱱᱚᱜᱼᱚ ᱱᱟ ᱟᱠᱚᱣᱟᱜ ᱚᱞ ᱚᱱᱚᱞ ᱥᱠᱨᱤᱯᱴ ᱠᱚ ᱢᱮᱱᱟ, ᱱᱚᱜᱼᱚᱭ ᱛᱚ ᱟᱞᱮᱭᱟᱜ ᱞᱤᱯᱤ, ᱚᱱᱟ ᱧᱮᱞ ᱢᱟ ᱫᱚᱢᱮ ᱥᱮᱭᱟᱨᱤᱧ ᱥᱮᱭᱟᱨ ᱟᱠᱟᱫᱼᱟ᱾ ᱟᱫᱚ ᱚᱱᱟ ᱞᱮᱠᱟ ᱠᱟᱛᱮ ᱚᱱᱟ ᱫᱚ, ᱟᱫᱚ ᱜᱚᱢᱠᱮ, ᱚᱱᱟ ᱴᱷᱤᱠ ᱜᱮᱢ ᱞᱟᱹᱭ ᱮᱫᱟ, ᱞᱟᱹᱭᱫᱟᱹᱧ ᱟᱵᱚ ᱪᱤᱠᱟᱹ ᱛᱮᱵᱚᱱ ᱢᱤᱫᱚᱜᱼᱟ ᱛᱟᱦᱚᱞᱮ? ᱦᱮᱸ, ᱟᱫᱚᱧ ᱢᱮᱱ ᱮᱫᱟ, ᱤᱧ ᱫᱚ ᱚᱱᱮ ᱚᱸᱰᱮ ᱵᱤᱥᱞᱮᱥᱚᱱ ᱯᱮ᱾ ᱤᱧ ᱵᱟᱝ, ᱵᱤᱥᱞᱮᱥᱚᱱ ᱫᱚ ᱴᱷᱤᱠ ᱜᱮᱢ ᱛᱮᱭᱟᱨᱮᱫ ᱛᱟᱵᱚᱱᱟ, ᱴᱷᱤᱠ ᱜᱮᱭᱟ᱾ ᱟᱨ ᱢᱤᱫᱴᱮᱱ ᱟᱸᱡᱚᱢ ᱞᱮᱢ᱾ ᱥᱠᱨᱤᱯᱴ ᱛᱚ ᱚᱞ᱾ ᱦᱮᱸ, ᱟᱨ ᱢᱤᱫᱴᱮᱱ ᱟᱸᱡᱚᱢ ᱞᱮᱢ᱾ ᱦᱮᱸ᱾ ᱮᱨᱯᱚᱨ ᱪᱮᱫ ᱤᱧ ᱢᱮᱱ ᱞᱟᱹᱜᱤᱫᱚᱜ ᱠᱟᱱᱟ? ᱦᱮᱸ, ᱚᱞᱪᱤᱠᱤ ᱛᱮ ᱟᱵᱚᱣᱟᱜ ᱵᱟᱠᱚ ᱚᱞ ᱮᱫᱟ, ᱛᱟᱦᱚᱞᱮ ᱟᱠᱚ ᱟᱞᱟᱫᱟ ᱠᱚ ᱚᱰᱚᱠ ᱠᱟᱱᱟ ᱠᱚ᱾ ᱮᱨᱯᱚᱨ ᱡᱟᱦᱟᱸ ᱛᱤᱥ ᱜᱮ ᱟᱵᱚᱣᱟᱜ ᱛᱚ ᱢᱤᱫ ᱫᱤᱱ ᱛᱮᱫᱚ ᱥᱚᱨᱠᱟᱨ ᱫᱚ ᱵᱟᱭ ᱵᱟᱛᱟᱣ ᱠᱟᱫᱟ ᱥᱮ, 34 ᱵᱚᱪᱷᱚᱨ ᱵᱚᱱ ᱞᱟᱹᱲᱦᱟᱹᱭ ᱠᱮᱜᱼᱟ᱾ ᱦᱮᱸ? ᱦᱮᱸ, ᱦᱮᱸ, ᱟᱵᱚᱣᱟᱜ ᱫᱚᱠᱚ ᱵᱟᱛᱟᱣ ᱠᱟᱫᱟ᱾ ᱮᱨᱯᱚᱨ ᱧᱮᱞ ᱢᱮ, ᱟᱵᱚᱨᱮᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱟᱵᱚ ᱧᱮᱞ ᱢᱮ, ᱥᱟᱱᱛᱟᱞᱤ ᱵᱷᱟᱥᱟ ᱢᱳᱨᱪᱟᱭ ᱵᱮᱱᱟᱣ ᱞᱮᱫᱟ᱾ ᱦᱮᱸ, ᱦᱮᱸ᱾ ᱩᱱ ᱥᱚᱢᱚᱭ ᱥᱟᱱᱛᱟᱞᱤ ᱵᱷᱟᱥᱟ ᱢᱳᱨᱪᱟ ᱠᱷᱚᱱ ᱯᱟᱹᱨᱥᱤ ᱥᱟᱜᱟᱲ ᱜᱟᱹᱰᱤ ᱚᱰᱚᱠ ᱞᱮᱫᱟ᱾ ᱦᱮᱸ, ᱚᱸᱰᱮ ᱫᱚ ᱞᱟᱦᱟᱛᱮ ᱤᱛᱤᱦᱟᱥ ᱢᱮᱱᱟᱜᱼᱟ ᱥᱮ ᱩᱱᱤᱭᱟᱜ ᱫᱚ? ᱛᱟᱦᱞᱮ ᱤᱧ ᱚᱱᱟ 350ᱴᱤ ᱚᱱᱟ ᱮᱥᱮᱠᱟ ᱞᱮᱠᱟᱱ ᱥᱚᱝᱜᱚᱴᱷᱚᱱ ᱟᱛᱮ ᱥᱟᱱᱛᱟᱞᱤ ᱵᱷᱟᱥᱟ ᱢᱳᱨᱪᱟ ᱠᱷᱚᱱ ᱵᱚᱱ ᱢᱩଭᱢᱮᱱᱴ ᱞᱮᱫᱟ᱾ ᱩᱠᱩᱨ ᱵᱚᱱ ᱵᱮᱱᱟᱣ ᱞᱮᱫᱟ ᱟᱹᱫᱤᱵᱟᱹᱥᱤ ᱵᱷᱟᱥᱟ ᱢᱳᱨᱪᱟ? ᱦᱮᱸ? ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱛᱟᱦᱞᱮ ᱵᱚᱭᱦᱟ, ᱟᱵᱚ ᱥᱟᱱᱛᱟᱲᱟᱜ ᱜᱮ ᱥᱟᱱᱛᱟᱲᱟᱜ, ᱧᱮᱞ ᱢᱮ, ᱥᱟᱱᱛᱟᱲ ᱫᱚ ᱥᱟᱱᱛᱟᱲᱟᱜ ᱜᱮ ᱱᱚᱜᱼᱚᱭ ᱛᱚ ᱥᱟᱱᱛᱟᱲ ᱛᱮᱞᱟᱝ ᱨᱚᱲ ᱠᱟᱱᱟ᱾ ᱵᱟᱝ, ᱵᱟᱝ, ᱟᱵᱚ ᱢᱚᱫᱽᱫᱷᱮ ᱨᱮ ᱵᱟᱵᱚᱱ ᱦᱤᱝᱥᱟᱹ ᱥᱩᱭᱟᱹᱜ ᱢᱟ, ᱚᱱᱟ ᱤᱧ ᱫᱚ ᱱᱚᱣᱟ ᱜᱮ ᱢᱮᱱᱟ ᱟᱫᱚ ᱥᱮ᱾ ᱚᱱᱟ ᱞᱮᱠᱟ ᱠᱟᱛᱮ, ᱮ ᱵᱚᱭᱦᱟ, ᱫᱷᱚᱨᱚᱢ ᱫᱚ ᱟᱢ ᱞᱮᱠᱟ ᱠᱟᱛᱮ ᱡᱟᱦᱟᱸᱢ ᱧᱩᱛᱩᱢᱮᱢ ᱦᱟᱛᱟᱣ ᱠᱟᱫᱟ, ᱚᱱᱟ ᱫᱚ ᱟᱢ ᱴᱷᱮᱡ ᱫᱚ ᱮᱠᱟᱞ ᱜᱮ ᱥᱟᱹᱨᱤᱭᱟ ᱵᱟᱝ ᱮᱲᱮᱭᱟ᱾ ᱦᱳᱭ, ᱤᱧ ᱦᱳᱭ᱾ ᱤᱧ ᱞᱮᱠᱟ ᱠᱟᱛᱮ ᱡᱟᱦᱟᱸ ᱫᱷᱚᱨᱚᱢ ᱧᱩᱛᱩᱢᱤᱧ ᱦᱟᱛᱟᱣ ᱠᱟᱫᱟ, ᱤᱧ ᱴᱷᱮᱡ ᱫᱚ ᱮᱠᱟᱞ ᱥᱟᱹᱨᱤᱭᱟ ᱵᱟᱝ ᱮᱲᱮᱭᱟ᱾ ᱦᱳᱭ, ᱦᱳᱭ, ᱦᱳᱭ᱾ ᱦᱮᱸ, ᱟᱫᱚ ᱚᱱᱟ ᱞᱮᱠᱟ ᱠᱟᱛᱮ ᱡᱚᱛᱚ ᱫᱷᱚᱨᱚᱢ ᱜᱮ ᱧᱩᱛᱩᱢ ᱫᱚ ᱥᱟᱹᱨᱤ ᱜᱮᱭᱟ, ᱢᱮᱱᱠᱷᱟᱱ ᱦᱮᱸ, ᱦᱮᱸ᱾ ᱥᱟᱱᱛᱟᱲ ᱞᱮᱠᱟ ᱠᱟᱛᱮ ᱡᱟᱦᱟᱸ ᱥᱟᱹᱨᱤ ᱠᱟᱱᱟ, ᱚᱱᱟ ᱜᱮ ᱫᱮᱱ ᱵᱚᱱ ᱦᱟᱛᱟᱣ ᱢᱟ᱾ ᱤᱧ ᱚᱱᱮ ᱛᱤᱧ ᱢᱮᱱᱫᱟ, ᱡᱮᱢᱚᱱ ᱡᱟᱦᱮᱨ ᱢᱩᱞ ᱠᱟᱛᱷᱟ, ᱛᱟᱦᱞᱮ ᱠᱩᱲᱤ ᱞᱮᱠᱟ ᱠᱟᱛᱮ ᱫᱚ ᱡᱟᱦᱮᱨ ᱱᱟ, ᱟᱨ ᱠᱚᱲᱟ ᱞᱮᱠᱟᱛᱮ ᱡᱟᱦᱮᱨᱤᱭᱟ ᱫᱷᱚᱨᱚᱢ᱾ ᱛᱟᱦᱞᱮ ᱤᱧ ᱢᱮᱱᱫᱟ ᱡᱟᱦᱮᱨ ᱱᱟ ᱦᱚᱸ ᱟᱨ ᱡᱟᱦᱮᱨᱤᱭᱟ ᱦᱚᱸ ᱵᱟᱫᱟᱜ ᱢᱮ, ᱡᱟᱦᱮᱨ ᱫᱷᱚᱨᱚᱢ ᱵᱚᱱ ᱠᱳᱰ ᱢᱟ᱾ ᱥᱮᱨᱚᱠᱚᱢ ᱜᱮ ᱜᱚᱜᱚ ᱦᱚᱲ ᱞᱮᱠᱟ ᱠᱟᱛᱮ, ᱡᱮᱢᱚᱱ ᱚᱱᱮ ᱚᱱᱟ ᱟᱹᱰᱤ ᱢᱟᱨᱟᱝ ᱠᱟᱛᱷᱟ ᱢᱮᱱᱟᱜᱼᱟ, ᱟᱫᱚ ᱤᱧᱟᱹᱜ ᱠᱟᱹᱢᱤ ᱠᱟᱹᱢᱤ ᱛᱮᱜᱮᱧ ᱯᱷᱳᱱ ᱠᱮᱫ ᱠᱷᱟᱡ ᱫᱚᱧ ᱨᱤᱥᱤᱵᱷ ᱠᱮᱫ ᱛᱟᱢᱟ᱾ ᱮ ᱜᱚᱢᱠᱮ, ᱞᱟᱹᱭᱫᱟᱹᱧ ᱟᱹᱰᱤ ᱢᱟᱨᱟᱝ ᱠᱟᱛᱷᱟ ᱜᱮ, ᱡᱟᱦᱮᱨ ᱨᱮᱫᱚ ᱟᱭᱳ ᱜᱮ ᱢᱟᱨᱟᱝᱚᱜ ᱢᱟᱭ ᱥᱮ, ᱟᱨ ᱡᱟᱦᱮᱨ ᱵᱩᱴᱟᱹ ᱨᱮᱫᱚ ᱟᱫᱚ ᱟᱵᱚ ᱫᱚ ᱜᱮ ᱢᱟᱨᱟᱝᱚᱜ ᱢᱟᱭ᱾ ᱦᱮᱸ, ᱟᱵᱚ ᱫᱚ ᱵᱚᱭᱦᱟ ᱥᱟᱨᱱᱟ ᱫᱚ ᱢᱮᱱᱛᱮ ᱵᱟᱫᱽᱫᱷᱚᱜ ᱠᱟᱱᱟᱞᱮ ᱟᱞᱮ ᱦᱚᱸ, ᱦᱮᱸ ᱥᱮ? ᱦᱮᱸ, ᱟᱫᱚ ᱟᱸᱡᱚᱢ ᱢᱮ ᱵᱚᱭᱦᱟ, ᱧᱮᱞ ᱢᱮ, ᱤᱧ ᱦᱚᱸ ᱥᱟᱹᱨᱤᱭᱟ ᱢᱮᱱᱛᱮᱧ ᱵᱟᱫᱽᱫᱷᱚᱜ ᱠᱟᱱᱟ, ᱠᱚᱲᱟ ᱞᱮᱠᱟᱛᱮ᱾ ᱵᱟᱝ, ᱴᱷᱤᱠ ᱜᱮᱭᱟ, ᱟᱞᱮ ᱛᱚ ᱵᱟᱫᱷᱟ ᱫᱚ ᱵᱟᱞᱮ ᱮᱢᱟᱢ ᱠᱟᱱᱟ᱾ ᱱᱚᱜᱼᱚᱭ ᱟᱞᱮ ᱪᱮᱫ ᱞᱮᱠᱟ ᱡᱟᱦᱮᱨ ᱵᱩᱴᱟᱹ ᱫᱚ ᱟᱭᱳ ᱜᱮ ᱢᱟᱨᱟᱝᱚᱜ ᱠᱟᱱᱟᱭ, ᱚᱱᱟ ᱠᱷᱟᱹᱛᱤᱨ ᱥᱟᱨᱱᱟ ᱜᱮ ᱢᱮᱱᱚᱜ ᱠᱟᱱ᱾ ᱟᱫᱚ ᱵᱚᱭᱦᱟ ᱧᱮᱞ ᱢᱮ, ᱜᱚᱜᱚ ᱦᱚᱲ ᱞᱮᱠᱟᱛᱮ ᱥᱟᱨ ᱠᱷᱚᱱ ᱥᱟᱨᱱᱟ ᱠᱟᱛᱷᱟ ᱦᱚᱸ ᱮᱲᱮ ᱠᱟᱛᱷᱟ ᱫᱚ ᱵᱟᱝ ᱠᱟᱱᱟ, ᱥᱟᱹᱨᱤ ᱠᱟᱛᱷᱟ ᱠᱟᱱᱟ᱾ ᱟᱨ ᱵᱟᱵᱟ ᱦᱚᱲ ᱞᱮᱠᱟ ᱠᱟᱛᱮ ᱥᱟᱨ ᱠᱷᱚᱱ ᱥᱟᱨᱭᱟ ᱠᱟᱛᱷᱟ ᱦᱚᱸ ᱥᱟᱹᱨᱤ ᱠᱟᱛᱷᱟ ᱠᱟᱱᱟ, ᱮᱲᱮ ᱠᱟᱛᱷᱟ ᱫᱚ ᱵᱟᱝ ᱠᱟᱱᱟ᱾ ᱛᱟᱦᱞᱮ ᱚᱱᱟᱛᱤᱧ ᱢᱮᱱᱫᱟ, ᱱᱚᱣᱟ ᱠᱚᱫᱚ ᱡᱚᱛᱚ ᱥᱟᱹᱨᱤ ᱠᱟᱱᱟ, ᱚᱠᱟ ᱦᱚᱸ ᱵᱟᱝ ᱮᱲᱮᱭᱟ᱾ ᱟᱫᱚ ᱩᱱ ᱥᱚᱢᱚᱭ ᱚᱸᱰᱮ ᱧᱮᱞ ᱢᱮ, ᱤᱧᱟᱹᱜ ᱡᱩᱫᱤ ᱚᱱᱟ ᱥᱟᱹᱨᱤ ᱫᱷᱚᱨᱚᱢ ᱥᱟᱹᱨᱤ ᱠᱟᱛᱷᱟ ᱵᱳᱭ ᱯᱟᱲᱦᱟᱣ, ᱤᱧ ᱯᱚᱱᱰᱤᱛ ᱨᱚᱜᱷᱩᱱᱟᱛᱷ ᱢᱩᱨᱢᱩ ᱦᱤᱛᱟᱹᱞ ᱵᱳᱭᱤᱧ ᱯᱟᱲᱦᱟᱣ ᱠᱟᱫᱟ, ᱡᱚᱛᱚᱧ ᱯᱟᱲᱦᱟᱣ ᱯᱩᱨᱟᱹᱣ ᱠᱟᱫᱟ, ᱵᱩᱡᱽ ᱫᱟᱢ? ᱵᱟ, ᱚᱱᱟ ᱦᱤᱛᱟᱹᱞ ᱡᱟᱢ ᱯᱟᱲᱦᱟᱣ ᱟᱠᱟᱫ ᱛᱟᱞᱟᱝᱟ, ᱜᱚᱢᱠᱮ, ᱦᱮᱸ᱾ ᱦᱤᱛᱟᱹᱞ, ᱚᱱᱟ ᱦᱤᱛᱟᱹᱞ ᱫᱚ ᱡᱟᱦᱟᱸ ᱦᱤᱛ ᱨᱮᱭᱟᱜ ᱞᱟᱹᱭ, ᱡᱟᱦᱟᱸ ᱥᱟᱨᱱᱟ ᱨᱮᱭᱟᱜ ᱦᱤᱛ ᱨᱮᱭᱟᱜ ᱞᱟᱹᱭ ᱠᱷᱚᱱᱟᱜ ᱜᱮ ᱦᱤᱛᱟᱹᱞ ᱫᱚ ᱚᱱᱟ ᱫᱚ ᱧᱩᱢ ᱟᱠᱟᱱ᱾ ᱦᱮᱸ, ᱟᱫᱚ ᱤᱧ ᱢᱮᱱᱫᱟᱹᱧ, ᱦᱮᱸ, ᱛᱟᱦᱞᱮ ᱤᱧ ᱫᱚ ᱯᱚᱱᱰᱤᱛ ᱨᱚᱜᱷᱩᱱᱟᱛᱷ ᱢᱩᱨᱢᱩ ᱨᱮᱱ ᱡᱟᱦᱟᱸᱭ ᱠᱟᱱᱟ ᱵᱚᱱ ᱡᱚᱛᱚ, ᱤᱧ ᱦᱚᱸ ᱠᱟᱹᱱᱟᱹᱧ᱾ ᱢᱮᱱᱠᱷᱟᱱ ᱟᱢ ᱦᱚᱸ ᱠᱟᱱᱟᱢ, ᱵᱟᱝ ᱫᱚ ᱵᱟᱝ᱾ ᱟᱸᱡᱚᱢ ᱢᱮ, ᱛᱮᱦᱮᱧ ᱡᱩᱫᱤ ᱯᱚᱱᱰᱤᱛ ᱨᱚᱜᱷᱩᱱᱟᱛᱷ ᱢᱩᱨᱢᱩ ᱡᱩᱫᱤ, ᱩᱱᱤ ᱫᱚ ᱩᱱ ᱫᱚ ᱚᱞ ᱜᱩᱨᱩ ᱵᱚᱱ ᱢᱮᱛᱟᱭ ᱠᱟᱱᱟ, ᱛᱮᱦᱮᱧ ᱡᱩᱫᱤ ᱩᱱᱤ ᱡᱩᱫᱤ ᱟᱵᱚ ᱥᱟᱨᱱᱟ ᱫᱷᱚᱨᱚᱢ ᱨᱮᱱ ᱜᱩᱨᱩ ᱵᱚᱱ ᱢᱮᱛᱟᱭᱟ, ᱛᱟᱦᱞᱮ ᱟᱵᱚ ᱥᱟᱱᱛᱟᱲ ᱫᱚᱵᱚᱱ ᱵᱩᱡᱷᱟᱹᱣ ᱮᱫᱟ ᱡᱮ ᱥᱟᱨᱱᱟ ᱦᱤᱛ ᱠᱷᱚᱡ ᱜᱮ ᱦᱤᱛᱟᱹᱞ᱾ ᱛᱚ ᱮᱴᱟᱜ ᱟᱹᱫᱤᱵᱟᱹᱥᱤ ᱢᱩᱱᱰᱟᱹ ᱠᱚ ᱮᱢᱟᱱ ᱞᱟᱲᱠᱟ ᱠᱚ ᱚᱱᱟ ᱦᱤᱛᱟᱹᱞ ᱠᱟᱛᱷᱟ ᱠᱚ ᱵᱟᱛᱟᱣᱟ, ᱩᱱᱠᱩ ᱟᱵᱚᱣᱟᱜ ᱚᱱᱟ ᱵᱳᱭ ᱠᱚ ᱵᱟᱛᱟᱣᱟ ᱡᱮ ᱚᱱᱟ ᱵᱳᱭ ᱠᱚ ᱯᱟᱲᱦᱟᱣ ᱛᱟᱵᱚᱱᱟ, ᱚᱱᱟ ᱵᱳᱭ ᱢᱚᱡᱽ ᱛᱮᱠᱚ ᱛᱟᱲᱟᱢᱟ? ᱟᱸᱡᱚᱢ ᱢᱮᱥᱮ, ᱞᱟᱹᱭᱫᱟᱹᱧ, ᱢᱩᱸᱰᱟᱹ ᱠᱚᱣᱟᱜ ᱦᱤᱛ ᱨᱮᱭᱟᱜ ᱠᱟᱛᱷᱟ ᱢᱮᱱᱟᱜ ᱟᱠᱟᱫ, ᱟᱵᱚ ᱠᱚᱣᱟᱜ ᱦᱤᱛ ᱨᱮᱭᱟᱜ ᱠᱟᱛᱷᱟ ᱢᱮᱱᱟᱜ ᱟᱠᱟᱫ ᱥᱮ? ᱦᱮᱸ, ᱟᱵᱚ ᱥᱟᱱᱛᱟᱲ ᱠᱚᱣᱟᱜ ᱦᱤᱛ ᱨᱮᱭᱟᱜ ᱠᱟᱛᱷᱟ ᱢᱮᱱᱟᱜ ᱟᱠᱟᱫ, ᱚᱱᱟ ᱫᱚ ᱦᱤᱛᱟᱹᱞ ᱨᱮ ᱚᱞ ᱟᱠᱟᱱᱟ ᱥᱮ, ᱦᱤᱛ ᱦᱚᱨ ᱵᱟᱨ ᱨᱮ, ᱦᱮᱸ᱾ ᱦᱮᱸ᱾ ᱟᱫᱚ ᱟᱢ ᱡᱟᱦᱟᱸᱢ ᱯᱨᱚᱪᱟᱨ ᱮᱫᱟ, ᱵᱟᱞᱮ ᱵᱟᱫᱷᱟᱭᱮᱫ ᱢᱮᱭᱟ᱾ ᱟᱨ ᱱᱚᱣᱟ ᱜᱚᱢᱠᱮ, ᱴᱷᱤᱠ ᱜᱮᱭᱟ᱾ ᱟᱯᱮ ᱠᱤᱧ ᱵᱟᱫᱷᱟᱭᱮᱫ ᱯᱮᱭᱟ, ᱟᱯᱮ ᱠᱤᱧ ᱵᱟᱫᱷᱟᱭᱮᱫ ᱯᱮᱭᱟ? ᱵᱟᱝ, ᱟᱞᱮ ᱦᱚᱸ ᱵᱟᱢ ᱵᱟᱫᱷᱟᱭᱮᱫ ᱞᱮᱭᱟ᱾ ᱟᱫᱚ ᱢᱟᱡᱷᱮ ᱨᱮ ᱦᱟᱱᱮ ᱤᱲᱤᱭᱟᱹᱢ ᱥᱟᱹᱨᱤ ᱫᱷᱚᱨᱚᱢ ᱢᱚᱦᱟᱫᱮᱵ ᱴᱨᱟᱠ ᱰᱨᱟᱭᱵᱷᱟᱨ ᱤᱲᱤᱭᱟᱹᱢ ᱠᱳᱞ ᱞᱮᱫᱮᱭᱟ, ᱚᱱᱟ ᱠᱷᱟᱹᱛᱤᱨ ᱟᱞᱮ ᱞᱮ ᱠᱟᱹᱴᱤᱡ ᱞᱮ ᱢᱳᱢᱮᱱᱴ ᱨᱮ ᱠᱟᱹᱴᱤᱡ ᱢᱮᱱᱟᱜ ᱞᱮᱭᱟ ᱵᱷᱟᱜᱮ ᱜᱮ, ᱦᱮᱸ ᱥᱮ? ᱟᱸᱡᱚᱢ ᱢᱮ ᱵᱚᱭᱦᱟ, ᱟᱸᱡᱚᱢ ᱢᱮ᱾ ᱟᱢᱟᱜ ᱫᱚ ᱵᱟᱝ, ᱟᱢᱟᱜ ᱫᱚ ᱵᱷᱩᱞ ᱫᱚ ᱵᱟᱝ, ᱩᱱᱤ ᱡᱟᱦᱟᱸ ᱥᱟᱹᱨᱤ ᱫᱷᱚᱨᱚᱢ ᱤᱲᱤᱭᱟᱹ, ᱡᱟᱦᱟᱸ ᱢᱚᱦᱟᱫᱮᱵ ᱢᱟᱱᱰᱤ ᱴᱨᱟᱠ ᱰᱨᱟᱭᱵᱷᱟᱨ, ᱦᱮᱸ᱾ ᱩᱱᱤ ᱜᱮ ᱟᱞᱮ ᱠᱟᱹᱴᱤᱡ ᱞᱮ ᱚᱱᱠᱟ ᱢᱳᱢᱮᱱᱴ ᱨᱮ ᱠᱟᱹᱴᱤᱡ ᱢᱮᱱᱟᱜ ᱞᱮᱭᱟ, ᱦᱮᱸ, ᱚᱱᱟ ᱟᱢ ᱫᱚ ᱫᱤᱥᱚᱢ ᱛᱟᱞᱟᱨᱮ ᱟᱢ ᱮᱠᱞᱟ ᱜᱮᱛᱚ ᱞᱟᱹᱭ ᱢᱮ, ᱴᱷᱤᱠ ᱜᱮᱭᱟ, ᱫᱤᱥᱚᱢ ᱛᱟᱞᱟᱨᱮ ᱱᱚᱝᱠᱟᱢ ᱢᱮᱱᱟ, ᱱᱚᱣᱟ ᱫᱚ ᱟᱹᱰᱤ ᱵᱟᱝ ᱴᱷᱤᱠ ᱜᱮ ᱵᱚᱞᱮ ᱵᱩᱡᱷᱟᱹᱣ ᱮᱫᱟᱞᱮ, ᱦᱮᱸ, ᱚᱱᱟ ᱫᱚ ᱡᱮᱦᱮᱛᱩ ᱚᱱᱚᱞ ᱵᱚᱸᱜᱟ ᱵᱤᱫᱩ ᱪᱟᱸᱫᱟᱱ ᱫᱚ ᱵᱚᱸᱜᱟ ᱵᱩᱨᱩ ᱞᱮᱠᱟ ᱛᱮᱜᱮ ᱜᱩᱨᱩ ᱜᱚᱢᱠᱮ ᱯᱟᱥᱱᱟᱣ ᱟᱠᱟᱫ ᱠᱤᱱ ᱟᱨ ᱟᱸᱡᱚᱢ ᱢᱮ, ᱟᱯᱮ ᱢᱟᱯᱮ ᱞᱚᱞᱚ ᱟᱠᱟᱱ ᱜᱮ, ᱦᱟᱱᱮ ᱥᱩᱵᱳᱫᱷ ᱵᱟᱹᱵᱩ ᱦᱟᱱᱮ 2023 ᱥᱟᱞ ᱨᱮᱱᱟᱜ 7, 8, 9 ᱮᱯᱨᱤᱞ ᱨᱮ ᱦᱟᱱᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱠᱚ ᱠᱚᱨᱟᱣ ᱞᱮᱫᱟ ᱦᱟᱱᱮ ᱱᱟ ᱫᱩᱨᱜᱟᱹᱯᱩᱨ ᱨᱮ᱾ ᱦᱮᱸ, ᱦᱮᱸ᱾ ᱚᱸᱰᱮ ᱦᱚᱸᱠᱚ ᱮᱠᱫᱚᱢ ᱠᱚ ᱠᱟᱹᱨᱤ ᱜᱷᱟᱢ ᱜᱚᱫ ᱞᱮᱫᱮᱭᱟ᱾ ᱟᱫᱚ ᱩᱱ ᱥᱚᱢᱚᱭ ᱤᱧ ᱛᱚᱠᱚ ᱵᱟᱲᱟᱭᱤᱧᱟ ᱜᱚᱴᱟ ᱜᱮ, ᱟᱫᱚ ᱠᱚ ᱢᱤᱛᱟᱹᱧ ᱠᱟᱱᱟ, "ᱴᱤᱠᱨᱟᱢ ᱵᱟᱹᱵᱩ, ᱚᱠᱟ ᱟᱢᱟᱜ ᱮᱞᱟᱠᱟ ᱠᱟᱱᱟ, ᱟᱢ ᱜᱮ ᱧᱮᱞᱮ ᱢᱮ᱾" ᱦᱮᱸ, ᱩᱱ ᱥᱚᱢᱚᱭ ᱚᱸᱰᱮ ᱜᱮᱠᱚ ᱠᱟᱹᱨᱤ ᱜᱷᱟᱢ ᱠᱮᱭᱟ, ᱤᱧ ᱚᱸᱰᱮᱧ ᱛᱤᱸᱜᱩ ᱫᱟᱨᱟᱢ ᱟᱠᱟᱫᱮᱭᱟ ᱛᱚᱵᱮ ᱟᱹᱱᱤᱡ᱾ ᱵᱩᱡᱽ ᱫᱟᱢ? ᱟᱪᱪᱷᱟ, ᱟᱪᱪᱷᱟ᱾ ᱤᱧᱤᱧ ᱥᱟᱹᱨᱤ ᱫᱷᱚᱨᱚᱢ ᱵᱟᱧᱪᱟᱣ ᱠᱮᱫᱮ ᱠᱷᱟᱱ, ᱱᱤᱛᱚᱜ ᱤᱧ ᱜᱮ ᱱᱤᱛᱚᱜ ᱯᱷᱟᱸᱫᱟᱭ ᱱᱚᱝᱠᱟᱭ ᱯᱷᱟᱸᱫᱟ ᱦᱚᱴᱚ ᱠᱟᱫᱤᱧᱟ, ᱯᱚᱴᱷᱚᱡ ᱟᱠᱟᱫᱤᱧᱟᱭ ᱯᱤᱪᱟᱹ ᱨᱮᱫᱚ᱾ ᱵᱟᱝ, ᱟᱢ ᱫᱚ ᱮᱴᱟᱜ ᱦᱚᱲᱟᱜ ᱠᱟᱛᱷᱟ, ᱮ ᱜᱚᱢᱠᱮ, ᱞᱟᱹᱭᱫᱟᱹᱧ, ᱟᱢ ᱫᱚ ᱮᱴᱟᱜ ᱦᱚᱲᱟᱜ ᱠᱟᱛᱷᱟ ᱫᱚ ᱟᱞᱚᱢ ᱛᱩᱞᱟᱹ ᱡᱚᱠᱷᱟᱭᱟ᱾ ᱟᱢ ᱫᱚ ᱟᱢ ᱡᱟᱦᱟᱸᱢ ᱠᱟᱹᱢᱤᱭᱮᱫᱟ, ᱠᱟᱹᱢᱤ ᱤᱫᱤ ᱢᱮ, ᱦᱮᱸ? ᱟᱫᱚ ᱵᱟᱝ, ᱱᱚᱣᱟ ᱮᱠᱫᱚᱢ ᱡᱩᱠᱛᱤ ᱤᱫᱤ ᱢᱮ᱾ ᱟᱨ ᱱᱚᱣᱟ ᱱᱮᱦᱚᱨ, ᱱᱚᱣᱟ ᱨᱤᱧ, ᱜᱚᱢᱠᱮ, ᱱᱚᱣᱟ ᱱᱮᱦᱚᱨᱤᱧ ᱜᱤᱰᱤᱭᱮᱫᱟ ᱟᱢ ᱴᱷᱮᱱ᱾ ᱦᱮᱸ᱾ ᱞᱟᱹᱭᱫᱟᱹᱧ, ᱟᱢ ᱡᱩᱫᱤ ᱱᱚᱜᱼᱚᱭ ᱱᱮᱥ 2025, ᱦᱮᱸ᱾ ᱟᱞᱮ ᱡᱟᱦᱟᱸ ᱱᱚᱣᱟ ᱞᱩᱜᱩᱵᱩᱨᱩ ᱜᱷᱟᱱᱴᱟ ᱵᱟᱲᱮ, ᱦᱮᱸ᱾ ᱥᱟᱨᱱᱟ ᱫᱷᱚᱨᱚᱢ ᱯᱩᱱᱟᱹᱭ ᱛᱷᱟᱱ ᱡᱟᱦᱟᱸ ᱢᱮᱱᱟᱜᱼᱟ, ᱚᱸᱰᱮ ᱡᱩᱫᱤ ᱞᱮ ᱱᱮᱣᱛᱟ ᱢᱮᱭᱟ, ᱪᱟᱞᱟᱜᱼᱟ ᱥᱮ ᱵᱟᱝ? ᱟᱨ ᱴᱟᱨᱜᱮᱴ ᱦᱟᱛᱟᱣ ᱦᱩᱭᱩᱜ ᱠᱟᱱᱟ, ᱟᱢ ᱦᱚᱸᱛᱚ ᱢᱤᱫᱴᱟᱝ ᱫᱷᱚᱨᱚᱢ ᱯᱨᱚᱪᱟᱨ ᱫᱚᱢ ᱯᱨᱚᱪᱟᱨᱮᱫ ᱜᱮᱭᱟ, ᱟᱢ ᱞᱮᱠᱟᱛᱮ ᱴᱷᱤᱠ ᱜᱮᱭᱟ᱾ ᱟᱢ ᱚᱸᱰᱮ ᱞᱮ ᱱᱮᱣᱛᱟ ᱫᱟᱲᱮᱭᱟᱢᱟ, ᱱᱚᱣᱟ ᱜᱟᱯᱟᱞᱢᱟᱨᱟᱣ ᱠᱚᱢ ᱠᱚᱢ ᱞᱮ ᱫᱚᱦᱚᱭᱮᱫᱟ, ᱟᱫᱚ ᱟᱢ ᱞᱮ ᱱᱮᱣᱛᱟ ᱢᱮᱭᱟ, ᱚᱸᱰᱮᱢ ᱨᱚᱲ ᱦᱚᱪᱚ ᱢᱮᱭᱟᱞᱮ, ᱢᱤᱫ ᱵᱟᱨ ᱠᱟᱛᱷᱟᱢ ᱨᱚᱲᱟ ᱛᱚ? ᱚᱵᱚᱥᱥᱳᱭ᱾ ᱞᱩᱜᱩᱵᱩᱨᱩ ᱜᱷᱟᱱᱴᱟ ᱵᱟᱲᱮ ᱡᱟᱦᱟᱸ ᱥᱟᱨᱱᱟ ᱫᱷᱚᱨᱚᱢ ᱜᱟᱲ ᱡᱟᱦᱟᱸ ᱢᱮᱱᱛᱮ ᱦᱟᱯᱲᱟᱢ ᱠᱚᱠᱚ ᱫᱤᱥᱚᱢ ᱞᱮᱫ, ᱦᱮᱸ, ᱦᱮᱸ, ᱦᱮᱸ᱾ ᱚᱱᱟ ᱚᱱᱠᱟ ᱟᱞᱮ ᱢᱚᱫᱽᱫᱷᱮ ᱨᱮ ᱚᱱᱠᱟ ᱟᱢ ᱦᱚᱸ ᱢᱤᱫᱴᱟᱝ ᱜᱚᱢᱠᱮ ᱠᱟᱱᱟᱢ ᱥᱮ? ᱦᱮᱸ, ᱟᱫᱚ ᱡᱟᱠ, ᱟᱫᱚ ᱚᱱᱟᱜᱮ ᱟᱫᱚ ᱪᱤᱱᱛᱟᱹ ᱵᱟᱲᱟ ᱦᱩᱭᱩᱜ ᱠᱟᱱᱟ, ᱟᱢ ᱯᱨᱚᱪᱟᱨ ᱫᱚᱢ ᱯᱨᱚᱪᱟᱨ ᱮᱫᱟ ᱴᱷᱤᱠ ᱜᱮᱭᱟ, ᱵᱟᱫᱷᱟ ᱫᱚ ᱵᱟᱹᱱᱩᱜ ᱟᱠᱟᱫ᱾ ᱛᱚ ᱚᱸᱰᱮ ᱢᱟ ᱦᱟᱯᱲᱟᱢ ᱠᱚ 12 ᱥᱮᱨᱢᱟ ᱵᱤᱪᱟᱹᱨ ᱟᱪᱟᱨ ᱞᱮᱫ, ᱦᱮᱸ, ᱡᱟᱦᱟᱸ ᱞᱩᱜᱩᱵᱩᱨᱩ ᱜᱷᱟᱱᱴᱟ ᱵᱟᱲᱮ, ᱡᱟᱦᱟᱸ ᱞᱟᱞ ᱯᱟᱹᱱᱤᱭᱟᱹ ᱨᱮ ᱡᱟᱦᱟᱸ ᱱᱤᱛᱚᱜ ᱡᱟᱦᱟᱸ ᱴᱷᱟᱹᱣᱠᱟᱹ ᱧᱟᱢ ᱟᱠᱟᱱ ᱥᱮ, ᱦᱮᱸ, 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 ᱦᱮᱸ᱾ ᱟᱫᱚ ᱚᱱᱟ ᱜᱮᱞᱮ ᱪᱤᱱᱛᱟᱹ ᱵᱟᱲᱟᱭᱮᱫᱟ, ᱛᱟᱦᱚᱞᱮ ᱟᱨ ᱱᱮᱣᱛᱟ, ᱛᱟᱦᱚᱞᱮ ᱱᱮᱣᱛᱟ ᱢᱮᱭᱟ ᱥᱮ ᱪᱮᱫ? ᱱᱮᱣᱛᱟ ᱞᱮᱠᱷᱟᱱ ᱫᱚ ᱟᱹᱰᱤ ᱜᱮ ᱱᱟᱯᱟᱭ ᱠᱚᱜᱼᱟ, ᱚᱱᱠᱟ ᱞᱮ ᱢᱚᱱᱮ ᱵᱟᱲᱟᱭᱮᱫ ᱛᱟᱵᱚᱱᱟ᱾ ᱦᱮᱸ, ᱟᱫᱚ ᱫᱮᱨᱤ ᱜᱮᱭᱟ ᱛᱚ, ᱦᱮᱸ᱾ ᱟᱫᱚ ᱟᱸᱡᱚᱢ ᱢᱮ, ᱤᱧ ᱦᱟᱸᱜ ᱥᱚᱨᱠᱟᱨ ᱨᱮᱱ ᱜᱩᱛᱤ ᱦᱚᱸ ᱠᱟᱹᱱᱟᱹᱧ ᱛᱚ, ᱦᱟᱱᱮ ᱡᱮᱢᱚᱱ ᱟᱞᱮ ᱫᱤᱞᱞᱤ ᱫᱩ ᱦᱟᱡᱟᱨ, ᱛᱤᱱᱟᱹᱜ ᱱᱚᱣᱟ ᱫᱚ 25, 24 ᱨᱮ ᱯᱷᱮᱵᱽᱨᱩᱣᱟᱨᱤ ᱨᱮᱱᱟᱜ 20 ᱛᱟᱹᱨᱤᱠᱷ ᱨᱮ ᱪᱟᱞᱟᱜ ᱨᱮᱱᱟᱜ ᱠᱟᱛᱷᱟ, ᱴᱤᱠᱤᱴ ᱠᱚ ᱡᱚᱛᱚ ᱞᱮ ᱠᱟᱴᱟᱣ ᱞᱮᱫᱟ, ᱵᱩᱡᱽ ᱫᱟᱢ? ᱦᱮᱸ ᱥᱮ? ᱟᱪᱪᱷᱟ, ᱟᱪᱪᱷᱟ᱾ ᱛᱟᱦᱞᱮ ᱵᱟᱹᱠᱤ ᱠᱚᱫᱚ ᱠᱚ ᱪᱟᱞᱟᱣᱱᱟ, ᱛᱟᱦᱞᱮ ᱤᱧ ᱨᱮᱱ ᱜᱮ ᱯᱷᱟᱭᱴᱟᱨ ᱠᱚ ᱡᱟᱦᱟᱸᱭ ᱠᱚ ᱢᱮᱢᱵᱟᱨ ᱠᱚ ᱛᱟᱦᱮᱸ ᱞᱮᱱ ᱛᱤᱧᱟ, ᱡᱚᱠᱷᱚᱱ ᱵᱟᱹᱧ ᱪᱟᱞᱟᱣ ᱫᱟᱲᱮᱭᱟᱫᱟ, ᱤᱧ ᱫᱚ ᱜᱩᱛᱤ ᱦᱚᱲ ᱥᱮ, ᱛᱟᱦᱞᱮ ᱤᱧ ᱨᱮᱱ ᱦᱮᱰ ᱴᱤᱪᱟᱨ ᱨᱮᱱ ᱦᱚᱴᱟᱛ ᱟᱡ ᱵᱟᱵᱟᱭ ᱜᱚᱡ ᱮᱱᱟ᱾ ᱛᱟᱦᱞᱮ ᱜᱚᱡ ᱮᱱ ᱠᱷᱟᱱ ᱛᱟᱦᱞᱮ ᱤᱧ ᱛᱚ ᱮᱥᱤᱥᱴᱮᱱᱴ ᱠᱟᱹᱱᱟᱹᱧ, ᱤᱧ ᱫᱚ ᱪᱷᱟᱹᱲ ᱵᱟᱹᱧ ᱧᱟᱢ ᱮᱫᱟ, ᱵᱩᱡᱽ ᱫᱟᱢ? ᱪᱷᱟᱹᱲ ᱧᱟᱢ ᱠᱟᱛᱮ ᱦᱚᱸ ᱤᱧ ᱵᱟᱫᱽᱫᱷᱚᱭᱮᱱᱟᱹᱧ᱾ ᱛᱟᱦᱞᱮ ᱵᱟᱹᱧ ᱪᱟᱞᱟᱣ ᱫᱟᱲᱮᱭᱟᱜ ᱠᱷᱟᱱ ᱫᱚᱢᱮ ᱠᱚ ᱮᱜᱮᱨ ᱵᱟᱲᱟ ᱠᱤᱫᱤᱧᱟ ᱤᱧ ᱨᱮᱱ ᱯᱷᱟᱭᱴᱟᱨ ᱠᱚ, ᱦᱮᱸ, ᱱᱩᱭ ᱮᱲᱮ ᱴᱟᱠᱟ ᱢᱟᱨᱟ ᱯᱷᱟᱭᱴᱟᱨ ᱠᱟᱱᱟᱭ ᱭᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱟᱹᱰᱤ ᱨᱚᱠᱚᱢᱟᱜ ᱢᱚᱪᱟ, ᱟᱹᱰᱤ ᱨᱚᱠᱚᱢ ᱥᱮ, ᱦᱮᱸ? ᱦᱮᱸ, ᱟᱫᱚ ᱛᱟᱦᱞᱮ ᱚᱱᱠᱟ ᱠᱟᱛᱮ ᱛᱟᱦᱞᱮ ᱤᱧᱟᱹᱜ ᱫᱩᱠ ᱫᱚ ᱵᱟᱠᱚ ᱵᱩᱡᱽ ᱞᱮᱫᱟ᱾ ᱚᱱᱮ ᱡᱮ ᱵᱟᱹᱧ ᱪᱟᱞᱟᱣ ᱫᱟᱲᱮᱭᱟᱫᱟ, ᱟᱫᱚ ᱤᱧ ᱜᱤᱧ ᱫᱩᱥᱤᱭᱮᱱᱟ᱾ ᱟᱫᱚ ᱛᱟᱦᱞᱮ ᱴᱟᱠᱟ ᱢᱟ ᱦᱟᱱᱮ ᱴᱨᱮᱱ ᱴᱤᱠᱤᱴ ᱞᱮ ᱠᱟᱴᱟᱣ ᱠᱟᱫᱟ, ᱛᱟᱦᱞᱮ ᱩᱱᱤ ᱴᱷᱮᱱ ᱢᱮᱱᱟᱜ ᱴᱟᱠᱟ, ᱤᱧ ᱴᱷᱮᱱ ᱛᱚ ᱟᱨ ᱵᱟᱹᱱᱩᱜᱼᱟ᱾ ᱟᱫᱚ ᱛᱟᱦᱞᱮ ᱚᱱᱟ ᱠᱚ ᱛᱟᱦᱞᱮ ᱵᱟᱹᱧ ᱪᱟᱞᱟᱣ ᱫᱟᱲᱮ ᱠᱷᱟᱱ ᱫᱚᱢᱮ ᱠᱚ ᱨᱚᱲ ᱵᱟᱲᱟ ᱠᱤᱫᱤᱧ ᱜᱮᱭᱟ ᱤᱧ ᱨᱮᱱ ᱠᱚᱜᱮ, ᱤᱧᱟᱹᱜ ᱫᱩᱠ ᱫᱚ ᱵᱟᱠᱚ ᱵᱩᱡᱽ ᱮᱫᱟ᱾ ᱢᱮᱱᱠᱷᱟᱱ ᱟᱠᱚ ᱡᱮ ᱟᱠᱚ ᱞᱮᱠᱟ ᱠᱟᱛᱮ ᱯᱷᱟᱸᱠᱟ ᱠᱚ ᱛᱟᱦᱮᱱᱟ, ᱟᱠᱚ ᱫᱚ ᱵᱟᱠᱚ ᱪᱟᱞᱟᱣ ᱫᱟᱲᱮᱭᱟᱫᱟ᱾ ᱤᱧ ᱵᱮᱜᱚᱨ ᱠᱟᱛᱮ ᱛᱚ ᱟᱢ ᱫᱚᱢ ᱪᱟᱞᱟᱣ ᱫᱟᱲᱮᱭᱟᱜ ᱠᱮᱭᱟ, ᱯᱷᱟᱸᱠᱟ ᱜᱮᱭᱟᱢ ᱥᱮ᱾ ᱦᱳᱭ, ᱦᱳᱭ, ᱦᱳᱭ᱾ ᱦᱮᱸ, ᱟᱫᱚ ᱵᱟᱠᱚ ᱪᱟᱞᱟᱣ ᱫᱟᱲᱮᱭᱟᱫᱟ᱾ ᱛᱟᱦᱞᱮ ᱟᱫᱚ ᱤᱧ ᱚᱱᱟ ᱠᱚ ᱤᱭᱟᱹ ᱵᱟᱲᱟ ᱠᱟᱛᱮ ᱴᱟᱠᱟ ᱠᱚᱧ ᱛᱩᱞᱟᱹᱣ ᱵᱟᱲᱟ ᱠᱮᱫᱟ, ᱚᱱᱟ ᱡᱟᱦᱟᱸ ᱴᱨᱮᱱ ᱴᱤᱠᱤᱴ ᱠᱚᱞᱮ ᱜᱮᱫ ᱵᱟᱲᱟ ᱞᱮᱫᱟ, ᱡᱚᱛᱚᱧ ᱨᱩᱣᱟᱹᱲ ᱠᱟᱜ ᱛᱟᱠᱚᱣᱟ᱾ ᱵᱩᱡᱽ ᱫᱟᱢ? ᱦᱮᱸ, ᱟᱫᱚ ᱛᱟᱦᱞᱮ ᱠᱷᱟᱱ ᱧᱮᱞ ᱢᱮ, ᱡᱚᱠᱷᱚᱱ ᱤᱧ ᱵᱚᱦᱚᱜ ᱤᱧ ᱞᱚᱦᱚᱫᱟ, ᱦᱮᱸ ᱥᱮ, ᱦᱮᱸ᱾ ᱢᱟᱱᱮ ᱡᱮᱢᱚᱱ ᱧᱮᱞ ᱠᱟᱜ ᱢᱮ, ᱱᱚᱜᱼᱚᱭ ᱫᱤᱞᱞᱤᱧ ᱪᱟᱞᱟᱣᱱᱟ ᱜᱟᱹᱰᱤ ᱛᱮ, ᱦᱮᱸ ᱥᱮ? ᱦᱮᱸ᱾ ᱦᱮᱸ, ᱛᱟᱦᱞᱮ ᱴᱷᱤᱠ ᱧᱮᱞ ᱢᱮ᱾ ᱵᱟᱝ, ᱚᱱᱟ ᱢᱤᱰᱤᱭᱟ ᱨᱤᱧ ᱧᱮᱞᱮᱫ ᱫᱚ, ᱫᱤᱞᱞᱤ ᱨᱮ ᱮᱢᱚᱱᱮᱢ ᱞᱚᱞᱚ ᱟᱠᱟᱫ ᱠᱚᱣᱟ, ᱦᱮᱸ, ᱥᱟᱹᱨᱤ ᱥᱟᱹᱨᱤ ᱠᱟᱛᱷᱟᱢ ᱢᱮᱱ ᱟᱠᱟᱫ ᱠᱚᱣᱟ, ᱦᱮᱸ ᱥᱮ? ᱦᱮᱸ, ᱟᱫᱚ ᱧᱮᱞ ᱢᱮ ᱵᱚᱭᱦᱟ᱾ ᱮᱠᱫᱚᱢ ᱚᱱᱟ ᱫᱚ ᱡᱚᱛᱷᱟᱛ ᱠᱟᱛᱷᱟ ᱜᱮ, ᱦᱮᱸ ᱥᱮ? ᱥᱟᱹᱨᱤ ᱥᱟᱹᱨᱤ ᱟᱫᱚ ᱚᱱᱟᱛᱮ ᱧᱮᱞ ᱢᱮ, ᱤᱧ ᱫᱚ ᱟᱫᱚ ᱱᱤᱛᱚᱜ ᱫᱚ ᱦᱚᱲᱟᱜ ᱵᱤᱪᱟᱹᱨ ᱫᱚ ᱵᱟᱹᱧ ᱪᱟᱞᱟᱜᱼᱟ, ᱤᱧ ᱨᱮᱱ ᱦᱳᱠ, ᱟᱯᱮ ᱨᱮᱱ ᱦᱳᱠ, ᱡᱟᱦᱟᱸᱭ ᱨᱮᱱ ᱜᱮ ᱦᱳᱠ᱾ ᱠᱟᱨᱚᱱ ᱧᱮᱞ ᱢᱮ, ᱢᱤᱫᱴᱮᱱ ᱢᱩᱰ ᱠᱟᱱᱟ, ᱢᱩভᱢᱮᱱᱴ ᱠᱟᱱᱟ, ᱦᱮᱸ ᱥᱮ? ᱛᱟᱦᱞᱮ ᱧᱮᱞ ᱢᱮ, ᱯᱨᱤᱛᱷᱤᱵᱤ ᱨᱮ ᱱᱚᱝᱠᱟᱱ ᱠᱚᱲᱟ, ᱨᱟᱹᱜᱤ ᱠᱚᱲᱟᱢ ᱧᱮᱞ ᱠᱟᱜ ᱠᱚᱣᱟ, ᱵᱟᱥ ᱛᱮ ᱫᱤᱞᱞᱤ ᱠᱚ ᱪᱟᱞᱟᱣ ᱠᱟᱱᱟ? ᱦᱮᱸ? ᱵᱟᱝ, ᱵᱟᱝ, ᱟᱢᱜᱮᱢ ᱟᱹᱭᱩᱨ ᱞᱮᱫ ᱠᱚ ᱛᱟᱵᱚᱱᱟ, ᱦᱮᱸ, ᱟᱫᱚ ᱚᱱᱮ ᱡᱮ ᱥᱟᱹᱨᱤ ᱥᱟᱹᱨᱤ ᱠᱷᱚᱱᱟᱜ ᱮᱲᱮᱭᱮᱱᱟ, ᱚᱱᱟᱜᱮ ᱠᱟᱹᱴᱤᱡ ᱫᱩᱠ ᱵᱩᱡᱷᱟᱹᱜ ᱠᱟᱱᱟ ᱥᱮ᱾ ᱦᱮᱸ, ᱟᱫᱚ ᱛᱟᱦᱞᱮ ᱤᱧᱟᱹᱜ ᱡᱮ ᱥᱟᱹᱨᱤ ᱮᱲᱮᱭᱟ, ᱤᱧ ᱫᱚ ᱚᱱᱠᱟᱱ ᱥᱟᱹᱨᱤ ᱛᱩᱞᱩᱡ ᱫᱚ ᱵᱟᱹᱧ ᱜᱟᱛᱮᱜᱼᱟ᱾ ᱵᱟᱝ, ᱵᱟᱝ, ᱟᱢ ᱫᱚ ᱟᱢ ᱢᱟᱱᱣᱟ ᱜᱮ ᱮᱴᱟᱜ ᱨᱚᱠᱚᱢ ᱜᱮᱭᱟᱢ ᱥᱮ, ᱦᱮᱸ ᱥᱮ? ᱦᱮᱸ᱾ ᱤᱧᱤᱧ ᱵᱩᱡᱮᱫ ᱫᱚ, ᱦᱮᱸ, ᱟᱢ ᱡᱟᱦᱟᱸᱭ ᱜᱮ ᱚᱱᱠᱟ ᱟᱹᱛᱷᱟᱹᱲᱤ ᱢᱟ ᱨᱚᱲ ᱵᱟᱝ ᱜᱟᱱᱚᱜᱼᱟ, ᱦᱮᱸ, ᱱᱚᱜᱼᱚᱭ ᱱᱤᱛᱚᱜ ᱟᱞᱟᱝ ᱢᱚᱫᱽᱫᱷᱮ ᱨᱮ ᱵᱟᱞᱟᱝ ᱵᱤᱛᱚᱨᱠᱚᱜ ᱠᱟᱱ ᱫᱚ᱾ ᱦᱮᱸ, ᱛᱟᱦᱞᱮ ᱧᱮᱞ ᱢᱮ ᱩᱠᱩᱨ, ᱟᱢ ᱡᱩᱫᱤᱢ ᱥᱟᱨᱱᱟ ᱵᱚᱭᱦᱟ, ᱮ ᱵᱚᱭᱦᱟ, ᱥᱟᱨᱱᱟ ᱫᱚ ᱟᱢ ᱴᱷᱮᱱ ᱫᱚ ᱥᱟᱹᱨᱤ ᱠᱟᱱᱟ᱾ ᱛᱟᱦᱞᱮ ᱥᱟᱹᱨᱤ, ᱤᱧ ᱫᱚ ᱫᱷᱚᱨᱚᱢ ᱧᱩᱛᱩᱢ ᱚᱞ ᱢᱮ, ᱥᱟᱹᱨᱤ ᱥᱟᱨᱱᱟ, ᱥᱟᱹᱨᱤ ᱥᱟᱹᱨᱤ ᱫᱷᱚᱨᱚᱢ, ᱥᱟᱹᱨᱤ ᱦᱟᱺᱰᱤ ᱫᱷᱚᱨᱚᱢ, ᱥᱟᱹᱨᱤ ᱵᱤᱫᱤᱱ ᱫᱷᱚᱨᱚᱢ, ᱥᱟᱹᱨᱤ ᱠᱷᱨᱤᱥᱴᱟᱱ ᱫᱷᱚᱨᱚᱢ, ᱥᱟᱹᱨᱤ ᱦᱤᱱᱫᱩ ᱫᱷᱚᱨᱚᱢ, ᱥᱮ ᱚᱠᱟ ᱦᱚᱸ ᱵᱟᱝ ᱮᱲᱮᱭᱟ, ᱡᱚᱛᱚ ᱜᱮ ᱥᱟᱹᱨᱤᱭᱟ᱾ ᱡᱚᱛᱚ ᱜᱮ ᱥᱟᱹᱨᱤᱭᱟ, ᱦᱮᱸ᱾ ᱵᱩᱡᱽ ᱫᱟᱢ? ᱦᱮᱸ, ᱟᱫᱚ ᱛᱟᱦᱞᱮ ᱧᱮᱞ ᱢᱮ, ᱟᱫᱚ ᱱᱚᱜᱼᱚᱭ ᱦᱟᱸᱜ ᱤᱧᱟᱹᱜ ᱱᱚᱜᱼᱚᱭ ᱵᱤᱥᱥᱚ ᱥᱟᱹᱨᱤ ᱫᱷᱚᱨᱚᱢ ᱱᱮᱛᱟᱨ 22 ᱥᱮᱨᱢᱟ ᱯᱩᱨᱟᱹᱧ ᱢᱮᱞᱟᱭᱮᱫᱟ ᱦᱟᱸᱜ, ᱵᱩᱡᱽ ᱫᱟᱢ? ᱟᱨ ᱛᱤᱥ ᱠᱷᱚᱱᱟᱜ ᱢᱮᱞᱟᱭᱮᱫᱟ? ᱢᱮᱞᱟ ᱫᱚ ᱤᱧ ᱫᱚ ᱥᱟᱱᱛᱟᱲ ᱪᱤᱠᱟᱹ ᱠᱟᱛᱮᱢ ᱥᱟᱱᱛᱟᱲ ᱠᱟᱱᱟ, ᱪᱮᱫᱟᱜ ᱥᱟᱹᱨᱤ ᱫᱷᱚᱨᱚᱢ ᱟᱢᱮᱢ ᱞᱟᱹᱞᱟᱹᱭ ᱞᱟᱹᱜᱤᱫᱚᱜ ᱠᱟᱱᱟ, ᱤᱧ ᱫᱚᱧ ᱩᱫᱩᱜ ᱟᱢᱟ, ᱵᱟᱹᱧ ᱡᱚᱵᱚᱨᱡᱚᱥᱛᱤ ᱢᱮᱭᱟ᱾ ᱫᱷᱚᱨᱚᱢ ᱫᱚ ᱱᱚᱣᱟ ᱚᱫᱷᱤᱠᱟᱨ ᱵᱟᱭ ᱮᱢ ᱠᱟᱫᱤᱧᱟ ᱡᱮ ᱟᱢ ᱡᱚᱵᱚᱨᱡᱚᱥᱛᱤ ᱠᱟᱛᱮ ᱥᱟᱹᱨᱤᱧ ᱯᱟᱞᱚᱱ ᱦᱚᱪᱚ ᱢᱮᱭᱟ᱾ ᱦᱮᱸ, ᱟᱫᱚ 100ᱴᱤ ᱴᱳᱴᱳ ᱚᱵᱷᱤᱡᱟᱱ, 100ᱴᱤ ᱴᱳᱴᱳ ᱦᱟᱸᱜ ᱤᱧ ᱨᱮᱰᱤ ᱠᱟᱜᱼᱟ, ᱵᱩᱡᱽ ᱫᱟᱢ? ᱟᱪᱪᱷᱟ, ᱟᱪᱪᱷᱟ, ᱟᱹᱰᱤ ᱱᱟᱯᱟᱭᱮᱢ ᱠᱟᱹᱢᱤᱭᱮᱫᱟ, ᱦᱮᱸ᱾ ᱟᱨ ᱱᱚᱰᱮ ᱫᱚᱨᱠᱟᱨ ᱠᱟᱱ ᱫᱚ, ᱡᱚᱛᱚ ᱦᱚᱲ ᱫᱟᱨᱟᱭ ᱛᱮᱫᱚ ᱜᱚᱢᱠᱮ ᱱᱚᱣᱟ ᱠᱚᱫᱚ ᱵᱟᱝ ᱜᱟᱱᱚᱜᱼᱟ᱾ ᱦᱮᱸ, ᱱᱚᱣᱟ ᱫᱚ ᱚᱠᱚᱭ ᱦᱚᱸ ᱪᱟᱸᱫᱟ ᱵᱷᱮᱡᱟ ᱠᱟᱛᱮ ᱫᱚ ᱵᱟᱝ, ᱤᱧᱟᱹᱜ ᱵᱟᱯ ᱮᱠ ᱟᱨ ᱵᱟᱛ ᱮᱠ᱾ ᱤᱧ ᱫᱚ ᱟᱪᱪᱷᱟ, ᱟᱪᱪᱷᱟ᱾ 100ᱴᱤ ᱴᱳᱴᱳ᱾ ᱦᱮᱸ, ᱢᱟᱱᱮ ᱥᱟᱹᱨᱤ ᱫᱷᱚᱨᱚᱢ ᱵᱤᱥᱥᱚ ᱨᱮ ᱟᱫᱚ ᱱᱤᱛᱚᱜ ᱤᱧᱟᱹᱜ ᱥᱟᱹᱨᱤ ᱫᱷᱚᱨᱚᱢ ᱛᱩᱞᱩᱡ ᱫᱚ ᱡᱚᱛᱚ ᱦᱚᱲ ᱜᱮ ᱥᱟᱹᱨᱤ ᱫᱷᱚᱨᱚᱢ ᱫᱟᱠᱚ, ᱡᱟᱦᱟᱸ ᱧᱩᱛᱩᱢ ᱛᱮᱫ ᱟᱞᱟᱫᱟ ᱦᱩᱭ ᱪᱚ, ᱢᱮᱱᱠᱷᱟᱱ ᱟᱠᱚ ᱞᱮᱠᱟ ᱠᱟᱛᱮ ᱠᱚ ᱥᱟᱹᱨᱤ ᱥᱟᱹᱨᱤ ᱠᱚ ᱠᱟᱹᱢᱤ ᱠᱟᱱᱟ, ᱥᱟᱹᱨᱤ ᱫᱷᱚᱨᱚᱢ ᱫᱟᱠᱚ, ᱛᱟᱛᱮ ᱡᱟᱦᱟᱸ ᱧᱩᱛᱩᱢ ᱛᱮᱜᱮ, ᱛᱟᱛᱮ ᱥᱟᱨᱱᱟ ᱧᱩᱛᱩᱢ ᱛᱮ ᱦᱩᱭ, ᱵᱤᱫᱤ ᱧᱩᱛᱩᱢ ᱛᱮ, ᱠᱤᱱᱛᱩ ᱡᱚᱛᱚ ᱜᱮ ᱤᱧ ᱨᱮᱱ ᱵᱚᱭᱦᱟ ᱠᱟᱱᱟ ᱯᱮ, ᱟᱭᱳ ᱠᱟᱱᱟ ᱯᱮ, ᱵᱟᱵᱟ ᱠᱟᱱᱟ ᱯᱮ, ᱦᱮᱸ ᱥᱮ? ᱤᱧ ᱨᱮᱱ ᱢᱟᱭᱟᱢ ᱦᱟᱹᱴᱤᱧ ᱟᱨ ᱵᱟᱝᱠᱷᱟᱱ ᱟᱯᱮ ᱨᱮᱱ ᱤᱧᱟᱹᱜ ᱢᱟᱭᱟᱢ ᱦᱟᱹᱴᱤᱧ ᱠᱟᱹᱱᱟᱹᱧ, ᱦᱮᱸ ᱥᱮ? ᱟᱫᱚ ᱤᱧ ᱫᱚ ᱵᱟᱯ ᱮᱠ ᱟᱨ ᱵᱟᱛ ᱮᱠ᱾ ᱮ ᱵᱚᱭᱦᱟ, ᱤᱧ ᱫᱚ ᱱᱚᱝᱠᱟ ᱥᱚᱯᱚᱛ ᱠᱟᱛᱮ ᱚᱲᱟᱜ ᱠᱷᱚᱱᱤᱧ ᱚᱰᱚᱠ ᱠᱟᱱᱟ ᱡᱮ ᱦᱚᱲᱟᱜ ᱯᱩᱠᱷᱨᱤ ᱫᱚ ᱵᱚᱭᱦᱟ ᱦᱟᱹᱠᱩ ᱫᱚ ᱵᱟᱹᱧ ᱟᱲᱟᱜ ᱠᱚᱣᱟ, ᱱᱤᱡᱮᱛᱮ ᱯᱩᱠᱷᱨᱤᱧ ᱞᱟᱭᱟ ᱟᱨ ᱦᱟᱹᱠᱩᱧ ᱟᱲᱟᱜ ᱟᱠᱟᱫ ᱠᱚᱣᱟ᱾ ᱮᱠᱫᱚᱢ ᱴᱷᱤᱠ, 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 ᱦᱮᱸ, ᱴᱷᱤᱠ᱾ ᱛᱟᱨ ᱢᱟᱱᱮ ᱮᱴᱟᱜ ᱠᱩᱲᱤ ᱛᱩᱞᱩᱡ ᱚᱵᱳᱭᱫᱷᱚ ᱵᱟᱹᱧ ᱫᱩᱞᱟᱹᱲᱟ᱾ ᱥᱟᱹᱨᱤ ᱫᱷᱚᱨᱚᱢ ᱱᱚᱣᱟᱭ ᱥᱤᱠᱷᱟᱹᱣ ᱠᱟᱫᱤᱧᱟ᱾ ᱤᱧ ᱮᱲᱮ ᱚᱲᱟᱜ ᱨᱮ ᱵᱟᱹᱦᱩ ᱦᱚᱸᱭ ᱛᱟᱦᱮᱱ ᱛᱤᱧᱟ, ᱟᱨ ᱪᱮᱫ ᱱᱚᱰᱮ ᱫᱚ ᱮᱲᱮ ᱪᱮᱛᱟᱱ ᱨᱮᱫᱚ ᱵᱟᱹᱦᱩ ᱱᱚᱰᱮᱧ ᱩᱫᱩᱜᱟ ᱟᱨ ᱤᱧ ᱮᱲᱮ ᱪᱮᱦᱨᱟ ᱧᱚᱜ ᱯᱟᱨᱜᱟᱱᱟᱧ ᱵᱮᱱᱟᱣ ᱠᱚᱣᱟ ᱟᱨ ᱦᱟᱱᱛᱮ ᱟᱨ ᱱᱚᱛᱮ ᱮᱲᱮ ᱮᱴᱟᱜ ᱢᱟᱱᱮ ᱟᱨᱤᱧ ᱫᱩᱞᱟᱹᱲᱟ ᱠᱩᱲᱤ ᱠᱚ ᱛᱚᱞᱚ, ᱚᱱᱠᱟᱱ ᱠᱚᱲᱟ ᱫᱚᱧ ᱵᱟᱝ ᱠᱟᱱᱟ᱾ ᱵᱩᱡᱽ ᱫᱟᱢ? ᱚᱱᱟᱜᱮ ᱟᱯᱟᱱᱦᱮᱫ ᱠᱟᱛᱷᱟ ᱛᱮ ᱚᱱᱟ ᱡᱚᱢ ᱥᱤᱢ ᱵᱤᱱᱛᱤ ᱫᱚᱠᱚ ᱚᱞ ᱠᱟᱫᱟ ᱡᱮ ᱦᱚᱲᱟᱜ ᱯᱩᱠᱷᱨᱤ ᱨᱮ ᱵᱚᱭᱦᱟ ᱦᱟᱹᱠᱩ ᱵᱟᱹᱧ ᱟᱲᱟᱜ ᱠᱚᱣᱟ, ᱱᱤᱡᱮᱛᱮ ᱯᱩᱠᱷᱨᱤᱧ ᱞᱟᱹᱭᱟ, ᱦᱟᱹᱠᱩᱧ ᱟᱲᱟᱜ ᱠᱚᱣᱟ᱾ ᱢᱟᱱᱮ ᱱᱤᱡᱮ ᱞᱮᱠᱟ ᱠᱟᱛᱮ ᱥᱟᱢᱤ ᱥᱛᱨᱤ ᱠᱟᱱᱟᱞᱤᱧ, ᱟᱹᱞᱤᱧ ᱞᱮᱠᱟ ᱠᱟᱛᱮ ᱜᱤᱫᱽᱨᱟᱹ ᱯᱤᱫᱽᱨᱟᱹ ᱞᱤᱧ ᱛᱮᱭᱟᱨᱮᱫ ᱠᱚᱣᱟ᱾ ᱵᱟᱝ, ᱵᱟᱝ, ᱴᱷᱤᱠ ᱜᱮᱭᱟ᱾ ᱦᱮᱸ᱾ ᱟᱨ ᱜᱚᱢᱠᱮ, ᱚᱱᱟ ᱠᱷᱟᱴᱚ ᱛᱮᱧ ᱞᱟᱹᱭᱟᱢ ᱠᱟᱱᱟ, ᱴᱷᱤᱠ ᱜᱮᱭᱟ, ᱯᱨᱚᱪᱟᱨ ᱢᱟ ᱴᱷᱤᱠ ᱜᱮᱭᱟ, ᱟᱹᱰᱤ ᱱᱟᱯᱟᱭ ᱠᱟᱛᱷᱟ, ᱦᱮᱸ᱾ ᱞᱟᱹᱭᱫᱟᱹᱧ ᱟᱵᱚ ᱡᱟᱦᱟᱸ ᱵᱚᱱ, ᱱᱚᱜᱼᱚᱭ ᱡᱮ ᱟᱵᱚ ᱡᱩᱢᱤᱫᱚᱜ ᱞᱟᱹᱜᱤᱫ ᱟᱵᱚᱱ ᱥᱮ? ᱦᱮᱸ᱾ ᱡᱩᱢᱤᱫᱚᱜ ᱟᱵᱚᱱ ᱟᱵᱚ ᱫᱚ ᱚᱠᱟ ᱱᱚᱰᱮ ᱟᱞᱮ ᱠᱚ ᱥᱚᱵ ᱫᱚᱞᱮ ᱪᱟᱨᱪᱟᱭᱮᱫᱟ, ᱡᱟᱦᱟᱸ ᱦᱟᱯᱲᱟᱢ ᱠᱚ 1977 ᱥᱟᱞ ᱨᱮ ᱡᱟᱦᱟᱸ ᱵᱮᱛᱠᱩᱸᱫᱽᱨᱤ ᱰᱟᱹᱦᱤ ᱨᱮ ᱡᱟᱦᱟᱸ ᱠᱚ ᱜᱚᱴᱟ ᱞᱮᱫ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱥᱤᱵᱩ ᱥᱚᱨᱮᱱ ᱛᱟᱦᱮᱱ ᱨᱮ, ᱦᱮᱸ, ᱦᱮᱸ᱾ ᱡᱟᱦᱟᱸ ᱵᱚᱸᱜᱟ ᱛᱟᱞᱟᱭᱮᱱ ᱛᱟᱵᱚᱱᱟ᱾ ᱦᱮᱸ, ᱚᱱᱟ ᱤᱧ ᱴᱷᱮᱱ ᱵᱳᱭ ᱢᱮᱱᱟᱜᱼᱟ, ᱚᱱᱟ ᱥᱮ ᱮᱥᱮᱠᱟ ᱠᱷᱚᱡ ᱠᱚ ᱰᱟᱠᱟᱣ ᱞᱮᱫᱟ᱾ ᱦᱮᱸ, ᱚᱱᱟ ᱤᱧ ᱴᱷᱮᱱ ᱵᱳᱭ ᱢᱮᱱᱟᱜᱼᱟ, ᱵᱩᱡᱽ ᱫᱟᱢ? ᱟᱸᱡᱚᱢ ᱢᱮᱥᱮ, ᱟᱫᱚ ᱚᱱᱟᱜᱮ ᱞᱟᱹᱭᱫᱟᱹᱧ, ᱢᱤᱫ ᱛᱮᱵᱚᱱ, ᱢᱤᱫ ᱫᱤᱱ ᱨᱮᱜᱮ ᱵᱚᱱ ᱢᱟᱜᱽ ᱵᱚᱱ ᱡᱚᱢ ᱠᱚᱣᱟ, ᱦᱮᱸ, ᱵᱟᱦᱟ ᱦᱚᱸ ᱢᱤᱫ ᱫᱤᱱ ᱛᱮᱜᱮ ᱵᱚᱱ ᱡᱚᱢᱟ, ᱚᱱᱠᱟ ᱢᱤᱫᱴᱟᱝ ᱪᱟᱪᱞᱟᱣ ᱞᱮ ᱫᱚᱦᱚᱭᱮᱫᱟ, ᱦᱮᱸ, ᱢᱟᱱᱮ ᱱᱚᱝᱠᱟ᱾ ᱟᱫᱚ ᱛᱤᱱᱟᱹᱜ ᱴᱟ ᱜᱟᱱᱚᱜ ᱠᱟᱱᱟ ᱥᱮ ᱵᱟᱝ, ᱦᱮᱸ ᱥᱮ? ᱦᱮᱸ᱾ ᱢᱟᱱᱮ ᱢᱤᱫ ᱫᱤᱱ ᱛᱮᱜᱮ, ᱢᱟᱱᱮ ᱥᱚᱨᱠᱟᱨ ᱦᱚᱸ ᱪᱷᱩᱴᱤ ᱮᱢᱛᱮ ᱵᱚᱲᱦᱮᱜᱼᱟ, ᱦᱮᱸ ᱥᱮ? ᱦᱮᱸ᱾ ᱟᱨ ᱵᱟᱭ ᱮᱢ ᱨᱮᱦᱚᱸ ᱴᱷᱤᱠ ᱜᱮᱭᱟ, ᱟᱵᱚ ᱡᱩᱢᱤᱫ ᱵᱚᱱ ᱛᱟᱦᱮᱱᱟ, ᱮᱴᱟᱜ ᱠᱚ ᱪᱮᱫ ᱞᱮᱠᱟ ᱠᱚ ᱡᱩᱢᱤᱫ ᱟᱠᱟᱱᱟ ᱥᱮ, ᱦᱮᱸ? ᱦᱮᱸ, ᱦᱮᱸ᱾ ᱢᱟᱱᱮ ᱢᱤᱫ ᱫᱤᱱ ᱛᱮ ᱢᱟᱜᱽ ᱵᱚᱱ ᱡᱚᱢ ᱠᱚᱣᱟ, ᱢᱤᱫ ᱫᱤᱱ ᱛᱮ ᱢᱩᱞᱩᱜ 5 ᱢᱟᱦᱟ ᱨᱮ ᱢᱟᱜᱽ ᱵᱚᱱ ᱡᱚᱢ ᱠᱚᱣᱟ᱾ ᱦᱮᱸ᱾ ᱢᱩᱞᱩᱜ 5 ᱢᱟᱦᱟ ᱨᱮ ᱵᱟᱦᱟ ᱵᱚᱱ, ᱯᱷᱟᱹᱜᱩᱱ ᱵᱚᱸᱜᱟ ᱵᱟᱦᱟ ᱵᱚᱱ ᱵᱚᱸᱜᱟᱭᱟ᱾ ᱦᱮᱸ᱾ 3 ᱢᱟᱦᱟ ᱠᱷᱚᱱᱟᱜ ᱜᱮ ᱪᱟᱹᱲᱚᱜᱼᱟ, ᱡᱟᱦᱟᱸ ᱡᱩᱜᱽ ᱡᱟᱦᱮᱨ ᱠᱷᱚᱱᱟᱜ ᱫᱚ 3 ᱢᱟᱦᱟ ᱨᱮ ᱪᱟᱹᱲᱚᱜᱼᱟ, ᱟᱫᱚ 5 ᱢᱟᱦᱟ ᱫᱤᱥᱚᱢ ᱛᱟᱞᱟ ᱨᱮᱫᱚ, ᱦᱮᱸ ᱥᱮ? ᱦᱮᱸ, ᱦᱮᱸ, ᱦᱮᱸ᱾ ᱚᱱᱠᱟ ᱜᱮ ᱢᱟᱱᱮ ᱱᱚᱣᱟ ᱫᱚ ᱢᱟᱱᱮ ᱡᱚᱛᱚ ᱟᱞᱮ ᱠᱚ ᱥᱚᱵ ᱡᱟᱦᱟᱸ ᱞᱮ ᱯᱨᱚᱪᱟᱨ ᱮᱫᱟ ᱜᱚᱢᱠᱮ, ᱦᱮᱸ, ᱦᱮᱸ᱾ ᱟᱫᱚ ᱛᱤᱱᱟᱹᱜ ᱴᱟᱜ ᱥᱟᱹᱨᱤᱜ ᱠᱟᱱᱟ ᱥᱮ ᱱᱟᱥᱮᱜ ᱠᱟᱱᱟ, ᱱᱚᱜᱼᱚᱭ ᱟᱞᱟᱝ ᱫᱚ ᱵᱚᱭᱦᱟ ᱵᱚᱭᱦᱟ ᱜᱮ ᱞᱟᱝ ᱜᱟᱞᱢᱟᱨᱟᱜ ᱠᱟᱱᱟ, ᱞᱟᱹᱭ ᱜᱟᱱᱚᱜᱼᱟ, ᱦᱮᱸ ᱥᱮ? ᱟᱢ ᱥᱟᱹᱨᱤᱭᱮᱱ ᱦᱩᱭᱮᱱ ᱟᱨ ᱤᱧ ᱥᱟᱨᱱᱟᱭᱮᱱ ᱦᱩᱭᱮᱱ, ᱦᱮᱸ ᱥᱮ? ᱧᱮᱞ ᱢᱮ, ᱚᱱᱟ ᱞᱟᱹᱜᱤᱫ ᱛᱮᱫᱚ ᱤᱧᱟᱹᱜ ᱫᱚ, ᱠᱟᱨᱚᱱ ᱟᱢ ᱫᱚ ᱡᱟᱦᱟᱸᱴᱟᱜ ᱡᱟᱭᱜᱟ ᱨᱮᱜᱮ ᱢᱤᱫᱴᱮᱱ ᱥᱟᱱᱛᱟᱲ ᱞᱮᱠᱟ ᱠᱟᱛᱮ ᱫᱷᱚᱨᱚᱢ ᱪᱷᱩᱴᱤ ᱫᱚ ᱦᱟᱛᱟᱣ ᱫᱚᱨᱠᱟᱨ ᱠᱟᱱᱟ᱾ ᱦᱳᱭ, ᱦᱳᱭ, ᱦᱳᱭ᱾ ᱥᱟᱱᱛᱟᱲ ᱞᱮᱠᱟ ᱠᱟᱛᱮ, ᱵᱩᱡᱽ ᱫᱟᱢ? ᱦᱳᱭ, ᱦᱳᱭ᱾ ᱦᱮᱸ, ᱟᱫᱚ ᱛᱟᱦᱚᱞᱮ ᱟᱢ ᱫᱚ ᱟᱞᱟᱫᱟ ᱛᱮ ᱢᱤᱫᱴᱤᱱ ᱡᱟᱭᱜᱟ ᱨᱮ, ᱤᱧ ᱧᱮᱞ ᱢᱮ, ᱤᱧ ᱧᱮᱞ ᱢᱮ, ᱪᱷᱟᱛᱨᱚ ᱡᱤᱵᱚᱱ ᱜᱮ ᱤᱧ ᱫᱷᱩᱛᱤ ᱡᱟᱢᱟᱧ ᱦᱚᱨᱚᱜ ᱟᱠᱟᱫᱟ᱾ ᱱᱤᱛᱚᱜ ᱡᱩᱫᱤ ᱤᱧ ᱯᱟᱠᱠᱟ ᱜᱩᱰᱜᱩᱰᱤᱭᱟᱹ ᱤᱭᱟᱹ, ᱢᱟᱱᱮ ᱦᱮᱸᱫᱮ ᱰᱨᱮᱥ ᱤᱧ ᱦᱚᱨᱚᱜᱟ, ᱤᱧ ᱠᱚ ᱵᱟᱛᱟᱣᱤᱧᱟ? ᱵᱟᱝ, ᱵᱟᱝ᱾ ᱛᱟᱦᱚᱞᱮ ᱟᱢᱟᱜ ᱩᱯᱨᱩᱢ ᱜᱮ, ᱟᱢᱟᱜ ᱵᱮᱦᱟᱨ ᱜᱮ ᱟᱢᱟᱜ ᱩᱯᱨᱩᱢ᱾ ᱦᱳᱭ, ᱦᱳᱭ᱾ ᱟᱢᱟᱜ ᱥᱟᱹᱨᱤ ᱵᱮᱦᱟᱨ ᱜᱮ ᱟᱢᱟᱜ ᱴᱷᱮᱱ ᱫᱚ ᱥᱟᱹᱨᱤ ᱫᱷᱚᱨᱚᱢ ᱫᱚ᱾ ᱚ, ᱦᱳᱭ ᱜᱚᱢᱠᱮ, ᱟᱫᱚ ᱚᱱᱟᱜᱮ ᱞᱟᱹᱭᱟᱢ ᱠᱟᱱᱟ, ᱱᱚᱜᱼᱚᱭ ᱡᱮ ᱟᱞᱮ ᱱᱚᱜᱼᱚᱭ ᱡᱮ ᱱᱚᱣᱟ ᱠᱚᱨᱮ ᱪᱟᱨᱪᱟᱭ ᱫᱟᱞᱮ, ᱢᱟᱱᱮ ᱟᱵᱚ ᱫᱚ ᱡᱟᱦᱟᱸ ᱥᱚᱦᱨᱟᱭ, ᱠᱩᱱᱟᱹᱢᱤ ᱨᱮᱜᱮ ᱵᱚᱱ ᱥᱚᱦᱨᱟᱭᱚᱜᱼᱟ, ᱱᱚᱣᱟ ᱫᱤᱥ ᱦᱩᱫᱤᱥ ᱪᱟᱞ ᱦᱩᱭᱩᱜ ᱠᱟᱱᱟ, ᱱᱚᱣᱟ ᱫᱚ ᱥᱟᱨᱱᱟ ᱫᱷᱚᱨᱚᱢ ᱞᱮᱠᱟ ᱛᱮᱜᱮ, ᱦᱮᱸ ᱥᱮ? ᱟᱫᱚ ᱛᱤᱱᱟᱹᱜ ᱴᱟ ᱥᱟᱹᱨᱤᱜ ᱠᱟᱱ ᱥᱮ ᱱᱟᱥᱮᱜ ᱠᱟᱱᱟ, ᱚᱱᱟ ᱫᱚ ᱡᱚᱛᱚ ᱠᱚᱛᱮ ᱜᱮ ᱞᱟᱹᱭ ᱛᱟᱵᱚᱱ ᱯᱮ, ᱤᱧᱟᱹᱜ ᱮᱠᱞᱟ ᱟᱢᱟᱜ ᱠᱟᱛᱷᱟ ᱵᱟᱝ ᱠᱟᱱᱟ, ᱦᱮᱸ ᱥᱮ? 1977 ᱥᱟᱞ ᱨᱮᱡᱩᱞᱩᱥᱚᱱ ᱞᱮᱠᱟ ᱛᱮᱜᱮ ᱢᱮᱱ ᱦᱩᱭᱩᱜ ᱠᱟᱱᱟ, ᱥᱮ? ᱦᱮᱸ, ᱟᱫᱚ ᱟᱵᱚ ᱡᱩᱢᱤᱫ ᱦᱩᱭᱩᱜ ᱛᱟᱵᱚᱱᱟ, ᱟᱵᱚ ᱥᱟᱱᱛᱟᱲ ᱞᱮᱠᱟ ᱛᱮᱜᱮ᱾ ᱦᱮᱸ, ᱟᱫᱚ ᱟᱸᱡᱚᱢ ᱢᱮ᱾ ᱦᱮᱸ᱾ ᱤᱧ ᱢᱮᱱᱫᱟᱹᱧ, ᱡᱩᱫᱤ ᱥᱟᱱᱛᱟᱲ ᱞᱮᱠᱟ ᱠᱟᱛᱮ ᱦᱩᱭᱩᱜᱼᱟ, ᱛᱟᱦᱞᱮ ᱫᱮᱞᱟ ᱟᱨᱚ ᱢᱤᱫ ᱫᱷᱟᱣ ᱟᱵᱚ ᱫᱷᱚᱨᱚᱢ ᱧᱩᱛᱩᱢ ᱨᱮ ᱟᱨᱚ ᱫᱷᱚᱨᱚᱢ ᱧᱩᱛᱩᱢ ᱵᱚᱱ ᱜᱚᱴᱟ ᱞᱮᱜᱮ᱾ ᱠᱟᱨᱚᱱ ᱫᱷᱚᱨᱚᱢ ᱧᱩᱛᱩᱢ ᱧᱮᱞ ᱢᱮ, ᱟᱢ ᱥᱟᱨᱱᱟᱢ ᱯᱟᱥᱱᱟᱣ ᱠᱟᱜ, ᱤᱧ ᱥᱟᱹᱨᱤᱧ ᱯᱟᱥᱱᱟᱣ ᱮᱫᱟ, ᱤᱧ ᱥᱟᱹᱨᱤᱧ ᱯᱟᱥᱱᱟᱣ ᱠᱟᱜ, ᱦᱟᱱᱮ ᱱᱟ ᱤᱭᱟᱹ ᱥᱮᱫ ᱫᱚ ᱵᱤᱫᱤᱱ ᱠᱚ ᱯᱟᱥᱱᱟᱣ ᱮᱫᱟ, ᱚᱠᱚᱭ ᱫᱚ ᱠᱷᱮᱨᱣᱟᱞᱤᱡᱚᱢ ᱠᱚ ᱯᱟᱥᱱᱟᱣ ᱮᱫᱟ᱾ ᱛᱟᱦᱞᱮ ᱫᱷᱚᱨᱚᱢ ᱧᱩᱛᱩᱢ ᱪᱮᱫ ᱞᱮᱠᱟ ᱠᱟᱛᱮ ᱵᱚᱱ ᱟᱹᱜᱩᱭᱮᱫᱟ, ᱚᱱᱟ ᱫᱮᱞᱟ ᱵᱚᱱ ᱜᱚᱴᱟ ᱞᱮᱜᱮ ᱡᱚᱛᱚ ᱦᱚᱲ ᱛᱮ᱾ ᱤᱧ ᱫᱚ ᱵᱟᱹᱧ ᱢᱮᱱᱫᱟ ᱤᱧ ᱥᱟᱹᱨᱤᱧ ᱯᱟᱥᱱᱟᱣ ᱠᱟᱜ ᱜᱮ ᱥᱟᱹᱨᱤ ᱜᱮ ᱦᱮᱸ ᱦᱩᱭᱩᱜᱼᱟ᱾ ᱢᱮᱱᱠᱷᱟᱱ ᱫᱷᱚᱨᱚᱢ ᱧᱩᱛᱩᱢ ᱡᱮᱦᱮᱛᱩ ᱥᱟᱱᱛᱟᱲ ᱡᱟᱹᱛᱤ ᱞᱮᱠᱟ ᱠᱟᱛᱮ ᱡᱚᱠᱷᱚᱱ ᱫᱷᱚᱨᱚᱢ ᱧᱩᱛᱩᱢ ᱢᱤᱫᱴᱟᱝ ᱜᱮ ᱦᱩᱭᱩᱜᱼᱟ ᱫᱷᱟᱹᱨᱛᱤ ᱨᱮ, ᱛᱟᱛᱮ ᱥᱟᱹᱨᱤ ᱦᱩᱭᱩᱜ, ᱥᱟᱨᱱᱟ ᱦᱩᱭᱩᱜ, ᱵᱤᱫᱤᱱ ᱦᱩᱭᱩᱜ, ᱠᱷᱮᱨᱣᱟᱲ ᱦᱩᱭᱩᱜ, ᱡᱩᱜᱽ ᱰᱟᱦᱟᱨ ᱦᱩᱭᱩᱜ, ᱢᱟᱨᱟᱝ ᱵᱩᱨᱩ ᱦᱩᱭᱩᱜ, ᱡᱟᱦᱮᱨ ᱦᱩᱭᱩᱜ, ᱥᱟᱨ ᱫᱷᱚᱨᱚᱢ ᱦᱩᱭᱩᱜ, ᱡᱟᱦᱮᱨ ᱫᱷᱚᱨᱚᱢ ᱦᱩᱭᱩᱜ, ᱡᱟᱦᱟᱸ ᱫᱷᱚᱨᱚᱢ ᱜᱮ ᱦᱩᱭ ᱦᱚᱪᱚ᱾ ᱦᱮᱸ, ᱛᱟᱦᱞᱮ ᱫᱮᱞᱟ ᱟᱨ ᱢᱤᱫ ᱫᱷᱟᱣ ᱥᱟᱱᱛᱟᱲ ᱡᱟᱹᱛᱤ ᱞᱮᱠᱟ ᱠᱟᱛᱮ ᱢᱤᱫᱴᱮᱱ ᱫᱷᱚᱨᱚᱢ ᱧᱩᱛᱩᱢ ᱵᱚᱱ ᱜᱚᱴᱟᱭᱟ᱾ ᱡᱮᱢᱚᱱ ᱟᱛᱩ ᱨᱮ ᱱᱮᱛᱟᱨ ᱧᱮᱞ ᱢᱮ, ᱟᱢ ᱡᱩᱫᱤ ᱟᱢᱟᱜ ᱠᱷᱮᱪᱚ ᱦᱮᱢᱵᱨᱚᱢ, ᱵᱩᱪᱟᱹ ᱦᱮᱢᱵᱨᱚᱢ, ᱴᱩᱨᱟᱹ ᱦᱮᱢᱵᱨᱚᱢ, ᱴᱤᱨᱟᱹ ᱦᱮᱢᱵᱨᱚᱢ, ᱦᱮᱸ, ᱵᱟᱹᱴᱷᱩ ᱦᱮᱢᱵᱨᱚᱢ, ᱚᱱᱠᱟ ᱡᱩᱫᱤ ᱧᱩᱛᱩᱢ ᱛᱟᱦᱮᱱ ᱛᱟᱢᱟ, ᱮ ᱵᱚᱭᱦᱟ, ᱟᱫᱷᱟᱨ ᱞᱤᱝᱠ ᱫᱚ ᱢᱤᱫᱴᱮᱱ ᱜᱮᱭ ᱞᱤᱝᱠ ᱢᱮᱭᱟ᱾ ᱞᱤᱝᱠ ᱢᱮᱭᱟ ᱥᱮ? ᱦᱮᱸ? ᱦᱳᱭ, ᱦᱳᱭ᱾ ᱤᱧ ᱫᱚᱧ ᱟᱨ ᱜᱚᱢᱠᱮ, ᱟᱢ ᱡᱟᱦᱟᱸᱢ ᱞᱟᱹᱭ ᱠᱮᱫᱟ, ᱟᱨᱚ ᱱᱚᱰᱮ ᱠᱟᱹᱴᱤᱡ ᱥᱟᱢᱟᱱᱱᱚ ᱚᱱᱟ ᱠᱟᱹᱴᱤᱡ ᱞᱟᱝ ᱵᱟᱲᱟᱭ ᱦᱚᱪᱚᱭᱮᱫ ᱢᱮᱭᱟ, ᱥᱮ? ᱦᱮᱸ᱾ ᱟᱞᱟᱝ ᱫᱚ ᱵᱚᱭᱦᱟ ᱥᱟᱹᱜᱟᱹᱭ ᱞᱮᱠᱟ ᱜᱮ ᱳᱭ ᱞᱟᱝ ᱨᱚᱯᱚᱲ ᱠᱟᱱᱟ, ᱟᱞᱟᱝ ᱪᱮᱛᱟᱱ ᱨᱮ ᱱᱤᱛᱚᱜ ᱨᱟᱹᱜᱤ ᱨᱚᱥ ᱢᱟ ᱵᱟᱭ ᱦᱤᱡᱩᱜ ᱠᱟᱱ, ᱦᱮᱸ ᱥᱮ? ᱦᱮᱸ, ᱦᱮᱸ, ᱦᱮᱸ᱾ ᱠᱟᱛᱷᱟ ᱨᱮ ᱡᱟᱦᱟᱸ ᱥᱟᱵᱚᱜ ᱠᱟᱱᱟ, ᱟᱢ ᱦᱚᱸ ᱵᱷᱟᱜᱮ ᱜᱮᱢ ᱨᱚᱯᱚᱲ ᱠᱟᱱᱟ, ᱤᱧ ᱦᱚᱸ ᱵᱷᱟᱜᱮ ᱜᱤᱧ ᱨᱚᱯᱚᱲ ᱠᱟᱱᱟ, ᱦᱮᱸ ᱥᱮ? ᱢᱚᱱᱮ ᱫᱚ ᱚᱠᱚᱭᱟᱜ ᱵᱷᱤᱛᱤᱨ ᱠᱟᱛᱷᱟ ᱚᱠᱚᱭ ᱵᱩᱡᱟ, ᱦᱮᱸ ᱥᱮ? ᱦᱮᱸ, ᱦᱮᱸ, ᱦᱮᱸ᱾ ᱛᱚ ᱱᱚᱜᱼᱚᱭ ᱡᱟᱦᱟᱸ ᱱᱚᱰᱮ ᱟᱵᱚᱨᱮᱱ ᱡᱟᱦᱟᱸ 2019 ᱥᱮᱫ, ᱦᱮᱸ ᱥᱮ? ᱦᱮᱸ᱾ 2019 ᱥᱮᱫ ᱢᱟᱱᱮ ᱱᱤᱛᱭᱟᱱᱚᱱᱫᱚ ᱛᱟᱦᱮᱸ ᱠᱟᱱᱟᱭ᱾ ᱦᱮᱸ᱾ ᱟᱨ ᱡᱟᱦᱟᱸ ᱮᱞ ᱮᱞ ᱦᱮᱢᱵᱨᱚᱢ ᱛᱟᱦᱮᱸ ᱠᱟᱱᱟᱭ᱾ ᱦᱮᱸ᱾ ᱚᱱᱟ ᱡᱟᱦᱟᱸ ᱚᱱᱟ ᱢᱟᱜᱽ, ᱦᱳᱭ, ᱢᱟᱜᱽ ᱠᱩᱱᱟᱹᱢᱤ ᱥᱮ ᱚᱠᱟ ᱠᱩᱱᱟᱹᱢᱤ ᱨᱮᱜᱮ ᱱᱚᱣᱟ ᱵᱮᱛᱠᱩᱱᱤ ᱰᱟᱹᱦᱤ, ᱚᱱᱟ ᱚᱸᱰᱮ ᱢᱟᱱᱮ ᱟᱵᱚ ᱵᱚᱭᱦᱟ ᱥᱟᱹᱨᱤ ᱫᱷᱚᱨᱚᱢ ᱦᱚᱲ ᱠᱚ ᱟᱵᱚ ᱚᱱᱟ ᱛᱟᱞᱟ ᱠᱷᱚᱱᱟᱜ ᱢᱟᱱᱮ ᱵᱚᱸᱜᱟ ᱦᱩᱭᱩᱜ ᱠᱟᱱ ᱛᱟᱦᱮᱸᱜᱼᱟ ᱛᱚ᱾ ᱦᱮᱸ᱾ ᱟᱫᱚ ᱥᱟᱹᱨᱤ ᱫᱷᱚᱨᱚᱢ ᱦᱚᱲ ᱠᱷᱚᱱᱟᱜ ᱟᱫᱚ ᱵᱚᱸᱜᱟ ᱟᱫᱚ ᱪᱟᱯᱟᱲ ᱱᱟᱠᱤᱱ, ᱦᱮᱸ ᱥᱮ? ᱦᱮᱸ᱾ ᱟᱫᱚ ᱮᱞ ᱮᱞ ᱦᱮᱢᱵᱨᱚᱢ ᱛᱟᱦᱮᱸ ᱠᱟᱱᱟ, ᱮᱱ ᱮᱞ ᱦᱮᱢᱵᱨᱚᱢ ᱥᱮ ᱮᱞ ᱮᱞ, ᱚᱱᱠᱟ ᱠᱷᱚᱵᱚᱨᱤᱧ ᱟᱸᱡᱚᱢ ᱠᱮᱫᱟ, ᱦᱮᱸ ᱥᱮ? ᱦᱮᱸ, ᱦᱮᱸ᱾ ᱚᱱᱛᱮ ᱟᱵᱚ ᱱᱚᱣᱟ ᱫᱷᱟᱨᱮ ᱨᱤᱱᱤᱡ ᱜᱮ, ᱱᱚᱣᱟ ᱵᱮᱛᱠᱩᱱᱤ ᱰᱟᱹᱦᱤ ᱚᱱᱟ ᱥᱩᱨ ᱥᱩᱯᱩᱨ ᱨᱤᱱᱤᱡ ᱜᱮ, ᱦᱮᱸ ᱥᱮ? ᱦᱮᱸ᱾ ᱡᱷᱟᱲᱜᱨᱟᱢ, ᱡᱷᱟᱲᱜᱨᱟᱢ᱾ ᱦᱮᱸ᱾ 2019 ᱥᱮᱫ ᱜᱷᱚᱴᱚᱱᱟ᱾ ᱦᱮᱸ᱾ ᱟᱵᱚ ᱢᱟ ᱥᱟᱹᱨᱤ ᱫᱷᱚᱨᱚᱢ ᱢᱟᱱᱣᱟ ᱠᱟᱱᱟ ᱵᱚᱱ, ᱡᱚᱛᱚ ᱵᱚᱱ ᱞᱟᱹᱭᱚᱜ ᱠᱟᱱᱟ, ᱴᱷᱤᱠ ᱜᱮᱭᱟ᱾ ᱦᱮᱸ᱾ ᱟᱫᱚ ᱠᱚ ᱵᱚᱸᱜᱟ ᱠᱚ ᱨᱩᱢᱮᱱ ᱠᱷᱟᱱ ᱠᱤᱱ, ᱟᱫᱚ ᱠᱚ ᱠᱩᱞᱤᱭᱮᱫ ᱠᱤᱱᱟ, "ᱟᱪᱪᱷᱟ, ᱟᱵᱚᱣᱟᱜ ᱫᱷᱚᱨᱚᱢ ᱧᱩᱛᱩᱢ ᱪᱮᱫ?" ᱟᱫᱚ ᱩᱱᱨᱮ ᱵᱚᱸᱜᱟ ᱠᱤᱱ ᱞᱟᱹᱭ ᱠᱮᱫᱟ, "ᱥᱟᱨᱱᱟ᱾" ᱦᱮᱸ᱾ ᱟᱫᱚ ᱤᱧᱤᱧ ᱠᱷᱚᱵᱚᱨᱤᱧ ᱟᱸᱡᱚᱢ ᱟᱠᱟᱫ ᱛᱟᱦᱮᱸ, ᱱᱚᱣᱟ ᱠᱷᱚᱵᱚᱨ, ᱟᱫᱚ ᱤᱧ ᱛᱚᱞᱟᱥᱤᱧ ᱦᱟᱛᱟᱣ ᱮᱫᱟ, ᱛᱤᱱᱟᱹᱜ ᱴᱟ ᱮᱲᱮ ᱥᱮ ᱥᱟᱹᱨᱤ᱾ ᱦᱮᱸ᱾ ᱟᱫᱚ ᱟᱵᱚᱨᱮᱱ ᱠᱚ ᱞᱟᱹᱭ ᱞᱮᱫᱟ, ᱱᱤᱛᱭᱟᱱᱚᱱᱫᱚ ᱥᱮ ᱟᱨᱚ ᱛᱟᱦᱮᱸ ᱠᱟᱱᱟ ᱠᱚ ᱮᱱ ᱮᱞ ᱦᱮᱢᱵᱨᱚᱢ, ᱮᱞ ᱮᱞ᱾ ᱦᱮᱸ᱾ ᱟᱨᱚ ᱠᱚ ᱛᱟᱦᱮᱸ ᱠᱟᱱᱟ ᱜᱚᱢᱠᱮ, ᱞᱟᱹᱭ ᱠᱚ, "ᱪᱤᱞᱤᱭᱟ ᱵᱷᱩᱛ ᱵᱚᱸᱜᱟᱭᱟ?" ᱟᱫᱚ ᱠᱚ ᱡᱚᱠᱷᱚᱱ ᱠᱤᱱ ᱪᱚᱴᱷᱮᱭᱮᱱ ᱠᱟᱱᱟ, ᱥᱩᱴᱮᱭᱮᱱ ᱠᱟᱱᱟ ᱠᱤᱱ᱾ ᱟᱫᱚ ᱠᱚ ᱮᱜᱮᱨᱮᱫ ᱠᱤᱱᱟ ᱞᱮᱠᱟ, "ᱪᱮᱫ ᱵᱤᱱ ᱵᱚᱠᱟᱭᱮᱱᱟ, ᱟᱵᱚ ᱢᱟ ᱥᱟᱹᱨᱤ ᱫᱷᱚᱨᱚᱢ᱾" ᱟᱫᱚ ᱟᱠᱚ ᱠᱤᱱ ᱞᱟᱹᱭᱫᱟ, "ᱟᱹᱞᱤᱧ ᱢᱟ ᱵᱚᱸᱜᱟ ᱞᱮᱱᱟᱞᱤᱧ ᱛᱚ, ᱟᱹᱞᱤᱧ ᱨᱩᱢ ᱞᱮᱱᱟᱞᱤᱧ ᱛᱚ, ᱪᱤᱠᱟᱹ ᱛᱮᱞᱤᱧ ᱵᱟᱲᱟᱭᱟ ᱥᱟᱨᱱᱟ?" ᱠᱤᱱ ᱞᱟᱹᱭ ᱠᱮᱫᱟ᱾ ᱦᱮᱸ, ᱟᱫᱚ ᱚᱸᱰᱮ ᱚᱱᱟ 19 ᱥᱟᱞ ᱥᱮᱫ, ᱦᱮᱸ, ᱚᱱᱠᱟ ᱟᱱᱩᱢᱟᱱᱤᱠ᱾ ᱦᱮᱸ, ᱟᱫᱚ ᱟᱸᱡᱚᱢ ᱢᱮ᱾ ᱩᱱ ᱥᱚᱢᱚᱭ ᱤᱧ ᱫᱚ ᱧᱮᱞ ᱢᱮ, ᱤᱧ ᱦᱚᱸ ᱨᱩᱢ ᱫᱚ ᱵᱟᱹᱧ ᱯᱟᱹᱛᱭᱟᱹᱣᱟᱜ ᱠᱟᱱ ᱛᱟᱦᱮᱱᱟ, ᱤᱧ ᱦᱚᱸᱧ ᱨᱩᱢ ᱞᱮᱱᱟ᱾ ᱩᱱ ᱫᱚ ᱚᱸᱰᱮ ᱠᱩᱞᱤ ᱩᱪᱤᱛ ᱛᱟᱦᱮᱸ ᱞᱮᱱᱟ ᱡᱮ, "ᱦᱮᱸ ᱨᱩᱢ ᱵᱟᱵᱟ, ᱡᱩᱫᱤ ᱟᱵᱮᱱ ᱚᱱᱟ ᱫᱷᱚᱨᱚᱢ ᱧᱩᱛᱩᱢ ᱢᱮᱛᱟᱜ, ᱫᱷᱚᱨᱚᱢ ᱧᱩᱛᱩᱢ ᱫᱚ ᱚᱠᱟ ᱠᱷᱚᱡ ᱦᱮᱡ ᱮᱱᱟ? ᱪᱮᱫ ᱞᱮᱠᱟ ᱠᱟᱛᱮ ᱵᱮᱱ ᱟᱹᱜᱩ ᱠᱮᱫᱟ?" ᱚᱱᱠᱟ ᱵᱚᱸᱜᱟ ᱠᱷᱚᱱ ᱵᱚᱸᱜᱟ ᱦᱚᱸ ᱵᱚᱸᱜᱟ ᱠᱩᱞᱤ ᱦᱩᱭᱩᱜᱼᱟ᱾ ᱵᱟ, ᱟᱫᱚ ᱠᱩᱞᱤ ᱞᱮᱫ ᱠᱤᱱᱟ ᱠᱚ ᱛᱚ, ᱮᱞ.ᱮᱞ. ᱦᱮᱢᱵᱨᱚᱢ ᱥᱮ ᱮᱞ.ᱮᱞ. ᱦᱮᱢᱵᱨᱚᱢ ᱚᱱᱠᱟ ᱧᱩᱛᱩᱢᱟᱱᱤᱡ ᱛᱟᱦᱮᱸ ᱠᱟᱱᱟ, ᱱᱤᱛᱭᱟᱱᱚᱱᱫᱚ ᱛᱟᱦᱮᱸ ᱨᱮᱜᱮ, ᱦᱮᱸ ᱥᱮ? ᱦᱮᱸ᱾ ᱱᱚᱣᱟ 2019 ᱥᱮᱫ ᱜᱷᱚᱴᱚᱱᱟ ᱫᱚ᱾ ᱦᱮᱸ, ᱦᱮᱸ, ᱦᱮᱸ᱾ ᱟᱵᱚ ᱢᱟ ᱥᱟᱹᱨᱤ ᱫᱷᱚᱨᱚᱢ ᱠᱟᱱᱟ ᱵᱚᱱ᱾ ᱟᱫᱚ ᱚᱱᱟ ᱠᱤᱱ ᱨᱩᱢᱮᱱ ᱠᱷᱟᱱ ᱠᱤᱱ ᱵᱚᱸᱜᱟ ᱠᱤᱱ ᱞᱟᱹᱭ ᱠᱮᱫᱟ ᱥᱟᱨᱱᱟ᱾ ᱚᱱᱟ ᱠᱷᱚᱵᱚᱨᱤᱧ ᱟᱸᱡᱚᱢ ᱟᱠᱟᱫ ᱛᱟᱦᱮᱸᱫ, ᱤᱧ ᱦᱚᱸᱛᱚ ᱦᱟᱞᱮ ᱱᱟᱞᱮᱱ ᱜᱤᱫᱽᱨᱟᱹ ᱜᱤᱧ ᱠᱟᱱ ᱛᱟᱵᱚᱱᱟ, ᱦᱮᱸ᱾ ᱚᱸᱰᱮ ᱩᱱᱤ ᱠᱤᱱ ᱵᱚᱸᱜᱟ ᱟᱫᱚ ᱠᱚ ᱨᱚᱦᱮᱫ ᱠᱤᱱᱟ ᱠᱚ, ᱦᱮᱸ, ᱪᱤᱞᱤ ᱵᱷᱩᱛ ᱵᱚᱸᱜᱟᱭᱟ? ᱟᱫᱚ ᱠᱚ ᱵᱚᱸᱜᱟ ᱠᱤᱱ ᱞᱟᱹᱭ ᱫᱟ, ᱥᱚᱛᱮ ᱠᱟᱛᱮ ᱢᱟᱱᱣᱟ, ᱞᱟᱹᱭ ᱫᱟᱠᱚ, ᱤᱭᱟᱹ, ᱟᱵᱚ ᱢᱟ ᱥᱟᱹᱨᱤ ᱫᱷᱚᱨᱚᱢ, ᱪᱤᱠᱟᱹᱛᱮ ᱵᱤᱱ ᱥᱟᱨᱱᱟ ᱵᱤᱱ ᱞᱟᱹᱭ ᱠᱮᱫᱟ? ᱟᱫᱚ ᱠᱤᱱ ᱞᱟᱹᱭ ᱫᱟ, ᱟᱹᱞᱤᱧ ᱞᱤᱧ ᱵᱚᱸᱜᱟ ᱞᱮᱱ, ᱪᱤᱠᱟᱹ ᱛᱮᱞᱤᱧ ᱵᱟᱲᱟᱭᱟ? ᱟᱫᱚ ᱵᱚᱸᱜᱟ ᱠᱤᱱ ᱞᱟᱹᱭ ᱠᱮᱫᱟ ᱥᱟᱨᱱᱟ᱾ ᱟᱫᱚ ᱚᱱᱟ ᱠᱷᱟᱹᱛᱤᱨ ᱚᱸᱰᱮ ᱠᱷᱚᱱᱟᱜ ᱦᱚᱸ ᱴᱚᱜ ᱧᱟᱢᱚᱜ ᱠᱟᱱᱟ, ᱵᱟᱝ ᱥᱟᱨᱱᱟ ᱜᱮ ᱠᱟᱱᱟ ᱡᱟᱹᱱᱤᱡ ᱠᱷᱟᱱ᱾ ᱩᱱ ᱥᱚᱢᱚᱭ ᱜᱮ ᱩᱱᱠᱩᱣᱟᱜ ᱠᱩᱞᱤ ᱩᱪᱤᱛ ᱛᱟᱦᱮᱸ ᱞᱮᱱᱟ ᱡᱮ ᱚᱠᱟ ᱠᱷᱚᱡ ᱥᱟᱨᱱᱟ ᱠᱟᱛᱷᱟ ᱢᱟᱱᱮ ᱵᱮᱱ ᱧᱟᱢ ᱟᱹᱜᱩ ᱠᱮᱫᱟ, ᱤᱭᱟᱹ, ᱜᱚᱸᱥᱟᱭ, ᱱᱚᱣᱟ ᱢᱟ ᱟᱞᱮ ᱢᱟᱹᱱᱢᱤ, ᱟᱞᱮ ᱫᱚ ᱚᱵᱩᱡᱽ ᱢᱟᱹᱱᱢᱤ, ᱧᱮᱧᱮᱞ ᱢᱮᱫ ᱛᱮᱞᱮ ᱠᱟᱬᱟ ᱜᱮᱭᱟ, ᱟᱸᱡᱚᱢ ᱞᱩᱛᱩᱨ ᱛᱮᱞᱮ ᱠᱟᱞᱟ ᱜᱮᱭᱟ, ᱛᱟᱲᱟᱢ ᱦᱚᱨ ᱞᱮ ᱛᱚᱦᱚᱫᱚᱜ ᱜᱮᱭᱟ, ᱵᱩᱡᱽ ᱢᱟᱹᱱᱢᱤ ᱫᱚ ᱚᱠᱟ ᱠᱷᱚᱡ ᱱᱚᱣᱟ ᱧᱩᱛᱩᱢ ᱵᱮᱱ ᱟᱹᱜᱩ ᱠᱮᱫᱟ? ᱪᱮᱫ ᱞᱮᱠᱟ? ᱟᱫᱚ ᱠᱩᱠᱞᱤ ᱠᱚ, ᱜᱚᱢᱠᱮ, ᱠᱩᱠᱞᱤ ᱠᱚ ᱫᱚᱦᱚ ᱞᱮᱫᱟ᱾ ᱦᱮᱸ, ᱟᱫᱚ ᱚᱱᱟ ᱟᱨᱚ ᱞᱟᱹᱭ ᱦᱩᱭᱩᱜᱼᱟ ᱡᱮ, ᱛᱟᱦᱞᱮ ᱜᱚᱸᱥᱟᱭ, ᱟᱞᱮ ᱢᱟ ᱢᱮᱫ ᱛᱟᱦᱮᱱ ᱛᱮᱞᱮ ᱠᱟᱬᱟ ᱜᱮᱭᱟ ᱟᱨ ᱞᱩᱛᱩᱨ ᱛᱟᱦᱮᱱ ᱛᱮᱞᱮ ᱠᱟᱞᱟ ᱜᱮᱭᱟ, ᱛᱚ ᱱᱚᱣᱟ ᱧᱩᱛᱩᱢ ᱚᱠᱟ ᱠᱷᱚᱡ ᱵᱮᱱ ᱟᱹᱜᱩ ᱠᱮᱫᱟ? ᱱᱚᱣᱟ ᱫᱚ ᱥᱟᱱᱛᱟᱲ ᱡᱟᱹᱛᱤ ᱞᱮᱠᱟ ᱠᱟᱛᱮᱫ ᱥᱮ ᱥᱟᱱᱟᱢ ᱢᱟᱹᱱᱢᱤ ᱞᱮᱠᱟ ᱠᱟᱛᱮᱫ ᱥᱮ ᱥᱟᱱᱟᱢ ᱟᱹᱫᱤᱵᱟᱹᱥᱤ? ᱮᱵᱚᱝ ᱱᱚᱣᱟ ᱧᱩᱛᱩᱢ ᱫᱚ ᱡᱚᱛᱚ, ᱡᱩᱫᱤ ᱟᱹᱫᱤᱵᱟᱹᱥᱤ ᱞᱮᱠᱟ ᱠᱟᱛᱮᱫ ᱱᱚᱣᱟ ᱧᱩᱛᱩᱢ ᱡᱚᱛᱚ ᱦᱚᱲ ᱠᱚ ᱦᱟᱛᱟᱣᱟ ᱥᱮ ᱵᱟᱝ? ᱦᱮᱸ, ᱱᱚᱣᱟ ᱠᱚ ᱠᱩᱞᱤ, ᱢᱟᱱᱮ ᱠᱷᱚᱫᱮᱨ ᱠᱷᱚᱫ ᱠᱩᱞᱤ, ᱦᱚᱲ ᱜᱮ ᱵᱚᱸᱜᱟ ᱥᱮ᱾ ᱟᱨ ᱵᱚᱸᱜᱟ ᱦᱳᱭ ᱛᱚ, ᱟᱫᱚ ᱚᱸᱰᱮ ᱠᱤᱱ ᱪᱟᱯᱟᱞ ᱞᱮᱱ ᱫᱚ, ᱟᱫᱚ ᱠᱤᱱ ᱞᱟᱹᱭ ᱠᱮᱫᱟ, ᱟᱵᱚᱨᱮᱱ ᱜᱮ ᱥᱟᱱᱛᱟᱲ ᱜᱮ ᱞᱟᱹᱭ ᱠᱤᱱ ᱥᱟᱨᱱᱟ᱾ ᱡᱮᱦᱮᱛᱩ ᱟᱵᱚ ᱫᱚ ᱵᱚᱸᱜᱟ ᱦᱚᱯᱚᱱ ᱠᱟᱱᱟ ᱵᱚᱱ, ᱡᱮᱦᱮᱛᱩ ᱟᱵᱚ ᱫᱚ ᱵᱚᱸᱜᱟ ᱦᱚᱯᱚᱱ ᱠᱟᱱᱟ, ᱛᱟᱦᱞᱮ ᱦᱮᱸ, ᱵᱚᱸᱜᱟ ᱦᱚᱯᱚᱱ ᱞᱟᱹᱭ ᱠᱮᱫᱟ ᱠᱤᱱ ᱚᱸᱰᱮ᱾ ᱦᱮᱸ, ᱟᱫᱚ ᱚᱱᱠᱟ ᱠᱷᱚᱵᱚᱨ ᱟᱸᱡᱚᱢ ᱟᱠᱟᱱᱟ, ᱤᱧ ᱠᱷᱚᱵᱚᱨᱤᱧ ᱦᱟᱛᱟᱣ ᱠᱮᱫᱟ᱾ ᱟᱵᱚ ᱥᱟᱱᱛᱟᱲ ᱦᱚᱯᱚᱱ, ᱟᱨ ᱡᱩᱫᱤ ᱵᱚᱸᱜᱟ ᱵᱟᱭ ᱟᱸᱡᱚᱢᱟ, ᱦᱮᱸ, ᱛᱟᱦᱞᱮ ᱱᱚᱣᱟ ᱛᱚ ᱠᱩᱠᱞᱤ ᱫᱚ ᱫᱚᱨᱠᱟᱨ ᱠᱟᱱ ᱜᱮᱭᱟ᱾ ᱵᱟ, ᱟᱫᱚ ᱠᱚ ᱠᱩᱠᱞᱤᱭᱮᱫ ᱠᱤᱱᱟ, ᱟᱫᱚ ᱠᱤᱱ ᱞᱟᱹᱭᱫᱟ, ᱪᱮᱴᱷᱟᱭᱮᱱ ᱠᱷᱟᱱ ᱠᱤᱱ ᱞᱟᱹᱭᱫᱟ, ᱟᱹᱞᱤᱧ ᱢᱟᱞᱤᱧ ᱨᱩᱢ ᱞᱮᱱᱟ, ᱵᱚᱸᱜᱟ ᱞᱮᱱᱟᱞᱤᱧ, ᱪᱮᱫ ᱞᱤᱧ ᱞᱟᱹᱭ ᱠᱮᱫᱟ, ᱪᱤᱠᱟᱹ ᱞᱤᱧ ᱵᱟᱲᱟᱭᱟ? ᱦᱮᱸ, ᱦᱮᱸ᱾ ᱵᱚᱸᱜᱟ ᱠᱤᱱ ᱞᱟᱹᱭ ᱠᱮᱫᱟ ᱥᱟᱨᱱᱟ, ᱟᱫᱚ ᱚᱱᱟ ᱠᱷᱚᱱᱟᱜ ᱤᱧᱤᱧ ᱵᱩᱡᱽ ᱧᱟᱢ ᱮᱫᱟ, ᱛᱟᱦᱞᱮ ᱥᱟᱨᱱᱟ ᱜᱮ ᱠᱟᱱᱟ, ᱥᱟᱹᱨᱤ ᱥᱟᱹᱨᱤ ᱜᱮ ᱡᱟᱹᱱᱤᱡ ᱠᱷᱟᱱ ᱯᱟᱞᱮᱱ᱾ ᱱᱟ, ᱟᱸᱡᱚᱢ, ᱢᱤᱫᱴᱮᱡ ᱛᱟᱦᱞᱮ ᱜᱚᱞᱯᱚᱧ ᱞᱟᱹᱭᱟᱢ ᱠᱟᱱᱟ᱾ ᱦᱮᱸ, ᱦᱮᱸ᱾ ᱱᱚᱣᱟ ᱫᱚ 2019 ᱨᱮ ᱜᱷᱚᱴᱚᱱᱟ ᱦᱩᱭ ᱟᱠᱟᱱᱟ, ᱚᱱᱠᱟᱱ ᱠᱷᱚᱵᱚᱨᱤᱧ ᱟᱸᱡᱚᱢ ᱟᱠᱟᱫ᱾ ᱢᱟᱱᱮ ᱜᱷᱚᱴᱚᱱᱟ ᱢᱟᱱᱮ 2019 ᱨᱮᱱᱟᱜ, 19 ᱥᱟᱞ ᱢᱟᱱᱮ ᱮᱲᱮ ᱮᱲᱮ ᱫᱚ ᱵᱟᱝ, ᱥᱟᱹᱨᱤ ᱥᱟᱹᱨᱤ ᱠᱟᱱ ᱜᱮᱭᱟ, ᱥᱟᱞ ᱦᱚᱸ ᱥᱟᱹᱨᱤ ᱠᱟᱱᱟ, ᱜᱷᱚᱴᱚᱱᱟ ᱦᱚᱸ ᱥᱟᱹᱨᱤ ᱠᱟᱱᱟ᱾ ᱦᱮᱸ, ᱢᱟᱱᱮ ᱟᱫᱚ ᱛᱟᱦᱚᱞᱮᱧ ᱢᱮᱱ ᱮᱫᱟ, ᱫᱷᱚᱨᱚᱢ ᱧᱩᱛᱩᱢ, ᱛᱮᱦᱮᱧ ᱫᱷᱚᱨᱚᱢ ᱧᱩᱛᱩᱢ ᱪᱮᱫ ᱞᱮᱠᱟ ᱟᱠᱟᱱᱟ ᱵᱚᱱ? ᱠᱟᱬᱟ ᱦᱚᱲ ᱦᱟᱹᱛᱤ ᱦᱟᱹᱛᱲᱟᱹᱣ ᱨᱮᱱᱟᱜ ᱜᱚᱞᱯᱚᱢ ᱵᱟᱲᱟᱭᱟ? ᱚᱱᱟ ᱛᱚᱢ ᱞᱟᱹᱭ ᱞᱮᱫᱟ ᱞᱟᱦᱟ ᱜᱚᱞᱯᱚ ᱨᱮ, ᱞᱟᱦᱟᱱᱟᱜ ᱵᱷᱤᱰᱤᱭᱳ ᱨᱮ᱾ ᱫᱚᱦᱲᱟ ᱠᱟᱹᱴᱤᱡ ᱤᱧ ᱫᱤᱥᱟᱹ ᱟᱢ ᱠᱟᱱᱟ᱾ ᱦᱮᱸ, ᱟᱫᱚ ᱠᱟᱬᱟ ᱦᱚᱲ ᱟᱜᱷᱟᱲ ᱯᱳᱥ ᱚᱱᱮ ᱦᱟᱹᱛᱤ ᱠᱚ ᱟᱹᱜᱩ ᱠᱚᱜᱮᱭᱟ ᱥᱮ ᱟᱹᱛᱩ ᱟᱹᱛᱩ᱾ ᱦᱮᱸ᱾ ᱟᱫᱚ ᱩᱱᱤ ᱠᱟᱬᱟ ᱜᱚᱲᱚᱢ ᱵᱟ ᱛᱟᱠᱚ ᱫᱚ ᱩᱱᱤ ᱫᱚ ᱥᱚᱠ ᱞᱟᱜᱟᱣ ᱠᱟᱫᱟ, "ᱮ ᱜᱚᱲᱚᱢ, ᱛᱤᱥ ᱦᱟᱹᱛᱤ ᱠᱚ ᱟᱹᱜᱩ ᱠᱚᱭᱟ, ᱤᱧ ᱦᱚᱸ ᱩᱫᱩᱜ ᱟᱹᱧ ᱯᱮᱥᱮ᱾" ᱟᱫᱚ ᱢᱮᱫ ᱛᱮᱜᱮ ᱠᱟᱬᱟ ᱦᱟᱜ ᱵᱚᱭᱦᱟ ᱵᱟᱭ ᱧᱮᱧᱮᱞᱟ᱾ ᱟᱫᱚ ᱛᱟᱦᱚᱞᱮ ᱟᱜᱷᱟᱲ ᱯᱳᱥ ᱠᱚ ᱟᱹᱜᱩ ᱠᱟᱜ ᱠᱚᱣᱟ, ᱟᱫᱚ ᱠᱚ ᱟᱹᱜᱩ ᱠᱟᱜ ᱠᱚᱣᱟ, ᱢᱮᱱᱫᱟ, "ᱡᱚᱠᱷᱚᱱ ᱜᱮ ᱦᱟᱹᱛᱤ ᱠᱚ ᱟᱹᱜᱩ ᱠᱚᱣᱟ ᱥᱮ, ᱤᱧ ᱢᱤᱛᱟᱹᱧ ᱯᱮ, ᱤᱧ ᱦᱟᱹᱛᱤᱧ ᱧᱮᱞᱮᱭᱟ᱾" ᱟᱫᱚ ᱛᱟᱦᱚᱞᱮ ᱟᱜᱷᱟᱲ ᱯᱳᱥ ᱠᱚ ᱟᱹᱜᱩ ᱠᱟᱜ ᱠᱚᱣᱟ ᱦᱟᱹᱛᱤ ᱫᱩᱣᱟᱹᱨ ᱫᱩᱣᱟᱹᱨ ᱨᱮ, ᱚᱱᱟ ᱟᱥᱤᱨᱵᱟᱫᱽ ᱛᱮᱠᱚ ᱦᱚᱸᱰᱨᱟᱝ ᱜᱚᱫ ᱠᱟᱜ ᱠᱟᱱᱟ ᱠᱚ ᱦᱟᱹᱛᱤ ᱟᱥᱤᱨᱵᱟᱫᱽ᱾ ᱟᱫᱚ ᱠᱚ ᱢᱮᱱᱫᱟ, "ᱮ ᱜᱚᱲᱚᱢ ᱵᱟ, ᱮ ᱜᱚᱲᱚᱢ ᱵᱟ, ᱦᱟᱹᱛᱤ ᱠᱚ ᱟᱹᱜᱩ ᱠᱟᱫᱮᱭᱟ, ᱧᱮᱞᱮᱭᱟᱢ ᱥᱮ?" ᱦᱮᱸ, ᱟᱫᱚ ᱛᱟᱦᱚᱞᱮ ᱜᱚᱲᱚᱢ ᱵᱟ ᱢᱟ ᱢᱮᱫ ᱛᱮ ᱢᱟᱭ ᱠᱟᱬᱟ ᱜᱮ᱾ ᱟᱫᱚ ᱴᱷᱮᱸᱜᱟ ᱥᱟᱵ ᱠᱟᱛᱮ ᱟᱨ ᱪᱟᱪᱚ ᱪᱟᱪᱚ ᱛᱮᱠᱚ ᱚᱰᱚᱠ ᱟᱠᱟᱱᱟ᱾ ᱟᱫᱚ ᱩᱱᱫᱚ ᱩᱠᱩᱨᱭᱟ ᱚᱠᱟᱴᱷᱮᱱ ᱦᱟᱹᱛᱤ, ᱚᱱᱠᱟ ᱦᱟᱸᱜ ᱠᱚ ᱠᱩᱞᱤ ᱠᱚᱣᱟ᱾ ᱟᱫᱚ ᱩᱱᱫᱚ ᱵᱟᱭ ᱧᱮᱞ ᱧᱟᱢᱮ ᱠᱷᱟᱱ ᱩᱱᱫᱚ ᱥᱟᱵ ᱠᱟᱛᱮ ᱠᱚ ᱤᱫᱤᱭᱮ ᱠᱟᱱᱟ, ᱮᱠᱫᱚᱢ ᱫᱮᱭᱟ ᱨᱮᱜᱮ ᱠᱚ ᱪᱟᱯᱚ ᱦᱚᱪᱚᱭᱮᱫᱟ, ᱱᱩᱭ ᱜᱚᱲᱚᱢ ᱵᱟ᱾ ᱦᱮᱸ, ᱟᱫᱚ ᱦᱟᱹᱛᱲᱟᱹᱣ ᱠᱟᱱᱟᱭ᱾ ᱦᱟᱹᱛᱲᱟᱹᱣ ᱠᱟᱱᱟᱭ, ᱟᱫᱚ ᱫᱮᱭᱟ ᱨᱮ ᱦᱟᱹᱛᱲᱟᱹᱣ ᱵᱟᱲᱟᱭ ᱠᱟᱱᱟᱭ ᱦᱟᱹᱛᱤ ᱪᱮᱫ ᱞᱮᱠᱟ᱾ ᱦᱳᱭ, ᱟᱫᱚ ᱡᱚᱠᱷᱚᱱ ᱜᱮ ᱫᱮᱭᱟ ᱨᱮ ᱦᱟᱹᱛᱲᱟᱹᱣ ᱠᱟᱱᱟ, ᱩᱱ ᱥᱚᱢᱚᱭ ᱠᱩᱞᱤ ᱠᱟᱱᱟ, "ᱦᱮᱸ ᱜᱚᱲᱚᱢ ᱵᱟ, ᱦᱟᱹᱛᱤ ᱪᱮᱫ ᱞᱮᱠᱟᱱᱟᱭ?" ᱟᱫᱚᱭ ᱢᱮᱱᱫᱟ, "ᱵᱷᱤᱛ ᱞᱮᱠᱟᱱᱟᱭ᱾" ᱵᱩᱡᱽ ᱫᱟᱢ? ᱟᱨ ᱦᱮᱸ, ᱟᱨᱚ ᱚᱱᱠᱟ ᱦᱟᱹᱛᱲᱟᱹᱣ ᱦᱟᱹᱛᱲᱟᱹᱣ ᱛᱮ ᱛᱟᱭᱚᱢ ᱡᱟᱸᱜᱟ ᱨᱮ ᱦᱟᱹᱛᱲᱟᱹᱣ ᱠᱟᱫᱮᱭᱟᱭ᱾ ᱦᱮᱸ, ᱦᱮᱸ, ᱦᱮᱸ᱾ ᱦᱮᱸ, ᱡᱟᱸᱜᱟ ᱨᱮ ᱦᱟᱹᱛᱲᱟᱹᱣ ᱦᱟᱹᱛᱲᱟᱹᱣ ᱛᱮ ᱩᱱ ᱥᱚᱢᱚᱭ ᱠᱚ ᱠᱩᱞᱤ ᱠᱟᱱᱟ, "ᱦᱮᱸ ᱜᱚᱲᱚᱢ ᱵᱟ, ᱦᱟᱹᱛᱤ ᱪᱮᱫ ᱞᱮᱠᱟᱱᱟᱭ?" ᱩᱱ ᱫᱚᱭ ᱢᱮᱱᱫᱟᱭ, "ᱛᱷᱚᱢᱵᱟ ᱞᱮᱠᱟᱱᱟᱭ᱾" ᱟᱪᱪᱷᱟ, ᱟᱪᱪᱷᱟ, ᱟᱪᱪᱷᱟ᱾ ᱦᱮᱸ, ᱱᱚᱣᱟᱴᱟᱜ ᱞᱟᱦᱟ ᱵᱷᱤᱰᱤᱭᱳ ᱨᱮᱢ ᱞᱟᱹᱭ ᱟᱠᱟᱫ ᱱᱚᱣᱟ ᱠᱚᱫᱚ᱾ ᱦᱮᱸ, ᱟᱨᱚ ᱦᱟᱹᱛᱲᱟᱹᱣ ᱦᱟᱹᱛᱲᱟᱹᱣ ᱛᱮ ᱪᱩᱯᱤ ᱨᱮ ᱦᱟᱹᱛᱲᱟᱹᱣ ᱠᱟᱫᱮᱭᱟᱭ᱾ ᱦᱮᱸ, ᱟᱫᱚ ᱦᱟᱹᱛᱲᱟᱹᱣ ᱠᱟᱫᱮ ᱠᱷᱟᱱ ᱪᱩᱯᱤ ᱨᱮ ᱦᱟᱹᱛᱲᱟᱹᱣ ᱠᱟᱫᱮ, ᱩᱱᱠᱩ ᱠᱩᱞᱤ ᱠᱟᱱᱟ, "ᱦᱮᱸ ᱜᱚᱲᱚᱢ ᱵᱟ, ᱦᱟᱹᱛᱤ ᱪᱮᱫ ᱞᱮᱠᱟᱱᱟᱭ?" ᱢᱮᱱᱟ, "ᱴᱷᱮᱸᱜᱟ ᱞᱮᱠᱟᱱᱟᱭ᱾" ᱟᱪᱪᱷᱟ, ᱟᱪᱪᱷᱟ᱾ ᱟᱨᱚ ᱟᱹᱲᱭᱟᱹ ᱦᱟᱹᱛᱤ ᱠᱟᱱᱟᱭ ᱛᱚ, ᱟᱫᱚ ᱚᱱᱛᱮ ᱫᱚ ᱵᱟᱹᱧ ᱞᱟᱹᱭᱫᱟ᱾ ᱟᱹᱲᱭᱟᱹ ᱦᱟᱹᱛᱤ ᱦᱟᱹᱛᱲᱟᱹᱣ ᱠᱟᱛᱮ ᱟᱹᱲᱭᱟᱹ ᱞᱮᱠᱟᱭ ᱧᱟᱢ ᱠᱮᱫᱮᱭᱟ, ᱩᱱ ᱫᱚ ᱢᱮᱛᱟᱭ ᱠᱟᱱᱟ ᱠᱚ, "ᱦᱮᱸ ᱜᱚᱲᱚᱢ ᱵᱟ, ᱦᱟᱹᱛᱤ ᱪᱮᱫ ᱞᱮᱠᱟ?" ᱢᱮᱱᱫᱟ, "ᱟᱹᱲᱭᱟᱹ ᱞᱮᱠᱟᱱᱟᱭ᱾" ᱦᱮᱸ, ᱟᱫᱚ ᱚᱱᱛᱮ ᱫᱚ ᱩᱱᱟᱹᱜ ᱫᱚ ᱵᱟᱹᱧ ᱞᱟᱹᱭᱫᱟ᱾ ᱦᱮᱸ, ᱟᱫᱚ ᱚᱱᱛᱮ ᱫᱚ ᱵᱩᱡᱽ ᱢᱮ, ᱟᱫᱚ ᱚᱱᱛᱮ ᱫᱚ ᱵᱟᱹᱧ ᱞᱟᱹᱭᱫᱟ, ᱚᱱᱟ ᱫᱚ ᱟᱯᱟᱦᱟᱲᱮᱫ ᱡᱚᱢ ᱥᱤᱢ ᱵᱤᱱᱛᱤ᱾ ᱵᱟᱝ, ᱟᱯᱟᱦᱟᱲᱮᱫ ᱫᱚ ᱟᱞᱚᱢ ᱞᱟᱹᱭᱟ, ᱦᱮᱸ, ᱫᱤᱥᱚᱢ ᱦᱚᱲ ᱛᱟᱞᱟᱨᱮ ᱱᱚᱣᱟ ᱚᱱᱠᱟ ᱡᱚᱛᱚ ᱴᱮᱯ ᱫᱚᱦᱚᱜ ᱠᱟᱱᱟ ᱥᱮ ᱱᱚᱣᱟ ᱠᱚᱫᱚ, ᱦᱮᱸ᱾ ᱦᱮᱸ, ᱟᱫᱚ ᱟᱸᱡᱚᱢ ᱢᱮ, ᱮᱨᱯᱚᱨ ᱫᱮᱭᱟ ᱨᱮ, ᱵᱤᱥᱤ ᱡᱟᱝ ᱨᱮ ᱦᱟᱹᱛᱲᱟᱹᱣ ᱠᱟᱫᱮᱭᱟᱭ᱾ ᱦᱮᱸ, ᱦᱮᱸ᱾ ᱟᱫᱚ ᱵᱤᱥᱤ ᱡᱟᱝ ᱨᱮ ᱦᱟᱹᱛᱲᱟᱹᱣ ᱠᱟᱫᱮ ᱠᱷᱟᱱ ᱩᱱ ᱥᱚᱢᱚᱭ ᱫᱚ ᱠᱩᱞᱤ ᱠᱟᱱᱟ ᱠᱚ, ᱢᱮᱱᱫᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟᱭ, "ᱢᱟᱨᱟᱲ ᱞᱮᱠᱟᱱᱟᱭ, ᱚᱱᱟ ᱦᱩᱲᱩ ᱵᱟᱵᱚᱱ ᱜᱚᱜᱟ, ᱦᱮᱸ, ᱦᱩᱲᱩ, ᱚᱱᱟ ᱫᱚ ᱢᱟᱨᱟᱲ ᱞᱮᱠᱟ᱾" ᱛᱟᱨᱯᱚᱨᱮ ᱦᱟᱱᱟ ᱵᱚᱦᱚᱜ ᱥᱮᱫ ᱦᱟᱹᱛᱲᱟᱹᱣ ᱠᱟᱫᱮᱭᱟ, ᱦᱟᱴᱟᱜ, ᱞᱩᱛᱩᱨ ᱨᱮ᱾ ᱩᱱ ᱥᱚᱢᱚᱭ ᱠᱚ ᱠᱩᱞᱤ ᱠᱟᱱᱟ, "ᱦᱮᱸ ᱜᱚᱲᱚᱢ ᱵᱟ, ᱦᱟᱹᱛᱤ ᱪᱮᱫ ᱞᱮᱠᱟᱱᱟᱭ?" ᱢᱮᱱᱫᱟᱭ, "ᱦᱟᱴᱟᱜ ᱞᱮᱠᱟᱱᱟᱭ᱾" ᱟᱪᱪᱷᱟ᱾ ᱛᱟᱨᱯᱚᱨᱮ ᱚᱱᱮ ᱚᱱᱟ ᱥᱩᱲ ᱨᱮ ᱦᱟᱹᱛᱲᱟᱹᱣ ᱠᱟᱫᱮᱭᱟ, ᱥᱩᱲ ᱨᱮ᱾ ᱦᱮᱸ᱾ ᱩᱱ ᱥᱚᱢᱚᱭ ᱠᱚ ᱠᱩᱞᱤ ᱠᱟᱱᱟ, "ᱦᱮᱸ ᱜᱚᱲᱚᱢ ᱵᱟ, ᱦᱟᱹᱛᱤ ᱪᱮᱫ ᱞᱮᱠᱟᱱᱟᱭ?" ᱢᱮᱱᱫᱟᱭ, "ᱛᱩᱠ ᱞᱮᱠᱟᱱᱟᱭ᱾" ᱟᱪᱪᱷᱟ᱾ ᱦᱮᱸ, ᱛᱟᱨᱯᱚᱨ ᱟᱨᱚ ᱰᱟᱴᱟ ᱨᱮ ᱦᱟᱹᱛᱲᱟᱹᱣ ᱠᱟᱫᱮᱭᱟᱭ᱾ ᱦᱮᱸ᱾ ᱦᱚᱲ ᱫᱚ ᱦᱟᱸᱜ ᱩᱱᱤ ᱦᱟᱲᱟᱢ ᱦᱚᱲ ᱜᱮ᱾ ᱛᱟᱨᱯᱚᱨ ᱩᱱᱠᱩ ᱠᱩᱞᱤ ᱠᱟᱱᱟ, "ᱦᱮᱸ ᱜᱚᱲᱚᱢ ᱵᱟ, ᱦᱟᱹᱛᱤ ᱪᱮᱫ ᱞᱮᱠᱟᱱᱟᱭ?" ᱢᱮᱱᱫᱟᱭ, "ᱠᱷᱟᱹᱨᱪᱟᱹᱲᱤ ᱞᱮᱠᱟᱱᱟᱭ᱾" ᱛᱟᱨᱯᱚᱨᱮ ᱰᱟᱴᱟ ᱨᱮ ᱦᱟᱹᱛᱲᱟᱹᱣ ᱦᱟᱹᱛᱲᱟᱹᱣ ᱯᱚᱨᱮ ᱮᱠᱫᱚᱢ ᱚᱱᱟ ᱢᱚᱪᱟ ᱨᱮᱜᱮ ᱵᱚᱥ ᱢᱮᱨᱮ ᱛᱤ ᱵᱚᱞᱚ ᱜᱚᱫ ᱠᱟᱱ ᱛᱟᱭᱟ᱾ ᱩᱱ ᱥᱚᱢᱚᱭ ᱠᱚ ᱢᱮᱛᱟᱭ ᱠᱟᱱᱟ, "ᱦᱮᱸ ᱜᱚᱲᱚᱢ ᱵᱟ, ᱦᱟᱹᱛᱤ ᱪᱮᱫ ᱞᱮᱠᱟᱱᱟᱭ?" "ᱰᱷᱚᱸᱰᱚᱨ ᱞᱮᱠᱟᱱᱟᱭ᱾" ᱟᱫᱚ ᱚᱱᱮ ᱡᱮ ᱵᱟᱭ ᱢᱮᱱ ᱮᱫᱟ ᱦᱟᱹᱛᱤ ᱫᱚ ᱦᱟᱹᱛᱤ ᱞᱮᱠᱟᱱᱟᱭ, ᱡᱟᱦᱟᱸ ᱴᱷᱮᱡ ᱡᱟᱦᱟᱸ ᱞᱮᱠᱟ ᱧᱟᱢ ᱠᱟᱛᱮ ᱦᱟᱹᱛᱲᱟᱹᱣ ᱠᱟᱛᱮ ᱧᱟᱢᱮ ᱠᱟᱱᱟ, ᱚᱸᱰᱮ ᱚᱱᱠᱟ ᱞᱮᱠᱟ ᱠᱟᱛᱮ ᱧᱩᱢ ᱠᱮᱫᱮᱭᱟᱭ, ᱴᱷᱮᱸᱜᱟ ᱞᱮᱠᱟᱱᱟᱭ, ᱦᱟᱹᱛᱤ ᱞᱮᱠᱟᱱᱟᱭ, ᱛᱷᱚᱢᱵᱟ ᱞᱮᱠᱟᱱᱟᱭ, ᱵᱷᱤᱛ ᱞᱮᱠᱟᱱᱟᱭ, ᱢᱟᱨᱟᱲ ᱞᱮᱠᱟᱱᱟᱭ, ᱛᱩᱠ ᱞᱮᱠᱟᱱᱟᱭ, ᱠᱷᱟᱹᱨᱪᱟᱹ ᱞᱮᱠᱟᱱᱟᱭ, ᱦᱮᱸ, ᱰᱷᱚᱸᱰᱚᱨ ᱞᱮᱠᱟᱱᱟᱭ, ᱢᱮᱱᱠᱷᱟᱱ ᱵᱟᱭ ᱢᱮᱱ ᱞᱮᱫᱟ ᱦᱟᱹᱛᱤ ᱫᱚ ᱦᱟᱹᱛᱤ ᱞᱮᱠᱟᱱᱟᱭ᱾ ᱦᱮᱸ, ᱟᱫᱚ ᱟᱵᱚ ᱦᱚᱸ ᱚᱱᱠᱟ ᱜᱮ ᱫᱷᱚᱨᱚᱢ ᱧᱩᱛᱩᱢ ᱨᱮ ᱡᱟᱦᱟᱸᱭ ᱡᱟᱦᱟᱸᱴᱟᱜ ᱵᱚᱱ ᱪᱟᱯᱚ ᱟᱠᱟᱱᱟ, ᱡᱟᱦᱟᱸᱭ ᱠᱟᱹᱯᱤᱭ ᱥᱟᱵ ᱟᱠᱟᱫ, ᱩᱱᱤ ᱫᱚ ᱠᱟᱹᱯᱤ ᱫᱷᱚᱨᱚᱢᱮ ᱧᱩᱛᱩᱢᱟᱜ ᱠᱟᱱᱟ᱾ ᱡᱮ ᱵᱮᱫ ᱵᱟᱹᱱᱩᱜ ᱛᱟᱭᱟ, ᱢᱟᱱᱮ ᱩᱱᱠᱩ ᱵᱟᱝᱜᱟᱞᱤ ᱠᱚᱣᱟᱜ ᱫᱚ ᱵᱮᱫ ᱛᱚ, ᱦᱮᱸ? ᱟᱫᱚ ᱵᱮᱫ ᱵᱟᱹᱱᱩᱜ ᱛᱟᱭ ᱠᱷᱟᱡ ᱫᱚ ᱩᱱᱤ ᱫᱚ ᱧᱩᱛᱩᱢ ᱫᱟ ᱵᱮᱫᱦᱤᱱ, ᱢᱟᱱᱮ ᱵᱮᱫᱤᱱ ᱫᱷᱚᱨᱚᱢ᱾ ᱦᱮᱸ, ᱡᱮ ᱠᱷᱮᱨᱣᱟᱞ, ᱠᱷᱮᱨᱣᱟᱞ ᱢᱮᱱᱛᱮ ᱡᱟᱦᱟᱸᱭ ᱮ ᱵᱩᱡᱷᱟᱹᱣ ᱫᱟ, ᱠᱷᱮᱨᱣᱟᱞ ᱧᱩᱛᱩᱢ, ᱩᱱᱤ ᱫᱚ ᱠᱷᱮᱨᱣᱟᱞ ᱫᱷᱚᱨᱚᱢ᱾ ᱡᱮ ᱥᱟᱹᱨᱤ ᱥᱟᱹᱨᱤ ᱜᱮ ᱡᱟᱦᱟᱸᱭ ᱥᱟᱱᱟᱢᱟᱜ ᱨᱮ, ᱤᱧ ᱡᱮᱢᱚᱱ ᱥᱟᱱᱟᱢᱟᱜ ᱜᱮ ᱱᱚᱜᱼᱚᱭ ᱨᱚᱲ ᱮᱫᱟ ᱥᱟᱹᱨᱤ, ᱠᱟᱹᱢᱤᱭᱮᱫᱟᱹᱧ ᱥᱟᱹᱨᱤ, ᱮᱯᱮᱢ ᱪᱟᱯᱟᱞ ᱠᱟᱹᱱᱟᱹᱧ ᱥᱟᱹᱨᱤ, ᱵᱟᱯᱞᱟ ᱵᱤᱦᱟᱹᱜ ᱠᱟᱹᱱᱟᱹᱧ ᱥᱟᱹᱨᱤ, ᱡᱚᱢ ᱧᱩ ᱠᱟᱹᱱᱟᱹᱧ ᱥᱟᱹᱨᱤ, ᱡᱚᱱᱢᱚᱜ ᱠᱟᱹᱱᱟᱹᱧ ᱥᱟᱹᱨᱤ, ᱚᱱᱟᱛᱮ ᱤᱧ ᱫᱚ ᱥᱟᱹᱨᱤ ᱧᱩᱛᱩᱢᱤᱧ ᱦᱟᱛᱟᱣ ᱟᱠᱟᱫᱼᱟ᱾ ᱚᱠᱚᱭ ᱫᱚ ᱡᱩᱫᱤ ᱢᱟᱱᱮ ᱛᱟᱨᱟᱲᱮ ᱥᱟᱵ ᱠᱟᱜ, ᱩᱱᱤ ᱛᱟᱨᱟᱲᱮ ᱫᱷᱚᱨᱚᱢ, ᱦᱮᱸ, ᱚᱠᱚᱭ ᱫᱚ ᱢᱟᱱᱮ ᱟᱹᱫᱤᱵᱟᱹᱥᱤ ᱫᱷᱚᱨᱚᱢ, ᱚᱠᱚᱭ ᱫᱚ ᱢᱟᱨᱟᱝ ᱵᱩᱨᱩ ᱫᱷᱚᱨᱚᱢ, ᱡᱟᱦᱟᱸᱭ ᱡᱟᱦᱟᱸ ᱴᱷᱮᱡ ᱪᱟᱯᱚ ᱟᱠᱟᱱᱟ, ᱢᱮᱱᱠᱷᱟᱱ ᱵᱚᱭᱦᱟ ᱥᱟᱹᱨᱤ ᱥᱟᱹᱨᱤ ᱠᱚ ᱪᱟᱯᱚ ᱟᱠᱟᱱᱟ, ᱥᱟᱹᱨᱤ ᱥᱟᱹᱨᱤ ᱠᱚ ᱧᱟᱢ ᱟᱠᱟᱫᱼᱟ᱾ ᱟᱫᱚ ᱚᱱᱮ ᱚᱱᱠᱟ ᱜᱮ ᱟᱵᱚ ᱫᱚ ᱛᱮᱦᱮᱧ ᱥᱟᱱᱛᱟᱲ ᱞᱮᱠᱟ ᱠᱟᱛᱮ ᱫᱷᱚᱨᱚᱢ ᱧᱩᱛᱩᱢ ᱨᱮᱫᱚ ᱚᱱᱠᱟ ᱜᱮ ᱡᱟᱦᱟᱸᱭ ᱡᱟᱦᱟᱸ ᱴᱷᱮᱡ ᱵᱚᱱ ᱧᱟᱢ ᱟᱠᱟᱫᱟ, ᱩᱱᱤ ᱠᱟᱬᱟ ᱦᱚᱲ ᱞᱮᱠᱟ ᱜᱮ ᱡᱟᱦᱟᱸ ᱴᱷᱮᱡ ᱡᱟᱦᱟᱸ ᱴᱷᱮᱡ ᱵᱚᱱ ᱦᱟᱹᱛᱲᱟᱹᱣ ᱟᱠᱟᱫᱟ, ᱚᱱᱠᱟ ᱜᱮ ᱟᱵᱚ ᱫᱚ ᱫᱷᱚᱨᱚᱢ ᱧᱩᱛᱩᱢ ᱫᱚᱵᱚᱱ ᱧᱟᱢ ᱟᱠᱟᱫᱟ᱾ ᱢᱮᱱᱠᱷᱟᱱ ᱮᱲᱮ ᱮᱲᱮ ᱫᱚ ᱵᱟᱝ ᱵᱚᱭᱦᱟ, ᱥᱟᱹᱨᱤ ᱥᱟᱹᱨᱤ ᱜᱮ᱾ ᱦᱳᱭ, ᱦᱳᱭ, ᱦᱳᱭ᱾ ᱦᱮᱸ ᱥᱮ? ᱟᱫᱚ ᱚᱱᱟᱛᱤᱧ ᱢᱮᱱ ᱮᱫᱟ, ᱡᱚᱛᱚ ᱫᱷᱚᱨᱚᱢ ᱧᱩᱛᱩᱢ ᱜᱮ ᱥᱟᱹᱨᱤᱭᱟ, ᱵᱟᱝ ᱮᱲᱮᱭᱟ, ᱥᱟᱱᱟᱢ ᱫᱷᱚᱨᱚᱢ ᱧᱩᱛᱩᱢ ᱨᱮᱜᱮ ᱥᱟᱹᱨᱤ ᱢᱮᱱᱟᱜᱼᱟ᱾ ᱟᱫᱚ ᱚᱱᱟᱛᱮ ᱤᱧ ᱫᱚ ᱵᱟᱵᱟ ᱦᱚᱲ ᱞᱮᱠᱟ ᱠᱟᱛᱮ ᱥᱟᱹᱨᱤᱭᱟ ᱦᱚᱸ ᱵᱟᱝ, ᱟᱨ ᱜᱚᱜᱚ ᱦᱚᱲ ᱞᱮᱠᱟ ᱠᱟᱛᱮ ᱥᱟᱹᱨᱤᱱᱟ ᱦᱚᱸ ᱵᱟᱝ, ᱫᱮᱱ ᱥᱟᱹᱨᱤ ᱧᱩᱛᱩᱢ ᱵᱚᱱ ᱦᱟᱛᱟᱣᱟ᱾ ᱚᱱᱠᱟ ᱜᱮ ᱵᱟᱵᱟ ᱦᱚᱲ ᱞᱮᱠᱟ ᱠᱟᱛᱮ ᱥᱟᱨᱭᱟ ᱫᱚ ᱵᱟᱝ, ᱜᱚᱜᱚ ᱦᱚᱲ ᱞᱮᱠᱟ ᱠᱟᱛᱮ ᱥᱟᱨᱱᱟ ᱫᱚ ᱵᱟᱝ, ᱥᱟᱨ ᱧᱩᱛᱩᱢ ᱵᱚᱱ ᱦᱟᱛᱟᱣ ᱢᱟ, ᱥᱟᱨ ᱫᱷᱚᱨᱚᱢ᱾ ᱚᱱᱠᱟ ᱜᱮ ᱡᱮ ᱵᱟᱵᱟ ᱦᱚᱲ ᱞᱮᱠᱟ ᱠᱟᱛᱮ ᱡᱟᱦᱮᱨᱭᱟ ᱫᱷᱚᱨᱚᱢ ᱦᱚᱸ ᱵᱟᱝ, ᱟᱨ ᱜᱚᱜᱚ ᱦᱚᱲ ᱞᱮᱠᱟ ᱠᱟᱛᱮ ᱡᱟᱦᱮᱨᱱᱟ ᱫᱚ ᱵᱟᱝ, ᱡᱟᱦᱮᱨ ᱫᱷᱚᱨᱚᱢ ᱧᱩᱛᱩᱢ ᱵᱚᱱ ᱦᱟᱛᱟᱣᱟ᱾ ᱱᱚᱜᱼᱚ ᱱᱟ ᱧᱩᱛᱩᱢ ᱞᱮᱠᱟ ᱠᱟᱛᱮ ᱢᱤᱫᱴᱤᱡ ᱵᱚᱱ ᱜᱚᱴᱟᱭ ᱢᱟ᱾ ᱤᱧ ᱫᱚ ᱵᱟᱹᱧ ᱢᱮᱱᱫᱟ ᱡᱮ ᱤᱧᱤᱧ ᱢᱮᱱ ᱠᱮᱫ ᱠᱷᱟᱡ ᱜᱮ ᱥᱟᱹᱨᱤ ᱜᱮ ᱵᱟᱛᱟᱣ ᱦᱩᱭᱩᱜᱼᱟ᱾ ᱟᱸᱡᱚᱢ ᱢᱮᱥᱮ, ᱚᱱᱟ ᱫᱚ ᱴᱤᱠᱟᱹᱨᱟᱢ ᱜᱚᱢᱠᱮ ᱴᱷᱤᱠ ᱜᱮᱢ ᱞᱟᱹᱭ ᱮᱫᱟ᱾ ᱟᱫᱚ ᱱᱚᱰᱮ ᱵᱮᱥᱤᱨ ᱵᱷᱟᱜᱽ ᱱᱚᱰᱮ ᱟᱵᱚ ᱛᱟᱞᱟ ᱨᱮᱵᱚᱱ ᱠᱷᱤᱯᱟᱹᱨᱤᱜ ᱠᱟᱱᱟ ᱱᱚᱝᱠᱟ, ᱦᱮᱸ? ᱦᱮᱸ᱾ ᱢᱟᱱᱮ ᱮᱴᱟᱜ ᱠᱚᱠᱚ ᱞᱟᱹᱭ ᱮᱫᱟ, ᱟᱵᱚᱨᱮᱱ ᱠᱚᱜᱮ ᱞᱟᱹᱭ ᱫᱟᱠᱚ, ᱟᱪᱪᱷᱟ, ᱡᱟᱦᱟᱸ ᱴᱤᱠᱟᱹᱨᱟᱢ ᱜᱚᱢᱠᱮ ᱡᱟᱦᱟᱸᱭ ᱞᱟᱹᱭ ᱮᱫᱟᱭ, ᱦᱮᱸ᱾ ᱥᱟᱹᱨᱤ ᱥᱟᱹᱨᱤ ᱜᱮ ᱠᱚᱲᱟ ᱦᱚᱯᱚᱱ ᱫᱚ ᱥᱟᱨ ᱫᱚ ᱥᱟᱹᱨᱤ ᱥᱟᱹᱨᱤ ᱵᱚᱱ ᱮᱢᱟ, ᱥᱟᱨᱭᱟ ᱥᱟᱨᱭᱟ, ᱛᱚ ᱠᱚᱲᱟ ᱦᱚᱯᱚᱱ ᱫᱚ ᱥᱟᱹᱨᱤ ᱥᱟᱹᱨᱤ ᱜᱮ ᱥᱟᱨᱱᱟ ᱥᱟᱨᱱᱟ ᱵᱚᱱ ᱢᱮᱱᱟ ᱥᱮ ᱵᱟᱝ? ᱚᱱᱟ ᱠᱟᱛᱷᱟ ᱚᱸᱰᱮ ᱠᱚ ᱦᱤᱡᱩᱜ ᱠᱟᱱ ᱠᱷᱩᱵ ᱡᱳᱨ, ᱦᱮᱸ ᱥᱮ? ᱤᱧ ᱠᱟᱛᱷᱟᱧ ᱦᱟᱛᱟᱣ ᱮᱫᱟ ᱟᱨ ᱠᱚ ᱞᱟᱹᱭ ᱮᱫᱟ᱾ ᱱᱚᱰᱮ ᱫᱚ, ᱱᱚᱣᱟ ᱫᱚ ᱪᱮᱫᱟᱜ ᱤᱧ ᱞᱟᱹᱭ ᱮᱫᱟ? ᱠᱚᱲᱟ ᱦᱚᱯᱚᱱ ᱫᱚ ᱥᱟᱨᱱᱟ ᱵᱚᱱ ᱢᱮᱱᱟ ᱥᱮ ᱵᱟᱝ? ᱟᱵᱚᱨᱮᱱ ᱢᱟᱠᱚ ᱞᱟᱹᱭ ᱮᱫᱟ ᱥᱟᱹᱨᱤ ᱫᱷᱚᱨᱚᱢ ᱡᱟᱦᱟᱸ, ᱟᱵᱚᱨᱮᱱ ᱜᱚᱢᱠᱮ ᱠᱚ, ᱞᱟᱹᱭ ᱟᱠᱚ, "ᱵᱟᱝ, ᱠᱚᱲᱟ ᱦᱚᱯᱚᱱ ᱫᱚ ᱥᱟᱨᱱᱟ ᱫᱚ ᱵᱟᱵᱚᱱ ᱢᱮᱱᱟ᱾" ᱛᱟᱦᱞᱮ ᱪᱤᱠᱟᱹ ᱛᱮᱵᱚᱱ ᱟᱲᱟᱝ ᱮᱫᱟ ᱥᱟᱨᱱᱟ ᱫᱚ? ᱚᱱᱟ ᱠᱩᱠᱞᱤ ᱟᱢ ᱴᱷᱮᱱ ᱤᱧ ᱫᱚᱦᱚᱭᱮᱫ ᱛᱟᱞᱟᱝᱟ, ᱦᱮᱸ? ᱟᱲᱟᱝ ᱱᱚᱰᱮ ᱫᱚ ᱱᱚᱣᱟ ᱢᱤᱫᱴᱮᱱ, ᱱᱚᱣᱟ ᱠᱟᱨᱚᱱ ᱛᱮᱜᱮ ᱤᱧ ᱫᱚ ᱚᱱᱟ ᱠᱟᱛᱷᱟᱧ ᱟᱹᱜᱩᱭᱮᱫᱟ᱾ ᱟᱢ ᱜᱚᱜᱚ ᱦᱚᱲ ᱠᱷᱟᱱ ᱜᱮ ᱥᱟᱹᱨᱤᱭᱟᱜ ᱠᱟᱛᱷᱟ ᱵᱟᱭ ᱢᱮᱱᱟ, ᱟᱨ ᱵᱟᱵᱟ ᱦᱚᱲ ᱠᱷᱟᱱ ᱜᱮ ᱥᱟᱨᱱᱟ ᱠᱟᱛᱷᱟ ᱵᱟᱭ ᱢᱮᱱᱟ, ᱱᱚᱣᱟ ᱠᱟᱛᱷᱟ ᱫᱚ ᱵᱟᱝ᱾ ᱱᱚᱰᱮ ᱡᱮᱦᱮᱛᱩ ᱡᱩᱠᱛᱤ ᱵᱚᱱ ᱟᱹᱜᱩᱭᱮᱫᱟ, ᱟᱵᱚ ᱡᱟᱦᱟᱸᱭ ᱥᱟᱨᱱᱟ ᱵᱚᱱ ᱯᱟᱥᱱᱟᱣ ᱮᱫᱟ, ᱡᱮ ᱫᱷᱚᱨᱚᱢ ᱯᱤᱪᱷᱟᱹ ᱞᱟᱹᱜᱤᱫ ᱦᱮᱢᱵᱨᱚᱢ ᱠᱩᱸᱣᱟᱨ ᱨᱮᱲᱮᱫ ᱜᱩᱪᱩ ᱜᱮ ᱥᱟᱢᱟᱱᱚᱢ ᱥᱟᱨ ᱠᱷᱟᱯᱟᱱ ᱠᱷᱟᱯᱟᱱ ᱩᱨᱩᱱ ᱵᱤᱨ ᱥᱮᱫ ᱮ ᱛᱩᱧ ᱜᱚᱫ ᱠᱟᱫᱟ᱾ ᱟᱫᱚ ᱠᱚᱲᱟ ᱠᱩᱲᱤ ᱛᱮᱠᱚ ᱯᱟᱸᱡᱟᱭᱮᱫᱟ᱾ ᱤᱧ ᱴᱷᱮᱱ ᱠᱤᱱᱛᱩ 14-15 ᱴᱤ ᱞᱚᱡᱤᱠ ᱠᱟᱞᱮᱠᱥᱚᱱ ᱟᱠᱟᱫ ᱟᱹᱧ ᱟᱵᱚ ᱥᱟᱨᱱᱟ ᱫᱷᱚᱨᱚᱢ ᱠᱷᱚᱡ, ᱵᱩᱡᱽ ᱫᱟᱢ? ᱵᱟᱝ, ᱚᱱᱟ ᱠᱚᱫᱚ ᱫᱚᱦᱚ ᱠᱟᱜ ᱢᱮ, ᱚᱱᱟ ᱠᱚᱫᱚ ᱫᱚᱦᱚ ᱠᱟᱜ ᱢᱮ᱾ ᱦᱮᱸ, ᱟᱸᱡᱚᱢ ᱢᱮ ᱛᱟᱦᱞᱮ, ᱯᱳᱭᱞᱳ ᱡᱩᱠᱛᱤᱧ ᱞᱟᱹᱭᱟᱢ ᱠᱟᱱᱟ᱾ ᱟᱫᱚ ᱠᱚᱲᱟ ᱠᱩᱲᱤ ᱛᱮᱠᱚ ᱯᱟᱸᱡᱟᱭᱮᱫᱟ, ᱟᱫᱚ ᱯᱟᱸᱡᱟ ᱯᱟᱸᱡᱟ ᱛᱮ ᱯᱳᱭᱞᱳ ᱛᱮ ᱠᱩᱲᱤ ᱛᱮᱠᱚ ᱧᱮᱞ ᱧᱟᱢ ᱠᱮᱫᱟ ᱦᱟᱱᱮ ᱱᱟ, ᱦᱟᱱᱮ ᱱᱟ, ᱥᱟᱨᱱᱟ, ᱥᱟᱨᱱᱟ, ᱚᱱᱟᱛᱮ ᱥᱟᱨᱱᱟ ᱫᱷᱚᱨᱚᱢ᱾ ᱟᱨ ᱵᱟᱵᱟ ᱦᱚᱲ ᱠᱚᱦᱚᱸ ᱢᱮᱱ ᱠᱮᱫᱟ ᱠᱚ, "ᱦᱟᱱᱮᱭᱟ ᱥᱟᱨᱭᱟ, ᱥᱟᱨᱭᱟ, ᱥᱟᱹᱨᱤ ᱜᱮᱭᱟ ᱥᱟᱨᱭᱟ, ᱚᱱᱟᱛᱮ ᱥᱟᱹᱨᱤ ᱫᱷᱚᱨᱚᱢ, ᱥᱟᱨᱭᱟ ᱫᱷᱚᱨᱚᱢ᱾" ᱦᱮᱸ, ᱟᱫᱚ ᱟᱡ ᱠᱟᱛᱷᱟ, ᱠᱩᱲᱤ ᱠᱚᱜᱮ ᱯᱳᱭᱞᱳ ᱠᱚ ᱧᱮᱞ ᱧᱟᱢ ᱞᱮᱫ ᱛᱮ, ᱚᱱᱟᱛᱮ ᱥᱟᱨᱱᱟ ᱫᱷᱚᱨᱚᱢ᱾ ᱟᱫᱚ ᱤᱧ ᱢᱮᱱᱫᱟᱹᱧ, ᱡᱩᱫᱤ ᱵᱟᱵᱟ ᱦᱚᱲ ᱜᱮ ᱡᱩᱫᱤ ᱯᱳᱭᱞᱳ ᱛᱮ ᱵᱟᱠᱚ ᱛᱩᱧ ᱠᱮᱭᱟ, ᱛᱟᱦᱞᱮ ᱠᱤ ᱠᱩᱲᱤ ᱠᱚᱠᱚ ᱧᱮᱞ ᱧᱟᱢ ᱠᱮᱭᱟ? ᱵᱟᱝ, ᱚᱱᱟ ᱫᱚ ᱴᱷᱤᱠ ᱜᱮᱢ ᱞᱟᱹᱭ ᱮᱫᱟ, ᱠᱟᱨᱚᱱ ᱱᱚᱰᱮ ᱡᱟᱦᱟᱸ ᱧᱮᱞ ᱢᱮ, ᱱᱟ, ᱟᱸᱡᱚᱢ ᱢᱮ, ᱠᱟᱛᱷᱟ ᱛᱮᱫ ᱵᱩᱡᱽ ᱵᱟᱝ, ᱚᱱᱟ ᱠᱟᱛᱷᱟ ᱫᱚ ᱴᱷᱤᱠ ᱜᱮᱢ ᱞᱟᱹᱭ ᱮᱫᱟ, ᱟᱫᱚ ᱱᱚᱰᱮ ᱡᱟᱦᱟᱸ ᱵᱟᱥᱛᱚᱵ ᱨᱮ ᱡᱟᱦᱟᱸ ᱧᱮᱞᱚᱜ ᱠᱟᱱ ᱫᱚ᱾ ᱦᱮᱸ, ᱟᱫᱚ ᱟᱸᱡᱚᱢ ᱢᱮ ᱵᱚᱭᱦᱟ, ᱟᱫᱚ ᱜᱚᱜᱚ ᱦᱚᱲ ᱯᱳᱭᱞᱳ ᱛᱮᱠᱚ ᱧᱮᱞ ᱧᱟᱢ ᱠᱮᱫᱟ ᱦᱟᱱᱮ ᱱᱟ ᱥᱟᱨᱱᱟ, ᱥᱟᱨᱱᱟ, ᱚᱱᱟ ᱫᱚ ᱫᱷᱚᱨᱚᱢ᱾ ᱟᱫᱚ ᱵᱟᱵᱟ ᱦᱚᱲ ᱵᱟᱭ ᱛᱩᱧ ᱞᱮᱠᱷᱟᱡ ᱛᱚ ᱩᱱᱤ ᱵᱟᱭ ᱧᱮᱞ ᱧᱟᱢ ᱠᱮᱭᱟ᱾ ᱛᱟᱦᱞᱮ ᱛᱩᱧ ᱞᱟᱦᱟ ᱯᱳᱭᱞᱳ ᱞᱟᱦᱟ ᱥᱟᱹᱨᱤ, ᱥᱮ ᱜᱚᱜᱚ ᱦᱚᱲ ᱯᱳᱭᱞᱳ ᱠᱚ ᱧᱮᱞ ᱧᱟᱢ ᱠᱮᱫᱟ ᱚᱱᱟ ᱞᱟᱦᱟ ᱥᱟᱹᱨᱤ? ᱱᱤᱭᱟᱹ ᱢᱤᱫᱴᱟᱝ᱾ ᱚᱸᱰᱮ ᱠᱟᱛᱷᱟ ᱫᱚ ᱱᱚᱰᱮ ᱴᱷᱤᱠ ᱜᱮᱢ ᱞᱟᱹᱭ ᱮᱫᱟ, ᱠᱟᱛᱷᱟ ᱫᱚ ᱴᱷᱤᱠ ᱜᱮᱢ ᱞᱟᱹᱭ ᱮᱫᱟ᱾ ᱞᱟᱹᱭᱫᱟᱹᱧ, ᱵᱟᱵᱟ ᱫᱷᱚᱨᱢᱚ ᱥᱟᱹᱨᱤ ᱥᱟᱹᱠᱷᱤ ᱠᱟᱛᱮ ᱫᱷᱚᱨᱚᱢ ᱥᱟᱹᱜᱩᱱ ᱥᱟᱨ ᱫᱚ ᱥᱟᱨᱟᱣᱱᱟ ᱵᱤᱨ ᱜᱟᱡᱟᱲ ᱨᱮ ᱧᱩᱨ ᱮᱱ, ᱚᱱᱟ ᱠᱷᱟᱹᱛᱤᱨ ᱥᱟᱨᱱᱟᱭᱮᱱ᱾ ᱟᱸᱡᱚᱢ ᱯᱩᱨᱟᱹ ᱢᱮ᱾ ᱮᱨᱯᱚᱨ ᱢᱮᱱ ᱫᱟᱠᱚ, ᱚᱱᱟ ᱥᱟᱨᱡᱚᱢ ᱫᱟᱨᱮ ᱨᱮᱱᱟᱜ ᱧᱩᱛᱩᱢ ᱫᱚ ᱵᱟᱝ ᱛᱟᱦᱮᱸ ᱞᱮᱱᱟ᱾ ᱦᱮᱸ, ᱵᱟᱝ ᱛᱟᱦᱮᱸ ᱠᱟᱱᱟ ᱮᱠᱫᱚᱢ, ᱦᱮᱸ᱾ ᱦᱮᱸ, ᱟᱫᱚ ᱤᱧ ᱚᱱᱟ ᱫᱚ ᱴᱷᱤᱠ ᱜᱮᱢ ᱞᱟᱹᱭᱫᱟ, ᱦᱮᱸ᱾ ᱟᱫᱚ ᱠᱚ ᱢᱮᱱᱫᱟ, ᱥᱟᱨᱡᱚᱢ ᱫᱟᱨᱮ ᱨᱮᱱᱟᱜ ᱧᱩᱛᱩᱢ ᱫᱚ ᱵᱟᱝ ᱛᱟᱦᱮᱸ ᱞᱮᱱᱟ᱾ ᱟᱡ ᱠᱟᱛᱷᱟ, ᱚᱱᱟ ᱛᱩᱧ ᱯᱚᱨᱮ ᱥᱟᱨ ᱮ ᱡᱚᱢ ᱞᱮᱫ ᱠᱷᱟᱹᱛᱤᱨ ᱛᱮ ᱥᱟᱨᱡᱚᱢ ᱫᱟᱨᱮ ᱫᱚ ᱧᱩᱛᱩᱢ ᱟᱠᱟᱱᱟ᱾ ᱦᱮᱸ, ᱚᱱᱟ ᱦᱚᱸ ᱤᱧᱤᱧ ᱟᱸᱡᱚᱢ ᱟᱠᱟᱫ ᱛᱟᱦᱮᱸᱫ᱾ ᱦᱮᱸ, ᱟᱫᱚ ᱟᱸᱡᱚᱢ ᱢᱮ ᱵᱚᱭᱦᱟ᱾ ᱛᱟᱦᱞᱮ ᱤᱧ ᱯᱤ ᱳ ᱵᱳᱰᱤᱝᱟᱜ ᱥᱟᱱᱛᱟᱞ ᱢᱮᱰᱤᱥᱤᱱ 1925 ᱥᱟᱞ ᱨᱮ ᱯᱨᱚᱛᱷᱚᱢ ᱯᱟᱵᱽᱞᱤᱥ ᱠᱟᱱᱟ᱾ ᱩᱱ ᱥᱚᱢᱚᱭ ᱫᱚ ᱟᱵᱚᱨᱮᱱ ᱫᱚ ᱯᱚᱱᱰᱤᱛ ᱨᱚᱜᱷᱩᱱᱟᱛᱷ ᱢᱩᱨᱢᱩ ᱫᱚ 1925 ᱥᱟᱞ ᱨᱮ ᱩᱱᱤ ᱫᱚ ᱪᱤᱠᱤ ᱟᱵᱤᱥᱠᱟᱨ ᱫᱟ, 1905 ᱥᱟᱞ ᱨᱮ ᱡᱚᱱᱢᱚ ᱛᱟᱭ᱾ ᱛᱚ ᱚᱱᱟ ᱥᱟᱱᱛᱟᱞ ᱢᱮᱰᱤᱥᱤᱱ ᱨᱮ 950 ᱴᱤ ᱫᱟᱨᱮ ᱱᱟᱹᱲᱤ ᱨᱮᱱᱟᱜ ᱧᱩᱛᱩᱢᱤᱧ ᱧᱟᱢ ᱟᱠᱟᱫᱼᱟ᱾ ᱥᱟᱨᱡᱚᱢ ᱫᱟᱨᱮ ᱠᱷᱚᱱ ᱮᱦᱚᱵ ᱠᱟᱛᱮ ᱛᱮᱨᱮᱞ ᱫᱟᱨᱮ, ᱛᱟᱨᱚᱵ ᱫᱟᱨᱮ, ᱢᱩᱨᱩᱫ ᱫᱟᱨᱮ, ᱯᱟᱠᱟᱲ ᱫᱟᱨᱮ, ᱦᱮᱸᱥᱟᱜ ᱫᱟᱨᱮ, ᱦᱮᱸ, ᱢᱟᱱᱮ ᱠᱳᱫ ᱫᱟᱨᱮ, ᱡᱟᱢ ᱫᱟᱨᱮ, ᱩᱞ ᱫᱟᱨᱮ, ᱱᱚᱝᱠᱟ ᱰᱚᱠᱟ ᱫᱟᱨᱮ, ᱦᱮᱸ, ᱢᱩᱨᱩᱫ ᱫᱟᱨᱮ, ᱮᱭ ᱱᱚᱝᱠᱟ ᱯᱮᱴᱮᱨ ᱫᱟᱨᱮ, ᱱᱚᱝᱠᱟ ᱢᱟᱱᱮ 950ᱴᱤ ᱫᱟᱨᱮ ᱨᱮᱱᱟᱜ ᱧᱩᱛᱩᱢ᱾ ᱦᱮᱸ ᱵᱚᱭᱦᱟ, ᱤᱧ ᱢᱮᱱᱫᱟᱹᱧ ᱡᱩᱫᱤ ᱥᱟᱨᱱᱟ ᱫᱷᱚᱨᱚᱢᱤᱧ ᱥᱟᱯᱳᱨᱴ ᱠᱮᱫ ᱛᱟᱵᱚᱱᱟ ᱡᱮ ᱜᱚᱜᱚ ᱦᱚᱲ ᱠᱚ ᱥᱟᱨ ᱮ ᱡᱚᱢ ᱠᱮᱫ ᱠᱷᱟᱹᱛᱤᱨ ᱛᱮᱜᱮ ᱥᱟᱨᱡᱚᱢ ᱫᱟᱨᱮ ᱧᱩᱛᱩᱢ ᱮᱱᱟ᱾ ᱦᱮᱸ ᱵᱚᱭᱦᱟ, ᱵᱟᱲᱮ ᱫᱟᱨᱮ ᱫᱚ ᱚᱠᱟᱴᱟᱜ ᱥᱟᱨ ᱮ ᱡᱚᱢ ᱞᱮᱫ ᱛᱮ ᱵᱟᱲᱮ ᱫᱟᱨᱮ ᱧᱩᱛᱩᱢ ᱮᱱᱟ? ᱰᱚᱠᱟ ᱫᱟᱨᱮ ᱫᱚ ᱚᱠᱟᱴᱟᱜ ᱥᱟᱨ ᱮ ᱡᱚᱢ ᱞᱮᱫ ᱛᱮ ᱰᱚᱠᱟ ᱫᱟᱨᱮ ᱧᱩᱛᱩᱢ ᱮᱱᱟ? ᱛᱮᱨᱮᱞ ᱫᱟᱨᱮ ᱫᱚ ᱚᱠᱟᱴᱟᱜ ᱥᱟᱨ ᱮ ᱡᱚᱢ ᱞᱮᱫ ᱛᱮ ᱛᱮᱨᱮᱞ ᱫᱟᱨᱮ ᱧᱩᱛᱩᱢ ᱮᱱᱟ? ᱢᱩᱨᱩᱫ ᱫᱟᱨᱮ ᱫᱚ ᱚᱠᱟᱴᱟᱜ ᱥᱟᱨ ᱮ ᱡᱚᱢ ᱞᱮᱫ ᱛᱮ ᱢᱩᱨᱩᱫ ᱫᱟᱨᱮ ᱧᱩᱛᱩᱢ ᱮᱱᱟ? ᱠᱟᱱᱴᱷᱟᱲ ᱫᱟᱨᱮ ᱫᱚ ᱚᱠᱟᱴᱟᱜ ᱥᱟᱨ ᱮ ᱡᱚᱢ ᱞᱮᱫ ᱛᱮ ᱠᱟᱱᱴᱷᱟᱲ ᱫᱟᱨᱮ ᱧᱩᱛᱩᱢ ᱮᱱᱟ? ᱱᱚᱣᱟ ᱮᱠ ᱱᱟᱢᱵᱟᱨ ᱞᱚᱡᱤᱠ᱾ ᱤᱧ ᱫᱚ ᱥᱟᱹᱨᱤᱭᱟᱜ ᱠᱟᱛᱷᱟᱧ ᱞᱟᱹᱭᱫᱟ ᱵᱚᱭᱦᱟ, ᱤᱧ ᱫᱚ ᱵᱟᱹᱧ ᱵᱤᱨᱳᱫᱷᱤᱛᱟ ᱥᱟᱨᱱᱟ ᱫᱷᱚᱨᱚᱢ ᱧᱩᱛᱩᱢ ᱫᱚ᱾ ᱫᱤᱛᱤᱭᱚ ᱱᱟᱢᱵᱟᱨ ᱠᱚ ᱞᱟᱹᱭᱫᱟ, ᱡᱟᱦᱟᱸᱭ ᱱᱚᱰᱮ ᱡᱟᱦᱟᱸ ᱠᱚ ᱞᱟᱹᱭ ᱞᱮᱫᱟ, ᱚᱱᱟ ᱢᱩᱨᱥᱤᱫᱟᱵᱟᱫ ᱯᱨᱚᱥᱚᱱ ᱨᱮ ᱥᱟᱨᱱᱟ ᱨᱮᱱᱟᱜ ᱢᱟᱱᱮ ᱫᱚ ᱱᱚᱝᱠᱟ, ᱢᱟᱱᱮ ᱫᱚᱱᱛᱚ ᱥᱟ ᱟᱠᱟᱨ ᱨᱚ, ᱫᱚᱱᱛᱚ ᱱᱚ ᱟᱠᱟᱨ᱾ ᱥᱟᱨᱱᱟ ᱨᱮᱱᱟᱜ ᱢᱟᱱᱮ ᱫᱚ ᱱᱚᱝᱠᱟ, ᱥᱟ ᱠᱷᱚᱡ ᱫᱚ ᱥᱟᱨ ᱥᱟᱹᱜᱩᱱ ᱥᱟᱶᱛᱟ ᱥᱚᱢᱟᱡᱽ, ᱟᱨ ᱨᱚ ᱠᱷᱚᱡ ᱫᱚ ᱨᱟᱭᱵᱟᱨ ᱨᱟᱭᱨᱤᱛ, ᱟᱨ ᱱᱟ ᱠᱷᱟᱡ ᱫᱚ ᱱᱟᱯᱟᱭ ᱱᱟᱭᱠᱟ, ᱚᱱᱟᱛᱮ ᱥᱟᱨᱱᱟ ᱫᱷᱚᱨᱚᱢ᱾ ᱟᱫᱚ ᱤᱧ ᱩᱱ ᱥᱚᱢᱚᱭ ᱤᱧ ᱞᱟᱹᱭ ᱞᱮᱫᱟ, ᱡᱩᱫᱤ ᱵᱚᱭᱦᱟ ᱚᱱᱠᱟ ᱥᱟᱨᱱᱟ ᱠᱷᱚᱱ ᱚᱱᱠᱟ ᱢᱟᱱᱮ ᱵᱚᱱ ᱞᱟᱹᱭᱟ, ᱛᱟᱦᱚᱞᱮ ᱤᱧ ᱠᱚᱫᱚ ᱥᱟ ᱠᱷᱚᱡ ᱡᱩᱫᱤ ᱥᱟᱨ ᱥᱟᱹᱜᱩᱱ ᱥᱟᱶᱛᱟ ᱦᱩᱭᱩᱜᱼᱟ, ᱛᱟᱦᱚᱞᱮ ᱥᱟ ᱠᱷᱚᱡ ᱫᱚ ᱥᱟᱹᱨᱤ ᱦᱚᱸᱛᱚ ᱦᱩᱭᱩᱜᱼᱟ ᱵᱚᱭᱦᱟ᱾ ᱨᱚ ᱠᱷᱚᱡ ᱡᱩᱫᱤ ᱨᱟᱭᱵᱟᱨ ᱨᱟᱭᱨᱤᱛ ᱦᱩᱭᱩᱜᱼᱟ, ᱛᱚ ᱨᱚ ᱠᱷᱚᱡ ᱡᱩᱫᱤ ᱚᱱᱟ ᱡᱩᱠᱛᱤ ᱞᱮᱠᱟᱛᱮ ᱨᱟᱭᱵᱟᱨ ᱨᱟᱭᱨᱤᱛ ᱵᱚᱱ ᱢᱮᱱᱟ, ᱛᱚ ᱨᱚ ᱠᱷᱚᱡ ᱫᱚ ᱨᱟᱪᱟ ᱡᱚᱢ ᱦᱚᱸᱛᱚ ᱦᱩᱭᱩᱜᱼᱟ ᱵᱚᱭᱦᱟ᱾ ᱛᱟᱨᱯᱚᱨᱮ ᱱᱟ ᱠᱷᱚᱡ ᱱᱟᱯᱟᱭ ᱱᱟᱭᱠᱟ ᱡᱩᱫᱤ ᱦᱩᱭᱩᱜᱼᱟ, ᱛᱟᱦᱚᱞᱮ ᱱᱟ ᱠᱷᱚᱡ ᱫᱚ ᱱᱟᱪᱱᱤ ᱛᱚ ᱦᱩᱭᱩᱜᱼᱟ ᱵᱚᱭᱦᱟ᱾ ᱦᱮᱸ? ᱦᱩᱭᱩᱜ ᱵᱟᱝ ᱦᱩᱭᱩᱜᱼᱟ? ᱟᱫᱚ ᱩᱱ ᱥᱚᱢᱚᱭ ᱤᱧ ᱢᱮᱱᱫᱟ, ᱥᱟᱹᱨᱤᱜᱮ ᱥᱟᱨ ᱥᱟᱹᱜᱩᱱ ᱥᱟᱶᱛᱟ ᱥᱚᱢᱟᱡᱽ ᱨᱮ ᱨᱚᱢᱚᱡᱟᱱ ᱨᱟᱥᱟᱦᱟᱱ, ᱱᱟᱯᱟᱭ ᱱᱟᱪᱱᱤ ᱞᱮᱠᱟ ᱱᱟᱯᱟᱭ ᱵᱟᱹᱦᱩ ᱠᱩᱲᱤ ᱨᱟᱪᱟ ᱡᱚᱝ ᱟᱫᱟᱭ, ᱢᱟᱱᱮ ᱟᱰᱚ ᱟᱫᱟᱭ᱾ ᱧᱮᱞ ᱢᱮ ᱦᱟᱸᱜ, ᱟᱵᱚᱨᱮᱱ ᱠᱤᱪᱷᱩ ᱠᱤᱪᱷᱩ ᱠᱚᱲᱟ ᱥᱟᱱᱛᱟᱲᱟᱜ ᱥᱟᱹᱨᱤ ᱫᱷᱚᱨᱚᱢ ᱟᱹᱨᱤ ᱞᱮᱠᱟᱛᱮ ᱵᱟᱯᱞᱟ ᱠᱟᱛᱮᱫ ᱯᱚᱨᱮ, ᱢᱟᱱᱮ, ᱧᱮᱞᱟᱢ ᱩᱱᱠᱩ ᱱᱤᱡᱮᱨᱮᱱ, ᱩᱱᱠᱩ ᱡᱟᱶᱟᱭ ᱛᱮᱫ ᱵᱟᱹᱜᱤ ᱠᱟᱛᱮ ᱜᱮ ᱫᱤᱠᱩ ᱛᱩᱞᱩᱡ ᱠᱚ ᱫᱟᱹᱲ ᱠᱟᱫᱟ ᱠᱚ᱾ ᱵᱩᱡᱽ ᱫᱟᱢ? ᱛᱟᱦᱚᱞᱮ ᱚᱸᱰᱮ ᱫᱷᱚᱨᱚᱢ ᱧᱩᱛᱩᱢ, ᱦᱮᱸ, ᱛᱟᱦᱚᱞᱮ ᱚᱱᱟ ᱢᱤᱫᱴᱮᱱ᱾ ᱮᱨᱯᱚᱨ ᱠᱚ ᱞᱟᱹᱭᱫᱟ ᱡᱮ ᱟᱵᱚ 3 ᱱᱟᱢᱵᱟᱨ ᱡᱩᱠᱛᱤᱧ ᱞᱟᱹᱭᱟᱢ ᱠᱟᱱᱟ, ᱤᱧ ᱡᱟᱦᱟᱸᱧ ᱠᱟᱞᱮᱠᱥᱚᱱ ᱠᱟᱫᱟ, ᱤᱧ ᱫᱚ ᱱᱚᱣᱟᱧ ᱨᱚᱲ ᱮᱫᱟ ᱢᱟᱱᱮ ᱡᱮ ᱥᱟᱨᱱᱟ ᱫᱷᱚᱨᱚᱢᱤᱧ ᱵᱤᱨᱳᱫᱷᱤᱛᱟ ᱫᱟ, ᱱᱚᱣᱟ ᱫᱚ ᱵᱟᱝ, ᱡᱮᱦᱮᱛᱩ ᱟᱵᱚ ᱡᱟᱦᱟᱸ ᱠᱟᱞᱮᱠᱥᱚᱱ ᱠᱟᱫᱟ ᱚᱱᱟ ᱠᱟᱛᱷᱟ ᱜᱤᱧ ᱞᱟᱹᱭᱫᱟ᱾ 3 ᱱᱟᱢᱵᱟᱨ ᱠᱚ ᱞᱟᱹᱭᱫᱟ, ᱟᱵᱚ ᱥᱟᱱᱛᱟᱲ ᱛᱮ ᱡᱟᱦᱟᱸ ᱥᱟᱨᱡᱚᱢ ᱫᱟᱨᱮ ᱵᱩᱴᱟᱹ ᱨᱮ ᱡᱟᱦᱟᱸ ᱵᱚᱱ ᱵᱚᱸᱜᱟ ᱵᱩᱨᱩᱜ ᱠᱟᱱᱟ, ᱚᱱᱟ ᱫᱚ ᱥᱟᱱᱛᱟᱲ ᱠᱟᱛᱷᱟ ᱛᱮ ᱡᱟᱦᱮᱨ ᱠᱟᱛᱷᱟ ᱵᱚᱱ ᱞᱟᱹᱭᱟ, ᱟᱨ ᱢᱩᱱᱰᱟᱹᱨᱤ ᱠᱟᱛᱷᱟ ᱛᱮᱫᱚ ᱚᱱᱟ ᱫᱚ ᱥᱟᱨᱱᱟ ᱠᱚ ᱞᱟᱹᱭᱟ᱾ ᱟᱫᱚ ᱦᱮᱸ ᱵᱚᱭᱦᱟ, ᱛᱟᱦᱚᱞᱮ ᱡᱩᱫᱤ ᱢᱩᱱᱰᱟᱹᱨᱤ ᱠᱟᱛᱷᱟ ᱛᱮ ᱡᱩᱫᱤ ᱚᱱᱟ ᱥᱟᱨᱱᱟ ᱵᱚᱱ ᱞᱟᱹᱭᱟ, ᱛᱟᱦᱚᱞᱮ ᱟᱵᱚ ᱫᱚ ᱡᱟᱦᱮᱨ ᱫᱚ ᱪᱮᱫᱟᱜ ᱵᱚᱱ ᱢᱮᱛᱟᱜ ᱠᱟᱱᱟ? ᱛᱟᱦᱚᱞᱮ ᱥᱟᱨᱱᱟ ᱜᱮᱵᱚᱱ ᱞᱟᱹᱭ ᱢᱟ᱾ ᱛᱟᱦᱚᱞᱮ ᱟᱵᱚᱣᱟᱜ ᱛᱮ ᱱᱚᱰᱮ ᱢᱤᱫᱴᱮᱡ ᱣᱟᱨᱰ ᱢᱤᱫᱴᱮᱡ ᱛᱮᱦᱮᱧ, ᱛᱟᱦᱚᱞᱮ ᱡᱩᱫᱤ ᱥᱟᱨᱱᱟ ᱵᱚᱱ ᱞᱟᱹᱭᱟ, ᱢᱤᱫ ᱥᱮᱫ ᱛᱮᱫᱚ ᱛᱟᱦᱚᱞᱮ ᱚᱱᱟ ᱥᱟᱨᱱᱟ ᱠᱟᱛᱷᱟ ᱫᱚ ᱢᱩᱱᱰᱟᱹ ᱵᱚᱭᱦᱟ ᱠᱚᱣᱟᱜ ᱠᱟᱛᱷᱟ ᱠᱟᱱᱟ, ᱟᱨ ᱢᱤᱫᱴᱤᱡ ᱢᱤᱫ ᱥᱮᱫ ᱛᱮᱫᱚ ᱟᱵᱚ ᱥᱟᱱᱛᱟᱲ ᱠᱩᱲᱤ ᱦᱚᱯᱚᱱ ᱠᱚᱣᱟᱜ ᱥᱟᱨ ᱠᱷᱚᱱ ᱥᱟᱨᱱᱟ ᱠᱟᱛᱷᱟ ᱠᱟᱱᱟ᱾ ᱛᱟᱦᱚᱞᱮ ᱛᱮᱦᱮᱧ ᱟᱵᱚᱣᱟᱜ ᱥᱟᱱᱛᱟᱲ ᱞᱮᱠᱟ ᱠᱟᱛᱮ ᱟᱵᱚ ᱥᱟᱨᱱᱟ ᱠᱟᱛᱷᱟ ᱡᱟᱦᱟᱸ ᱫᱚ ᱡᱟᱦᱮᱨ ᱵᱚᱱ ᱢᱮᱛᱟᱜ ᱠᱟᱱᱟ, ᱩᱱᱠᱩ ᱫᱚ ᱥᱟᱨᱱᱟ ᱠᱚ ᱢᱮᱛᱟᱜ ᱠᱟᱱᱟ᱾ ᱛᱟᱦᱚᱞᱮ ᱚᱱᱟ ᱢᱩᱱᱰᱟᱹ ᱠᱟᱛᱷᱟ, ᱥᱟᱨᱱᱟ ᱠᱟᱛᱷᱟ ᱵᱟᱝ ᱞᱟᱜᱟᱜᱼᱟ, ᱟᱵᱚ ᱡᱟᱦᱮᱨ ᱫᱷᱚᱨᱚᱢ ᱜᱮᱵᱚᱱ ᱞᱟᱹᱭ ᱢᱟ᱾ ᱤᱧ ᱵᱟᱹᱧ ᱯᱨᱚᱪᱟᱨᱟ ᱥᱟᱹᱨᱤ ᱫᱷᱚᱨᱚᱢ, ᱡᱟᱦᱮᱨ ᱫᱷᱚᱨᱚᱢ ᱵᱚᱱ ᱞᱟᱹᱭ ᱢᱟ᱾ ᱚᱱᱟ ᱤᱧᱟᱹᱜ ᱡᱩᱠᱛᱤ᱾ ᱵᱩᱡᱽ ᱫᱟᱢ? ᱵᱟᱹᱧ ᱵᱤᱨᱳᱫᱷᱤᱛᱟᱭ ᱫᱟ᱾ ᱟᱸᱡᱚᱢ ᱢᱮᱥᱮ ᱜᱚᱢᱠᱮ, ᱚᱱᱟ ᱫᱚ ᱴᱷᱤᱠ ᱜᱮᱢ ᱞᱟᱹᱭ ᱫᱟ, ᱞᱟᱹᱭ ᱫᱟᱹᱧ ᱛᱟᱦᱞᱮ ᱟᱵᱚ ᱛᱟᱦᱞᱮ ᱵᱚᱱ ᱫᱩᱯᱲᱩᱵ ᱧᱟᱯᱟᱢ ᱦᱩᱭᱩᱜ ᱛᱟᱵᱚᱱᱟ, ᱦᱮᱸ ᱥᱮ? ᱦᱮᱸ, ᱟᱨ ᱢᱤᱫᱴᱤᱡ, 4 ᱱᱟᱢᱵᱟᱨ᱾ ᱵᱚᱸᱜᱟ ᱵᱩᱨᱩ ᱵᱚᱱ ᱠᱩᱞᱤ ᱠᱚᱣᱟ, ᱦᱮᱸ ᱥᱮ? ᱫᱮᱠᱷᱤ ᱫᱚᱦᱲᱟ ᱠᱟᱨᱛᱮ ᱪᱮᱫ ᱠᱚ ᱨᱟᱭᱟᱜ ᱠᱟᱱ, ᱦᱮᱸ ᱥᱮ? ᱦᱮᱸ, ᱟᱫᱚ ᱵᱚᱸᱜᱟ ᱵᱩᱨᱩ ᱫᱚ ᱟᱵᱚ ᱦᱚᱲ ᱴᱷᱮᱱ ᱟᱜᱮ ᱵᱚᱱ ᱤᱭᱟᱹ ᱞᱮᱜᱮ, ᱛᱟᱨᱯᱚᱨᱮ ᱵᱚᱸᱜᱟ ᱵᱩᱨᱩ ᱵᱚᱱ ᱟᱹᱜᱩ ᱠᱚᱣᱟ᱾ ᱟᱵᱚ ᱵᱚᱱ ᱜᱟᱯᱟᱞᱢᱟᱨᱟᱣ ᱠᱟᱛᱮ ᱵᱚᱸᱜᱟ ᱵᱩᱨᱩ ᱵᱚᱱ ᱰᱟᱠᱟᱣ ᱠᱚᱣᱟ, ᱵᱟᱠᱷᱟᱱ ᱪᱤᱠᱟᱹᱢ ᱵᱩᱡᱟ? ᱦᱮᱸ, ᱵᱚᱸᱜᱟ ᱵᱩᱨᱩ ᱟᱵᱚ ᱵᱚᱱ ᱜᱟᱞᱢᱟᱨᱟᱣ ᱞᱮᱜᱮ ᱱᱚᱣᱟ, ᱟᱨ ᱵᱚᱸᱜᱟ ᱵᱩᱨᱩ ᱵᱚᱱ ᱟᱬᱜᱚ ᱠᱚᱣᱟ᱾ ᱟᱬᱜᱚ ᱠᱚᱣᱟ ᱵᱚᱱ᱾ ᱦᱮᱸ, ᱫᱷᱚᱨᱚᱢ ᱢᱟ ᱞᱟᱦᱟ ᱨᱮᱜᱮ ᱜᱚᱴᱟᱣ ᱟᱠᱟᱱ, ᱛᱚ ᱟᱨᱚ ᱵᱚᱱ ᱧᱟᱧᱟᱢ ᱠᱟᱱᱟ ᱵᱚᱱ, ᱴᱷᱤᱠ ᱜᱮᱭᱟ, ᱠᱩᱞᱤ ᱠᱚᱣᱟ ᱵᱚᱱ, ᱦᱮᱸ ᱥᱮ, ᱜᱚᱸᱥᱟᱭ ᱠᱚ, ᱦᱮᱸ᱾ ᱜᱚᱴᱟᱭᱟ ᱵᱚᱭᱦᱟ, ᱮᱱᱨᱮᱦᱚᱸ ᱵᱟᱵᱚᱱ ᱛᱟᱯᱟᱢᱟ᱾ ᱵᱟᱝ, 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 ᱜᱚᱴᱟ ᱫᱚ ᱜᱚᱴᱟ ᱥᱟᱹᱛ ᱟᱠᱟᱱ, ᱢᱮᱱᱠᱷᱟᱱ ᱟᱨᱚ ᱵᱚᱱ ᱠᱷᱚᱠᱚᱭ ᱠᱟᱱ ᱠᱷᱟᱱ ᱵᱚᱱ ᱠᱩᱞᱤ ᱠᱚ ᱞᱟᱹᱠᱛᱤ ᱢᱮᱱᱟᱜ ᱟᱠᱟᱫ, ᱥᱮ? ᱚᱱᱟ ᱵᱚᱱ ᱠᱩᱞᱤ ᱠᱚᱣᱟ ᱡᱮ ᱜᱚᱴᱟ ᱢᱟ ᱜᱚᱴᱟ ᱴᱷᱤᱠ ᱠᱟᱱᱟ, ᱮᱲᱮ ᱮᱲᱮ ᱜᱚᱴᱟᱣ ᱠᱟᱱᱟ ᱥᱮ ᱥᱟᱹᱨᱤ ᱥᱟᱹᱨᱤ ᱜᱚᱴᱟᱣ ᱠᱟᱱᱟ, ᱚᱱᱟ ᱜᱮᱵᱚᱱ ᱴᱷᱤᱠ᱾ ᱦᱳᱭ, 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 ᱦᱳᱭ᱾ ᱟᱪᱪᱷᱟ, 4 ᱱᱟᱢᱵᱟᱨ ᱡᱩᱠᱛᱤ᱾ ᱮᱨᱯᱚᱨ ᱥᱟᱨᱚᱱᱟᱛᱷ, ᱢᱟᱱᱮ ᱥᱟᱨᱟᱣᱱᱟ ᱵᱩᱨᱩ ᱠᱷᱚᱡ ᱜᱮ ᱥᱟᱨᱱᱟ ᱠᱟᱛᱷᱟ ᱦᱮᱡ ᱠᱟᱱᱟ, ᱚᱱᱠᱟ ᱢᱤᱫᱴᱮᱱ 5 ᱱᱟᱢᱵᱟᱨ ᱡᱩᱠᱛᱤ᱾ ᱦᱮᱸ᱾ ᱵᱟᱝ, ᱟᱫᱚ ᱱᱚᱰᱮ ᱫᱚ ᱧᱟᱢᱚᱜ ᱠᱟᱱᱟ, ᱥᱟᱨᱟᱣᱱᱟ ᱵᱤᱨ ᱜᱟᱡᱟᱲ ᱨᱮ ᱥᱟᱨ ᱫᱚ ᱧᱩᱨᱮᱱ ᱥᱟᱨᱡᱚᱢ ᱫᱟᱨᱮ ᱵᱩᱴᱟᱹ ᱨᱮ᱾ ᱦᱮᱸ᱾ ᱩᱱ ᱠᱷᱚᱱᱟᱜ ᱜᱮ ᱥᱟᱨᱱᱟ, ᱢᱟᱱᱮ, ᱡᱟᱦᱟᱸ ᱫᱷᱚᱨᱚᱢ ᱫᱚᱠᱚ ᱢᱮᱱᱮᱫ ᱛᱟᱵᱚᱱᱟ᱾ ᱤᱧ ᱞᱟᱹᱞᱟᱹᱭ ᱠᱟᱱ᱾ ᱚᱱᱟ ᱛᱚ ᱤᱡᱟᱹᱜ ᱠᱟᱛᱷᱟ ᱵᱤᱥᱞᱮᱥᱚᱱ ᱢᱮ ᱦᱟᱱᱛᱮ᱾ ᱥᱟᱨᱟᱣᱱᱟ ᱵᱤᱨ ᱜᱟᱡᱟᱲ, ᱡᱟᱦᱟᱸ ᱟᱭᱢᱟ ᱜᱚᱴᱟᱝ ᱫᱟᱨᱮ ᱛᱟᱦᱮᱱᱟ, ᱥᱟᱨᱡᱚᱢ ᱫᱟᱨᱮ ᱟᱭᱢᱟ ᱜᱚᱴᱟᱝ᱾ ᱟᱨᱚ ᱚᱱᱟ ᱢᱤᱫᱴᱮᱡ ᱠᱚ ᱞᱟᱹᱭ ᱠᱮᱫᱟ, ᱚᱱᱠᱟ ᱤᱧᱟᱹᱜ 14ᱴᱤ 15ᱴᱤ, ᱤᱧ ᱱᱤᱛᱚᱜ ᱫᱚ ᱦᱟᱸᱜ ᱵᱟᱹᱧ ᱯᱟᱲᱦᱟᱣ ᱠᱟᱛᱮ ᱛᱚ ᱵᱟᱹᱧ ᱞᱟᱹᱭᱟᱢ ᱠᱟᱱᱟ᱾ 7 ᱱᱟᱢᱵᱟᱨᱤᱧ ᱞᱟᱹᱭᱟᱢ ᱠᱟᱱᱟ, ᱚᱱᱮ ᱥᱟᱨᱟ ᱥᱮᱸᱜᱮᱞ᱾ ᱦᱮᱸ, ᱥᱟᱨᱟ ᱥᱮᱸᱜᱮᱞ ᱠᱷᱚᱡ ᱚᱱᱟ ᱥᱟᱨᱱᱟ ᱠᱟᱛᱷᱟ ᱦᱮᱡ ᱠᱟᱱᱟ, ᱚᱱᱠᱟ ᱠᱚ ᱞᱟᱹᱭᱮᱫ ᱛᱟᱵᱚᱱᱟ᱾ ᱟᱪᱪᱷᱟ, ᱱᱚᱜᱼᱚ ᱱᱚᱝᱠᱟ ᱢᱟᱱᱮ, ᱤᱧ 14, ᱚᱱᱮ, ᱢᱟᱱᱮ 13-14ᱴᱤ ᱠᱟᱞᱮᱠᱥᱚᱱ ᱢᱮᱱᱟᱜ ᱛᱤᱧᱟᱹ, ᱵᱩᱡᱽ ᱫᱟᱢ? ᱟᱫᱚ ᱚᱱᱟ ᱠᱚᱵᱚᱱ ᱵᱤᱥᱞᱮᱥᱚᱱᱟ, ᱥᱟᱹᱨᱤ ᱥᱟᱹᱨᱤ ᱵᱚᱱ ᱵᱤᱥᱞᱮᱥᱚᱱᱟ᱾ ᱡᱩᱫᱤ ᱥᱟᱱᱛᱟᱲ ᱞᱮᱠᱟ ᱠᱟᱛᱮ ᱥᱟᱨᱱᱟ ᱜᱮᱵᱚᱱ ᱦᱟᱛᱟᱣᱟ, ᱡᱩᱫᱤ ᱥᱟᱨᱱᱟ ᱡᱩᱫᱤ ᱵᱚᱱ ᱦᱟᱛᱟᱣᱮᱫ ᱠᱷᱟᱱ, ᱛᱟᱦᱚᱞᱮ ᱢᱩᱸᱰᱟᱹ ᱠᱚ ᱪᱮᱫᱟᱜ ᱠᱚ ᱢᱮᱱᱫᱟ ᱟᱞᱮᱭᱟᱜ ᱠᱟᱱᱟ ᱥᱟᱨᱱᱟ, ᱠᱩᱲᱵᱤ ᱠᱚᱦᱚᱸ ᱠᱚ ᱢᱮᱱᱫᱟ ᱟᱞᱮᱭᱟᱜ ᱠᱟᱱᱟ ᱥᱟᱨᱱᱟ? ᱛᱟᱦᱚᱞᱮ ᱥᱟᱞᱠᱷᱟᱱ ᱵᱟᱹᱵᱩᱣᱟᱜ ᱡᱩᱠᱛᱤ ᱜᱮ ᱴᱷᱤᱠᱟ ᱡᱮ ᱦᱚᱲ ᱡᱩᱢᱤᱫ ᱯᱞᱟᱥ ᱵᱷᱳᱴ ᱡᱩᱢᱤᱫ ᱦᱩᱸᱰᱟᱹ ᱫᱷᱩᱲᱩ ᱥᱟᱨᱱᱟ ᱫᱷᱚᱨᱚᱢ᱾ ᱛᱟᱦᱚᱞᱮ ᱫᱮᱞᱟ ᱛᱟᱦᱚᱞᱮ ᱥᱟᱨᱱᱟ ᱫᱷᱚᱨᱚᱢ ᱛᱮᱵᱚᱱ ᱦᱤᱡᱩᱜᱼᱟ᱾ ᱢᱩᱸᱰᱟᱹ, ᱠᱩᱲᱵᱤ ᱵᱚᱭᱦᱟ ᱠᱚᱦᱚᱸ ᱵᱚᱱ ᱥᱟᱨᱱᱟ ᱠᱚᱣᱟ, ᱟᱹᱫᱤᱵᱟᱹᱥᱤ ᱠᱚᱣᱟ, ᱟᱨ ᱢᱩᱸᱰᱟᱹ ᱠᱚᱢᱟ ᱠᱚ ᱩᱱᱠᱩ ᱦᱚᱸᱠᱚ ᱢᱮᱱᱫᱟ᱾ ᱛᱟᱦᱚᱞᱮ ᱱᱚᱜᱼᱚᱭ ᱡᱮ ᱟᱵᱚ ᱥᱟᱱᱛᱟᱲ ᱞᱮᱠᱟ ᱠᱟᱛᱮ ᱢᱟᱹᱡᱷᱤ ᱟᱹᱨᱤ ᱩᱱᱠᱩ ᱠᱚ ᱵᱟᱛᱟᱣ ᱛᱟᱵᱚᱱᱟ, ᱱᱚᱜᱼᱚ ᱱᱟ ᱠᱚ ᱟᱵᱚᱣᱟᱜ ᱵᱤᱪᱟᱹᱨ ᱵᱤᱥᱚᱭ᱾ ᱱᱚᱜᱼᱚᱭ ᱧᱮᱞ ᱢᱮ, ᱯᱚᱥᱪᱤᱢ ᱵᱚᱝᱜᱚ ᱮᱥᱮᱠᱟ ᱤᱧ ᱜᱮ ᱢᱟᱲᱟᱝ ᱠᱚ ᱵᱤᱨᱳᱫᱷᱤ ᱛᱟᱹᱧ ᱠᱟᱱ ᱛᱟᱦᱮᱸᱫ᱾ ᱛᱮᱦᱮᱧ ᱧᱮᱞ ᱢᱮ, ᱯᱚᱥᱪᱤᱢ ᱵᱚᱝᱜᱚ ᱥᱟᱶᱛᱟ ᱥᱮᱪᱮᱫ ᱞᱟᱠᱪᱟᱨ ᱥᱮᱢᱞᱮᱫ ᱡᱮ ᱥᱩᱵᱳᱫᱷ ᱵᱟᱹᱵᱩ ᱛᱟᱠᱚ, ᱩᱱᱠᱩ ᱫᱚ ᱮᱥᱮᱠᱟ 77 ᱥᱟᱞ ᱨᱮ ᱡᱟᱦᱟᱸ ᱯᱚᱥᱪᱤᱢ ᱵᱚᱝᱜᱚ ᱨᱟᱡᱽᱡᱚ ᱮᱥᱮᱠᱟ ᱠᱷᱚᱱ ᱱᱚᱰᱮ ᱵᱮᱛᱠᱩᱸᱫᱽᱨᱤ ᱡᱟᱦᱟᱸ ᱠᱚ ᱜᱚᱴᱟ ᱞᱮᱫᱟ, ᱤᱧ ᱴᱷᱮᱱ ᱵᱳᱭ ᱢᱮᱱᱟᱜᱼᱟ᱾ ᱛᱮᱦᱮᱧ ᱧᱮᱞ ᱢᱮ, ᱩᱱᱠᱩ ᱦᱚᱲ ᱡᱟᱦᱟᱸᱭ ᱠᱚ ᱤᱧ ᱠᱚ ᱵᱤᱨᱳᱫᱷᱤᱛᱟ ᱞᱤᱫᱤᱧᱟ ᱱᱚᱣᱟ ᱫᱷᱚᱨᱚᱢ ᱧᱩᱛᱩᱢ ᱪᱮᱛᱟᱱ ᱨᱮ, ᱛᱮᱦᱮᱧ ᱧᱮᱞ ᱢᱮ, ᱥᱟᱨᱱᱟ ᱵᱟᱹᱜᱤ ᱠᱟᱛᱮ ᱱᱩᱠᱩ ᱯᱚᱱᱰᱤᱛ ᱨᱚᱜᱷᱩᱱᱟᱛᱷ ᱢᱩᱨᱢᱩ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱮᱱᱮ ᱠᱟᱛᱮ ᱥᱟᱨᱱᱟ ᱫᱷᱚᱨᱚᱢ᱾ ᱛᱟᱦᱞᱮ ᱦᱮᱸ, ᱵᱟᱝ, ᱚᱱᱟ ᱨᱮ ᱡᱟᱦᱟᱸ ᱧᱟᱢᱚᱜ ᱠᱟᱱ, ᱦᱮᱸ, ᱡᱩᱠᱛᱤ ᱨᱮ, ᱟᱹᱫᱤᱵᱟᱹᱥᱤ ᱥᱟᱶᱛᱟ ᱥᱮ ᱞᱟᱠᱪᱟᱨ ᱥᱮᱢᱞᱮᱫ ᱢᱟᱱᱮ ᱜᱮ ᱥᱟᱨᱱᱟ ᱚᱸᱰᱮ ᱫᱚ ᱧᱟᱢᱚᱜ ᱠᱟᱱ, ᱦᱮᱸ᱾ ᱛᱟᱦᱞᱮ ᱛᱮᱦᱮᱧ ᱡᱟᱦᱟᱸ ᱧᱟᱢᱚᱜ ᱠᱟᱱᱟ, ᱛᱮᱦᱮᱧ ᱧᱮᱞ ᱢᱮ, ᱩᱱᱠᱩ ᱡᱟᱦᱟᱸᱭ ᱠᱚ ᱵᱤᱨᱳᱫᱷᱤᱛᱟ ᱨᱮ ᱟᱵᱚ ᱯᱚᱥᱪᱤᱢ ᱵᱚᱝᱜᱚ ᱮᱥᱮᱠᱟ, ᱯᱚᱥᱪᱤᱢ ᱵᱷᱟᱨᱚᱛ ᱡᱟᱠᱟᱛ ᱢᱟᱹᱡᱷᱤ ᱢᱟᱰᱣᱟ, ᱩᱱᱠᱩ ᱦᱚᱲ ᱜᱮ ᱛᱮᱦᱮᱧ ᱥᱟᱨᱱᱟ ᱧᱩᱛᱩᱢ ᱵᱟᱹᱜᱤ ᱠᱟᱛᱮ ᱛᱮᱦᱮᱧ ᱧᱮᱞ ᱢᱮ, ᱤᱧ ᱡᱟᱦᱟᱸ ᱧᱩᱛᱩᱢ ᱵᱤᱥᱞᱮᱥᱚᱱ ᱤᱧ ᱮᱢ ᱞᱮᱫᱟ, ᱛᱮᱦᱮᱧ ᱚᱱᱟ ᱥᱟᱹᱨᱤ ᱨᱮᱠᱚ ᱦᱮᱡ ᱟᱠᱟᱱᱟ᱾ ᱛᱮᱦᱮᱧ ᱧᱮᱞ ᱢᱮ, ᱦᱮᱡ ᱠᱟᱱᱟ ᱠᱚ ᱥᱮ, ᱧᱮᱞᱮᱫ ᱜᱮᱭᱟ ᱯᱮ᱾ ᱦᱮᱸ, ᱛᱟᱦᱞᱮ ᱤᱧ ᱫᱚ ᱵᱟᱹᱧ ᱢᱮᱱᱫᱟ, ᱤᱧ ᱦᱚᱸᱧ ᱪᱟᱞᱟᱣ ᱫᱟᱲᱮᱭᱟᱜᱼᱟ, ᱟᱯᱮᱭᱟᱜ ᱡᱩᱠᱛᱤ ᱡᱩᱫᱤ ᱴᱷᱤᱠ ᱛᱟᱦᱮᱱᱟ, ᱡᱮ ᱥᱟᱱᱛᱟᱲ ᱡᱟᱹᱛᱤ ᱞᱮᱠᱟ ᱠᱟᱛᱮ, ᱡᱮᱢᱚᱱ ᱥᱟᱱᱛᱟᱞᱤ ᱵᱷᱟᱥᱟ ᱞᱮᱠᱟ ᱠᱟᱛᱮ 2003 ᱥᱟᱞ 22 ᱰᱤᱥᱮᱢᱵᱚᱨ ᱥᱟᱱᱛᱟᱲ ᱵᱷᱟᱥᱟ ᱵᱚᱱ ᱤᱱᱠᱞᱩᱰ ᱠᱟᱱᱟ ᱜᱚᱵᱷᱚᱨᱱᱢᱮᱱᱴ ᱟᱨ ᱯᱟᱨᱞᱟᱢᱮᱱᱴ ᱟᱵᱚᱣᱟᱜ ᱵᱷᱟᱨᱚᱛ ᱫᱤᱥᱚᱢ ᱨᱮ, ᱩᱠᱩᱨ ᱢᱩᱱᱰᱟᱹ ᱵᱷᱟᱥᱟ, ᱟᱹᱫᱤᱵᱟᱹᱥᱤ ᱵᱷᱟᱥᱟ, ᱠᱩᱲᱢᱤ ᱵᱷᱟᱥᱟ ᱢᱮᱱᱛᱮ ᱫᱚ ᱵᱟᱝ ᱦᱩᱭ ᱠᱟᱱᱟ᱾ ᱚᱱᱠᱟ ᱜᱮ ᱤᱧ ᱫᱚ ᱡᱩᱫᱤ ᱥᱟᱨᱱᱟ ᱜᱮ ᱵᱟᱵᱚᱱ ᱦᱟᱛᱟᱣᱟ, ᱛᱟᱦᱞᱮ ᱥᱟᱨᱱᱟ ᱟᱨ ᱥᱟᱱᱛᱟᱲ ᱞᱮᱠᱟ ᱠᱟᱛᱮ, ᱢᱮᱱᱠᱷᱟᱱ ᱚᱸᱰᱮ ᱥᱟᱨᱱᱟ ᱵᱚᱱ ᱦᱟᱛᱟᱣᱮᱫ ᱠᱷᱟᱡ ᱛᱚ ᱩᱱᱠᱩ ᱛᱚ ᱦᱟᱱᱠᱩ ᱠᱩᱲᱢᱤ ᱠᱚᱠᱚ ᱢᱮᱱ ᱫᱟᱲᱮᱭᱟᱜᱼᱟ ᱥᱟᱨᱱᱟ ᱫᱷᱚᱨᱚᱢ᱾ ᱜᱚᱢᱠᱮ᱾ ᱦᱮᱸ᱾ ᱞᱟᱹᱭᱫᱟᱹᱧ, ᱠᱟᱛᱷᱟ ᱫᱚ ᱴᱷᱤᱠ ᱜᱮᱭᱟ, ᱟᱨᱚ ᱛᱟᱭᱚᱢ ᱫᱟᱨᱟᱢ ᱱᱚᱝᱠᱟ ᱜᱮᱞᱟᱝ ᱨᱚᱯᱚᱲᱟ, ᱦᱮᱸ ᱥᱮ? ᱦᱮᱸ, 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 ᱴᱷᱤᱠ ᱜᱮᱭᱟ᱾ ᱢᱟᱱᱮ ᱠᱟᱹᱢᱤ ᱠᱚ ᱢᱮᱱᱟᱜᱼᱟ ᱥᱮ, ᱦᱮᱸ, ᱟᱢ ᱦᱚᱸᱢ ᱯᱷᱳᱱ ᱟᱠᱟᱫ, ᱤᱧ ᱦᱚᱸᱧ ᱯᱷᱳᱱ ᱟᱠᱟᱫ ᱢᱮᱭᱟ, ᱦᱮᱸ? ᱟᱨᱚ ᱞᱟᱝ ᱨᱚᱯᱚᱲᱟ, ᱵᱟᱵᱚᱱ ᱠᱷᱟᱹᱯᱟᱹᱨᱤᱭᱟ ᱟᱵᱚ ᱫᱚ, ᱦᱮᱸ, ᱢᱤᱫ ᱛᱮ ᱵᱚᱸᱜᱟ ᱵᱩᱨᱩ ᱞᱟᱹᱠᱛᱤᱜᱼᱟ, ᱛᱚᱵᱮ ᱧᱮᱞᱚᱜ ᱡᱩᱢᱤᱫ ᱦᱩᱭᱩᱜᱼᱟ, ᱦᱮᱸ ᱥᱮ? ᱦᱮᱸ, ᱟᱫᱚ ᱛᱟᱦᱞᱮ ᱠᱟᱛᱷᱟ ᱵᱚᱭᱦᱟ, ᱟᱹᱰᱤ ᱜᱷᱟᱹᱲᱤᱡ ᱞᱟᱝ ᱜᱟᱯᱟᱞ ᱠᱮᱫᱟ, ᱟᱫᱚ ᱢᱟ ᱮᱱᱠᱷᱟᱱ ᱫᱚ ᱨᱚᱲ ᱵᱟᱹᱲᱤᱡ, ᱠᱟᱹᱢᱤ ᱵᱟᱹᱲᱤᱡ, ᱧᱮᱞ ᱵᱟᱹᱲᱤᱡ, ᱢᱚᱱᱮ ᱵᱟᱹᱲᱤᱡ, ᱥᱟᱱᱟᱢ ᱞᱮᱠᱟᱱᱟᱜ ᱨᱚᱲ ᱵᱟᱹᱲᱤᱡ, ᱠᱟᱹᱢᱤ ᱵᱟᱹᱲᱤᱡ ᱨᱮ ᱤᱠᱟᱹ ᱠᱟᱹᱧ ᱢᱮ ᱵᱚᱭᱦᱟ᱾ ᱦᱮᱸ, ᱧᱮᱧᱮᱞ ᱢᱮᱫ ᱛᱤᱧ ᱠᱟᱬᱟ ᱜᱮᱭᱟ, ᱟᱸᱡᱚᱢ ᱞᱩᱛᱩᱨ ᱛᱤᱧ ᱠᱟᱞᱟ ᱜᱮᱭᱟ, ᱛᱟᱲᱟᱢ ᱦᱚᱨᱤᱧ ᱛᱚᱦᱚᱫᱚᱜ ᱜᱮᱭᱟ, ᱵᱩᱡᱽ ᱢᱟᱹᱱᱢᱤ ᱜᱤᱧ ᱚᱵᱩᱡᱽ ᱜᱮᱭᱟ ᱵᱚᱭᱦᱟ, ᱪᱮᱫ ᱠᱚᱪᱚᱧ ᱨᱚᱲ ᱵᱟᱹᱲᱛᱤ ᱠᱮᱫ ᱠᱷᱟᱡ ᱫᱚ ᱤᱠᱟᱹ ᱠᱟᱹᱧ ᱢᱮ᱾ ᱦᱮᱸ, ᱟᱨ ᱤᱠᱟᱹ ᱠᱟᱹᱧ ᱯᱮ᱾ ᱡᱚᱦᱟᱨ, ᱡᱚᱦᱟᱨ, ᱢᱟ, ᱢᱟ, ᱢᱟ᱾ ᱦᱮᱸ, ᱢᱟ, ᱥᱟᱹᱨᱤ ᱫᱷᱚᱨᱚᱢ ᱥᱟᱹᱨᱤ ᱢᱟᱱᱚᱛ᱾ ᱦᱮᱸ, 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 ᱢᱟ, ᱡᱚᱦᱟᱨ, ᱡᱚᱦᱟᱨ᱾